ᱦᱮᱞᱳ᱾ ᱦᱮᱞᱳ᱾ ᱦᱮᱸ ᱜᱚᱢᱠᱮ, ᱡᱚᱦᱟᱨ᱾ ᱟᱹᱞᱤᱧ ᱳᱰᱤᱥᱟ ᱠᱷᱚᱱ ᱞᱤᱧ ᱢᱮᱱᱮᱫ ᱛᱟᱦᱮᱸᱫ, ᱳᱰᱤᱥᱟ ᱢᱚᱭᱩᱨᱵᱷᱚᱸᱡᱽ ᱠᱷᱚᱱ᱾ ᱡᱚᱦᱟᱨ ᱜᱮ᱾ ᱦᱳᱭ, ᱟᱫᱚ ᱟᱹᱵᱤᱱᱟᱜ ᱚᱱᱟ ᱯᱷᱳᱱ ᱨᱮᱜᱮ ᱧᱮᱞ ᱠᱟᱛᱮ ᱱᱟᱦᱟᱜ ᱞᱤᱧ ᱯᱷᱳᱱ ᱟᱠᱟᱫ ᱵᱤᱱᱟ᱾ ᱟᱫᱚ ᱚᱠᱚᱭ ᱠᱟᱱ ᱪᱚ ᱱᱟᱦᱟᱜ ᱵᱤᱱ, ᱵᱟᱹᱞᱤᱧ ᱴᱷᱤᱠᱟᱹ ᱫᱟᱲᱮᱭᱟᱵᱤᱱ ᱠᱟᱱᱟ᱾ ᱦᱮᱸ? ᱚᱱᱟ ᱤᱭᱩᱴᱩᱵᱽ ᱠᱚᱨᱮ ᱧᱮᱞ ᱠᱟᱛᱮ ᱜᱮ ᱱᱟᱦᱟᱜ ᱞᱤᱧ ᱯᱷᱳᱱ ᱟᱠᱟᱫ ᱵᱤᱱᱟ᱾ ᱟᱫᱚ ᱚᱠᱚᱭ ᱠᱟᱱ ᱪᱚ ᱱᱟᱦᱟᱜ ᱵᱤᱱ, ᱵᱟᱹᱞᱤᱧ ᱴᱷᱤᱠᱟᱹ ᱫᱟᱲᱮᱭᱟᱵᱤᱱ ᱠᱟᱱᱟ᱾ ᱢᱮᱱᱠᱷᱟᱱ ᱟᱹᱵᱤᱱᱟᱜ ᱴᱚᱯᱤᱠ ᱤᱫᱤ ᱫᱚᱞᱤᱧ ᱵᱟᱲᱟᱭ ᱟᱠᱟᱫᱼᱟ, ᱛᱚ ᱟᱹᱵᱤᱱ ᱫᱚ ᱚᱠᱚᱭ ᱠᱟᱱᱟ ᱱᱟᱦᱟᱜ ᱵᱤᱱ? ᱚ, ᱚᱠᱟᱴᱟᱜ ᱴᱚᱯᱤᱠ ᱜᱮᱵᱮᱱ ᱧᱮᱞ ᱞᱟᱜᱼᱟ? ᱪᱮᱫ ᱛᱟᱵᱮᱱ ᱧᱩᱛᱩᱢ? ᱟᱹᱞᱤᱧᱟᱜ ᱱᱚᱜᱼᱚᱭ ᱡᱮ ᱢᱟᱨᱟᱝ ᱵᱩᱨᱩ ᱡᱟᱦᱟᱸ ᱵᱚᱱ ᱢᱮᱱᱮᱫᱼᱟ, ᱢᱟᱨᱟᱝ ᱵᱩᱨᱩ ᱠᱟᱱᱟᱭ ᱥᱮ ᱢᱟᱨᱟᱝ ᱵᱩᱨᱩ ᱠᱟᱱᱟ? ᱚ, ᱟᱨ ᱧᱩᱛᱩᱢ ᱪᱮᱫ ᱛᱟᱵᱮᱱ? ᱟᱹᱞᱤᱧ ᱫᱚ ᱱᱟᱦᱟᱜ ᱫᱷᱚᱨᱚᱢᱵᱤᱨ ᱢᱟᱨᱰᱤ᱾ ᱟᱫᱚ ᱠᱟᱛᱷᱟ ᱫᱚ ᱱᱚᱣᱟ ᱠᱟᱱᱟ, ᱱᱚᱝᱠᱟᱱᱟᱜ ᱠᱚᱜᱮ ᱟᱹᱰᱤ ᱟᱢᱫᱟ ᱡᱟᱦᱟᱸ ᱛᱤᱱᱟᱹᱜ ᱟᱵᱚ ᱠᱷᱮᱨᱣᱟᱲ ᱥᱟᱱᱛᱟᱲ ᱟᱹᱫᱤᱵᱟᱹᱥᱤ ᱵᱚ ᱞᱟᱹᱭᱩᱜ ᱠᱟᱱ, ᱟᱵᱚ ᱠᱚᱣᱟᱜ ᱡᱟᱦᱟᱸ ᱪᱮ 12ᱴᱤ ᱡᱟᱹᱛᱤ ᱛᱮ 13ᱴᱤ ᱱᱤᱛᱤ ᱠᱚ ᱛᱮᱭᱟᱨ ᱦᱚᱴᱚ ᱟᱠᱟᱫ ᱵᱚᱱ, ᱟᱨ ᱵᱟᱝᱠᱷᱟᱱ ᱫᱚ ᱢᱟᱹᱱᱢᱤ ᱡᱟᱱᱟᱢ ᱠᱷᱚᱱ ᱜᱩᱡᱩᱜ ᱦᱟᱹᱨᱤᱡ ᱨᱮᱠᱚ ᱫᱚᱦᱚ ᱦᱚᱴᱚ ᱟᱠᱟᱫ ᱵᱚᱱ, ᱚᱱᱮ ᱚᱱᱠᱟᱱᱟᱜ ᱥᱤᱸᱜᱟᱹᱲ ᱵᱮᱲᱟ ᱜᱟᱞᱚᱪ ᱟᱠᱷᱲᱟ ᱜᱮ ᱟᱹᱞᱤᱧ ᱫᱚᱞᱤᱧ ᱪᱟᱹᱞᱩᱭᱮᱫᱼᱟ᱾ ᱚᱸᱰᱮ ᱫᱚ ᱥᱟᱱᱟᱢ ᱫᱤᱥᱚᱢ ᱡᱟᱠᱟᱛ ᱯᱩᱨᱩᱫᱷᱩᱞ ᱠᱚ ᱢᱮᱱᱟᱜ ᱟᱠᱟᱫ ᱠᱚᱣᱟ, ᱚᱠᱚᱭ ᱯᱟᱦᱴᱟ ᱨᱮ ᱚᱠᱟ ᱞᱮᱠᱟᱱᱟᱜ ᱵᱟᱰᱟᱭ ᱵᱟᱯᱲᱟᱭ ᱢᱮᱱᱟᱜ ᱟᱠᱟᱫ, ᱚᱱᱟ ᱡᱟᱭᱜᱟ ᱨᱮᱵᱚᱱ ᱵᱟᱰᱟᱭ ᱥᱟᱸᱜᱮᱭᱮᱫᱼᱟ᱾ ᱛᱚᱵᱮ ᱚᱸᱰᱮ ᱚᱱᱟ ᱡᱟᱭᱜᱟ ᱨᱮᱱ ᱫᱚ ᱱᱤᱛᱚᱝ ᱦᱟᱹᱨᱤᱡ ᱪᱟᱹᱞᱩ ᱞᱮᱠᱟ ᱛᱮᱫᱚ ᱢᱮᱱᱟᱜ ᱠᱚᱣᱟ ᱥᱤᱝᱵᱤᱨ ᱜᱩᱨᱩ ᱠᱚ ᱞᱮᱠᱟᱛᱮ᱾ ᱦᱮᱸ᱾ ᱡᱟᱦᱟᱱᱟᱜ ᱠᱚ ᱞᱟᱹᱭ, ᱚᱸᱰᱮ ᱡᱟᱦᱟᱸᱭ ᱦᱟᱸᱜ ᱟᱵᱚ ᱱᱤᱛᱚᱝ ᱡᱮ ᱪᱟᱹᱣᱨᱤᱭᱟᱹ ᱢᱮᱞᱟ ᱠᱟᱛᱷᱟ ᱵᱚᱱ ᱢᱮᱱ ᱞᱮᱠᱷᱟᱱ ᱦᱟᱸᱜ ᱵᱤᱥᱥᱚ ᱵᱨᱚᱦᱢᱟᱱᱰᱚ ᱠᱟᱛᱷᱟ ᱵᱚᱱ ᱵᱩᱡᱷᱟᱹᱣ ᱫᱟᱲᱮᱭᱟᱜᱼᱟ᱾ ᱛᱚ ᱚᱱᱮ ᱚᱱᱠᱟᱱ ᱠᱟᱛᱷᱟ ᱥᱤᱠᱷᱟᱹᱣ ᱯᱟᱲᱦᱟᱣ ᱫᱚ ᱱᱚᱣᱟ ᱟᱠᱷᱲᱟ ᱨᱮ ᱪᱟᱹᱞᱩ ᱟᱠᱟᱱᱟ᱾ ᱟᱫᱚ ᱢᱟ ᱟᱹᱵᱤᱱ ᱯᱟᱦᱴᱟ ᱠᱷᱚᱱ ᱚᱠᱚᱭ ᱠᱟᱱᱟ ᱵᱤᱱ ᱮᱱᱛᱮ ᱚᱱᱟ ᱦᱚᱸ ᱱᱟᱦᱟᱜ ᱵᱟᱹᱞᱤᱧ ᱵᱟᱰᱟᱭᱟ᱾ ᱛᱚ ᱟᱹᱵᱤᱱᱟᱜ ᱤᱭᱩᱴᱩᱵᱽ ᱨᱮ ᱧᱮᱞ ᱠᱟᱛᱮ ᱜᱮ ᱱᱟᱦᱟᱜ ᱟᱹᱞᱤᱧ ᱯᱟᱦᱴᱟ ᱠᱚ ᱵᱷᱮᱡᱟ ᱞᱮᱫ ᱛᱟᱦᱮᱱ, ᱟᱫᱚᱞᱤᱧ ᱯᱷᱳᱱ ᱟᱠᱟᱫ ᱵᱤᱱᱟ ᱚᱱᱟ ᱞᱟᱹᱜᱤᱫ ᱛᱮ ᱟᱹᱵᱤᱱ ᱴᱷᱮᱱ᱾ ᱚ᱾ ᱟᱯᱮ ᱩᱱᱟᱹᱝ ᱨᱮᱱ ᱫᱚᱞᱤᱧ ᱵᱟᱝ ᱠᱟᱱᱟ, ᱵᱚᱭᱚᱥ ᱠᱚᱫᱚ ᱱᱟᱦᱟᱜ ᱯᱟᱞᱮ ᱤᱱᱟᱹ ᱟᱹᱞᱤᱧ ᱫᱚ 28-30 ᱜᱮ᱾ ᱟᱫᱚ ᱱᱚᱣᱟ ᱯᱩᱨᱩᱫᱷᱩᱞ ᱠᱚ ᱤᱫᱤ ᱠᱟᱛᱮ ᱟᱹᱰᱤ ᱜᱟᱱ ᱢᱚᱱᱮ ᱨᱮ ᱨᱤᱥᱟᱨᱪ ᱛᱟᱦᱮᱸ ᱠᱟᱱᱟ᱾ ᱟᱹᱞᱤᱧ ᱢᱤᱫᱴᱟᱝ ᱞᱤᱧ ᱟᱥᱟ ᱞᱮᱫᱼᱟ, ᱟᱵᱚ ᱠᱷᱮᱨᱣᱟᱲ ᱠᱚᱣᱟᱜ ᱤᱛᱤᱦᱟᱥ ᱪᱮᱫᱟᱜ ᱵᱟᱝ ᱚᱞ ᱟᱠᱟᱱᱟ? ᱟᱫᱚ ᱱᱚᱝᱠᱟ ᱯᱟᱸᱡᱟ ᱯᱟᱸᱡᱟ ᱛᱮᱜᱮ ᱟᱹᱰᱤ ᱟᱢᱫᱟ ᱞᱤᱧ ᱯᱟᱸᱡᱟ ᱧᱟᱢ ᱟᱠᱟᱫ ᱠᱚᱣᱟ᱾ ᱢᱟ ᱟᱫᱚ ᱟᱹᱵᱤᱱ ᱦᱚᱸ ᱥᱤᱸᱜᱟᱹᱲ ᱵᱮᱲᱟ ᱡᱩᱫᱤ ᱵᱤᱱ ᱥᱚᱢᱚᱭᱚᱜᱼᱟ, ᱥᱤᱸᱜᱟᱹᱲ ᱵᱮᱲᱟ ᱵᱟᱝ? ᱵᱟᱯᱟᱰᱟᱭᱟ᱾ ᱦᱮᱸ, 8 ᱵᱟᱡᱮ ᱠᱷᱚᱱ 11 ᱵᱟᱡᱮ ᱦᱟᱹᱨᱤᱡ ᱛᱟᱦᱮᱸ ᱠᱚᱜ ᱠᱟᱱᱟ ᱚᱱᱞᱟᱭᱤᱱ ᱛᱮ, ᱚᱯᱷᱞᱟᱭᱤᱱ ᱛᱮᱦᱚᱸ ᱱᱚᱝᱠᱟ ᱨᱚᱯᱚᱲ ᱜᱟᱱᱚᱜ ᱠᱟᱱ ᱜᱮᱭᱟ᱾ ᱛᱤᱨᱮ, ᱛᱤᱨᱮ? ᱥᱤᱸᱜᱟᱹᱲ ᱵᱮᱲᱟ 8 ᱵᱟᱡᱮ ᱠᱷᱚᱱ 11 ᱵᱟᱡᱮ ᱦᱟᱹᱨᱤᱡ᱾ ᱡᱟᱦᱟᱸ ᱛᱤᱨᱮ ᱡᱚᱛᱚ ᱦᱚᱲ ᱢᱤᱫᱴᱟᱝ ᱥᱚᱢᱚᱭ ᱨᱮᱢᱟ ᱵᱟᱵᱚᱱ ᱥᱚᱢᱚᱭᱚᱜᱼᱟ ᱥᱮ, ᱮᱱᱠᱷᱟᱱ ᱦᱤᱡᱩᱜ ᱦᱤᱡᱩᱜ ᱛᱮᱜᱮ ᱚᱠᱚᱭ ᱪᱚᱭ ᱛᱟᱭᱱᱚᱢ ᱢᱟᱲᱟᱝ, ᱚᱱᱮ ᱚᱱᱠᱟ᱾ ᱟᱫᱚ ᱚᱸᱰᱮᱱ ᱠᱚ ᱜᱩᱨᱩ ᱠᱚᱫᱚ ᱱᱟᱦᱟᱜ ᱱᱤᱱᱟᱹᱝ ᱠᱚ ᱟᱨᱫᱟᱥ ᱟᱠᱟᱫᱼᱟ, ᱚᱸᱰᱮ ᱫᱚ ᱡᱟᱦᱟᱸ ᱜᱮ ᱱᱟᱦᱟᱜ ᱡᱚᱛᱚ ᱦᱚᱲ ᱜᱮ ᱱᱟᱦᱟᱜ ᱱᱤᱛᱚᱝ ᱫᱚ ᱡᱮᱦᱮᱛᱩ ᱵᱷᱟᱨᱚᱛ ᱫᱤᱥᱚᱢ ᱨᱮ ᱢᱮᱱᱟᱜ ᱟᱠᱟᱫ ᱵᱚᱱᱟ, ᱱᱚᱣᱟ ᱫᱚ ᱫᱷᱚᱨᱚᱢ ᱫᱤᱥᱚᱢ ᱞᱮᱠᱟᱛᱮ ᱢᱮᱱᱟᱜ ᱵᱚᱱᱟ᱾ ᱟᱫᱚ ᱫᱷᱚᱨᱚᱢ ᱢᱟ ᱡᱟᱦᱟᱸ ᱜᱮ ᱢᱮᱱᱟᱜ ᱟᱠᱟᱫ ᱛᱟᱵᱚᱱ, ᱢᱮᱱᱟᱜ ᱟᱠᱟᱫ ᱜᱮᱭᱟ, ᱟᱵᱚᱣᱟᱜ ᱠᱟᱱ ᱜᱮᱭᱟ᱾ ᱟᱫᱚ ᱱᱚᱰᱮ ᱫᱚ ᱱᱟᱦᱟᱜ ᱟᱵᱚ ᱵᱚᱱ ᱢᱮᱱᱟ ᱡᱮ ᱫᱷᱟᱹᱨᱛᱤ ᱮᱛᱚᱦᱚᱵ ᱠᱷᱚᱱ, ᱱᱚᱜᱼᱚᱭ ᱥᱮᱨᱢᱟ ᱮᱛᱚᱦᱚᱵ ᱠᱷᱚᱱ ᱢᱩᱪᱟᱹᱫ ᱦᱟᱹᱨᱤᱡ, ᱟᱨ ᱵᱟᱝᱠᱷᱟᱱ ᱢᱟᱹᱱᱢᱤ ᱡᱟᱱᱟᱢ ᱴᱷᱮᱱ ᱠᱷᱚᱱ ᱜᱩᱡᱩᱜ ᱦᱟᱹᱨᱤᱡ᱾ ᱱᱚᱜᱼᱚ ᱱᱚᱣᱟ ᱤᱫᱤ ᱠᱟᱛᱮ ᱡᱟᱦᱟᱸᱭ ᱜᱮ ᱱᱟᱦᱟᱜ ᱵᱟᱰᱚᱦᱤ ᱠᱟᱱ, ᱵᱟᱠᱷᱟᱱ ᱠᱟᱞᱪᱟᱨ ᱠᱟᱱ, ᱞᱟᱠᱪᱟᱨ ᱠᱟᱱ, ᱱᱚᱜᱼᱚ ᱱᱚᱝᱠᱟ ᱜᱮ ᱱᱟᱦᱟᱜ ᱵᱚᱱ ᱨᱚᱯᱚᱲᱟ᱾ ᱟᱫᱚ ᱚᱸᱰᱮ ᱫᱚ ᱨᱟᱡᱽᱱᱤᱛᱤ ᱞᱮᱠᱟ ᱛᱮᱦᱚᱸ ᱵᱟᱭ ᱜᱟᱱᱚᱜᱼᱟ᱾ ᱟᱨ ᱱᱚᱜᱼᱚᱭ ᱫᱷᱚᱨᱚᱢ ᱜᱩᱨᱩ ᱞᱮᱠᱟᱛᱮ ᱡᱟᱦᱟᱸ ᱱᱟᱦᱟᱜ ᱵᱚᱱ ᱞᱟᱹᱭ ᱟᱠᱟᱱ, ᱵᱟᱠᱷᱟᱱ ᱵᱚᱱ ᱞᱟᱹᱭ ᱡᱟᱦᱟᱸ ᱜᱮ ᱱᱟᱦᱟᱜ, ᱛᱚ ᱚᱱᱠᱟ ᱛᱮᱦᱚᱸ ᱚᱸᱰᱮ ᱫᱚ ᱵᱟᱝ ᱜᱟᱱᱚᱜᱼᱟ᱾ ᱡᱩᱫᱤ ᱦᱚᱸ ᱜᱟᱱᱚᱜ ᱠᱟᱱᱟ, ᱚᱱᱟ ᱞᱟᱹᱜᱤᱫ ᱯᱩᱥᱴᱟᱹ ᱯᱩᱥᱴᱤ ᱟᱹᱠᱤᱱ ᱢᱤᱫᱴᱟᱝ ᱥᱟᱵᱡᱮᱠᱴ ᱵᱟᱠᱷᱟᱱ ᱥᱟᱵᱡᱮᱠᱴ ᱟᱹᱜᱩ ᱠᱟᱛᱮ ᱠᱤᱱ ᱦᱤᱡᱩᱜᱼᱟ, ᱱᱚᱣᱟ ᱱᱚᱣᱟ ᱛᱮᱫᱚ ᱟᱵᱚᱣᱟᱜ ᱱᱚᱝᱠᱟᱱᱟᱜ ᱢᱮᱱᱟᱜᱼᱟ᱾ ᱡᱮᱦᱮᱛᱩ ᱱᱚᱣᱟ ᱫᱚ ᱱᱟᱦᱟᱜ ᱢᱟᱨᱮ ᱦᱟᱯᱲᱟᱢ ᱠᱚᱣᱟᱜ ᱞᱮᱠᱟ ᱛᱮᱵᱚᱱ ᱛᱟᱲᱟᱢ ᱟᱠᱟᱫ, ᱯᱟᱸᱡᱟ ᱠᱟᱱᱟ ᱵᱚᱱ ᱟᱨᱠᱤ᱾ ᱟᱵᱚ ᱢᱟ ᱵᱤᱱᱛᱤ ᱨᱮᱜᱮ ᱢᱮᱱᱟᱜ ᱟᱠᱟᱫᱼᱟ ᱥᱮ᱾ ᱟᱵᱚᱣᱟᱜ ᱡᱟᱦᱟᱸ ᱛᱤᱱᱟᱹᱝ ᱜᱮ ᱵᱚᱸᱜᱟ ᱵᱩᱨᱩ ᱵᱟᱠᱷᱟᱱ ᱫᱚ ᱟᱵᱚᱣᱟᱜ ᱥᱟᱱᱛᱟᱲ ᱥᱚᱢᱟᱡᱽ ᱨᱮᱱᱟᱜ ᱡᱚᱛᱚ ᱠᱟᱛᱷᱟ ᱜᱮ ᱵᱤᱱᱛᱤ ᱨᱮ ᱢᱮᱱᱟᱜᱼᱟ᱾ ᱟᱫᱚ ᱫᱤᱠᱩ ᱠᱚᱣᱟᱜ ᱱᱟᱦᱟᱜ ᱵᱚᱱ ᱧᱮᱞᱮᱫ ᱜᱮᱭᱟ, ᱱᱚᱜᱼᱚᱭ ᱛᱤ ᱛᱮ ᱚᱞᱟᱜ ᱢᱮᱱᱟᱜᱼᱟ᱾ ᱫᱤᱠᱩᱣᱟᱜ ᱢᱟ ᱛᱤ ᱛᱮ ᱚᱞᱟᱜ ᱢᱮᱱᱟᱜᱼᱟ, ᱟᱫᱚ ᱟᱵᱚᱣᱟᱜ ᱫᱚ ᱵᱤᱱᱛᱤ ᱛᱮᱭᱟᱜ ᱢᱮᱱᱟᱜᱼᱟ᱾ ᱟᱫᱚ ᱚᱱᱮ ᱚᱱᱟ ᱜᱮ ᱱᱟᱦᱟᱜ ᱚᱱᱟ ᱨᱮᱫᱚ ᱪᱟᱹᱞᱩ ᱟᱠᱟᱱᱟ ᱫᱤᱱᱟᱹᱢᱟᱜ ᱟᱠᱷᱲᱟ ᱨᱮᱫᱚ᱾ ᱟᱨ ᱫᱤᱱᱟᱹᱢ ᱜᱮ ᱪᱟᱹᱞᱩ ᱟᱠᱟᱱᱟ ᱱᱚᱣᱟ ᱟᱠᱷᱲᱟ ᱫᱚ᱾ ᱟᱫᱚ ᱢᱟ ᱟᱹᱵᱤᱱ ᱜᱮ ᱪᱮᱫ ᱵᱤᱱ ᱞᱟᱹᱭᱮᱫᱼᱟ? ᱢᱟᱱᱮ ᱪᱮᱫ ᱨᱮᱵᱮᱱ ᱦᱤᱡᱩᱜᱼᱟ, ᱞᱟᱭᱤᱵᱷ ᱨᱮ? ᱞᱟᱭᱤᱵᱷ ᱨᱮᱫᱚ ᱵᱟᱝ, ᱱᱚᱝᱠᱟ ᱟᱵᱚ ᱦᱳᱣᱟᱴᱥᱮᱯ ᱜᱨᱩᱯ ᱠᱚᱞ ᱨᱮᱜᱮ ᱡᱚᱛᱚ ᱜᱮᱵᱚᱱ ᱢᱮᱱᱟᱜ ᱵᱚᱱᱟ, ᱟᱹᱰᱤ ᱟᱢᱫᱟ ᱜᱮ ᱢᱮᱱᱟᱜ ᱵᱚᱱᱟ ᱱᱚᱰᱮ ᱫᱚ᱾ ᱟᱯᱮ ᱚᱱᱛᱮ ᱠᱚᱨᱮᱱ ᱦᱚᱸ ᱢᱮᱱᱟᱜ ᱠᱚᱣᱟ, ᱟᱥᱟᱢ, ᱳᱰᱤᱥᱟ᱾ ᱟᱥᱟᱢ ᱨᱮᱱ ᱫᱚ ᱱᱤᱭᱟᱹ ᱵᱟᱨ ᱥᱤᱧ ᱵᱟᱠᱚ ᱦᱮᱡ ᱦᱟᱛᱟᱲᱚᱜ ᱠᱟᱱᱟ, ᱠᱟᱹᱴᱤᱡ ᱟᱠᱚ ᱥᱮᱫᱟᱜ ᱚᱱᱛᱮ ᱯᱨᱚᱵᱞᱮᱢ ᱠᱚ᱾ ᱡᱚᱛᱚ ᱢᱟ ᱵᱟᱝ, ᱢᱤᱢᱤᱫᱴᱟᱝ ᱡᱟᱭᱜᱟ ᱨᱮ ᱢᱤᱢᱤᱫᱴᱟᱝ ᱵᱟᱨᱭᱟ ᱠᱟᱛᱮ ᱢᱮᱱᱟᱜ ᱠᱚᱣᱟ, ᱮᱱᱛᱮ ᱨᱮᱦᱚᱸ ᱟᱵᱚ ᱵᱷᱟᱨᱚᱛ ᱡᱟᱠᱟᱛ ᱨᱮᱱ ᱜᱮ ᱢᱮᱱ ᱞᱮᱠᱷᱟᱱ ᱪᱚᱞᱟᱜᱼᱟ, ᱢᱮᱱᱟᱜ ᱠᱚᱣᱟ ᱟᱵᱚ ᱥᱟᱞᱟᱜ᱾ ᱱᱚᱣᱟ ᱡᱚᱛᱚ ᱜᱮ ᱢᱮᱱᱟᱜ ᱠᱚᱣᱟ ᱱᱚᱣᱟ ᱥᱟᱞᱟᱜ ᱫᱚ, ᱞᱩᱜᱩᱵᱩᱨᱩ, ᱢᱟᱨᱟᱝ ᱵᱩᱨᱩ, ᱚᱡᱳᱫᱽᱫᱷᱟ, ᱞᱟᱞᱥᱩᱱᱤ, ᱯᱚᱧᱪᱤᱛ ᱵᱩᱨᱩ, ᱫᱚᱞᱢᱟ ᱵᱩᱨᱩ, ᱛᱮᱞᱠᱩᱯᱤ ᱵᱟᱹᱨᱱᱤᱜᱷᱟᱴ, ᱱᱚᱜᱼᱚ ᱱᱚᱣᱟ ᱡᱟᱦᱟᱸ ᱛᱤᱱᱟᱹᱜ ᱟᱵᱚᱣᱟᱜ ᱢᱮᱱᱟᱜᱼᱟ ᱴᱷᱟᱶ ᱠᱚ, ᱱᱚᱣᱟ ᱴᱷᱟᱶ ᱨᱮᱱ ᱦᱚᱸ ᱢᱮᱱᱟᱜ ᱠᱚᱣᱟ ᱱᱚᱣᱟ ᱥᱟᱞᱟᱜ ᱜᱮ ᱡᱩᱲᱟᱹᱣ ᱨᱮ᱾ ᱛᱚ ᱥᱤᱠᱷᱟᱹᱣ ᱯᱟᱲᱦᱟᱣ ᱞᱮᱠᱟᱛᱮ ᱢᱮᱱᱟᱜᱼᱟ᱾ ᱱᱚᱰᱮ ᱫᱚ ᱢᱤᱫᱴᱟᱝ ᱵᱚᱱ ᱢᱮᱱ ᱫᱟᱲᱮᱭᱟᱜᱼᱟ, ᱜᱩᱨᱩ ᱞᱮᱠᱟᱛᱮ ᱠᱚ ᱦᱮᱡ ᱫᱟᱲᱮᱭᱟᱜ ᱠᱟᱱᱟ, ᱵᱟᱠᱷᱟᱱ ᱫᱚ ᱥᱤᱥᱥᱚ ᱞᱮᱠᱟ ᱛᱮᱦᱚᱸ ᱦᱮᱡ ᱠᱟᱛᱮ ᱡᱮᱢᱚᱱ ᱟᱸᱡᱚᱢ ᱫᱟᱲᱮᱭᱟᱜᱼᱟ᱾ ᱡᱮ ᱫᱤᱠᱩ ᱠᱚᱢᱟ ᱱᱚᱜᱼᱚᱭ ᱱᱩᱱ ᱢᱟᱨᱟᱝ ᱵᱷᱟᱨᱚᱛ ᱫᱤᱥᱚᱢ ᱨᱮ ᱫᱷᱚᱨᱚᱢ ᱫᱟᱲᱮ ᱛᱮ ᱢᱟᱨᱟᱝ ᱫᱷᱚᱨᱚᱢ ᱠᱚ ᱡᱩᱛ ᱢᱟᱲᱟᱝ ᱠᱮᱫ ᱛᱮ ᱱᱚᱜᱼᱚᱭ ᱫᱟᱲᱮ ᱠᱟᱛᱮ ᱱᱚᱜᱼᱚᱭ ᱜᱚᱴᱟ ᱫᱤᱥᱚᱢ ᱨᱮᱠᱚ ᱨᱟᱡᱽ ᱠᱮᱜᱼᱟ᱾ ᱟᱫᱚ ᱟᱵᱚ ᱫᱚ ᱛᱤᱥ ᱠᱟᱞ ᱨᱮ ᱱᱚᱝᱠᱟ ᱫᱚᱵᱚᱱ ᱪᱮᱫ ᱵᱚᱱ ᱪᱮᱠᱟ ᱟᱠᱟᱱ ᱛᱮ ᱱᱤᱛᱚᱜ ᱦᱟᱹᱨᱤᱡ ᱱᱚᱜᱼᱚᱭ ᱪᱮᱫ ᱰᱟᱦᱟᱨ ᱜᱮ ᱵᱟᱵᱚᱱ ᱧᱟᱢ ᱫᱟᱲᱮᱭᱟᱜ ᱠᱟᱱᱟ᱾ ᱛᱩᱯᱩᱫ ᱛᱟᱯᱟᱢ ᱜᱮ ᱟᱵᱚᱣᱟᱜ ᱠᱚᱜᱮ ᱧᱮᱞᱚᱜ ᱠᱟᱱᱟ, ᱮᱴᱟᱜ ᱠᱚᱢᱟ ᱱᱚᱜᱼᱚᱭ ᱱᱟᱯᱟᱭ ᱜᱮᱠᱚ ᱧᱮᱞᱚᱜ ᱠᱟᱱᱟ᱾ ᱫᱤᱠᱩ ᱦᱚᱸ ᱛᱮᱦᱮᱧ ᱦᱟᱹᱨᱤᱡ ᱛᱟᱞᱟ ᱨᱟᱥᱛᱟ ᱨᱮ ᱦᱮᱡ ᱠᱟᱛᱮ ᱵᱟᱭ ᱢᱮᱢᱮᱱ ᱠᱟᱱᱟ ᱡᱮ ᱤᱧ ᱫᱚ ᱱᱚᱝᱠᱟᱧ ᱠᱟᱱᱟ ᱠᱚ, ᱦᱟᱱᱠᱟᱧ ᱠᱟᱱᱟ ᱠᱚ᱾ ᱯᱟᱴᱷᱟᱱ ᱦᱚᱸ ᱵᱟᱭ ᱢᱮᱢᱮᱱ ᱠᱟᱱᱟ, ᱥᱮ ᱠᱷᱨᱤᱥᱴᱤᱭᱟᱱ ᱦᱚᱸ ᱵᱟᱭ ᱢᱮᱢᱮᱱ ᱠᱟᱱᱟ, ᱢᱮᱱᱠᱷᱟᱱ ᱟᱵᱚ ᱢᱮᱢᱮᱱ ᱦᱩᱭ ᱟᱵᱚᱱ ᱠᱟᱱᱟ᱾ ᱛᱚ ᱚᱠᱟᱨᱮ ᱯᱟᱪᱮ ᱪᱮᱫ ᱠᱚᱠᱚ ᱪᱮᱠᱟ ᱦᱚᱴᱚ ᱟᱠᱟᱫ ᱵᱚᱱᱟ, ᱪᱮ ᱚᱠᱟᱨᱮ ᱵᱚᱱ ᱟᱫ ᱟᱠᱟᱱᱟ, ᱯᱟᱪᱮ ᱚᱱᱟ ᱦᱤᱥᱟᱹᱵ ᱛᱮᱜᱮ ᱯᱟᱱᱛᱮ ᱯᱟᱹᱪᱷᱞᱟᱹ ᱥᱮᱫ ᱠᱷᱚᱱ ᱜᱮ ᱦᱤᱡᱩᱜ ᱨᱩᱣᱟᱹᱲ ᱞᱟᱹᱜᱤᱫ ᱛᱮ ᱚᱱᱟ ᱥᱤᱧ ᱵᱮᱨ ᱡᱟᱦᱟᱱᱟᱜ ᱵᱚᱱ ᱢᱮᱱᱟ ᱥᱮᱸᱫᱽᱨᱟ ᱫᱚ ᱦᱟᱸᱜ ᱛᱟᱹᱞᱤᱧ ᱠᱟᱹᱢᱤ ᱦᱚᱨᱟ ᱫᱚ ᱚᱱᱟ ᱠᱟᱱᱟ᱾ ᱥᱤᱧ ᱵᱮᱨ ᱥᱮᱸᱫᱽᱨᱟ, ᱡᱟᱦᱟᱱᱟᱜ ᱟᱵᱚ ᱫᱚ ᱡᱟᱦᱮᱨ ᱯᱷᱮᱰᱟᱛ ᱨᱮᱵᱚᱱ ᱥᱮᱨᱮᱧ ᱟᱠᱟᱫᱼᱟ᱾ ᱦᱮᱸ᱾ ᱥᱤᱧ ᱵᱤᱨ ᱠᱚ ᱵᱚᱞᱚᱭᱮᱱ ᱥᱮᱸᱫᱽᱨᱟ ᱠᱚᱫᱚ, ᱢᱟᱱ ᱵᱤᱨ ᱠᱚ ᱵᱚᱞᱚᱭᱮᱱ ᱥᱮᱸᱫᱽᱨᱟ ᱠᱚᱫᱚ᱾ ᱦᱮᱸ᱾ ᱟᱨ ᱟᱫᱚ ᱚᱱᱮ ᱚᱱᱠᱟ ᱛᱮᱜᱮ ᱢᱟ ᱞᱟᱹᱭ ᱵᱤᱱ᱾ ᱦᱮᱸ, ᱢᱮᱱᱫᱟᱞᱤᱧ, ᱵᱤᱱᱛᱤ ᱫᱚ ᱚᱠᱚᱭ ᱠᱚ ᱢᱮᱱᱟ? ᱵᱤᱱᱛᱤ ᱫᱚ ᱟᱵᱚ ᱡᱟᱦᱟᱱᱟᱜ ᱵᱚᱱ ᱢᱮᱱᱮᱫ, ᱛᱤ ᱢᱟ ᱟᱵᱚᱣᱟᱜ ᱛᱤ ᱡᱟᱦᱟᱸ ᱵᱚᱱ ᱢᱮᱱᱮᱫ, ᱛᱤ ᱞᱟᱜᱟᱣ ᱠᱟᱛᱮ ᱫᱚ ᱪᱮᱫ ᱚᱞᱚᱜ ᱠᱟᱱᱟ? ᱦᱮᱸ, ᱢᱟᱱᱮ ᱛᱤ ᱞᱟᱜᱟᱣᱟᱜ ᱫᱚ ᱚᱞ ᱢᱤᱫᱴᱟᱝ ᱵᱚᱱ ᱢᱮᱱ ᱠᱮᱜᱼᱟ ᱥᱮ, ᱟᱨ ᱵᱤᱱᱛᱤ ᱞᱟᱜᱟᱣᱟᱜ᱾ ᱟᱫᱚ ᱵᱤᱱᱛᱤ ᱞᱟᱜᱟᱣᱟᱜ ᱢᱟ ᱱᱚᱜᱼᱚᱭ ᱱᱟᱦᱟᱜ ᱵᱚᱱ ᱨᱚᱲ ᱨᱮᱵᱚᱱ ᱨᱚᱲ ᱠᱟᱱ ᱡᱮ ᱵᱟᱝ ᱟᱞᱮ ᱫᱚ ᱛᱮᱦᱮᱧ ᱢᱟᱹᱱᱢᱤ ᱡᱟᱱᱟᱢᱮᱱ ᱨᱮᱫᱚ ᱜᱤᱫᱽᱨᱟᱹ ᱞᱮ ᱦᱚᱭᱚ, ᱱᱚᱜᱼᱚᱭ ᱵᱟᱹᱴᱤ ᱞᱮ ᱫᱟᱞᱟ, ᱥᱟᱹᱲᱤᱢ ᱞᱮ ᱫᱟᱞᱟ, ᱜᱤᱫᱽᱨᱟᱹ, ᱪᱮᱫ ᱵᱚᱱ ᱢᱮᱱᱟ ᱟᱵᱚ, ᱚᱱᱟ ᱥᱟᱨ ᱛᱮ ᱵᱩᱠᱟᱹ ᱵᱚᱱ ᱜᱮᱫᱟ, ᱱᱚᱜᱼᱚ ᱱᱚᱣᱟ ᱠᱚ ᱛᱟᱵᱚᱱ᱾ ᱱᱚᱜᱼᱚ ᱱᱚᱣᱟ ᱠᱚᱫᱚ ᱪᱮᱫ ᱟᱫᱷᱟᱨ ᱛᱮ ᱟᱵᱚ ᱴᱷᱮᱱ ᱜᱮ ᱢᱮᱱᱟᱜᱼᱟ? ᱪᱮᱫᱟᱜ ᱱᱚᱝᱠᱟ ᱫᱚ ᱧᱮᱞᱚᱜ ᱠᱟᱱᱟ? ᱛᱮᱦᱮᱧ ᱢᱟᱢᱟ ᱵᱷᱟᱬᱡᱟ ᱵᱟᱹᱠᱤᱱ ᱜᱟᱯᱟᱝᱟ, ᱦᱚᱧᱦᱟᱨᱤᱭᱟᱜ ᱵᱟᱹᱠᱤᱱ ᱡᱚᱯᱚᱴᱮᱫᱼᱟ᱾ ᱥᱟᱨᱡᱚᱢ ᱫᱟᱨᱮ ᱜᱮ ᱵᱚᱸᱜᱟ ᱫᱚ ᱪᱮᱫᱟᱜ ᱦᱩᱭᱱᱟ? ᱮᱴᱟᱜ ᱫᱟᱨᱮ ᱠᱚ ᱟᱹᱰᱤ ᱟᱢᱫᱟ ᱢᱮᱱᱟᱜᱼᱟ᱾ ᱱᱚᱜᱼᱚ ᱱᱚᱝᱠᱟᱱᱟᱜ ᱨᱮ, ᱚᱱᱮ ᱚᱱᱟ ᱡᱟᱭᱜᱟ ᱨᱮ ᱢᱮᱱᱟᱜ ᱟᱠᱟᱫ ᱡᱮ ᱟᱵᱚᱣᱟᱜ ᱫᱚ ᱵᱟᱝ ᱚᱞ ᱛᱤ ᱨᱮ ᱢᱮᱱᱟᱜᱼᱟ, ᱵᱤᱱᱛᱤ ᱰᱟᱦᱟᱨ ᱨᱮ ᱢᱮᱱᱟᱜᱼᱟ᱾ ᱟᱫᱚ ᱫᱤᱠᱩ ᱫᱚ ᱚᱞ ᱛᱤ ᱡᱟᱦᱟᱱᱟᱜ ᱵᱚᱱ ᱢᱮᱱᱮᱫᱼᱟ, ᱛᱤ ᱛᱮ ᱚᱞᱟᱜ᱾ ᱵᱮᱫ ᱯᱩᱨᱟᱱ ᱱᱚᱣᱟ ᱠᱚᱠᱚ ᱚᱞ ᱟᱠᱟᱫᱼᱟ ᱥᱮ, ᱵᱟᱭᱵᱮᱞ ᱠᱚ᱾ ᱱᱚᱣᱟ ᱫᱚ ᱚᱞ ᱨᱮᱠᱚ ᱫᱚᱦᱚ ᱠᱮᱫᱼᱟ᱾ ᱟᱫᱚ ᱟᱵᱚ ᱫᱚ ᱵᱤᱱᱛᱤ ᱰᱟᱦᱟᱨ ᱨᱮᱜᱮ ᱠᱚ ᱫᱚᱦᱚ ᱟᱠᱟᱫ ᱵᱚᱱᱟ᱾ ᱟᱫᱚ ᱪᱮᱫ ᱪᱮᱫ ᱠᱚᱠᱚ ᱫᱚᱦᱚ ᱟᱠᱟᱫ ᱵᱚᱱᱟ, ᱚᱠᱟᱨᱮ ᱫᱩᱜ ᱵᱟᱧᱪᱟᱣ ᱪᱮ ᱚᱠᱟᱨᱮ ᱟᱨᱡᱟᱣ, ᱚᱱᱟ ᱫᱚ ᱱᱚᱣᱟ ᱥᱤᱧ ᱵᱤᱨ ᱜᱩᱨᱩ ᱠᱚᱠᱚ ᱮᱢᱚᱜ ᱠᱟᱱᱟ, ᱥᱤᱠᱷᱟᱹᱣ ᱯᱟᱲᱦᱟᱣ᱾ ᱟᱨ ᱡᱟᱦᱟᱸᱭ ᱜᱮ ᱡᱟᱦᱟᱸ ᱞᱮᱠᱟᱛᱮ ᱵᱟᱲᱟᱭ ᱟᱠᱟᱫ, ᱩᱱᱤ ᱫᱚ ᱚᱱᱟ ᱞᱮᱠᱟᱛᱮ ᱞᱟᱹᱭ ᱫᱟᱲᱮᱭᱟᱜᱼᱟᱭ᱾ ᱡᱮᱦᱮᱛᱩ ᱟᱵᱚ ᱢᱤᱫᱴᱟᱝ ᱡᱤᱱᱤᱥ ᱫᱚ ᱵᱟᱵᱚᱱ ᱢᱮᱱ ᱫᱟᱲᱮᱭᱟᱜᱼᱟ ᱥᱮ, ᱱᱚᱣᱟ ᱫᱚ ᱫᱤᱥᱚᱢ ᱡᱟᱠᱟᱛ ᱨᱮᱱᱟᱜ ᱜᱚᱰᱟ ᱯᱩᱲᱤᱭᱟᱹ ᱠᱟᱱᱟ, ᱚᱠᱚᱭ ᱚᱠᱟ ᱞᱮᱠᱟᱛᱮ ᱜᱟᱱ ᱟᱠᱟᱫ ᱟᱭ, ᱪᱟᱥ ᱟᱠᱟᱫ ᱟᱭ, ᱦᱩᱭ ᱦᱚᱪᱚ ᱟᱠᱟᱫ ᱠᱷᱟᱱ ᱟᱵᱚᱣᱟᱜ ᱠᱟᱱ ᱜᱮᱭᱟ᱾ ᱟᱨ ᱵᱟᱝ ᱦᱩᱭ ᱴᱷᱤᱠᱟᱜ ᱱᱟᱦᱟᱜ ᱱᱤᱛᱚᱜ ᱦᱟᱹᱨᱤᱡ ᱵᱚᱱ ᱧᱮᱞᱮᱫ ᱜᱮᱭᱟ, ᱵᱟᱝ ᱜᱟᱱ ᱟᱠᱟᱱ ᱜᱮᱭᱟ᱾ ᱟᱫᱚ ᱚᱱᱟ ᱫᱚ ᱯᱟᱸᱡᱟ ᱞᱮᱠᱷᱟᱱ ᱢᱟ ᱵᱟᱝ ᱜᱟᱱᱚᱜᱼᱟ᱾ ᱦᱮᱸ, ᱢᱟᱱᱮ ᱜᱩᱨᱩ ᱠᱚᱫᱚ ᱠᱚ ᱛᱟᱦᱮᱱᱟ, ᱢᱟᱱᱮ ᱟᱵᱚ ᱫᱚ ᱠᱩᱠᱞᱤ ᱥᱩᱫᱷᱩ ᱵᱚᱱ ᱫᱚᱦᱚᱭᱟ ᱥᱮ ᱪᱮᱫ? ᱦᱚᱸ, ᱠᱩᱠᱞᱤ ᱵᱚᱱ ᱫᱚᱦᱚ ᱫᱟᱲᱮᱭᱟᱜᱼᱟ, ᱪᱮᱫ ᱚᱥᱩᱵᱤᱫᱷᱟ ᱵᱟᱝ᱾ ᱚ, ᱟᱨ ᱜᱩᱨᱩ ᱠᱚᱫᱚ ᱠᱚ ᱛᱟᱦᱮᱱᱟ, ᱜᱩᱨᱩ ᱫᱚ ᱚᱠᱚᱭ ᱛᱟᱦᱮᱱ ᱠᱟᱱ ᱛᱟᱵᱚᱱᱟᱭ? ᱜᱩᱨᱩ ᱢᱮᱱᱟᱜ ᱠᱤᱱᱟ, ᱵᱷᱚᱸᱡᱽ ᱵᱤᱨᱡᱩ ᱞᱮᱠᱟᱛᱮ ᱢᱮᱱᱟᱜ ᱠᱤᱱᱟ᱾ ᱩᱱᱠᱤᱱ ᱫᱚ ᱳᱰᱤᱥᱟ ᱨᱮᱱᱟᱝ ᱵᱟᱨᱤᱯᱚᱫᱟ ᱨᱟᱥᱜᱚᱵᱤᱱᱫᱯᱩᱨ ᱵᱞᱚᱠ ᱥᱮᱫ ᱨᱮᱱ ᱠᱟᱱᱟ ᱠᱤᱱ᱾ ᱟᱪᱪᱷᱟ᱾ ᱪᱮᱫ ᱛᱟᱹᱠᱤᱱ ᱧᱩᱛᱩᱢ? ᱵᱷᱚᱸᱡᱽ ᱯᱤᱞᱪᱩ, ᱵᱷᱚᱸᱡᱽ ᱯᱤᱞᱪᱩ ᱜᱚᱢᱠᱮ ᱛᱟᱹᱠᱤᱱ᱾ ᱟᱫᱚ ᱟᱹᱵᱤᱱ ᱚᱱᱟ ᱟᱠᱷᱲᱟ ᱛᱮᱵᱤᱱ ᱦᱮᱡ ᱞᱮᱱ ᱱᱟᱝ ᱦᱟᱸᱜ ᱵᱤᱱ ᱵᱟᱲᱟᱭ ᱫᱟᱲᱮᱭᱟᱜᱼᱟ, ᱚᱸᱰᱮ ᱫᱚ ᱛᱤᱱᱟᱹᱝ ᱥᱟᱸᱜᱮ ᱢᱮᱱᱟᱜ ᱠᱚᱣᱟ, ᱚᱠᱚᱭ ᱠᱚ ᱢᱮᱱᱟᱜ ᱟᱠᱟᱫ ᱠᱚᱣᱟ᱾ ᱩᱲᱤᱥᱥᱟ, ᱩᱲᱤᱥᱥᱟ ᱠᱟᱱᱟ ᱵᱟᱝ? ᱦᱳᱭ, ᱳᱰᱤᱥᱟ ᱠᱟᱱᱟ᱾ ᱟᱫᱚ ᱱᱚᱣᱟ ᱫᱚ ᱠᱷᱟᱹᱞᱤ ᱠᱚᱱᱯᱷᱟᱨᱮᱱᱥ ᱠᱚᱞ ᱛᱮᱜᱮ ᱫᱤᱥᱚᱢ ᱡᱟᱠᱟᱛ ᱦᱚᱲ ᱥᱟᱞᱟᱜ ᱫᱚ ᱪᱟᱹᱞᱩ ᱟᱠᱟᱱᱟ, ᱜᱚᱴᱟ ᱜᱮ ᱥᱤᱠᱷᱟᱹᱣ ᱯᱟᱲᱦᱟᱣ ᱞᱮᱠᱟᱛᱮ ᱱᱚᱣᱟ ᱪᱟᱹᱞᱩ ᱟᱠᱟᱱ ᱜᱮᱭᱟ᱾ ᱟᱫᱚ ᱟᱹᱵᱤᱱ ᱦᱚᱸ ᱡᱩᱫᱤ ᱵᱟᱰᱟᱭ ᱵᱟᱠᱷᱟᱱ ᱵᱟᱯᱟᱰᱟᱭ ᱡᱟᱦᱟᱸ ᱜᱮ ᱱᱟᱦᱟᱜ ᱟᱹᱵᱤᱱ ᱵᱤᱱ ᱵᱟᱲᱟᱭ ᱟᱠᱟᱫ, ᱚᱱᱟ ᱵᱚᱱ ᱟᱸᱡᱚᱢ ᱥᱟᱸᱜᱮᱭᱟ᱾ ᱟᱨ ᱵᱟᱠᱷᱟᱱ ᱱᱚᱰᱮ ᱠᱷᱚᱱ ᱡᱟᱦᱟᱸ ᱛᱤᱱᱟᱹᱜ ᱜᱮ ᱱᱟᱦᱟᱜ ᱵᱟᱰᱟᱭ ᱟᱠᱟᱱ, ᱦᱳᱭ ᱟᱠᱟᱱ, ᱵᱟᱝ ᱟᱠᱟᱱ, ᱚᱱᱟ ᱦᱚᱸ ᱟᱹᱵᱤᱱ ᱵᱤᱱ ᱵᱟᱰᱟᱭ ᱛᱚᱨᱟᱭᱟ᱾ ᱵᱟᱰᱟᱭ ᱵᱟᱯᱟᱰᱟᱭ ᱡᱤᱱᱤᱥ ᱛᱮᱫ ᱱᱚᱰᱮ ᱵᱚᱱ ᱫᱚᱦᱚ ᱟᱠᱟᱫᱼᱟ ᱡᱚᱛᱚ ᱦᱚᱲ ᱴᱷᱮᱱ ᱠᱷᱚᱱ ᱜᱮ᱾ ᱛᱮᱦᱮᱧ ᱟᱹᱵᱤᱱ ᱥᱩᱢᱩᱝ ᱦᱚᱸ ᱵᱟᱝᱟ ᱪᱮ ᱟᱨ ᱢᱤᱫ ᱦᱚᱲ ᱥᱩᱢᱩᱝ ᱦᱚᱸ ᱵᱟᱝᱟ, ᱡᱚᱛᱚ ᱦᱚᱲ 12ᱴᱤ ᱡᱟᱹᱛ ᱛᱮᱵᱚᱱ ᱛᱚᱞ ᱟᱠᱟᱱᱟ᱾ ᱥᱟᱱᱛᱟᱲ ᱢᱮᱱᱛᱮ ᱵᱚᱱ ᱞᱟᱹᱭᱮᱫ ᱠᱟᱱ, ᱡᱚᱛᱚ ᱦᱚᱲᱟᱜ ᱜᱮᱵᱚᱱ ᱫᱚᱦᱚ ᱟᱠᱟᱫ ᱱᱚᱣᱟ ᱟᱠᱷᱲᱟ ᱨᱮᱫᱚ᱾ ᱟᱵᱚ ᱤᱱᱟᱹ ᱵᱟᱨᱭᱟ ᱡᱤᱱᱤᱥ ᱛᱮᱫ ᱱᱟᱦᱟᱜ ᱵᱚᱱ ᱢᱟᱱᱟ ᱟᱠᱟᱫ, ᱨᱟᱡᱽᱱᱮᱛᱟ ᱟᱨ ᱱᱚᱣᱟ ᱱᱟᱦᱟᱜ ᱫᱷᱚᱨᱚᱢ ᱡᱟᱦᱟᱸ ᱵᱚᱱ ᱦᱟᱛᱟᱣ ᱟᱠᱟᱫ, ᱵᱟᱠᱷᱟᱱ ᱵᱚᱱ ᱦᱟᱛᱟᱣᱮᱫ ᱡᱟᱦᱟᱸ ᱜᱮ ᱱᱟᱦᱟᱜ, ᱱᱚᱣᱟ ᱨᱮᱱᱟᱜ ᱟᱵᱚ ᱯᱟᱹᱨᱪᱷᱟᱹ ᱯᱟᱹᱨᱪᱷᱤ ᱵᱟᱵᱚᱱ ᱧᱮᱞ ᱟᱠᱟᱫᱼᱟ ᱥᱮ, ᱜᱚᱴᱟ ᱯᱟᱥᱴᱟ ᱜᱮ ᱛᱩᱯᱩᱫ ᱛᱟᱯᱟᱢ ᱜᱮ ᱯᱮᱨᱮᱡᱚᱜ ᱠᱟᱱᱟ᱾ ᱦᱟᱱᱛᱮ ᱨᱮ ᱡᱩᱫᱤ ᱥᱟᱹᱨᱤ ᱵᱚᱱ ᱢᱮᱱᱮᱫᱼᱟ, ᱱᱚᱛᱮ ᱥᱟᱨᱱᱟᱭ ᱟᱹᱲᱤᱥᱚᱜᱼᱟ, ᱱᱚᱛᱮ ᱥᱟᱨᱱᱟ ᱵᱚᱱ ᱢᱮᱱᱮᱫᱼᱟ, ᱦᱟᱱᱛᱮ ᱥᱟᱹᱨᱤ ᱟᱹᱲᱤᱥᱚᱜᱼᱟ, ᱢᱮᱱᱠᱷᱟᱱ ᱟᱵᱚᱨᱮᱱ ᱠᱟᱱ ᱜᱮᱭᱟ ᱠᱤᱱ᱾ ᱟᱫᱚ ᱚᱠᱟᱨᱮ ᱪᱮᱫ ᱠᱤᱱ ᱪᱤᱠᱟᱹ ᱟᱠᱟᱱᱟ, ᱪᱮᱫ ᱫᱚ ᱵᱟᱝᱟ, ᱪᱮᱫ ᱴᱷᱮᱱ ᱦᱟᱸᱜ ᱱᱩᱠᱤᱱ ᱥᱟᱞᱟᱜ ᱦᱟᱸᱜ ᱠᱟᱛᱷᱟ ᱵᱚᱱ ᱟᱥᱟ ᱟᱠᱟᱫ ᱜᱮᱭᱟ, ᱟᱹᱰᱤ ᱞᱟᱜᱮ ᱜᱮ ᱱᱟᱦᱟᱜ ᱵᱚᱱ ᱥᱮᱴᱮᱨ ᱠᱤᱱᱟ ᱟᱨ ᱵᱚᱱ ᱧᱟᱯᱟᱢ ᱠᱤᱱᱟ᱾ ᱟᱫᱚ ᱟᱯᱮ ᱠᱚ ᱱᱚᱝᱠᱟ ᱥᱟᱸᱜᱮ ᱯᱮ ᱜᱚᱲᱚ ᱡᱩᱫᱤ ᱯᱮ ᱟᱸᱡᱚᱢ ᱵᱟᱲᱟᱭ ᱨᱮᱯᱮ ᱛᱟᱦᱮᱸ ᱠᱚᱜᱼᱟ, ᱮᱱᱠᱷᱟᱱ ᱫᱚᱵᱚᱱ ᱢᱮᱱᱟ ᱥᱟᱹᱨᱤ ᱜᱮ ᱵᱮᱥᱟᱜ ᱵᱟᱹᱲᱤᱡᱟᱜ ᱡᱟᱦᱟᱱᱟᱜ ᱜᱮ, ᱟᱫᱚ ᱱᱩᱠᱤᱱ ᱜᱩᱨᱩ ᱠᱤᱱ ᱵᱚᱱ ᱥᱟᱵ ᱠᱮᱫ ᱠᱤᱱ ᱠᱷᱟᱱ ᱜᱮ ᱱᱟᱦᱟᱜ ᱜᱟᱱᱚᱜᱼᱟ ᱛᱟᱵᱚᱱ ᱢᱟᱲᱟᱝ ᱥᱮᱫ᱾ ᱡᱮ ᱵᱟᱝᱟ, ᱟᱞᱮ ᱢᱟ ᱱᱚᱜᱼᱚᱭ ᱱᱩᱱ ᱥᱟᱸᱜᱮ ᱦᱚᱲ ᱛᱮᱞᱮ ᱥᱮᱸᱫᱽᱨᱟᱭᱮᱫᱼᱟ, ᱱᱩᱱᱟᱹᱝ ᱜᱟᱱ ᱨᱮᱦᱚᱸ ᱵᱟᱞᱮ ᱧᱟᱢ ᱞᱮᱜᱼᱟ, ᱵᱟᱠᱷᱟᱱ ᱞᱮ ᱧᱟᱢ ᱞᱮᱜᱼᱟ, ᱵᱟᱠᱷᱟᱱ ᱱᱚᱣᱟ ᱵᱚᱱ ᱧᱟᱢ ᱠᱮᱜᱼᱟ, ᱛᱚᱵᱮ ᱱᱩᱭ ᱜᱮᱵᱚᱱ ᱢᱟᱱᱟᱣᱮᱭᱟ, ᱟᱨ ᱵᱟᱠᱷᱟᱱ ᱫᱚ ᱫᱮ ᱟᱹᱵᱤᱱᱟᱜ ᱦᱚᱸ ᱟᱹᱜᱩᱭ ᱵᱤᱱ, ᱱᱚᱰᱮ ᱵᱚᱱ ᱧᱮᱞᱟ᱾ ᱦᱮᱸ᱾ ᱢᱟᱱᱮ ᱯᱤᱞᱪᱩ ᱪᱮᱫ ᱧᱩᱛᱩᱢ ᱛᱟᱹᱠᱤᱱ? ᱱᱩᱠᱤᱱ ᱫᱚ ᱵᱷᱚᱸᱡᱽ ᱯᱤᱞᱪᱩ᱾ ᱚ, ᱧᱩᱛᱩᱢ ᱪᱮᱫ ᱛᱟᱹᱠᱤᱱ ᱩᱱᱠᱤᱱᱟᱜ? ᱱᱩᱠᱤᱱ ᱫᱚ, ᱟᱹᱠᱤᱱᱟᱜ ᱧᱩᱛᱩᱢ ᱫᱚ ᱦᱮᱸ? ᱱᱩᱠᱤᱱ ᱫᱚ ᱥᱚᱨᱫᱟᱨ ᱦᱮᱢᱵᱨᱚᱢ᱾ ᱚ᱾ ᱟᱫᱚ ᱟᱞᱮ ᱥᱮᱫ ᱨᱮᱱ ᱜᱩᱨᱩ ᱠᱚᱫᱚ ᱞᱤᱧ ᱩᱨᱩᱢ ᱠᱚᱜᱮᱭᱟ, ᱟᱫᱚ ᱚᱱᱠᱟᱱ ᱠᱚᱫᱚ ᱩᱱᱟᱹᱜ ᱟᱪᱪᱷᱟ, ᱟᱪᱪᱷᱟ᱾ ᱵᱟᱝᱟ, ᱵᱟᱝᱟ, ᱱᱩᱠᱤᱱ ᱫᱚ ᱚᱱᱠᱟᱱ ᱠᱤᱱ ᱫᱚᱠᱤᱱ ᱵᱟᱝ ᱠᱟᱱᱟ᱾ ᱛᱮᱦᱮᱧ ᱦᱟᱹᱨᱤᱡ ᱵᱷᱟᱨᱚᱛ ᱵᱚᱨᱥᱚ ᱨᱮ ᱟᱹᱣᱨᱤ ᱠᱤᱱ ᱧᱮᱞᱚᱜᱼᱟ, ᱟᱹᱣᱨᱤ ᱠᱤᱱ ᱥᱮᱴᱮᱨᱚᱜᱼᱟ᱾ ᱱᱩᱠᱤᱱ ᱛᱮᱭᱟᱜᱽ ᱡᱤᱵᱚᱱ ᱫᱚᱦᱚ ᱠᱟᱛᱮ ᱱᱚᱜᱼᱚᱭ 40 ᱵᱚᱨᱥᱚ ᱦᱩᱭᱱᱟ, ᱥᱮᱸᱫᱽᱨᱟ ᱨᱮᱜᱮ ᱢᱮᱱᱟᱜ ᱠᱤᱱᱟ᱾ 7 ᱵᱚᱨᱥᱚ ᱦᱩᱭᱱᱟ ᱥᱤᱠᱷᱟᱹᱣ ᱯᱟᱲᱦᱟᱣ ᱮᱢᱚᱜ ᱠᱤᱱ ᱪᱟᱹᱞᱩ ᱟᱠᱟᱫᱼᱟ, ᱡᱟᱦᱟᱸ ᱪᱮ ᱡᱟᱦᱮᱨ, ᱢᱟᱱᱮ ᱥᱮᱨᱢᱟ ᱮᱛᱚᱦᱚᱵ ᱠᱷᱚᱱ ᱟᱨ ᱱᱚᱜᱼᱚᱭ ᱢᱟᱹᱱᱢᱤ ᱡᱟᱱᱟᱢ ᱜᱤᱫᱽᱨᱟᱹ ᱮᱦᱚᱵ ᱡᱟᱱᱟᱢ ᱴᱷᱮᱱ ᱠᱷᱚᱱ ᱜᱮ ᱱᱟᱜ ᱠᱤᱱ ᱮᱦᱚᱵ ᱟᱹᱜᱩ ᱟᱠᱟᱫᱼᱟ᱾ ᱱᱚᱜᱼᱚ ᱱᱚᱝᱠᱟᱱᱟᱜ ᱠᱤᱱ ᱵᱟᱰᱚᱦᱤᱭᱮᱜᱼᱟ᱾ ᱡᱮ ᱚᱱᱟ ᱠᱟᱱᱟ ᱵᱟᱝ ᱠᱟᱱᱟ, ᱚᱠᱟ ᱨᱮᱠᱚ ᱪᱮᱠᱟ ᱟᱠᱟᱱ ᱛᱮᱵᱚᱱ, ᱪᱮᱫ ᱵᱚᱱ ᱪᱮᱠᱟᱜ ᱠᱟᱱᱟ, ᱱᱚᱣᱟ ᱠᱚᱫᱚ ᱟᱹᱠᱤᱱ ᱴᱷᱮᱱ ᱟᱞᱮ ᱠᱚᱫᱚ ᱦᱟᱸᱜ ᱵᱟᱲᱟᱭ ᱤᱫᱤ ᱠᱟᱛᱮ ᱦᱟᱸᱜ ᱞᱮ ᱢᱮᱱ ᱫᱟᱲᱮᱭᱟᱜ ᱠᱟᱱ ᱜᱮᱭᱟ ᱵᱚᱱ, ᱥᱟᱹᱨᱤᱜᱮ ᱟᱹᱰᱤ ᱢᱟᱨᱟᱝ ᱠᱟᱲ ᱨᱮᱵᱚᱱ ᱠᱟᱲ ᱟᱠᱟᱱᱟ᱾ ᱡᱮ ᱫᱤᱠᱩ ᱵᱟᱹᱭᱨᱤ ᱮᱢᱟᱱ ᱠᱚᱫᱚ ᱱᱚᱜᱼᱚᱭ ᱱᱟᱯᱟᱭ ᱨᱮᱜᱮ ᱢᱮᱱᱟᱜ ᱠᱚᱣᱟ, ᱡᱚᱛᱚᱣᱟᱜ ᱴᱷᱤᱠ ᱴᱷᱟᱠ ᱠᱟᱛᱮ ᱜᱮ ᱢᱮᱱᱟᱜ ᱠᱚᱣᱟ᱾ ᱛᱮᱦᱮᱧ ᱦᱟᱹᱨᱤᱡ ᱚᱠᱟ ᱨᱮᱦᱚᱸ ᱟᱱᱟᱴ ᱮᱴᱠᱮᱴᱚᱬᱮ ᱜᱮ ᱵᱟᱝ ᱦᱩᱭᱩᱜ ᱠᱟᱱᱟ᱾ ᱦᱩᱭᱩᱜ ᱠᱟᱱᱟ, ᱦᱩᱰᱤᱧ ᱦᱩᱰᱤᱧ ᱦᱩᱭᱩᱜ ᱠᱟᱱᱟ, ᱡᱟᱦᱟᱸ ᱨᱮ ᱛᱚᱦᱚᱫ ᱟᱠᱟᱱ ᱞᱮᱠᱟ ᱠᱟᱛᱷᱟ᱾ ᱛᱚ ᱟᱵᱚ ᱠᱚᱫᱚ ᱵᱚᱱ ᱧᱮᱞᱮᱫᱼᱟ, ᱱᱚᱜᱼᱚᱭ ᱢᱟᱲᱟᱝ ᱵᱚᱱ ᱜᱚᱜ ᱩᱛᱟᱹᱨᱚᱜ ᱨᱮᱦᱚᱸ ᱱᱚᱣᱟ ᱚᱸᱡᱽᱨᱟ ᱜᱮ ᱵᱟᱵᱚᱱ, ᱢᱟᱱᱮ ᱱᱚᱜᱼᱚ ᱱᱚᱣᱟ ᱵᱟᱹᱲᱤᱡ ᱛᱮᱫ ᱜᱮ ᱵᱟᱵᱚᱱ ᱥᱟᱦᱟ ᱫᱟᱲᱮᱭᱟᱜ ᱠᱟᱱᱟ᱾ ᱟᱫᱚ ᱱᱩᱠᱤᱱ ᱜᱩᱨᱩ ᱛᱟᱹᱠᱤᱱ ᱦᱚᱸᱠᱤᱱ ᱢᱮᱱ ᱟᱠᱟᱫ ᱜᱮᱭᱟ, ᱢᱟ ᱡᱟᱦᱟᱸᱭ ᱛᱤᱱᱟᱹᱜ ᱮ ᱵᱟᱰᱟᱭ ᱟᱠᱟᱫ, ᱚᱠᱚᱭ ᱪᱚ ᱚᱠᱟ ᱞᱮᱠᱟᱭ ᱥᱮᱸᱫᱽᱨᱟ ᱟᱠᱟᱫ, ᱡᱚᱛᱚ ᱦᱚᱲᱟᱜ ᱠᱟᱱ ᱜᱮᱭᱟ, ᱢᱟᱨᱮ ᱦᱟᱯᱲᱟᱢᱟᱜ ᱜᱮᱵᱚᱱ ᱟᱹᱜᱩ ᱟᱠᱟᱫᱼᱟ᱾ ᱛᱚ ᱢᱟᱨᱮ ᱦᱟᱯᱲᱟᱢ ᱞᱮᱠᱟ ᱛᱮᱜᱮ ᱟᱹᱵᱤᱱᱟᱜ ᱦᱚᱸᱞᱮ ᱧᱮᱞ ᱟᱠᱟᱫ ᱞᱮᱠᱟ ᱛᱮᱜᱮ ᱱᱟᱦᱟᱜ ᱞᱮ ᱫᱮᱞᱟ ᱟᱠᱟᱫ ᱵᱤᱱᱟ᱾ ᱚ᱾ ᱡᱮᱨᱚᱠᱚᱢ ᱫᱤᱠᱩ ᱢᱟᱭ ᱞᱟᱹᱭᱮᱫᱼᱟ ᱥᱮ, ᱢᱟᱴᱤ ᱢᱟ, ᱢᱟᱴᱤ ᱢᱟ ᱦᱚᱸᱭ ᱞᱟᱹᱭᱮᱫᱼᱟ ᱥᱮ, ᱚᱛ ᱢᱟ, ᱵᱷᱩᱢᱤ ᱦᱚᱸᱭ ᱞᱟᱹᱭᱮᱫᱼᱟ, ᱫᱷᱟᱹᱨᱛᱤ ᱢᱟ ᱦᱚᱸᱭ ᱞᱟᱹᱭᱮᱫᱼᱟ᱾ ᱱᱚᱜᱼᱚ ᱱᱚᱝᱠᱟ ᱟᱹᱰᱤ ᱜᱟᱱ ᱞᱮᱠᱟ ᱛᱮᱠᱚ ᱞᱟᱹᱭ ᱫᱟᱲᱮᱭᱟᱜ ᱠᱟᱱᱟ᱾ ᱛᱚ ᱟᱵᱚᱨᱮᱱ ᱦᱚᱸ ᱯᱟᱪᱮ ᱵᱟᱵᱟ ᱦᱟᱲᱟᱢ ᱫᱟᱫᱟ ᱦᱟᱲᱟᱢ ᱛᱟᱠᱚ ᱱᱚᱝᱠᱟ ᱛᱮ ᱚᱠᱟ ᱞᱮᱠᱟ ᱛᱮᱪᱚ ᱠᱚ ᱵᱟᱲᱟᱭ ᱧᱟᱢ ᱟᱠᱟᱫ ᱜᱮᱭᱟ ᱟᱵᱚᱣᱟᱜ ᱠᱟᱱ ᱜᱮᱭᱟ᱾ ᱦᱮᱸ, ᱦᱮᱸ᱾ ᱟᱪᱪᱷᱟ᱾ ᱟᱫᱚ ᱱᱚᱣᱟ ᱞᱟᱹᱜᱤᱫ ᱢᱟ ᱟᱵᱚ ᱢᱤᱫᱴᱟᱝ ᱡᱟᱦᱟᱱᱟᱜ ᱜᱚᱰᱟ ᱨᱮ ᱵᱟᱝᱠᱷᱟᱱ ᱞᱟᱭᱤᱱ ᱨᱮ ᱦᱤᱡᱩᱜ ᱦᱩᱭ ᱟᱵᱚᱱ ᱜᱮᱭᱟ ᱥᱮ? ᱪᱮᱫ ᱞᱮᱠᱟ? ᱢᱮᱱᱫᱟᱞᱤᱧ, ᱟᱹᱰᱤ ᱱᱟᱯᱟᱭ ᱡᱤᱱᱤᱥ ᱜᱮᱯᱮ ᱫᱚᱦᱚ ᱟᱠᱟᱫ ᱛᱟᱵᱚᱱᱟ, ᱛᱚ ᱛᱟᱦᱮᱱ ᱦᱩᱭᱩᱜᱼᱟ ᱦᱟᱸᱜ ᱜᱟᱯᱟᱞᱢᱟᱨᱟᱣ ᱨᱮ᱾ ᱟᱸᱡᱚᱢ ᱦᱩᱭᱩᱜᱼᱟ᱾ ᱴᱷᱤᱠ, ᱴᱷᱤᱠ᱾ ᱟᱵᱤᱱ ᱦᱤᱡᱩᱜ ᱵᱤᱱ, ᱵᱟᱨᱥᱤᱧ ᱜᱟᱱ, ᱢᱤᱫ ᱫᱤᱱ ᱜᱟᱱ ᱟᱸᱡᱚᱢ ᱞᱮᱵᱤᱱ, ᱛᱟᱨᱯᱚᱨᱮ ᱵᱤᱪᱟᱹᱨ ᱵᱤᱱ ᱪᱮᱫ ᱠᱟᱱᱟ, ᱪᱮᱫ ᱟᱠᱷᱲᱟ, ᱪᱮᱫ ᱫᱚ ᱵᱟᱝ ᱠᱟᱱᱟ᱾ ᱛᱟᱨᱯᱚᱨᱮ ᱵᱚᱱ ᱨᱚᱯᱚᱲ ᱜᱮᱭᱟ, ᱢᱮᱱᱟᱜ ᱵᱚᱱ ᱜᱮᱭᱟ᱾ ᱟᱨ ᱜᱚᱜᱚ ᱵᱟᱵᱟ ᱟᱯᱮ ᱯᱟᱥᱴᱟ ᱨᱮᱦᱚᱸ ᱢᱮᱱᱟᱜ ᱞᱤᱧ ᱜᱮᱭᱟ, ᱟᱹᱞᱤᱧ ᱯᱟᱥᱴᱟ ᱨᱮᱦᱚᱸ᱾ ᱡᱚᱛᱚ ᱦᱚᱲᱟᱜ ᱡᱮᱦᱮᱛᱩ ᱟᱵᱚ ᱪᱮᱛᱟᱱ ᱨᱮᱜᱮ ᱡᱟᱹᱥᱛᱤ ᱦᱩᱭᱩᱜ ᱠᱟᱱᱟ ᱟᱯᱮ ᱫᱤᱥᱚᱢ ᱨᱮ᱾ ᱦᱮᱸ, ᱵᱷᱟᱨᱚᱛ ᱵᱚᱨᱥᱚ, ᱵᱷᱟᱨᱚᱛ ᱫᱤᱥᱚᱢ ᱵᱷᱤᱛᱤᱨ ᱨᱮ ᱢᱮᱱ ᱞᱮᱠᱷᱟᱱ ᱫᱚ, ᱦᱮᱸ? ᱦᱮᱸ, ᱦᱮᱸ᱾ ᱵᱷᱟᱨᱚᱛ ᱫᱤᱥᱚᱢ ᱨᱮ ᱢᱮᱱ ᱞᱮᱠᱷᱟᱱ ᱫᱚ ᱱᱟᱦᱟᱪᱟᱨ ᱫᱚ ᱟᱵᱚ ᱠᱚ ᱱᱟᱦᱟᱪᱟᱨᱮᱫ ᱵᱚᱱᱟ᱾ ᱟᱨ ᱱᱚᱰᱮ ᱵᱟᱵᱟ ᱦᱟᱲᱟᱢ ᱫᱟᱫᱟ ᱦᱟᱲᱟᱢ ᱛᱟᱠᱚ ᱠᱚ ᱞᱟᱹᱭ ᱟᱠᱟᱫ ᱵᱚᱱᱟ, ᱟᱵᱚ ᱜᱮ ᱤᱛᱟᱹ ᱦᱩᱲᱩ᱾ ᱤᱛᱟᱹ ᱦᱩᱲᱩ ᱢᱟ ᱛᱮᱦᱮᱧ ᱟᱵᱚᱣᱟᱜ ᱠᱟᱱ ᱜᱮᱭᱟ, ᱫᱤᱠᱩ ᱪᱮᱫ ᱞᱮᱠᱟ ᱨᱮᱪᱚᱝ ᱠᱚ ᱤᱫᱤᱭᱮᱫᱼᱟ, ᱵᱟᱵᱚᱱ ᱴᱷᱤᱠᱟᱹ ᱫᱟᱲᱮᱭᱟᱜ ᱠᱟᱱᱟ᱾ ᱦᱮᱸ᱾ ᱟᱫᱚ ᱚᱱᱟ ᱤᱛᱟᱹ ᱦᱩᱲᱩ ᱠᱚ ᱛᱤᱱᱟᱹᱜ ᱥᱟᱨᱮᱡ ᱟᱠᱟᱱᱟ ᱪᱮ ᱵᱟᱭ ᱥᱟᱨᱮᱡ ᱟᱠᱟᱱᱟ, ᱛᱤᱥ ᱠᱟᱞ ᱠᱷᱚᱱ ᱠᱚ ᱮᱲᱮᱭᱮᱫ ᱵᱚᱱᱟ, ᱱᱚᱣᱟ ᱫᱚ ᱱᱚᱜᱼᱚ ᱱᱟ ᱥᱤᱧ ᱵᱤᱨ ᱯᱟᱥᱴᱟ ᱥᱮᱫ ᱛᱮᱵᱤᱱ ᱵᱚᱞᱚ ᱦᱮᱡ ᱞᱮᱱᱠᱷᱟᱱ ᱦᱟᱸᱜ ᱵᱤᱱ ᱵᱟᱲᱟᱭ ᱫᱟᱲᱮᱭᱟᱜᱼᱟ᱾ ᱟᱨ ᱟᱹᱞᱤᱧ ᱫᱚ ᱱᱟᱦᱟᱜ ᱱᱚᱜᱼᱚᱭ ᱫᱟᱢᱮᱲᱟ, ᱢᱟᱱᱮ ᱳᱰᱤᱥᱟ ᱨᱮᱱᱟᱝ ᱛᱟᱞᱟ ᱢᱚᱭᱩᱨᱵᱷᱚᱸᱡᱽ ᱢᱮᱱ ᱞᱮᱠᱷᱟᱱ ᱨᱟᱭᱨᱚᱝᱯᱩᱨ ᱡᱟᱯᱟᱜ, ᱯᱚᱱᱰᱤᱛ ᱨᱚᱜᱷᱩᱱᱟᱛᱷ ᱢᱩᱨᱢᱩ ᱚᱲᱟᱜ ᱡᱟᱯᱟᱜ ᱨᱮᱱ ᱠᱟᱱᱟᱞᱤᱧ᱾ ᱛᱚ ᱱᱩᱠᱤᱱᱟᱜ ᱥᱮᱸᱫᱽᱨᱟ ᱠᱷᱚᱱ ᱫᱚ ᱱᱤᱛᱚᱝ ᱦᱟᱹᱨᱤᱡ ᱯᱚᱱᱰᱤᱛ ᱢᱩᱨᱢᱩ ᱜᱚᱢᱠᱮ ᱛᱟᱹᱠᱤᱱ ᱦᱚᱸ ᱱᱩᱱᱟᱹᱝ ᱥᱚᱨᱮᱥ ᱫᱚ ᱵᱟᱹᱠᱤᱱ ᱥᱮᱸᱫᱽᱨᱟ ᱧᱟᱢ ᱟᱠᱟᱫᱼᱟ᱾ ᱟᱨ ᱵᱟᱝ ᱡᱟᱦᱟᱸ ᱛᱤᱱᱟᱹᱝ ᱜᱮ ᱱᱟᱦᱟᱜ ᱢᱟᱲᱟᱝ ᱨᱮ ᱱᱤᱛᱚᱜ ᱵᱚᱱ ᱧᱮᱞᱮᱫ ᱠᱚ, ᱵᱟᱠᱚ ᱥᱮᱸᱫᱽᱨᱟ ᱧᱟᱢ ᱟᱠᱟᱫᱼᱟ᱾ ᱱᱚᱣᱟ ᱫᱚ ᱟᱹᱵᱤᱱ ᱟᱠᱷᱲᱟ ᱥᱮᱫ ᱵᱤᱱ ᱦᱮᱡ ᱞᱮᱱᱠᱷᱟᱱ ᱫᱚᱵᱤᱱ ᱵᱟᱲᱟᱭ ᱫᱟᱲᱮᱭᱟᱜᱼᱟ᱾ ᱱᱩᱠᱤᱱ ᱫᱚ ᱵᱟᱹᱠᱤᱱ ᱠᱷᱚᱡᱽ ᱠᱟᱱᱟ ᱡᱮ ᱟᱵᱚ ᱜᱮᱵᱚᱱ ᱨᱟᱡᱟ, ᱟᱵᱚ ᱜᱮᱵᱚᱱ ᱨᱟᱡᱟ, ᱚᱱᱠᱟ ᱫᱚ ᱵᱟᱝ᱾ ᱛᱚ ᱦᱟᱯᱲᱟᱢ ᱠᱚ ᱪᱮᱫ ᱠᱚ ᱞᱟᱹᱭ ᱦᱚᱴᱚ ᱟᱠᱟᱫ ᱵᱚᱱᱟ ᱡᱮ ᱵᱷᱟᱨᱚᱛ ᱥᱣᱟᱫᱷᱤᱱᱚᱜ ᱢᱟᱲᱟᱝ ᱨᱮᱢᱟ ᱟᱵᱚᱨᱮᱱ ᱦᱟᱯᱲᱟᱢ ᱠᱚ ᱦᱮᱡ ᱛᱚᱨᱟ ᱢᱟ ᱨᱟᱡᱽᱱᱤᱛᱤ ᱵᱟᱠᱚ ᱧᱟᱢ ᱟᱠᱟᱫ ᱥᱮ᱾ ᱦᱮᱸ, ᱦᱮᱸ᱾ ᱟᱵᱚ ᱢᱟ ᱤᱛᱟᱹ ᱦᱩᱲᱩ ᱠᱟᱱᱟ ᱥᱮ ᱵᱚᱱ, ᱟᱵᱚ ᱫᱚ ᱤᱛᱟᱹ ᱦᱩᱲᱩ ᱠᱟᱱᱟ ᱵᱚᱱ᱾ ᱟᱵᱚᱨᱮᱱ ᱢᱟᱨᱮ ᱦᱟᱯᱲᱟᱢ ᱠᱚᱫᱚ ᱦᱮᱡ ᱛᱚᱨᱟ ᱫᱚ ᱵᱟᱠᱚ ᱧᱟᱢ ᱟᱠᱟᱫ᱾ ᱫᱤᱠᱩ ᱵᱟᱹᱭᱨᱤ ᱦᱮᱡ ᱠᱟᱛᱮ ᱱᱚᱰᱮ ᱢᱚᱜᱚᱞ ᱥᱟᱢᱨᱟᱡᱽᱡᱚ ᱠᱚ ᱵᱚᱞᱚ ᱟᱠᱟᱱᱟ᱾ ᱱᱤᱛᱚᱝ ᱨᱮᱢᱟ ᱱᱩᱠᱩ ᱯᱟᱴᱷᱟᱱ ᱢᱩᱥᱞᱤᱢ ᱦᱤᱱᱫᱩ, ᱯᱟᱴᱷᱟᱱ, ᱱᱩᱠᱩ ᱯᱟᱴᱷᱟᱱ ᱟᱨ ᱫᱤᱠᱩ ᱱᱤᱛᱚᱜ ᱨᱮᱫᱚ ᱵᱟᱠᱚ ᱜᱷᱮᱨᱟᱣ ᱟᱠᱟᱫ ᱵᱚᱱ ᱫᱚ᱾ ᱛᱤᱥ ᱥᱮᱫᱟᱭ ᱨᱮ ᱦᱟᱱᱮ ᱫᱟᱸᱥᱟᱭ ᱨᱮᱵᱚᱱ ᱱᱤᱛᱚᱜ ᱦᱟᱹᱨᱤᱡ ᱜᱮᱵᱚᱱ ᱥᱮᱨᱮᱧᱮᱫ ᱜᱮᱭᱟ ᱛᱚ, ᱫᱮᱵ ᱨᱮ ᱫᱩᱨᱜᱟᱹ ᱨᱮ ᱦᱟᱭ ᱨᱮ ᱦᱟᱭ ᱨᱮ᱾ ᱱᱚᱜᱼᱚ ᱱᱚᱣᱟ ᱥᱮᱨᱮᱧ ᱠᱚ ᱡᱟᱦᱟᱸ ᱛᱤᱱᱟᱹᱜ ᱫᱤᱱ ᱠᱷᱚᱱ ᱠᱚ ᱵᱤᱱᱛᱤ ᱟᱹᱜᱩ ᱟᱠᱟᱫ ᱵᱚᱱᱟ, ᱚᱱᱟ ᱵᱤᱱᱛᱤ ᱰᱟᱦᱟᱨ ᱵᱟᱵᱚᱱ ᱨᱟᱲᱟ ᱞᱮᱠᱷᱟᱱ ᱫᱚ ᱵᱟᱵᱚᱱ ᱫᱩᱜ ᱵᱟᱧᱪᱟᱣ ᱫᱟᱲᱮᱭᱟᱜᱼᱟ ᱱᱩᱠᱩ᱾ ᱦᱮᱸ᱾ ᱟᱨ ᱢᱟᱨᱟᱝ ᱵᱩᱨᱩ ᱫᱚ ᱠᱟᱱᱟᱭ ᱦᱚᱸ ᱟᱨ ᱢᱟᱨᱟᱝ ᱵᱩᱨᱩ ᱦᱚᱸ ᱠᱟᱱᱟ᱾ ᱡᱟᱦᱟᱸ ᱪᱮ ᱫᱤᱠᱩ ᱛᱮᱫᱚ ᱠᱚ ᱢᱮᱱᱟ ᱚᱵᱷᱟᱨ ᱨᱮᱥᱴ᱾ ᱚᱵᱷᱟᱨ ᱫᱚᱵᱚᱱ ᱵᱟᱲᱟᱭ ᱜᱮᱭᱟ ᱠᱷᱩᱵ ᱥᱮᱬᱟ, ᱟᱨ ᱵᱟᱠᱷᱟᱱ ᱠᱷᱩᱵ ᱢᱟᱨᱟᱝ᱾ ᱟᱨ ᱨᱮᱥᱴ ᱫᱚ ᱦᱟᱸᱜ ᱡᱮ ᱟᱵᱚ ᱦᱚᱸᱵᱚᱱ ᱢᱮᱱᱮᱫ ᱜᱮᱭᱟ ᱢᱟᱨᱟᱝ ᱵᱩᱨᱩ, ᱢᱟᱨᱟᱝ ᱵᱩᱨᱩ ᱨᱮ ᱢᱟᱨᱟᱝ ᱵᱩᱨᱩᱭ ᱫᱩᱲᱩᱵ ᱞᱮᱱᱛᱮ ᱢᱟᱨᱟᱝ ᱵᱩᱨᱩ ᱠᱟᱱᱟ᱾ ᱦᱮᱸ, ᱦᱮᱸ᱾ ᱚᱱᱟ ᱫᱚᱵᱚᱱ ᱢᱮᱱᱮᱫᱼᱟ ᱟᱵᱚ ᱥᱟᱱᱛᱟᱲ ᱛᱮᱫᱚ ᱦᱮᱢᱟᱞ ᱵᱩᱨᱩ ᱠᱷᱚᱱ ᱦᱚᱭ ᱫᱚ ᱦᱮᱡ ᱮᱱ, ᱦᱮᱢᱟᱞ ᱵᱩᱨᱩ ᱠᱷᱚᱱ ᱫᱟᱜ ᱫᱚ ᱦᱮᱡ ᱮᱱ᱾ ᱱᱚᱜᱼᱚ ᱱᱟ ᱜᱮ ᱱᱟᱦᱟᱜ ᱢᱟᱨᱟᱝ ᱵᱩᱨᱩ ᱫᱚ ᱫᱤᱥᱚᱢ ᱨᱮᱱᱟᱝ ᱫᱚ ᱧᱮᱞᱚᱜ ᱠᱟᱱᱟ᱾ ᱟᱨ ᱚᱸᱰᱮ ᱜᱮ ᱫᱤᱠᱩ ᱛᱮᱦᱚᱸ ᱠᱚ ᱞᱟᱹᱭᱮᱫᱼᱟ, ᱵᱟᱝᱟ ᱦᱤᱢᱟᱞᱚᱭ ᱯᱚᱨᱵᱚᱛ ᱨᱮᱦᱚᱸ ᱥᱤᱵᱚ ᱱᱚᱝᱠᱟ ᱱᱚᱝᱠᱟ ᱢᱮᱱᱛᱮ ᱠᱚ ᱞᱟᱹᱭᱮᱫ ᱛᱟᱦᱮᱱ, ᱡᱟᱦᱳᱠ ᱚᱱᱟ ᱤᱫᱤ ᱠᱟᱛᱮ ᱢᱮᱱᱟᱜ ᱛᱟᱠᱚ᱾ ᱟᱫᱚ ᱟᱵᱚ ᱜᱮ ᱤᱛᱟᱹ ᱦᱩᱲᱩ ᱠᱟᱱᱟ ᱵᱚᱱ, ᱛᱮᱦᱮᱧ ᱟᱵᱚᱣᱟᱜ ᱡᱩᱫᱤ ᱵᱟᱵᱚᱱ ᱵᱟᱪᱷᱟᱣ ᱧᱟᱢᱟ, ᱵᱟᱵᱚᱱ ᱯᱟᱱᱛᱮ ᱧᱟᱢᱟ, ᱮᱱᱠᱷᱟᱱ ᱢᱟ ᱵᱟᱭ ᱜᱟᱱᱚᱜ ᱠᱟᱱᱟ ᱥᱮ᱾ ᱟᱵᱚ ᱱᱚᱜᱼᱚᱭ ᱡᱚᱛᱚ ᱰᱟᱦᱟᱨ ᱨᱮᱜᱮ ᱠᱚ ᱵᱟᱹᱜᱤ ᱦᱚᱴᱚ ᱟᱠᱟᱫ ᱵᱚᱱᱟ, ᱚᱱᱟ ᱫᱚ ᱦᱩᱭᱱᱟ ᱵᱤᱱᱛᱤ ᱰᱟᱦᱟᱨ᱾ ᱦᱮᱸ᱾ ᱱᱚᱜᱼᱚᱭ ᱡᱮᱞᱟᱝ ᱧᱟᱢ ᱠᱮᱫ ᱦᱮᱢᱟᱞ ᱵᱩᱨᱩ ᱨᱮ, ᱦᱳᱭ ᱫᱚ ᱱᱚᱣᱟ ᱠᱚᱫᱚ ᱢᱤᱫᱴᱟᱝ ᱥᱮᱨᱮᱧ ᱨᱟᱦᱟ ᱨᱮᱠᱚ ᱵᱟᱹᱜᱤ ᱦᱚᱴᱚᱣᱟᱫ ᱵᱚᱱ ᱛᱟᱦᱮᱱ ᱥᱮ᱾ ᱡᱮ ᱚᱱᱟ ᱢᱟᱨᱟᱝ ᱵᱩᱨᱩ ᱫᱚ ᱚᱱᱟ ᱠᱟᱱ ᱜᱮᱭᱟ᱾ ᱵᱟᱹᱵᱤᱱ ᱢᱟᱱᱟ ᱫᱟᱲᱮᱭᱟᱜᱼᱟ, ᱵᱟᱹᱵᱤᱱ ᱢᱮᱱ ᱫᱟᱲᱮᱭᱟᱜᱼᱟ ᱵᱟᱝ, ᱡᱮᱦᱮᱛᱩ ᱧᱮᱞ ᱛᱮᱦᱚᱸ ᱢᱟᱨᱟᱝ ᱜᱮᱭᱟ᱾ ᱟᱨ ᱫᱤᱠᱩ ᱛᱮᱦᱚᱸ ᱠᱚ ᱚᱞ ᱟᱠᱟᱫᱼᱟ ᱚᱵᱷᱟᱨ ᱡᱩᱠᱛᱚ ᱨᱮᱥᱴ᱾ ᱚᱵᱷᱟᱨ ᱢᱟᱵᱚᱱ ᱴᱷᱤᱠᱟᱹᱭᱮᱫ ᱜᱮᱭᱟ ᱡᱚᱛᱚ ᱠᱷᱚᱱ ᱢᱟᱨᱟᱝ ᱚᱥᱟᱨ, ᱟᱨ ᱨᱮᱥᱴ ᱢᱟ ᱱᱟᱦᱟᱜ ᱵᱚᱱ ᱢᱮᱱᱮᱫ ᱜᱮᱭᱟ ᱡᱤᱨᱟᱹᱣ᱾ ᱟᱫᱚ ᱚᱠᱚᱭ ᱡᱤᱨᱟᱹᱣ ᱞᱮᱱᱛᱮ ᱩᱱ ᱢᱟᱨᱟᱝ ᱟᱫᱚ ᱚᱵᱷᱚᱨ ᱨᱮᱥᱴ ᱠᱚ ᱧᱩᱛᱩᱢ ᱞᱮᱫᱼᱟ᱾ ᱟᱫᱚ ᱱᱚᱜᱼᱚᱭ ᱢᱟᱨᱟᱝ ᱵᱩᱨᱩ ᱥᱮᱱ ᱠᱟᱛᱮ ᱫᱩᱲᱩᱵ ᱡᱤᱨᱟᱹᱣ ᱞᱮᱱ ᱡᱚᱦᱚᱜ ᱜᱮ ᱱᱟᱦᱟᱜ, ᱞᱤᱴᱟᱹ ᱥᱮᱱ ᱠᱟᱛᱮ ᱫᱩᱲᱩᱵ ᱠᱟᱛᱮ ᱡᱤᱨᱟᱹᱣ ᱞᱮᱱ ᱛᱮᱜᱮ ᱱᱟᱦᱟᱜ ᱢᱟᱨᱟᱝ ᱵᱩᱨᱩ ᱞᱮᱱᱟ᱾ ᱟᱫᱚ ᱱᱚᱣᱟ ᱫᱚ ᱯᱩᱛᱷᱤ ᱞᱮᱠᱟ ᱛᱮᱵᱤᱱ ᱦᱤᱡᱩᱜ ᱠᱷᱟᱱ ᱟᱹᱰᱤ ᱱᱤᱥᱴᱟᱹ ᱵᱤᱱ ᱵᱟᱲᱟᱭ ᱫᱟᱲᱮᱭᱟᱜᱼᱟ, ᱪᱮᱫ ᱦᱚᱸ ᱚᱥᱩᱵᱤᱫᱷᱟ ᱵᱟᱝ, ᱦᱮᱸ ᱥᱮ᱾ ᱟᱫᱚ ᱟᱥᱟᱭᱟᱞᱤᱧ ᱱᱤᱱᱟᱹᱝ ᱜᱮ, ᱡᱟᱦᱟᱸ ᱛᱤᱱᱟᱹᱜ ᱞᱤᱧ ᱜᱟᱱ ᱟᱠᱟᱫ ᱵᱟᱹᱞᱤᱧ ᱜᱟᱱ ᱟᱠᱟᱫ, ᱟᱹᱞᱤᱧ ᱢᱟ ᱱᱟᱦᱟᱜ ᱩᱱ ᱢᱟᱨᱟᱝ ᱜᱩᱨᱩ ᱦᱚᱸᱞᱤᱧ ᱵᱟᱝ ᱠᱟᱱᱟ, ᱪᱮᱥᱴᱟᱭᱮᱫ ᱜᱮᱭᱟᱞᱤᱧ ᱪᱮᱫᱚᱜ ᱞᱟᱹᱜᱤᱫ ᱛᱮ᱾ ᱛᱚᱵᱮ ᱟᱹᱵᱤᱱ ᱵᱤᱱ ᱦᱤᱡᱩᱜᱼᱟ ᱟᱨ ᱡᱚᱜᱟᱣ ᱵᱚᱱ ᱛᱟᱦᱮᱸ ᱞᱮᱱᱠᱷᱟᱱ ᱦᱳᱭ ᱠᱟᱱ ᱵᱟᱝ ᱠᱟᱱ ᱵᱤᱪᱟᱹᱨᱟᱵᱚᱱ᱾ ᱟᱫᱚ ᱚᱱᱟ ᱯᱚᱨᱮ ᱫᱚ ᱟᱹᱵᱤᱱ ᱞᱮᱠᱟ ᱛᱮᱵᱤᱱ ᱢᱮᱱ ᱫᱟᱲᱮᱭᱟᱜ, ᱜᱚᱢᱠᱮ ᱢᱟ ᱱᱚᱣᱟ ᱠᱚᱨᱮ ᱵᱚᱱ ᱡᱩᱲᱟᱹᱣ ᱮᱱᱟ, ᱪᱮᱫ ᱠᱚᱵᱚᱱ ᱧᱟᱢᱮᱫᱼᱟ ᱪᱮ ᱵᱟᱵᱚᱱ ᱧᱟᱢᱮᱫᱼᱟ᱾ ᱡᱮᱦᱮᱛᱩ ᱡᱚᱛᱚ ᱦᱚᱲᱟᱜ ᱜᱮ ᱱᱟᱦᱟᱜ ᱱᱤᱡᱮᱨᱟᱜ ᱡᱚᱢ ᱵᱟᱲᱟ ᱠᱟᱛᱮ ᱜᱮ ᱱᱟᱦᱟᱜ ᱵᱚᱱ ᱠᱟᱹᱢᱤ ᱠᱟᱱᱟ ᱡᱚᱛᱚ ᱦᱚᱲ ᱞᱟᱹᱜᱤᱫ ᱛᱮ᱾ ᱡᱮ ᱟᱵᱚ ᱦᱚᱸ ᱢᱤᱫᱴᱟᱝ ᱢᱟᱹᱱᱢᱤ ᱞᱮᱠᱟᱛᱮ ᱱᱚᱣᱟ ᱡᱟᱭᱜᱟ ᱨᱮᱵᱚᱱ ᱦᱮᱡ ᱠᱟᱛᱮ ᱛᱟᱦᱮᱸ ᱫᱟᱲᱮᱭᱟᱜᱼᱟ ᱵᱚᱱ᱾ ᱡᱮᱨᱚᱠᱚᱢ ᱫᱤᱠᱩ ᱦᱮᱡ ᱮᱱᱟ, ᱱᱚᱜᱼᱚᱭ ᱯᱟᱴᱷᱟᱱᱮ ᱦᱮᱡ ᱮᱱᱟ, ᱢᱩᱨᱥᱤᱫᱟᱵᱟᱫᱽ, ᱟᱦᱢᱮᱫᱟᱵᱟᱫᱽ, ᱱᱚᱝᱠᱟ ᱟᱹᱰᱤ ᱜᱟᱱ ᱛᱟᱭ ᱛᱮᱭᱟᱨ ᱯᱮᱨᱮᱡ ᱠᱮᱜᱼᱟ᱾ ᱟᱨ ᱟᱵᱚ ᱫᱚ ᱵᱷᱟᱨᱚᱛ ᱨᱮᱱ ᱦᱚᱲ ᱠᱟᱛᱮ, ᱢᱟᱱᱮ ᱟᱵᱚ ᱥᱟᱱᱛᱟᱲ ᱦᱚᱲ ᱠᱟᱛᱮ ᱟᱹᱛᱩ ᱢᱮᱱᱟᱜᱼᱟ, ᱚᱲᱟᱜ ᱢᱮᱱᱟᱜᱼᱟ, ᱡᱟᱦᱮᱨ ᱢᱮᱱᱟᱜᱼᱟ, ᱟᱨ ᱵᱟᱹᱱᱩᱜ ᱟᱹᱱᱤᱡ ᱛᱟᱵᱚᱱ ᱥᱮ᱾ ᱩᱱ ᱢᱟᱨᱟᱝ ᱵᱷᱟᱨᱚᱛ ᱫᱤᱥᱚᱢ ᱨᱮ ᱠᱷᱟᱹᱞᱤ ᱱᱤᱛᱚᱝ ᱟᱵᱚᱣᱟᱜ ᱪᱤᱠᱤ ᱢᱮᱱᱟᱜ ᱟᱠᱟᱫ ᱜᱮᱭᱟ, ᱪᱤᱠᱤ ᱟᱹᱰᱤ ᱥᱟᱨᱦᱟᱣ ᱯᱚᱱᱰᱤᱛ ᱜᱚᱢᱠᱮ ᱛᱟᱹᱠᱤᱱ ᱟᱹᱰᱤ ᱢᱚᱱ ᱜᱮ, ᱡᱮᱦᱮᱛᱩ ᱟᱵᱚᱣᱟᱜ ᱩᱯᱨᱩᱢ ᱞᱮᱠᱟ ᱛᱮᱠᱤᱱ ᱫᱚᱦᱚ ᱦᱚᱴᱚ ᱟᱠᱟᱫ ᱵᱚᱱᱟ᱾ ᱟᱫᱚ ᱮᱱᱮ ᱤᱱᱟᱹᱝ ᱠᱚᱜᱮ ᱛᱟᱵᱚᱱ ᱧᱮᱞᱚᱜ ᱠᱟᱱᱟ᱾ ᱟᱫᱚ ᱱᱩᱠᱩ ᱞᱮᱠᱟ ᱠᱮᱴᱮᱡ ᱢᱮᱴᱮᱡ ᱟᱵᱚ ᱦᱚᱸᱵᱚᱱ ᱛᱮᱭᱟᱨᱚᱜᱼᱟ, ᱥᱮ ᱟᱵᱚ ᱱᱩᱠᱩ ᱡᱟᱦᱟᱸ ᱪᱮ ᱠᱚ ᱛᱟᱯᱟᱢ ᱵᱟᱲᱟᱜ ᱠᱷᱟᱱ ᱵᱚᱱ, ᱱᱤᱛᱚᱝ ᱱᱩᱠᱩ ᱞᱮᱠᱟ ᱵᱚ ᱫᱚᱱ ᱵᱟᱲᱟᱭᱟᱵᱚᱱ, ᱫᱟᱯᱟᱞ ᱵᱟᱲᱟᱜᱼᱟ ᱵᱚᱱ᱾ ᱱᱚᱣᱟ ᱫᱚ ᱱᱟᱦᱟᱜ ᱜᱩᱨᱩ ᱠᱚ ᱯᱟᱥᱴᱟ ᱥᱮᱫ ᱠᱷᱚᱱ ᱟᱹᱞᱤᱧ ᱞᱤᱧ ᱠᱩᱠᱞᱤ ᱞᱤᱧ ᱫᱚᱦᱚᱣᱟᱫ ᱵᱤᱱᱟ᱾ ᱡᱮ ᱟᱵᱚ ᱫᱚ ᱫᱤᱠᱩ ᱞᱮᱠᱟ ᱠᱩᱥᱤ ᱨᱟᱹᱥᱠᱟᱹ ᱱᱟᱯᱟᱭ ᱛᱮᱵᱚᱱ ᱵᱟᱧᱪᱟᱣᱟ, ᱥᱮ ᱱᱚᱜᱼᱚᱭ ᱱᱤᱛᱚᱜ ᱡᱟᱦᱟᱸ ᱵᱚᱱ ᱛᱩᱧ ᱛᱟᱯᱟᱢᱚᱜ ᱠᱟᱱ ᱫᱟᱯᱟᱞ ᱱᱚᱝᱠᱟ ᱛᱮᱜᱮ ᱵᱚᱱ ᱵᱟᱧᱪᱟᱜᱼᱟ? ᱟᱫᱚ ᱪᱮᱫ ᱦᱚᱸ ᱵᱟᱝᱟ᱾ ᱛᱚᱵᱮ ᱟᱹᱵᱤᱱ ᱦᱚᱸ ᱡᱩᱫᱤ ᱵᱤᱱ ᱢᱮᱱᱠᱷᱟᱱ ᱜᱨᱩᱯ ᱡᱩᱫᱤ ᱱᱚᱢᱵᱚᱨ, ᱦᱳᱣᱟᱴᱥᱮᱯ ᱱᱚᱢᱵᱚᱨ ᱠᱟᱱᱟ ᱞᱤᱧ ᱮᱰ ᱠᱟᱵᱤᱱᱟ, ᱫᱷᱤᱱᱟᱹᱝ ᱥᱤᱸᱜᱟᱹᱲ ᱵᱮᱲᱟ ᱵᱚᱱ ᱧᱟᱯᱟᱢᱟ᱾ ᱦᱮᱸ, ᱛᱚ ᱛᱤᱱᱟᱹᱜ ᱜᱟᱱ ᱦᱚᱲ ᱠᱚ ᱵᱚᱱ ᱛᱟᱦᱮᱱᱟ? ᱦᱮᱸ, ᱢᱚᱴᱟᱢᱩᱴᱤ 11-12 ᱤᱱᱟᱹ ᱵᱷᱤᱛᱨᱤ ᱨᱮ᱾ ᱟᱨ ᱦᱤᱡᱩᱜ ᱨᱮᱦᱚᱸ ᱠᱚ ᱱᱚᱰᱮ ᱫᱚ ᱦᱟᱸᱜ ᱟᱹᱰᱤ, ᱢᱟᱱᱮ ᱪᱮᱫ ᱞᱮᱠᱟ, ᱟᱵᱚᱣᱟᱜ ᱡᱟᱦᱟᱱᱟᱜ ᱨᱚᱲᱚᱜᱚᱜᱼᱟ, ᱡᱟᱦᱟᱸ ᱜᱮ ᱱᱟᱦᱟᱜ ᱱᱚᱰᱮ ᱫᱚ ᱠᱤᱪᱷᱩ ᱜᱟᱱ ᱯᱷᱟᱭᱫᱟ ᱞᱟᱹᱜᱤᱫ ᱛᱮᱜᱮ ᱨᱚᱲᱚᱜᱚᱜᱼᱟ, ᱵᱮᱠᱟᱨ ᱯᱷᱟᱞᱛᱩ ᱚᱱᱠᱟ ᱫᱚ ᱵᱟᱝ ᱨᱚᱲᱚᱜᱚᱜᱼᱟ᱾ ᱚᱠᱚᱭ ᱵᱤᱨᱳᱫᱷ ᱨᱮᱜᱮ ᱵᱟᱭ ᱨᱚᱲᱚᱜᱚᱜᱼᱟ ᱱᱚᱰᱮ ᱫᱚ, ᱵᱤᱨᱳᱫᱷ ᱦᱚᱲ ᱜᱮ ᱵᱟᱹᱱᱩᱜ ᱵᱚᱱᱟ, ᱚᱠᱚᱭ ᱦᱚᱸ ᱵᱟᱵᱚᱱ ᱵᱤᱨᱳᱫᱷ ᱠᱚᱣᱟ᱾ ᱚᱱᱟ ᱫᱚ ᱢᱟᱲᱟᱝ ᱨᱮᱜᱮ ᱵᱚᱱ ᱢᱟᱱᱟ ᱟᱠᱟᱫᱼᱟ, ᱡᱟᱦᱟᱸ ᱛᱤᱱᱟᱹᱜ ᱵᱟᱨᱭᱟ ᱡᱤᱱᱤᱥ, ᱡᱮ ᱚᱱᱟ ᱨᱮ ᱦᱚᱲ ᱵᱟᱵᱚ ᱜᱟᱯᱟᱱ ᱠᱟᱱᱟ᱾ ᱟᱹᱞᱤᱧ ᱡᱩᱫᱤ ᱱᱚᱛᱮ ᱨᱮ ᱴᱟᱴᱠᱟ ᱞᱤᱧ ᱢᱮᱱᱟ ᱥᱟᱹᱨᱤ ᱨᱮᱦᱚᱸ ᱥᱟᱨᱱᱟ ᱨᱮᱦᱚᱸ, ᱦᱟᱹᱱᱤ ᱚᱠᱚᱭ ᱪᱚ ᱦᱮᱡ ᱟᱠᱟᱱᱟ ᱵᱮᱝᱜᱚᱞ ᱨᱤᱱᱤᱡ ᱵᱤᱦᱟᱨ ᱨᱤᱱᱤᱡ, ᱩᱱᱤ ᱢᱮᱱᱟᱭ ᱦᱟᱹᱱᱤ ᱫᱚ ᱦᱟᱱᱟ ᱠᱟᱱᱟ᱾ ᱚᱱᱟᱛᱮ ᱟᱵᱚ ᱫᱚ ᱚᱱᱟ ᱠᱚᱫᱚ ᱛᱟᱹᱯᱩᱜ ᱛᱟᱯᱟᱢ ᱡᱤᱱᱤᱥ ᱵᱟᱵᱚᱱ ᱚᱰᱚᱠ ᱦᱟᱛᱟᱲᱟ᱾ ᱵᱮᱥᱟᱜ ᱚᱠᱟ ᱵᱚᱱ ᱧᱮᱞᱟ ᱚᱱᱟ ᱵᱚᱱ ᱜᱟᱱᱟ᱾ ᱱᱚᱰᱮ ᱚᱨ ᱟᱹᱜᱩ ᱠᱟᱛᱮ ᱚᱠᱚᱭ ᱦᱚᱸ ᱱᱟᱦᱟᱜ ᱵᱟᱵᱚᱱ ᱵᱟᱛᱟᱣ ᱦᱚᱪᱚᱭᱮᱫ ᱠᱚᱣᱟ, ᱵᱟᱵᱚᱱ ᱦᱟᱛᱟᱣ ᱦᱚᱪᱚᱭᱮᱫ ᱠᱚᱣᱟ᱾ ᱧᱮᱞᱟᱵᱚᱱ, ᱵᱤᱪᱟᱹᱨᱟᱵᱚᱱ, ᱚᱠᱟ ᱠᱟᱱᱟ ᱦᱳᱭ ᱠᱟᱱᱟ ᱵᱟᱝ ᱠᱟᱱᱟ᱾ ᱟᱫᱚ ᱵᱚᱱ ᱧᱟᱢ ᱫᱟᱲᱮᱭᱟᱜᱼᱟ᱾ ᱟᱫᱚ ᱱᱚᱣᱟ ᱠᱞᱟᱥ ᱫᱚ ᱫᱤᱨᱜᱷᱚ 7 ᱵᱚᱨᱥᱚ ᱠᱷᱚᱱ ᱪᱟᱹᱞᱩ ᱟᱠᱟᱱ ᱜᱮᱭᱟ᱾ ᱛᱚ ᱱᱩᱠᱤᱱ ᱟᱹᱠᱤᱱ ᱡᱟᱦᱟᱸᱭ ᱜᱮ ᱢᱤᱫ ᱦᱚᱲᱮ ᱛᱟᱦᱮᱱᱟ, 6 ᱢᱟᱥ ᱡᱩᱫᱤ ᱠᱚᱱᱴᱤᱱᱤᱭᱩ ᱛᱟᱦᱮᱱᱟ, ᱱᱚᱣᱟ ᱵᱤᱥᱥᱚ ᱵᱨᱚᱦᱢᱟᱱᱰᱚ ᱨᱮᱱᱟᱜ ᱪᱮᱫ ᱪᱮᱫ ᱦᱩᱭᱩᱜ ᱠᱟᱱᱟ ᱱᱤᱛᱚᱝ, ᱚᱛᱤᱛ ᱨᱮ ᱪᱮᱫ, ᱵᱷᱚᱵᱤᱥᱥᱚᱛ ᱨᱮ ᱪᱮᱫ ᱟᱨ ᱵᱚᱨᱛᱚᱢᱟᱱ ᱨᱮ ᱪᱮᱫ ᱠᱚ ᱦᱩᱭᱩᱜ ᱠᱟᱱᱟ, ᱱᱚᱣᱟ ᱡᱤᱱᱤᱥ ᱨᱮᱱᱟᱜ ᱫᱤᱜᱚ ᱱᱤᱨᱱᱚᱭ ᱠᱟᱛᱮ ᱠᱤᱱ ᱫᱮᱠᱷᱟᱣ ᱫᱟᱲᱮᱭᱟᱠᱚᱣᱟ ᱢᱮᱱᱛᱮ ᱱᱚᱣᱟ ᱥᱤᱧ ᱵᱤᱨ ᱜᱩᱨᱩ ᱠᱚ ᱢᱮᱱ ᱥᱟᱰᱮ ᱟᱠᱟᱫᱼᱟ᱾ ᱟᱨ ᱱᱚᱣᱟ ᱠᱚᱫᱚ ᱟᱞᱮ ᱠᱚᱫᱚ ᱥᱚᱛᱚᱱᱛᱨᱚ ᱡᱤᱭᱚᱱᱛᱟ ᱯᱨᱚᱢᱟᱬ ᱠᱟᱱᱟᱞᱮ᱾ ᱥᱟᱶᱛᱮ ᱱᱚᱜᱼᱚᱭ ᱟᱯᱮ ᱠᱚ ᱥᱟᱞᱟᱜ ᱥᱟᱹᱜᱟᱹᱭ ᱦᱚᱸᱞᱤᱧ ᱡᱚᱲᱟᱣᱮᱫ ᱜᱮᱭᱟ᱾ ᱟᱨ ᱫᱤᱥᱚᱢ ᱡᱟᱠᱟᱛ ᱦᱚᱲ ᱥᱟᱞᱟᱜ ᱦᱚᱸ ᱪᱤᱱᱦᱟᱹᱯ ᱯᱚᱨᱤᱪᱚᱭ ᱦᱚᱸᱞᱤᱧ ᱫᱚᱦᱚ ᱤᱫᱤ ᱟᱠᱟᱫ ᱜᱮᱭᱟ᱾ ᱡᱮᱦᱮᱛᱩ ᱱᱩᱠᱩ ᱟᱞᱮ ᱱᱚᱣᱟ ᱠᱚᱨᱮ ᱨᱟᱭᱨᱚᱝᱯᱩᱨ ᱠᱚᱨᱮ ᱟᱹᱰᱤ ᱠᱚ ᱛᱩᱯᱩᱫ ᱛᱟᱯᱟᱢ ᱠᱟᱱᱟ, ᱱᱩᱠᱩ ᱠᱚᱦᱚᱸ ᱟᱹᱰᱤ ᱟᱹᱰᱤ ᱞᱤᱧ ᱵᱩᱡᱷᱟᱹᱣ ᱟᱠᱟᱫ ᱠᱚᱣᱟ᱾ ᱟᱵᱚᱣᱟᱜ ᱡᱷᱟᱹᱱᱴᱤ ᱮᱴᱮᱫ ᱰᱷᱤᱞᱟᱹᱣ ᱟᱠᱟᱱᱟ, ᱨᱟᱹᱯᱩᱫ ᱟᱠᱟᱱᱟ, ᱵᱟᱹᱱᱩᱜ ᱠᱚᱣᱟ ᱢᱟᱹᱞᱤᱠ ᱛᱟᱵᱚᱱ᱾ ᱛᱚ ᱚᱱᱟ ᱠᱚ ᱮᱴᱮᱫ ᱦᱩᱭ ᱟᱵᱚᱱᱟ, ᱠᱮᱴᱮᱡ ᱦᱩᱭ ᱟᱵᱚᱱᱟ᱾ ᱟᱫᱚ ᱫᱤᱠᱩ ᱵᱟᱹᱭᱨᱤ ᱥᱟᱞᱟᱜ ᱵᱚᱱ ᱢᱮᱱ ᱫᱟᱲᱮᱭᱟᱠᱚᱣᱟ ᱡᱮ, "ᱵᱟᱝ, ᱟᱞᱮᱭᱟᱜ ᱮᱴᱮᱫ ᱵᱟᱲᱜᱮ ᱨᱮᱱᱟᱜ ᱪᱮᱫᱟᱜ ᱯᱮ ᱱᱚᱝᱠᱟᱭᱮᱫᱼᱟ, ᱦᱟᱱᱠᱟᱭᱮᱫᱼᱟ ᱯᱮ?" ᱟᱫᱚ ᱟᱵᱚ ᱢᱟ ᱱᱤᱛᱚᱜ ᱦᱟᱹᱨᱤᱡ ᱮᱴᱮᱫ ᱜᱮ ᱛᱟᱵᱚᱱ ᱵᱟᱹᱱᱩᱜ ᱟᱹᱱᱤᱡ᱾ ᱱᱤᱛᱚᱝ ᱜᱮᱵᱚᱱ ᱢᱮᱱᱟ, ᱦᱟᱹᱱᱤ ᱯᱟᱴᱷᱟᱱ ᱴᱷᱮᱱ ᱦᱟᱸᱰᱮ ᱵᱮᱝᱜᱚᱞ ᱨᱮ ᱡᱟᱶᱟᱭᱮᱱᱟ, ᱟᱥᱟᱢ ᱨᱮ ᱵᱟᱯᱞᱟᱭᱮᱱᱟ᱾ ᱱᱚᱰᱮ ᱟᱵᱚ ᱡᱩᱫᱤ ᱵᱚᱱ ᱱᱚᱝᱠᱟᱭᱟ, ᱱᱚᱰᱮ ᱵᱟᱭ ᱜᱟᱱ ᱜᱚᱫ᱾ ᱱᱚᱣᱟ ᱦᱚᱸᱛᱚ ᱫᱤᱠᱩ ᱢᱟ ᱡᱚᱛᱚ ᱦᱚᱲᱤᱡ ᱠᱟᱱᱟᱭ ᱥᱮ, ᱟᱵᱚᱭᱤᱡ ᱥᱩᱢᱩᱝ ᱱᱚᱣᱟᱭ ᱵᱟᱝ ᱠᱟᱱᱟ᱾ ᱱᱚᱣᱟ ᱢᱤᱫᱴᱟᱝ ᱯᱚᱭᱮᱱᱴ ᱪᱟᱞᱟᱣᱮᱱ ᱫᱚ᱾ ᱛᱟᱨᱯᱚᱨᱮ ᱯᱨᱚᱛᱷᱚᱢ ᱯᱚᱭᱮᱱᱴ ᱞᱤᱧ ᱢᱮᱛᱟᱫ ᱠᱚ ᱛᱟᱦᱮᱸᱫ, ᱟᱵᱚᱣᱟᱜ ᱫᱚ ᱥᱚᱢᱟᱡᱽ ᱨᱮ ᱢᱮᱱᱟᱜ ᱟᱠᱟᱫᱟ᱾ ᱥᱚᱢᱟᱡᱽ ᱨᱮᱱᱟᱝ ᱡᱩᱫᱤ ᱵᱚᱱ ᱨᱚᱲ ᱠᱟᱱᱟ, ᱮᱱᱠᱷᱟᱱ ᱥᱚᱢᱟᱡᱽ ᱞᱮᱠᱟᱱ ᱡᱟᱭᱜᱟ ᱨᱮᱵᱚᱱ ᱨᱚᱲᱟ ᱥᱮ, ᱡᱟᱦᱟᱸ ᱪᱮ ᱟᱵᱚ ᱫᱚ ᱥᱚᱢᱟᱡᱽ ᱫᱚ ᱛᱟᱵᱚᱱ ᱟᱠᱷᱲᱟ ᱨᱮ ᱢᱮᱱᱟᱜ ᱟᱠᱟᱫ, ᱟᱹᱛᱩ ᱨᱮ ᱡᱟᱦᱟᱸ ᱨᱮᱵᱚᱱ ᱜᱟᱞᱢᱟᱨᱟᱣ ᱠᱟᱱᱟ, ᱚᱱᱮ ᱚᱸᱰᱮ ᱜᱮ ᱛᱟᱵᱚᱱ ᱥᱚᱢᱟᱡᱽ᱾ ᱟᱫᱚ ᱛᱟᱞᱟ ᱨᱟᱥᱛᱟ ᱨᱮ ᱡᱩᱫᱤ ᱵᱚᱱ ᱤᱫᱤᱭᱟ, ᱮᱱᱠᱷᱟᱱ ᱚᱱᱟ ᱫᱚ ᱟᱵᱚᱣᱟᱜ ᱥᱚᱢᱟᱡᱽ ᱛᱟᱦᱮᱱ ᱠᱟᱱᱟ ᱥᱮ ᱫᱤᱠᱩ ᱥᱚᱢᱟᱡᱽ ᱥᱮᱫ ᱵᱚᱱ ᱪᱟᱞᱟᱣ ᱮᱱᱟ? ᱱᱚᱜᱼᱚ ᱱᱚᱝᱠᱟ ᱠᱤᱪᱷᱩ ᱜᱟᱱ ᱠᱩᱠᱞᱤ ᱞᱤᱧ ᱫᱚᱦᱚᱣᱟᱫ ᱠᱚ ᱛᱟᱦᱮᱸᱫ᱾ ᱟᱫᱚ ᱚᱱᱟ ᱤᱫᱤ ᱠᱟᱛᱮ ᱩᱱᱠᱩ ᱠᱚᱦᱚᱸ ᱟᱹᱰᱤ ᱜᱟᱱ ᱠᱩᱠᱞᱤ ᱠᱚ ᱫᱚᱦᱚ ᱡᱚᱝᱟᱱ ᱜᱮ ᱛᱟᱦᱮᱸᱫ᱾ ᱛᱚ ᱱᱤᱛᱚᱝ ᱦᱟᱹᱨᱤᱡ ᱦᱚᱸ ᱟᱯᱮ ᱟᱫᱷᱟ ᱫᱚ ᱫᱤᱠᱩ ᱥᱮᱫ, ᱟᱫᱷᱟ ᱫᱚ ᱟᱵᱚ ᱥᱮᱫ, ᱚᱱᱮ ᱚᱱᱠᱟ ᱨᱮ ᱢᱮᱱᱟᱜ ᱟᱠᱟᱫ ᱠᱚᱣᱟ᱾ ᱱᱩᱠᱩ ᱫᱚ ᱱᱤᱛᱚᱝ ᱯᱷᱤᱞᱰ ᱨᱮ ᱡᱟᱦᱟᱸ ᱠᱚ ᱠᱟᱹᱢᱤ ᱠᱟᱱᱟ, ᱟᱨ ᱡᱟᱦᱟᱸ ᱛᱤᱱᱟᱹᱜ ᱜᱮ ᱢᱟᱨᱟᱝ ᱢᱟᱨᱟᱝ ᱯᱟᱹᱴᱷᱩᱣᱟᱹ ᱟᱹᱜᱩᱣᱟᱹᱱ ᱡᱟᱦᱟᱸ ᱜᱮᱠᱚ ᱧᱮᱞᱚᱜ ᱠᱟᱱᱟ, ᱱᱩᱠᱩ ᱠᱚᱫᱚ ᱡᱚᱛᱚ ᱜᱮᱞᱤᱧ ᱧᱟᱯᱟᱢ ᱵᱤᱰᱟᱹᱣ ᱟᱠᱟᱫ ᱠᱚᱣᱟ᱾ ᱡᱟᱦᱟᱸ ᱛᱤᱱᱟᱹᱜ ᱤᱭᱩᱴᱩᱵᱽ ᱨᱮᱠᱚ ᱧᱮᱞᱚᱜ ᱠᱟᱱᱟ, ᱱᱤᱝᱠᱟᱹ ᱦᱚᱭᱛᱳ ᱟᱠᱚᱣᱟᱜ ᱢᱚᱱ ᱠᱩᱥᱤ ᱞᱮᱠᱟᱱ ᱨᱚᱲ ᱵᱟᱹᱞᱤᱧ ᱜᱟᱱ ᱫᱟᱲᱮ ᱟᱠᱟᱫ ᱛᱮ ᱵᱟᱠᱚ ᱡᱚᱲᱟᱣ ᱟᱠᱟᱱ, ᱵᱟᱠᱷᱟᱱ ᱡᱟᱦᱟᱱᱟᱜ ᱜᱮ ᱱᱟᱜ, ᱡᱚᱛᱚ ᱦᱚᱲ ᱥᱟᱞᱟᱜ ᱜᱮ ᱱᱚᱣᱟ ᱤᱫᱤ ᱠᱟᱛᱮ ᱞᱤᱧ ᱥᱮᱴᱮᱨ ᱟᱠᱟᱱᱟ᱾ ᱡᱮ ᱵᱟᱝᱟ, ᱫᱤᱥᱚᱢ ᱨᱮ ᱢᱤᱫᱴᱟᱝ, ᱵᱷᱟᱨᱚᱛ ᱫᱤᱥᱚᱢ ᱨᱮ ᱢᱤᱫᱴᱟᱝ ᱡᱟᱦᱳ ᱛᱮᱦᱮᱧ ᱦᱟᱹᱨᱤᱡ ᱫᱤᱠᱩ ᱫᱚ ᱢᱤᱫᱴᱟᱝ ᱵᱚ ᱢᱮᱱ ᱫᱟ ᱢᱚᱱᱫᱤᱨ, ᱢᱚᱥᱡᱤᱫ, ᱪᱚᱨᱪ ᱮᱢᱟᱱ ᱥᱟᱢᱱᱟ ᱠᱟᱛᱮ ᱠᱚ ᱛᱟᱲᱟᱢ ᱟᱠᱟᱫ᱾ ᱛᱮᱦᱮᱧ ᱦᱟᱹᱨᱤᱡ ᱟᱵᱚᱣᱟᱜ ᱡᱟᱦᱮᱨ ᱨᱮᱱᱟᱜ ᱜᱮᱭᱟᱱ ᱫᱚ ᱪᱮᱫ ᱛᱟᱦᱮᱸᱭᱮᱱᱟ ᱡᱮ ᱟᱵᱚ ᱱᱤᱛᱚᱜ ᱦᱟᱹᱨᱤᱡ ᱵᱟᱠᱚ ᱟᱹᱭᱩᱨ ᱫᱟᱲᱮ ᱟᱠᱟᱫ ᱵᱚᱱᱟ? ᱚᱱᱟ ᱫᱚ ᱠᱷᱟᱹᱞᱤ ᱛᱟᱦᱮᱸ ᱡᱚᱝ ᱵᱚᱸᱜᱟ ᱡᱚᱝ ᱡᱟᱦᱮᱨ ᱠᱟᱱ ᱜᱮᱭᱟ ᱪᱮ ᱚᱱᱟ ᱨᱮᱦᱚᱸ ᱫᱤᱠᱩ ᱞᱮᱠᱟ ᱟᱹᱥᱩᱞ ᱵᱟᱧᱪᱟᱣ ᱰᱟᱦᱟᱨ ᱫᱚ ᱢᱮᱱᱟᱜ ᱟᱠᱟᱫ ᱜᱮᱭᱟ? ᱡᱟᱦᱟᱸ ᱞᱮᱠᱟ ᱯᱚᱱᱰᱤᱛ ᱜᱚᱢᱠᱮ ᱛᱟᱹᱠᱤᱱ ᱫᱚ ᱯᱮᱭᱟ ᱥᱟᱨ ᱞᱮᱠᱟ ᱛᱮᱠᱤᱱ ᱫᱮᱠᱷᱟᱣ ᱟᱠᱟᱫᱼᱟ, ᱟᱨ ᱱᱚᱰᱮᱱ ᱠᱚ ᱥᱤᱧ ᱵᱤᱨ ᱜᱩᱨᱩ ᱠᱚᱫᱚ ᱠᱚ ᱞᱟᱹᱭᱮᱫᱼᱟ ᱯᱮᱭᱟ ᱠᱷᱚᱸᱰ ᱞᱮᱠᱟᱛᱮ᱾ ᱡᱟᱦᱟᱸ ᱫᱚ ᱱᱟᱜ ᱡᱟᱦᱮᱨ ᱯᱷᱮᱰᱟᱛ ᱨᱮ ᱯᱮᱭᱟ ᱠᱷᱚᱸᱰ ᱵᱚᱱ ᱫᱮᱠᱷᱟᱣᱮᱫᱼᱟ᱾ ᱢᱤᱫᱴᱟᱝ ᱫᱚ ᱱᱟᱜ ᱠᱚ ᱞᱟᱹᱭᱮᱫᱼᱟ ᱫᱷᱚᱨᱚᱢ ᱥᱤᱠᱷᱟᱹᱣ ᱯᱟᱲᱦᱟᱣ, ᱟᱨ ᱢᱤᱫᱴᱟᱝ ᱫᱚ ᱟᱨᱡᱟᱣ ᱰᱟᱦᱟᱨ, ᱟᱨ ᱢᱤᱫᱴᱟᱝ ᱫᱚ ᱵᱟᱹᱭᱨᱤ ᱫᱩᱜ ᱫᱟᱨᱟᱢ ᱰᱟᱦᱟᱨ᱾ ᱟᱫᱚ ᱱᱩᱭ ᱫᱚ ᱱᱟᱜ ᱟᱡ ᱥᱩᱢᱩᱝ ᱜᱮᱭᱟᱭ, ᱢᱮᱱ ᱫᱚ ᱢᱮᱱᱟᱵᱚᱱ ᱡᱚᱛᱚ ᱜᱮ ᱱᱟᱜ ᱛᱮᱦᱮᱧ ᱦᱟᱹᱨᱤᱡ ᱵᱚᱱ ᱧᱮᱞ ᱟᱠᱟᱫ ᱠᱚᱣᱟ, ᱡᱟᱦᱟᱸ ᱛᱤᱱᱟᱹᱝ ᱡᱩᱢᱤᱫ ᱜᱮ, ᱡᱚᱛᱚ ᱜᱮ ᱥᱚᱝᱵᱤᱫᱷᱟᱱ ᱠᱚᱭᱚᱜ ᱠᱟᱛᱮ ᱜᱮᱠᱚ ᱛᱟᱲᱟᱢ ᱟᱠᱟᱫᱼᱟ᱾ ᱱᱩᱭ ᱫᱚ ᱱᱟᱜ ᱥᱚᱝᱵᱤᱫᱷᱟᱱ ᱠᱚᱭᱚᱜ ᱠᱟᱛᱮ ᱫᱚ ᱵᱟᱭ ᱛᱟᱲᱟᱢ ᱟᱠᱟᱫᱼᱟ, ᱟᱡ ᱨᱮᱱ ᱦᱚᱲᱟᱜ ᱫᱟᱲᱮᱛᱮ ᱟᱡ ᱞᱮᱠᱟᱛᱮ ᱛᱟᱲᱟᱢ ᱟᱠᱟᱫᱼᱟᱭ᱾ ᱢᱮᱱᱫᱚ ᱢᱟᱨᱮ ᱦᱟᱯᱲᱟᱢ ᱠᱚᱣᱟᱜ ᱞᱮᱠᱟᱛᱮ ᱛᱟᱲᱟᱢ ᱟᱠᱟᱫᱼᱟᱭ᱾ ᱟᱡᱟᱜ ᱱᱚᱣᱟ ᱥᱟᱶᱨᱮ ᱡᱩᱲᱟᱹᱣ ᱠᱟᱛᱮ ᱢᱮᱱᱟᱜ ᱟᱠᱟᱫ ᱱᱚᱴᱤ ᱫᱷᱚᱨᱢᱚᱥᱛᱷᱚᱞ, ᱡᱟᱦᱟᱱᱟᱜ ᱵᱚᱱ ᱢᱮᱱᱟ ᱞᱩᱜᱩ ᱵᱩᱨᱩ, ᱢᱟᱨᱟᱝ ᱵᱩᱨᱩ, ᱚᱡᱳᱫᱽᱫᱷᱟ, ᱞᱟᱞᱯᱟᱹᱱᱤ, ᱯᱟᱧᱪᱮᱛ ᱵᱩᱨᱩ, ᱫᱚᱞᱢᱟ ᱵᱩᱨᱩ, ᱛᱚᱞᱯᱟᱛᱤ, ᱵᱟᱹᱨᱱᱤ ᱜᱷᱟᱴ ᱟᱨ ᱨᱟᱡᱽᱨᱟᱯᱟᱜ, ᱱᱚᱣᱟ ᱠᱚ᱾ ᱦᱮᱸ, ᱦᱮᱸ᱾ ᱛᱚ ᱱᱚᱣᱟ ᱠᱚ ᱤᱫᱤ ᱠᱟᱛᱮ ᱩᱱᱠᱩ ᱥᱟᱶᱨᱮ ᱢᱮᱱᱟᱜ ᱟᱠᱟᱫ ᱠᱚᱣᱟ᱾ ᱟᱫᱚ ᱡᱚᱛᱚ ᱜᱮ ᱞᱤᱰᱟᱨ ᱠᱚᱫᱚ ᱠᱚ ᱵᱟᱝ ᱠᱟᱱ ᱨᱮᱦᱚᱸ, ᱥᱟᱭᱤᱰ ᱚᱱᱟ ᱥᱩᱨ ᱨᱮᱱ ᱡᱟᱦᱟᱸ ᱜᱮ ᱱᱟᱦᱟᱜ ᱟᱹᱜᱩᱣᱟᱹᱱ, ᱡᱚᱛᱚ ᱜᱮ ᱱᱟᱦᱟᱜ ᱵᱚᱱ ᱢᱮᱱ ᱫᱟᱲᱮᱭᱟᱜᱼᱟ ᱥᱮ, ᱱᱚᱣᱟ ᱢᱟ ᱡᱚᱛᱚ ᱦᱚᱲ ᱜᱮᱵᱚᱱ ᱪᱮᱠᱟ ᱫᱟᱲᱮᱭᱟᱜᱼᱟ᱾ ᱚᱠᱚᱭ ᱵᱮᱥᱮ ᱠᱟᱹᱢᱤ ᱫᱟᱲᱮᱭᱟᱜ ᱠᱟᱱᱟ, ᱩᱱᱤ ᱜᱮ ᱱᱟᱦᱟᱜ ᱵᱮᱥ ᱫᱚᱵᱚᱱ ᱢᱮᱛᱟᱭᱟ᱾ ᱴᱷᱤᱠ᱾ ᱛᱚ ᱚᱱᱟ ᱠᱚᱢᱟ ᱟᱵᱚᱣᱟᱜ ᱠᱟᱱ ᱫᱚ, ᱩᱫᱩᱜ ᱵᱟᱧᱪᱟᱣ ᱨᱮᱢᱟ ᱡᱚᱛᱚ ᱦᱚᱲᱟᱜ ᱠᱟᱱ ᱜᱮᱭᱟ ᱜᱚᱲᱚ᱾ ᱟᱫᱚ ᱚᱱᱮ ᱚᱱᱟ ᱠᱚ ᱞᱟᱹᱜᱤᱫ ᱡᱩᱫᱤ ᱛᱮᱦᱮᱧ ᱫᱷᱚᱨᱚᱢ ᱫᱤᱥᱚᱢ ᱨᱮ ᱛᱟᱦᱮᱸ ᱠᱟᱛᱮ ᱟᱵᱚᱣᱟᱜ ᱫᱷᱚᱨᱚᱢ ᱴᱷᱟᱶ ᱠᱚᱜᱮ ᱡᱩᱫᱤ ᱠᱚ ᱠᱩᱞᱤ ᱵᱚᱱᱟ, ᱵᱟᱵᱚᱱ ᱞᱟᱹᱭ ᱫᱟᱲᱮᱭᱟᱜᱼᱟ ᱟᱨ ᱵᱟᱵᱚᱱ ᱩᱫᱩᱜ ᱵᱟᱧᱪᱟᱣᱟ, ᱮᱱᱠᱷᱟᱱ ᱢᱟ ᱟᱹᱰᱤ ᱢᱟᱨᱟᱝ ᱯᱟᱹᱯᱤ ᱢᱟᱹᱱᱢᱤ ᱨᱮᱵᱚᱱ ᱞᱮᱠᱷᱟᱜ ᱠᱟᱱᱟ ᱥᱮ᱾ ᱟᱫᱚ ᱱᱚᱜᱼᱚ ᱱᱚᱣᱟ ᱠᱚ ᱩᱫᱩᱜ ᱥᱟᱶᱛᱮ ᱱᱚᱣᱟ ᱠᱚᱨᱮᱱᱟᱜ ᱥᱤᱠᱷᱟᱹᱣ ᱯᱟᱲᱦᱟᱣ ᱞᱮᱠᱟ ᱛᱮᱜᱮ ᱠᱤᱱ ᱮᱢᱚᱜ ᱠᱟᱱᱟ ᱱᱟᱦᱟᱜ᱾ ᱛᱚᱵᱮ ᱢᱟ ᱟᱹᱵᱤᱱ ᱯᱟᱥᱴᱟ ᱥᱮᱫ ᱠᱷᱚᱱ ᱚᱠᱟ ᱞᱮᱠᱟ ᱛᱮᱵᱤᱱ ᱥᱟᱯᱲᱟᱣ ᱠᱟᱛᱮ ᱵᱤᱱ ᱦᱤᱡᱩᱜᱼᱟ, ᱚᱱᱟ ᱫᱚ ᱟᱹᱵᱤᱱ ᱵᱤᱱ ᱞᱟᱹᱭ ᱫᱟᱲᱮᱭᱟᱞᱤᱧᱟ ᱱᱤᱛᱚᱝ ᱦᱚᱸ ᱫᱷᱤᱱᱟᱹᱝ ᱦᱚᱸ᱾ ᱟᱫᱚ ᱥᱟᱸᱜᱮ ᱵᱷᱤᱲ ᱵᱚ ᱦᱮᱡ ᱞᱮᱱᱠᱷᱟᱱ ᱱᱟᱣᱟ ᱜᱟᱛᱮ ᱠᱚ ᱞᱮᱠᱟ ᱜᱮᱵᱚᱱ ᱨᱚᱯᱚᱲᱟ, ᱱᱚᱝᱠᱟ ᱜᱮ ᱟᱵᱚ ᱞᱮᱠᱟ ᱜᱮ, ᱵᱩᱡᱷᱟᱹᱣ᱾ ᱚᱸᱰᱮ ᱫᱚ ᱪᱮᱫ ᱦᱚᱸ ᱤᱭᱟᱹ ᱫᱚ ᱵᱟᱹᱱᱩᱜ ᱟᱹᱱᱤᱡ, ᱟᱹᱵᱤᱱ ᱡᱮ ᱢᱮᱱᱟᱵᱤᱱ ᱦᱟᱯᱮ ᱢᱟᱨᱟᱝ ᱱᱚᱣᱟ ᱨᱟᱡᱽᱱᱤᱛᱤ ᱵᱷᱟᱥᱚᱱ ᱞᱮᱠᱟᱱᱟᱜ ᱜᱮ ᱵᱟᱹᱱᱩᱜ ᱟᱹᱱᱤᱡ, ᱢᱤᱫᱴᱟᱝ ᱵᱚᱛᱚᱨᱚᱜ ᱨᱮᱱᱟᱜ ᱵᱟᱹᱱᱩᱜ ᱟᱹᱱᱤᱡ, ᱞᱟᱡᱟᱜ ᱨᱮᱱᱟᱜ ᱵᱟᱹᱱᱩᱜ᱾ ᱵᱟᱹᱧ ᱵᱟᱲᱟᱭᱟ ᱵᱟᱹᱲᱤᱡ ᱟᱠᱟᱫ ᱟᱹᱧ, ᱵᱟᱰᱟᱭᱟᱹᱧ ᱪᱮᱫᱚᱜ ᱟᱹᱧ ᱫᱮ᱾ ᱟᱹᱞᱤᱧ ᱫᱚ ᱱᱚᱜᱼᱚ ᱱᱚᱝᱠᱟ, ᱵᱟᱹᱧ ᱵᱟᱲᱟᱭᱟ ᱵᱟᱹᱲᱤᱡ ᱟᱠᱟᱫ ᱟᱹᱧ᱾ ᱟᱫᱚ ᱵᱟᱲᱟᱭ ᱠᱟᱛᱮ ᱤᱧ ᱵᱟᱹᱲᱤᱡ ᱠᱷᱟᱱ ᱫᱚ ᱚᱱᱟ ᱫᱚ ᱵᱷᱮᱜᱟᱨ ᱞᱮᱠᱟ᱾ ᱟᱫᱚ ᱟᱹᱣᱨᱤ ᱥᱤᱠᱠᱷᱟ ᱟᱹᱣᱨᱤᱢ ᱤᱢᱟᱹᱧᱟ ᱛᱮᱦᱮᱧ, ᱢᱟᱱᱮ ᱪᱮᱫ ᱛᱮᱫ ᱦᱚᱸ ᱜᱮᱭᱟᱱ ᱫᱚ ᱟᱹᱣᱨᱤᱢ ᱤᱢᱟᱹᱧᱟ, ᱦᱟᱱᱟ ᱵᱟᱝ ᱠᱟᱱᱟ, ᱱᱚᱣᱟ ᱵᱟᱝ ᱠᱟᱱᱟ, ᱱᱚᱣᱟ ᱫᱚᱢ ᱞᱟᱹᱭᱟᱹᱧ ᱠᱟᱱᱟ᱾ ᱚᱱᱠᱟ ᱢᱟ ᱵᱟᱭ ᱜᱟᱱᱚᱜᱼᱟ ᱥᱮ᱾ ᱦᱮᱸ? ᱜᱮᱭᱟᱱ ᱢᱟᱲᱟᱝ ᱤᱢᱟᱹᱧ ᱢᱮ, ᱟᱫᱚ ᱵᱟᱝ ᱜᱟᱱ ᱠᱟᱛᱮ ᱫᱚ᱾ ᱡᱮᱨᱚᱠᱚᱢ ᱟᱵᱚ ᱵᱚᱱ ᱢᱮᱱᱟ, ᱵᱟᱵᱟ ᱡᱩᱫᱤ ᱢᱤᱫᱴᱟᱝ ᱜᱤᱫᱽᱨᱟᱹ ᱛᱤᱸᱜᱩ ᱛᱟᱞᱟ ᱨᱟᱥᱛᱟ ᱨᱮ ᱵᱟᱹᱜᱤ ᱦᱚᱴᱚ ᱟᱫᱮᱭᱟᱭ, ᱟᱨ ᱫᱚᱠᱛᱟ ᱡᱚᱢ ᱛᱮᱱᱟᱜ ᱮ ᱪᱟᱞᱟᱣ ᱟᱠᱟᱱᱟᱭ, ᱤᱱᱟᱹᱜ ᱛᱮᱜᱮ ᱜᱤᱫᱽᱨᱟᱹ ᱢᱟ ᱡᱟᱦᱟᱸ ᱥᱮᱫ ᱜᱮ ᱩᱴᱷᱟᱹᱣ ᱟᱭ ᱥᱮ, ᱚᱵᱩᱡᱷᱟᱹ ᱜᱤᱫᱽᱨᱟᱹ ᱢᱟ, ᱦᱩᱰᱤᱧ ᱦᱩᱰᱤᱧ ᱜᱤᱫᱽᱨᱟᱹ ᱢᱟ᱾ ᱟᱫᱚ ᱩᱱᱤ ᱜᱤᱫᱽᱨᱟᱹ ᱦᱮᱡ ᱛᱚᱨᱟ ᱵᱟᱵᱟᱭ ᱫᱟᱞᱮᱭᱟ ᱠᱤ? ᱵᱟᱭ ᱫᱟᱞᱮᱭᱟ ᱥᱮ, ᱵᱟᱠᱷᱟᱱ ᱫᱚ ᱵᱩᱡᱷᱟᱹᱣᱮᱭᱟᱭ᱾ ᱫᱟᱞᱮ ᱨᱮᱦᱚᱸ ᱚᱱᱟ ᱫᱚ ᱵᱟᱵᱟᱣᱟᱜ ᱵᱷᱩᱞ ᱜᱮ ᱦᱩᱭᱩᱜᱼᱟ ᱥᱮ᱾ ᱟᱨ ᱩᱱᱤ ᱦᱩᱰᱤᱧ ᱦᱩᱰᱤᱧ ᱜᱤᱫᱽᱨᱟᱹ ᱩᱱᱤᱢ ᱵᱩᱡᱷᱟᱹᱣ ᱟᱠᱟᱫᱮ ᱥᱮᱢ ᱵᱟᱹᱜᱤ ᱦᱚᱴᱚ ᱜᱚᱫ ᱟᱠᱟᱫᱮᱭᱟ᱾ ᱚᱱᱮ ᱚᱱᱠᱟ ᱜᱮ ᱟᱵᱚ ᱦᱚᱸ ᱛᱮᱦᱮᱧ ᱦᱟᱹᱨᱤᱡ ᱢᱤᱫᱴᱟᱝ ᱜᱟᱭᱤᱰ ᱞᱟᱭᱤᱱ ᱨᱮ ᱵᱟᱵᱚᱱ ᱛᱟᱲᱟᱢ ᱟᱠᱟᱫᱼᱟ᱾ ᱚᱱᱟ ᱞᱮᱠᱟᱛᱮ ᱱᱟᱦᱟᱜ ᱡᱮ ᱥᱤᱧ ᱵᱩᱨᱩ ᱜᱩᱨᱩ ᱠᱚᱠᱚ ᱟᱥᱟᱭᱮᱫᱼᱟ ᱡᱮ ᱟᱞᱮ ᱞᱮ ᱢᱟ ᱫᱮᱞᱟ ᱫᱤᱥᱚᱢ ᱡᱟᱠᱟᱛ ᱠᱷᱮᱨᱣᱟᱲ ᱜᱮ, ᱠᱷᱮᱨᱣᱟᱲ ᱥᱟᱱᱛᱟᱲ ᱟᱹᱫᱤᱵᱟᱹᱥᱤ ᱢᱟ ᱫᱮᱞᱟ ᱦᱤᱡᱩᱜ ᱯᱮ, ᱡᱮ ᱡᱟᱦᱟᱨᱟᱜ ᱯᱩᱛᱷᱤ ᱟᱹᱜᱩᱭ ᱯᱮ᱾ ᱟᱨ ᱚᱠᱚᱭ ᱚᱠᱟ ᱞᱮᱠᱟ ᱛᱮᱵᱚᱱ ᱧᱟᱢ ᱟᱠᱟᱫ ᱵᱟᱲᱟᱭᱟᱵᱚᱱ, ᱚᱠᱚᱭ ᱠᱟᱱ ᱵᱟᱝ ᱠᱟᱱ, ᱛᱚ ᱠᱟᱹᱢᱤ ᱢᱟ ᱡᱚᱛᱚ ᱦᱚᱲ ᱟᱵᱚᱣᱟᱜ ᱜᱮᱵᱚᱱ ᱠᱟᱹᱢᱤ ᱠᱟᱱᱟ ᱥᱮ᱾ ᱦᱳᱭ, ᱟᱫᱚ ᱮᱴᱟᱜ ᱨᱮᱫᱚ ᱥᱟᱹᱨᱤ ᱥᱟᱨᱱᱟ ᱫᱚ ᱵᱟᱹᱠᱤᱱ ᱯᱚᱴᱟᱜᱼᱟ, ᱱᱚᱰᱮ ᱫᱚᱠᱤᱱ ᱯᱚᱴᱟᱜ ᱜᱮᱭᱟ ᱱᱚᱣᱟ ᱥᱤᱧᱡᱟᱹ ᱨᱮᱫᱚ ᱱᱟᱦᱟᱜ᱾ ᱟᱨᱠᱤᱱ ᱯᱚᱴᱟᱣ ᱟᱠᱟᱱ ᱜᱮᱭᱟ, ᱢᱮᱱᱟᱜ ᱠᱤᱱ ᱜᱮᱭᱟ᱾ ᱵᱟᱝᱠᱷᱟᱱ ᱦᱟᱱᱛᱮ ᱥᱚᱢᱟᱡᱽ ᱠᱤᱥᱠᱩ ᱜᱚᱢᱠᱮ ᱥᱟᱞᱟᱜ ᱫᱚᱞᱤᱧ ᱠᱟᱛᱷᱟᱜ ᱜᱮᱭᱟ᱾ ᱦᱮᱸ᱾ ᱩᱱᱤ ᱥᱟᱞᱟᱜ ᱵᱮᱱ ᱨᱚᱯᱚᱲ ᱵᱟᱲᱟ ᱟᱠᱟᱱ ᱜᱮᱭᱟ? ᱦᱚᱸ, ᱨᱚᱯᱚᱲ ᱵᱟᱲᱟ ᱟᱠᱟᱱᱟᱞᱤᱧ ᱛᱟᱞᱟ ᱛᱟᱞᱟ ᱠᱚᱨᱮ᱾ ᱟᱹᱲᱩ ᱵᱷᱟᱥᱟ ᱫᱚ ᱵᱟᱹᱠᱤᱱ ᱫᱮᱞᱟ ᱟᱠᱟᱫ ᱞᱤᱧᱟ, ᱡᱮᱦᱮᱛᱩ ᱱᱟᱦᱟᱜ ᱟᱞᱮ ᱳᱰᱤᱥᱟ ᱢᱟ ᱤᱭᱟᱹ ᱠᱚ ᱞᱟᱹᱭᱚᱜᱼᱟ ᱥᱮ, ᱥᱟᱨᱱᱟ ᱠᱚ ᱞᱟᱹᱭᱚᱜᱼᱟ ᱥᱮ ᱡᱚᱛᱚ ᱜᱮ᱾ ᱦᱮᱸ, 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 ᱚᱱᱛᱮ ᱫᱚ ᱮᱱᱠᱷᱟᱱ ᱵᱟᱹᱠᱤᱱ ᱫᱮᱞᱟ ᱟᱠᱟᱫ ᱞᱤᱧᱟ ᱫᱮᱞᱟ ᱫᱚ᱾ ᱟᱡ ᱢᱟ ᱥᱟᱹᱨᱤ ᱜᱩᱨᱩ ᱠᱟᱱᱟ ᱛᱚ᱾ ᱟᱫᱚᱧ ᱢᱮᱛᱟᱭ ᱠᱟᱱᱟ, ᱵᱟᱱᱟ ᱦᱚᱲ ᱜᱮ ᱟᱵᱚᱣᱟᱜ ᱜᱮᱵᱚᱱ ᱠᱟᱹᱢᱤ ᱠᱟᱱᱟ, ᱛᱚᱵᱮ ᱱᱚᱣᱟ ᱢᱟ ᱡᱮ ᱵᱟᱨᱭᱟ ᱟᱸᱴ ᱵᱟᱝ ᱜᱟᱱᱚᱜ ᱠᱟᱱ, ᱜᱟᱱᱚᱜ ᱠᱟᱱ, ᱵᱟᱠᱷᱟᱱ ᱟᱵᱚᱣᱟᱜ ᱜᱮ ᱵᱟᱱᱟᱨ ᱵᱚᱱ ᱢᱮᱱ, ᱦᱚᱲ ᱢᱤᱫ ᱫᱷᱟᱣ ᱵᱚᱱ ᱵᱟᱧᱪᱟᱣ ᱞᱮᱱᱜᱮ᱾ ᱟᱨ ᱩᱱᱟᱹᱝ ᱥᱮᱫᱟᱭ ᱠᱷᱚᱱ ᱤᱛᱤᱦᱟᱥ ᱨᱮ ᱵᱟᱵᱚᱱ ᱧᱮᱞᱚᱜ ᱠᱟᱱᱟ ᱱᱤᱛᱚᱜ ᱦᱟᱹᱵᱤᱡ᱾ ᱟᱹᱞᱤᱧ ᱫᱚ ᱚᱞ ᱞᱮᱠᱟ ᱛᱮᱞᱤᱧ ᱧᱟᱯᱟᱢ ᱞᱮᱱᱟ ᱟᱹᱠᱤᱱ ᱥᱮᱫ ᱫᱚ, ᱡᱮ ᱩᱱᱟᱹᱝ ᱱᱚᱜᱼᱚᱭ ᱤᱛᱤᱦᱟᱥ 100 ᱥᱮᱨᱢᱟ ᱯᱩᱨᱟᱹᱜ ᱠᱟᱱᱟ ᱚᱞ ᱯᱟᱲᱦᱟᱣ ᱠᱟᱛᱮ, ᱟᱫᱚ ᱛᱤᱥ ᱟᱫᱚ ᱟᱵᱚᱣᱟᱜ ᱤᱛᱤᱦᱟᱥ ᱫᱚ ᱚᱠᱚᱭ ᱯᱮ ᱚᱞᱟ ᱪᱮ ᱵᱟᱯᱮ ᱚᱞᱟ ᱪᱮ, ᱫᱷᱚᱨᱚᱢ ᱱᱚᱣᱟ ᱠᱚᱜᱮ ᱯᱮ ᱨᱮᱯᱮᱡ ᱵᱟᱲᱟ ᱦᱚᱪᱚ ᱵᱚᱱᱟ, ᱚᱱᱠᱟ ᱛᱟᱦᱮᱱ ᱞᱤᱧ᱾ ᱱᱚᱛᱮ ᱥᱟᱨᱱᱟ ᱴᱷᱮᱱ ᱤᱧ ᱪᱟᱞᱟᱜ ᱠᱷᱟᱱᱮ ᱢᱮᱱᱟ, ᱦᱳᱭ, ᱟᱵᱚᱣᱟᱜ ᱫᱚ ᱵᱮᱥ ᱜᱮᱭᱟ, ᱛᱚᱵᱮ ᱥᱟᱹᱨᱤ ᱫᱚ ᱪᱮᱫ ᱮ ᱪᱤᱠᱟᱹ ᱟᱠᱟᱫᱼᱟ? ᱥᱟᱹᱨᱤ? ᱵᱟᱝᱟ, ᱵᱟᱝᱟ, ᱩᱱᱤ ᱫᱚ ᱵᱟᱝ ᱠᱟᱱᱟᱭ᱾ ᱮᱱᱠᱷᱟᱱ ᱫᱚ ᱪᱮᱫ ᱞᱮᱠᱟᱨᱮ ᱟᱵᱚᱭᱤᱡ ᱮ ᱵᱟᱝ ᱠᱟᱱᱟ? ᱩᱱᱤ ᱦᱚᱸᱛᱚ ᱵᱟᱨ ᱦᱟᱹᱴᱤᱧ ᱡᱟᱹᱛᱤ ᱛᱮ ᱛᱚᱞ ᱟᱠᱟᱱᱟᱭ᱾ ᱱᱚᱝᱠᱟ ᱵᱟᱲᱟ ᱠᱟᱛᱮ, ᱨᱚᱯᱚᱲ ᱵᱟᱲᱟ ᱠᱟᱛᱮ, ᱟᱫᱚ ᱱᱮᱛᱟᱨ ᱵᱟᱹᱠᱤᱱ ᱢᱮᱱ ᱫᱷᱟᱨᱟ ᱟᱹᱞᱤᱧᱟ ᱚᱱᱠᱟ ᱫᱚ, ᱨᱚᱯᱚᱲ ᱟᱹᱠᱤᱱ ᱱᱚᱝᱠᱟ ᱱᱟᱯᱟᱭ ᱜᱮ, ᱪᱮᱦᱨᱟ ᱜᱮ᱾ ᱟᱹᱠᱤᱱᱟᱜ ᱵᱟᱲᱟᱭ ᱞᱮᱠᱟᱛᱮ ᱡᱟᱦᱟᱸ ᱞᱮᱠᱟ ᱡᱚᱢ ᱥᱤᱢ ᱵᱤᱱᱛᱤ ᱠᱤᱱ ᱫᱚᱦᱚ ᱟᱠᱟᱫ, ᱚᱱᱟ ᱞᱮᱠᱟ ᱠᱤᱱ ᱟᱹᱰᱤ ᱪᱮᱦᱨᱟ ᱠᱤᱱ ᱨᱚᱯᱚᱲ ᱟᱹᱠᱤᱱ ᱱᱟᱯᱟᱭ ᱜᱮ᱾ ᱟᱫᱚ ᱡᱟᱦᱟᱸ ᱛᱤᱱᱟᱹᱜ ᱟᱹᱠᱤᱱ ᱯᱟᱥᱴᱟ ᱥᱮᱫ ᱠᱷᱚᱱ ᱥᱮᱸᱫᱽᱨᱟ ᱠᱤᱱ ᱧᱟᱢ ᱟᱠᱟᱫ, ᱚᱱᱟ ᱫᱚ ᱟᱹᱠᱤᱱ ᱞᱮᱠᱟᱛᱮ, ᱟᱨ ᱱᱚᱰᱮ ᱫᱚ ᱦᱟᱸᱜ ᱡᱟᱦᱟᱸ ᱵᱚᱱ ᱧᱟᱢ ᱟᱠᱟᱫᱼᱟ, ᱱᱚᱣᱟ ᱫᱚ ᱦᱟᱸᱜ ᱚᱱᱮᱞᱤᱧ ᱞᱟᱹᱭᱟᱫ ᱵᱤᱱ ᱞᱮᱠᱟ, ᱢᱮᱱᱮᱫᱼᱟ ᱞᱤᱧ, ᱱᱚᱰᱮ ᱫᱚ ᱦᱟᱸᱜ ᱡᱟᱦᱟᱸ ᱟᱵᱚ ᱵᱤᱱᱛᱤ ᱠᱟᱛᱮ ᱡᱟᱦᱟᱸ ᱠᱚ ᱫᱚᱦᱚ ᱦᱚᱴᱚ ᱟᱠᱟᱫ ᱵᱚᱱᱟ, ᱚᱱᱮ ᱚᱱᱟ ᱞᱮᱠᱟᱛᱮ ᱥᱤᱠᱷᱟᱹᱣ ᱯᱟᱲᱦᱟᱣ ᱡᱟᱦᱟᱸ ᱵᱚᱱ ᱢᱮᱱᱮᱫᱼᱟ᱾ ᱵᱤᱱᱛᱤ ᱢᱟ ᱡᱚᱛᱚ ᱜᱮᱵᱚᱱ ᱵᱟᱲᱟᱭᱟ, ᱟᱫᱚ ᱚᱠᱟ ᱵᱤᱱᱛᱤ ᱫᱚ ᱚᱠᱟ ᱨᱮᱱᱟᱜ ᱠᱟᱱᱟ, ᱪᱮᱫ ᱠᱟᱨᱚᱱ ᱛᱮ ᱱᱚᱣᱟ ᱫᱚ ᱦᱩᱭ ᱞᱮᱱᱟ, ᱛᱮᱦᱮᱧ ᱡᱚᱛᱚᱣᱟᱜ ᱩᱴᱤ ᱩᱴᱤ ᱱᱚᱰᱮ ᱵᱚᱱ ᱧᱟᱢ ᱫᱟᱲᱮᱭᱟᱜᱼᱟ᱾ ᱡᱟᱦᱟᱸ ᱫᱚ ᱟᱵᱚ ᱦᱟᱯᱲᱟᱢ ᱠᱚᱠᱚ ᱵᱤᱱᱛᱤ ᱦᱚᱴᱚ ᱟᱠᱟᱫ ᱵᱚᱱᱟ᱾ ᱟᱫᱚ ᱚᱱᱟ ᱛᱤᱱᱟᱹᱝ ᱦᱳᱭ ᱠᱟᱱ ᱵᱟᱝ ᱠᱟᱱ, ᱱᱚᱣᱟ ᱠᱚᱫᱚ ᱟᱯᱮ ᱠᱚᱦᱚᱸ ᱯᱮ ᱵᱤᱪᱟᱹᱨ ᱫᱟᱲᱮᱭᱟᱜᱼᱟ, ᱧᱮᱞ ᱧᱟᱢ ᱫᱟᱲᱮᱭᱟᱜᱼᱟ ᱯᱮ᱾ ᱟᱵᱚ ᱱᱤᱛᱚᱝ ᱦᱟᱹᱨᱤᱡ ᱩᱱ ᱢᱟᱨᱟᱝ ᱚᱱᱮ ᱫᱤᱠᱩ ᱪᱮᱫ ᱵᱚᱱ ᱢᱮᱱᱟ, ᱵᱤᱜᱽᱜᱟᱱ ᱠᱚ ᱴᱮᱠᱱᱳᱞᱚᱡᱤ ᱨᱮ ᱥᱮᱴᱮᱨ ᱪᱟᱵᱟᱭᱮᱱ ᱜᱮᱭᱟ, ᱢᱮᱱᱠᱷᱟᱱ ᱱᱤᱛᱚᱜ ᱦᱟᱹᱨᱤᱡ ᱟᱵᱚ ᱫᱚ ᱥᱟᱢᱟᱡᱤᱠ ᱠᱚ ᱢᱟᱹᱱᱢᱤ ᱨᱮᱜᱮ ᱠᱚ ᱞᱮᱠᱷᱟᱭᱮᱫ ᱵᱚᱱᱟ᱾ ᱢᱟᱱᱮ ᱚᱲᱟᱜ ᱨᱮ ᱢᱮᱱᱟᱜ ᱵᱚᱱᱟ, ᱟᱵᱚᱣᱟᱜ ᱞᱟᱹᱜᱤᱫ ᱛᱮᱦᱚᱸ ᱩᱱᱱᱚᱛᱤ ᱵᱟᱵᱚᱱ ᱪᱮᱠᱟ ᱫᱟᱲᱮᱭᱟᱜ ᱠᱟᱱᱟ᱾ ᱮᱴᱟᱜ ᱦᱚᱲ ᱴᱷᱮᱱ ᱢᱟᱱᱮ ᱱᱚᱣᱟ ᱵᱚᱱ ᱢᱮᱱ ᱞᱮᱠᱟ ᱠᱷᱟᱱ ᱵᱚᱡᱷᱟ ᱟᱠᱟᱱᱟ ᱵᱚᱱ᱾ ᱟᱠᱚ ᱠᱚ ᱛᱮᱭᱟᱨᱟᱵᱚᱱᱟ, ᱟᱵᱚ ᱵᱚᱱ ᱠᱟᱹᱢᱤᱭᱟ᱾ ᱟᱫᱚ ᱟᱵᱚ ᱫᱚ ᱛᱤᱥ ᱦᱚᱸ ᱢᱟᱱᱮ ᱟᱵᱚ ᱞᱮᱠᱟᱛᱮ ᱟᱵᱤᱥᱠᱟᱨ ᱩᱫᱽᱵᱷᱟᱵᱚᱱ ᱱᱚᱝᱠᱟᱱᱟᱜ ᱦᱚᱸ ᱵᱟᱵᱚᱱ ᱥᱮᱸᱫᱽᱨᱟ ᱧᱟᱢ ᱞᱮᱫᱼᱟ ᱡᱮ ᱟᱵᱚᱣᱟᱜ ᱛᱟᱦᱮᱸ ᱛᱩᱞᱩᱡ᱾ ᱛᱮᱦᱮᱧ ᱟᱵᱚᱣᱟᱜ ᱥᱟᱜᱟᱲ ᱠᱚ ᱛᱮᱭᱟᱨ ᱠᱮᱫᱼᱟ ᱴᱨᱟᱠᱴᱚᱨ ᱰᱟᱞᱟ ᱞᱮᱠᱟ, ᱛᱚ ᱥᱟᱜᱟᱲ ᱠᱚᱢᱟ ᱱᱚᱣᱟ ᱢᱟ ᱟᱵᱚᱣᱟᱜ ᱱᱤᱡᱮᱨ ᱟᱵᱤᱥᱠᱟᱨ ᱞᱮᱠᱟᱱᱟᱜ ᱜᱮ ᱛᱟᱦᱮᱸ ᱠᱟᱱᱟ ᱥᱮ, ᱟᱹᱰᱤ ᱢᱟᱱᱮ ᱥᱟᱢᱟᱡᱤᱠ ᱢᱟᱹᱱᱢᱤ ᱠᱚ ᱞᱮᱠᱟᱱᱟᱜ ᱜᱮ, ᱡᱟᱦᱟᱸᱭ ᱡᱮ ᱱᱤᱛᱚᱜ ᱟᱹᱫᱤᱵᱟᱹᱥᱤ ᱞᱮᱠᱟᱛᱮ ᱠᱚ ᱢᱮᱛᱟ ᱵᱚᱱ ᱠᱟᱱᱟ᱾ ᱟᱨ ᱠᱚ ᱱᱟᱦᱮᱞ ᱠᱚ ᱱᱚᱣᱟ ᱮᱢᱟᱱ ᱠᱚ ᱱᱚᱣᱟ ᱟᱫᱷᱟᱨ ᱠᱚᱛᱮ ᱟᱹᱰᱤ ᱜᱟᱱ ᱡᱤᱱᱤᱥ ᱠᱚ ᱪᱤᱠᱟ ᱫᱟᱲᱮ ᱟᱠᱟᱫ, ᱡᱟᱦᱟᱸ ᱪᱮ ᱛᱮᱦᱮᱧ ᱟᱵᱚᱣᱟᱜ ᱠᱟᱛᱮ ᱟᱵᱚ ᱠᱷᱟᱹᱞᱤ ᱧᱮᱞ ᱧᱟᱢᱮᱫᱼᱟ ᱵᱚᱱ, ᱢᱮᱱ ᱫᱚ ᱵᱟᱵᱚᱱ ᱫᱟᱲᱮᱭᱟᱜ ᱠᱟᱱᱟ᱾ ᱵᱟᱠᱷᱟᱱ ᱫᱤᱱᱟᱹᱢ ᱠᱚ ᱢᱮᱱᱟ, ᱢᱟ ᱨᱚᱯᱚᱲ ᱞᱮᱱᱟᱢ ᱪᱮ ᱵᱟᱝᱟ? ᱠᱟᱹᱢᱤ ᱫᱚ ᱪᱮᱫ ᱵᱮᱱ ᱠᱟᱹᱢᱤᱭᱟ? ᱟᱹᱞᱤᱧ ᱜᱮ ᱱᱟᱦᱟᱜ ᱯᱩᱛᱷᱤ ᱠᱚᱜᱮᱞᱤᱧ ᱚᱞ ᱵᱟᱲᱟ ᱦᱟᱛᱟᱲᱮᱜᱼᱟ, ᱛᱚ ᱵᱟᱹᱞᱤᱧ ᱠᱞᱤᱭᱟᱨ ᱟᱠᱟᱫᱼᱟ, ᱚᱠᱟ ᱦᱚᱸ ᱵᱟᱹᱞᱤᱧ ᱠᱚᱢᱯᱞᱤᱴ ᱟᱠᱟᱫᱼᱟ᱾ ᱟᱨ ᱦᱚᱸ᱾ ᱯᱩᱛᱷᱤ ᱠᱚᱫᱚ ᱵᱮᱱᱟᱣ ᱦᱩᱭ ᱠᱟᱱᱟ ᱥᱮ ᱟᱹᱣᱨᱤ ᱵᱮᱱᱟᱣ ᱦᱩᱭᱩᱜᱼᱟ? ᱱᱚᱣᱟ ᱨᱮᱱᱟᱝ ᱯᱩᱛᱷᱤ ᱫᱚ ᱵᱮᱱᱟᱣ, ᱢᱟᱱᱮ ᱪᱮᱫ ᱞᱮᱠᱟ, ᱯᱟᱴ ᱯᱟᱴ ᱫᱚ ᱵᱟᱝ ᱦᱟᱹᱴᱤᱧ ᱟᱠᱟᱱᱟ᱾ ᱡᱟᱦᱟᱸ ᱥᱤᱸᱡᱩᱨ ᱯᱩᱛᱷᱤ, ᱚᱱᱟ ᱫᱚ ᱵᱮᱱᱟᱣ ᱟᱠᱟᱱ ᱜᱮᱭᱟ, ᱛᱚ ᱯᱟᱴ ᱯᱟᱴ ᱫᱚ ᱵᱟᱝ ᱦᱟᱹᱴᱤᱧ ᱟᱠᱟᱱᱟ᱾ ᱱᱚᱣᱟ ᱢᱮᱥᱤᱱ ᱨᱮᱫᱚ ᱵᱟᱝ ᱪᱷᱟᱯᱟ ᱟᱠᱟᱱᱟ, ᱚᱞ ᱛᱮᱜᱮ ᱢᱮᱱᱟᱜ ᱟᱠᱟᱫ, ᱛᱤ ᱨᱮᱜᱮ᱾ ᱚ, ᱢᱟᱱᱮ ᱫᱷᱚᱨᱚᱢ ᱯᱩᱛᱷᱤ ᱠᱟᱱᱟ ᱚᱱᱟ ᱫᱚ? ᱦᱚᱸ, ᱫᱷᱚᱨᱚᱢ ᱯᱩᱛᱷᱤ ᱦᱚᱸᱵᱚᱱ ᱢᱮᱱ ᱫᱟᱲᱮᱭᱟᱜᱼᱟ᱾ ᱧᱩᱛᱩᱢ ᱪᱮᱫ? ᱚᱱᱮ ᱞᱤᱧ ᱢᱮᱱ ᱠᱮᱫ ᱞᱮᱠᱟ, ᱫᱷᱟᱹᱨᱛᱤ ᱮᱛᱚᱦᱚᱵ ᱠᱷᱚᱱ, ᱢᱟᱱᱮ ᱵᱚᱱ ᱢᱮᱱ ᱥᱮᱨᱢᱟ ᱮᱛᱚᱦᱚᱵ ᱠᱷᱚᱱ ᱟᱵᱚᱣᱟᱜ᱾ ᱟᱨ ᱢᱩᱪᱟᱹᱫ ᱢᱟᱦᱟ ᱚᱠᱚᱭ ᱦᱚᱸ ᱵᱟᱵᱚᱱ ᱧᱮᱞ ᱧᱟᱢ ᱟᱠᱟᱫ, ᱵᱟᱵᱚᱱ ᱧᱟᱢ ᱟᱠᱟᱫ ᱜᱮᱭᱟ, ᱟᱹᱞᱤᱧ ᱦᱚᱸ ᱵᱟᱹᱞᱤᱧ ᱧᱟᱢ ᱟᱠᱟᱫ᱾ ᱛᱚᱵᱮ ᱟᱨ ᱱᱚᱜᱼᱚᱭ ᱡᱮ ᱢᱟᱹᱱᱢᱤ ᱡᱟᱱᱟᱢ ᱴᱷᱮᱱ ᱠᱷᱚᱱ ᱜᱩᱡᱩᱜ ᱦᱟᱹᱨᱤᱡ, ᱱᱚᱜᱼᱚ ᱱᱚᱣᱟ ᱠᱚ ᱢᱟᱹᱱᱢᱤ ᱢᱟ ᱡᱟᱱᱟᱢ ᱮᱱᱟ ᱵᱚᱱ ᱛᱮᱦᱮᱧ, ᱵᱟᱥ ᱵᱩᱠᱟᱹ ᱥᱟᱨ ᱛᱮ ᱩᱜᱽᱞᱤ ᱵᱟᱝ ᱜᱮᱫ ᱛᱚᱯᱟᱜ ᱠᱟᱛᱮ, ᱱᱚᱝᱠᱟ ᱡᱟᱦᱟᱱᱟᱜ ᱛᱮᱜᱮ ᱛᱚᱯᱟᱜ ᱠᱟᱛᱮ ᱜᱟᱱᱚᱜ ᱠᱟᱱ ᱜᱮᱭᱟ᱾ ᱵᱟᱵᱚᱱ ᱤᱱᱟᱹᱝ ᱢᱚᱬᱮ ᱦᱚᱲ ᱛᱩᱨᱩᱭ ᱦᱚᱲ ᱵᱟᱝ ᱠᱟᱛᱮ, ᱢᱚᱬᱮ ᱛᱩᱨᱩᱭ ᱦᱚᱲ ᱥᱮᱱ ᱠᱟᱛᱮ ᱛᱚᱯᱟ ᱜᱟᱱᱚᱜ ᱠᱟᱱ ᱜᱮᱭᱟ᱾ ᱛᱚ ᱱᱚᱣᱟ ᱠᱚ ᱵᱟᱝ ᱠᱟᱛᱮ ᱟᱵᱚ ᱢᱚᱬᱮ ᱦᱚᱲ ᱠᱚ ᱥᱟᱞᱟᱜ ᱛᱮ ᱱᱚᱜᱼᱚ ᱱᱚᱣᱟ ᱠᱚ ᱡᱟᱦᱟᱸ ᱛᱤᱱᱟᱹᱜ ᱛᱟᱵᱚᱱ ᱨᱤᱛᱤ ᱱᱤᱛᱤ ᱢᱮᱱᱟᱜᱼᱟ, ᱱᱚᱜᱼᱚ ᱱᱚᱣᱟ ᱠᱚ ᱵᱤᱥᱛᱟᱨᱤᱛᱚ ᱵᱷᱟᱵᱽ ᱨᱮ ᱵᱟᱲᱟᱭ ᱥᱤᱠᱷᱟᱹᱣ ᱯᱟᱲᱦᱟᱣ ᱚᱸᱰᱮ ᱠᱷᱚᱱ ᱮᱢᱚᱜ ᱠᱟᱱᱟ᱾ ᱚᱱᱟ ᱫᱚ ᱪᱮᱫ ᱠᱟᱱᱟ? ᱡᱮ ᱚᱱᱟ ᱠᱟᱲᱚ ᱰᱟᱦᱟᱨ ᱨᱮᱠᱚ ᱫᱚᱦᱚ ᱟᱠᱟᱫ ᱵᱚᱱᱟ ᱯᱮᱭᱟ ᱞᱮᱠᱟᱱᱟᱜ, ᱡᱮ ᱵᱟᱝᱟ, ᱥᱟᱨᱟ ᱥᱮᱸᱜᱮᱞᱟᱭ ᱢᱮ, ᱡᱟᱝ ᱵᱟᱦᱟ ᱛᱚᱯᱟᱭ ᱢᱮ, ᱱᱟᱹᱭ ᱜᱷᱟᱴ ᱥᱮᱱᱚᱜ ᱥᱮᱱ ᱡᱚᱦᱚᱜ ᱛᱮᱫᱚ ᱦᱚᱨᱤᱵᱚᱞ ᱢᱮᱱ ᱢᱮᱱᱛᱮ ᱥᱮᱱᱚᱜ ᱢᱮ᱾ ᱚᱱᱟ ᱠᱚ ᱪᱮᱫ ᱠᱟᱨᱚᱱ ᱤᱫᱤ ᱠᱟᱛᱮ ᱛᱮᱦᱮᱧ ᱚᱱᱟ ᱠᱟᱲᱚ ᱰᱟᱦᱟᱨ ᱨᱮᱠᱚ ᱵᱟᱹᱜᱤ ᱦᱚᱴᱚ ᱟᱠᱟᱫ ᱵᱚᱱᱟ, ᱚᱱᱟ ᱠᱚᱨᱮᱱᱟᱜ ᱩᱴᱤ ᱩᱴᱤ ᱜᱮᱭᱟᱱ᱾ ᱟᱨ ᱵᱟᱠᱷᱟᱱ ᱫᱚ ᱛᱮᱦᱮᱧ ᱢᱟᱹᱱᱢᱤ ᱡᱟᱱᱟᱢ ᱮᱱᱟᱭ ᱜᱤᱫᱽᱨᱟᱹ ᱥᱟᱨ ᱛᱮᱜᱮ ᱪᱮᱫᱟᱜ ᱠᱚ ᱜᱚᱡ ᱜᱮᱫ ᱞᱮᱫᱮᱭᱟ, ᱵᱟᱠᱷᱟᱱ ᱵᱟᱹᱴᱤ ᱜᱮ ᱪᱮᱫᱟᱜ ᱠᱚ ᱫᱟᱞ ᱞᱮᱫᱼᱟ, ᱱᱚᱜᱼᱚ ᱱᱚᱝᱠᱟᱱᱟᱜ ᱨᱮᱱᱟᱜ ᱩᱴᱤ ᱩᱴᱤ ᱜᱮᱭᱟᱱ ᱠᱚ ᱧᱟᱢᱚᱜ ᱠᱟᱱᱟ᱾ ᱱᱤᱛᱚᱝ ᱱᱚᱣᱟ ᱫᱚ ᱟᱵᱚ ᱫᱚ ᱪᱮᱫᱚᱜ ᱞᱟᱹᱜᱤᱫ, ᱟᱨ ᱚᱱᱟ ᱯᱩᱛᱷᱤ ᱞᱮᱠᱟ ᱛᱮᱫᱚ ᱵᱟᱝ ᱪᱷᱟᱯᱟ ᱟᱠᱟᱱᱟ᱾ ᱚᱠᱟ ᱞᱮᱠᱟ ᱵᱚᱱ ᱢᱮᱱᱟ, ᱚᱱᱠᱟ ᱵᱤᱱ ᱟᱲᱟᱜ ᱫᱟᱲᱮᱭᱟᱜᱼᱟ᱾ ᱟᱵᱚ ᱞᱟᱭᱤᱵᱷ ᱨᱮᱦᱚᱸ ᱵᱚᱱ ᱦᱤᱡᱩᱜᱼᱟ, ᱯᱷᱤᱞᱰ ᱨᱮᱦᱚᱸ ᱵᱚᱱ ᱦᱤᱡᱩᱜᱼᱟ, ᱟᱵᱚ ᱥᱟᱞᱟᱜ ᱪᱮᱫ ᱦᱚᱸ ᱵᱟᱝ᱾ ᱱᱟᱥᱮᱱᱟᱜ ᱠᱞᱟᱥ ᱵᱷᱤᱛᱨᱤ ᱨᱮ ᱵᱟᱰᱟᱭ ᱧᱚᱜ ᱠᱟᱛᱮ, ᱡᱮᱦᱮᱛᱩ ᱡᱮᱞᱮᱠᱟ ᱱᱚᱜᱼᱚᱭ ᱡᱟᱦᱟᱸ ᱛᱤᱱᱟᱹᱝ ᱜᱮ ᱦᱩᱭ ᱞᱮᱱᱟ ᱡᱚᱛᱚᱣᱟᱜ ᱜᱮ, ᱫᱤᱠᱩ ᱦᱚᱸ ᱟᱡ ᱞᱮᱠᱟ ᱛᱮᱦᱚᱸ ᱵᱚᱱ ᱢᱮᱱᱮᱫ ᱜᱮᱭᱟ, ᱵᱟᱝᱟ ᱢᱚᱦᱟᱛᱢᱟ ᱜᱟᱱᱫᱷᱤ ᱛᱟᱠᱚ ᱫᱩᱲᱩᱵ ᱢᱤᱫ ᱞᱮᱱ ᱛᱮᱜᱮ ᱠᱚ ᱡᱟᱦᱟᱸ ᱫᱤᱥᱚᱢ ᱨᱮᱠᱚ ᱥᱟᱥᱚᱱ ᱨᱩᱣᱟᱹᱲ ᱞᱮᱫᱼᱟ᱾ ᱱᱚᱝᱠᱟᱱᱟᱜ ᱠᱟᱱ ᱜᱮᱭᱟ ᱯᱟᱪᱷᱮ ᱟᱵᱚᱣᱟᱜ ᱦᱚᱸ᱾ ᱱᱚᱣᱟ ᱢᱟ ᱡᱟᱦᱮᱨ ᱯᱷᱮᱰᱟᱛ ᱨᱮᱱᱟᱜ ᱠᱟᱱᱟ ᱥᱮ, ᱥᱤᱧ ᱵᱤᱨ ᱠᱚ ᱵᱚᱞᱚᱭᱮᱱ, ᱥᱮᱸᱫᱽᱨᱟ ᱠᱚᱫᱚ ᱢᱟᱱ ᱵᱤᱨ ᱠᱚ ᱵᱚᱞᱚᱭᱮᱱ, ᱪᱟᱨᱠᱟ ᱠᱚᱫᱚ᱾ ᱮᱱᱠᱷᱟᱱ ᱚᱱᱮ ᱚᱱᱟ ᱞᱮᱠᱟᱛᱮ ᱢᱮᱱᱮᱫᱼᱟ, 12ᱴᱤ ᱡᱟᱹᱛ ᱨᱮᱱ ᱦᱚᱲ ᱫᱮᱞᱟ ᱵᱚᱱ ᱫᱩᱲᱩᱵ ᱧᱟᱯᱟᱢ ᱞᱮᱱ ᱜᱮ, ᱟᱵᱚ ᱟᱵᱚ ᱵᱚᱱ ᱨᱚᱯᱚᱲ ᱡᱩᱛ ᱞᱮᱱ ᱜᱮ, ᱛᱟᱭᱱᱚᱢ ᱞᱟᱭᱤᱵᱷ ᱨᱮᱦᱚᱸ ᱵᱚᱱ ᱧᱟᱯᱟᱢ ᱜᱮᱭᱟ, ᱜᱚᱴᱟ ᱜᱮᱵᱚᱱ ᱧᱟᱯᱟᱢ᱾ ᱱᱚᱝᱠᱟ ᱤᱭᱩᱴᱩᱵᱽ ᱠᱚᱨᱮ ᱫᱚ ᱟᱲᱟᱜ ᱜᱟᱱᱚᱜ ᱜᱮᱭᱟ ᱨᱮᱠᱚᱨᱰᱤᱝ, ᱪᱮᱫ ᱚᱥᱩᱵᱤᱫᱷᱟ ᱵᱟᱝᱟ᱾ ᱟᱹᱠᱤᱱ ᱫᱚ ᱠᱟᱛᱷᱟ ᱪᱮᱫ ᱠᱟᱱᱟ, ᱱᱩᱱᱟᱹᱝ ᱫᱤᱥᱚᱢ ᱡᱟᱠᱟᱛ ᱦᱚᱲ ᱛᱮᱦᱮᱧ ᱟᱹᱵᱤᱱ ᱢᱮᱱ ᱵᱤᱱ ᱡᱷᱟᱹᱱᱴᱤ ᱮᱴᱮᱫ ᱦᱚᱸᱠᱚ ᱢᱩᱞᱤᱭᱟᱹ ᱫᱟᱲᱮᱭᱟᱵᱤᱱ ᱠᱟᱱᱟ, ᱚᱲᱟᱜ ᱫᱟᱞᱚᱵ ᱦᱚᱸᱠᱚ ᱢᱩᱞᱤᱭᱟᱹ ᱫᱟᱲᱮᱭᱟᱵᱤᱱ ᱠᱟᱱᱟ, ᱡᱟᱦᱟᱱᱟᱜ ᱥᱤᱢᱟᱹ ᱦᱚᱨᱚ ᱡᱚᱛᱚᱣᱟᱜ ᱨᱮᱠᱚ ᱠᱟᱹᱢᱤ ᱦᱚᱪᱚ ᱫᱟᱲᱮᱭᱟᱵᱚᱱ ᱠᱟᱱᱟ᱾ ᱡᱩᱫᱤ ᱱᱩᱠᱩ ᱟᱹᱭᱩᱨ ᱥᱟᱢᱴᱟᱣ ᱞᱟᱹᱜᱤᱫ ᱢᱤᱫᱴᱟᱝ ᱢᱟᱹᱞᱤᱠᱮ ᱦᱤᱡᱩᱜᱼᱟ, ᱮᱱᱠᱷᱟᱱ ᱫᱚ ᱩᱱᱤ ᱢᱟ ᱟᱹᱰᱤ ᱵᱮᱥ ᱢᱟ ᱵᱟᱭ ᱠᱚᱭᱚᱜ ᱮᱭᱟ ᱥᱮ᱾ ᱡᱟᱦᱟᱸᱭ ᱜᱮ ᱵᱟᱵᱟ ᱞᱮᱠᱟᱛᱮ ᱦᱤᱡᱩᱜᱼᱟᱭ, ᱩᱱᱤ ᱫᱚ ᱵᱮᱥ ᱪᱮᱦᱨᱟ ᱫᱚ ᱵᱟᱭ ᱧᱮᱞᱮᱭᱟ ᱥᱮ᱾ ᱦᱳᱭ, ᱟᱫᱚ ᱚᱱᱮ ᱚᱱᱟ ᱞᱮᱠᱟᱛᱮ ᱞᱟᱭᱤᱵᱷ ᱫᱚᱵᱚᱱ ᱦᱤᱡᱩᱜᱼᱟ ᱟᱵᱚ ᱠᱚ, ᱟᱹᱞᱤᱧ ᱠᱚᱫᱚ ᱞᱟᱭᱤᱵᱷ ᱨᱮᱦᱚᱸ ᱞᱤᱧ ᱦᱤᱡᱩᱜ ᱜᱮᱭᱟ, ᱜᱚᱴᱟ ᱯᱷᱤᱞᱰ ᱦᱚᱸᱞᱤᱧ ᱪᱟᱞᱟᱜ ᱠᱟᱱ ᱜᱮᱭᱟ ᱵᱮᱝᱜᱚᱞ ᱠᱚ, ᱪᱮᱫ ᱦᱚᱸ ᱵᱟᱝ᱾ ᱟᱫᱚ ᱜᱩᱨᱩ ᱞᱮᱠᱟ ᱛᱮᱫᱚ ᱢᱮᱱᱟᱜ ᱟᱠᱟᱫ ᱠᱚᱣᱟ᱾ ᱟᱹᱵᱤᱱ ᱠᱞᱟᱥ ᱨᱮ ᱠᱤᱪᱷᱩ ᱜᱟᱱ ᱵᱤᱱ ᱦᱮᱡ ᱞᱮᱱᱠᱷᱟᱱ ᱚᱠᱟ ᱞᱮᱠᱟᱱᱟᱜ ᱠᱚ ᱪᱮᱫ ᱠᱚᱵᱚᱱ ᱠᱟᱹᱢᱤ ᱤᱫᱤᱭᱟ ᱚᱱᱟ ᱠᱚ ᱜᱟᱱᱚᱜ ᱜᱮᱭᱟ, ᱞᱟᱭᱤᱵᱷ ᱨᱮᱵᱚᱱ ᱨᱚᱲ ᱜᱮᱭᱟ, ᱦᱮᱸ ᱪᱮ? ᱛᱚ ᱟᱹᱰᱤ ᱜᱟᱱ ᱵᱷᱤᱛᱨᱤ ᱡᱤᱱᱤᱥ ᱵᱟᱵᱚᱱ ᱥᱮᱱ ᱫᱟᱲᱮᱭᱟᱜᱼᱟ, ᱡᱟᱦᱟᱸ ᱛᱤᱱᱟᱹᱜ ᱚᱠᱟ ᱥᱮᱫ ᱠᱷᱚᱱ ᱵᱚᱱ ᱮᱦᱚᱵᱟ ᱚᱱᱠᱟ ᱫᱚᱵᱚᱱ ᱦᱮᱡ ᱫᱟᱲᱮᱭᱟᱜ ᱜᱮᱭᱟ᱾ ᱦᱮᱸ ᱪᱮ? ᱟᱫᱚ ᱟᱹᱵᱤᱱ ᱡᱟᱦᱟᱸ ᱥᱮᱫ ᱠᱷᱚᱱ ᱜᱮ ᱠᱟᱛᱷᱟ ᱵᱤᱱ ᱫᱚᱦᱚ ᱫᱟᱲᱮᱭᱟᱜᱼᱟ, ᱦᱮᱡ ᱫᱟᱲᱮᱭᱟᱜᱼᱟ ᱵᱚᱱ᱾ ᱟᱫᱚ ᱢᱤᱫᱴᱟᱝ ᱡᱤᱱᱤᱥ ᱦᱩᱭᱱᱟ, ᱱᱚᱰᱮ ᱫᱚ ᱢᱤᱫᱴᱟᱝ ᱟᱹᱵᱤᱱ ᱛᱮᱜᱮ ᱱᱟᱜ ᱠᱩᱠᱞᱤ ᱫᱚᱦᱚ ᱴᱷᱤᱠ ᱠᱟᱜ ᱵᱤᱱ ᱛᱮ, ᱟᱞᱮ ᱡᱮ ᱵᱟᱝᱟ ᱡᱟᱦᱮᱨ ᱯᱮᱲᱟ ᱥᱟᱨᱡᱚᱢ ᱫᱟᱨᱮ ᱜᱮ ᱪᱮᱫᱟᱜ ᱥᱤᱸᱫᱩᱨ ᱵᱚᱸᱜᱟᱭᱮᱱᱟ, ᱪᱮᱫᱟᱜ ᱦᱟᱴᱟᱜ ᱪᱮᱫ, ᱱᱚᱣᱟ ᱪᱮᱫ, ᱱᱚᱜᱼᱚ ᱱᱚᱣᱟ ᱠᱟᱱᱟ, ᱛᱩᱢᱫᱟᱜ ᱪᱮᱫ, ᱴᱟᱢᱟᱠ ᱪᱮᱫ, ᱱᱚᱣᱟ ᱜᱮ ᱦᱩᱭᱱᱟ ᱪᱮᱫᱟᱜ? ᱛᱟᱯᱚᱨᱮ ᱟᱵᱚ ᱜᱤᱫᱽᱨᱟᱹ ᱜᱮ, ᱢᱟᱱᱮ ᱜᱤᱫᱽᱨᱟᱹ ᱡᱟᱱᱟᱢ ᱨᱮ ᱵᱩᱠᱟᱹ ᱪᱮᱫᱟᱜ ᱩᱜᱽᱞᱤ ᱛᱮᱜᱮ ᱠᱚ ᱜᱮᱫᱮᱫ ᱠᱚᱣᱟ, ᱵᱟᱹᱴᱤ ᱠᱚ ᱥᱟᱹᱲᱤᱢ ᱠᱚ ᱪᱮᱫᱟᱜ ᱠᱚ ᱫᱟᱞᱟ? ᱥᱟᱥᱟᱝ ᱪᱮᱫᱟᱜ ᱞᱟᱜᱟᱣᱮᱱᱟ? ᱥᱤᱸᱫᱩᱨ ᱚᱠᱟᱨᱮ? ᱥᱩᱱᱩᱢ ᱪᱮᱫᱟᱜ? ᱱᱚᱜᱼᱚ ᱱᱚᱣᱟ ᱠᱚ ᱩᱴᱤ ᱩᱴᱤ ᱡᱟᱦᱟᱸ ᱜᱮ ᱠᱩᱠᱞᱤ ᱵᱤᱱ ᱧᱟᱢᱟ, ᱡᱚᱛᱚ ᱚᱞ ᱠᱟᱜ ᱵᱤᱱ, ᱱᱚᱣᱟ ᱠᱷᱚᱱ ᱜᱮᱵᱤᱱ ᱧᱟᱢᱟ ᱱᱟᱜ, ᱱᱚᱰᱮ ᱠᱷᱚᱱ ᱜᱮ᱾ ᱠᱞᱟᱥ ᱞᱮᱠᱟᱛᱮ ᱪᱟᱹᱞᱩ ᱟᱠᱟᱱᱟ ᱥᱮ ᱱᱚᱣᱟ ᱫᱚ ᱫᱤᱱ ᱜᱮ᱾ ᱱᱚᱣᱟ ᱞᱤᱧ ᱞᱟᱹᱭᱮᱫ ᱵᱤᱱ ᱞᱮᱠᱟ, ᱟᱵᱚ ᱫᱚ ᱡᱮ ᱥᱟᱹᱨᱤᱜᱮ ᱞᱮᱯᱞᱮᱡ ᱛᱮᱨᱮᱞ ᱯᱮᱴᱮᱨ ᱵᱟᱲᱮ ᱞᱟᱵᱟᱲ ᱟᱛᱱᱟᱜ, ᱱᱚᱣᱟ ᱠᱷᱚᱫᱮ ᱢᱟᱛᱠᱚᱢ, ᱱᱚᱣᱟ ᱠᱚᱫᱚ ᱪᱮᱫ ᱠᱟᱱᱟ? ᱱᱚᱣᱟ ᱪᱮᱫ ᱞᱮᱠᱟᱱᱟᱜ ᱡᱤᱱᱤᱥ ᱠᱟᱱᱟ ᱡᱮ ᱟᱵᱚᱣᱟᱜ ᱡᱟᱹᱛᱤ ᱨᱮᱦᱚᱸ ᱢᱮᱱᱟᱜᱼᱟ? ᱚᱠᱚᱭ ᱢᱮᱱᱟ ᱤᱧ ᱫᱚ ᱵᱟᱭ ᱞᱟᱹᱭ ᱦᱮᱢᱵᱨᱚᱢ, ᱚᱠᱚᱭ ᱫᱚ ᱪᱮᱫ? ᱱᱚᱣᱟ ᱨᱮᱱᱟᱜ ᱚᱠᱟ ᱯᱩᱛᱷᱤ ᱨᱮᱦᱚᱸ ᱵᱟᱭ ᱚᱞ ᱟᱠᱟᱱᱟ ᱥᱮ, ᱚᱱᱟ ᱫᱚ ᱟᱹᱣᱨᱤ ᱚᱞᱚᱜᱼᱟ, ᱠᱷᱟᱹᱞᱤ ᱚᱞ ᱟᱠᱟᱱᱟ, ᱛᱷᱟᱹᱠᱤ ᱟᱠᱟᱱᱟ᱾ ᱠᱷᱟᱹᱞᱤ ᱯᱨᱤᱱᱴ ᱞᱟᱹᱜᱤᱫ ᱡᱮ ᱟᱵᱚ ᱠᱚ ᱱᱚᱜᱼᱚ ᱱᱚᱣᱟ ᱠᱚᱨᱮᱱᱟᱜ ᱜᱮᱭᱟᱱ ᱠᱤᱪᱷᱩ ᱠᱤᱪᱷᱩ ᱵᱚᱱ ᱵᱟᱲᱟᱭ ᱞᱮᱠᱷᱟᱱ ᱯᱨᱤᱱᱴ ᱠᱟᱛᱮ ᱞᱟᱵᱷ ᱦᱚᱸ ᱦᱩᱭᱩᱜᱼᱟ ᱟᱨ ᱠᱟᱹᱢᱤ ᱨᱮ ᱞᱟᱜᱟᱜ ᱮ ᱠᱷᱚᱡᱽ ᱠᱟᱱᱟ᱾ ᱱᱩᱭ ᱫᱚᱭ ᱛᱟᱲᱟᱢᱟ ᱟᱹᱛᱩ ᱠᱷᱚᱱ ᱯᱚᱧᱪᱟᱭᱮᱛ, ᱯᱚᱧᱪᱟᱭᱮᱛ ᱠᱷᱚᱱ ᱵᱞᱚᱠ, ᱵᱞᱚᱠ ᱠᱷᱚᱱ ᱡᱤᱞᱟ, ᱡᱤᱞᱟ ᱠᱷᱚᱱ ᱨᱟᱡᱽᱡᱚ, ᱨᱟᱡᱽᱡᱚ ᱠᱷᱚᱱ ᱠᱮᱱᱫᱨᱚ᱾ ᱱᱚᱣᱟ ᱫᱚ ᱟᱡ ᱞᱮᱠᱟᱛᱮ, ᱢᱮᱱᱠᱷᱟᱱ ᱫᱚ ᱟᱡ ᱨᱮᱱ ᱢᱟᱹᱡᱷᱤ ᱯᱟᱨᱜᱟᱱᱟᱭ ᱫᱩᱲᱩᱵ ᱤᱫᱤ ᱠᱚᱣᱟ ᱟᱡᱟᱜ ᱞᱮᱠᱟᱛᱮ᱾ ᱱᱩᱭ ᱫᱚ ᱢᱩᱠᱠᱷᱚ ᱠᱮᱱᱫᱨᱚ ᱵᱤᱱᱫᱩ ᱫᱚ ᱞᱩᱜᱩᱵᱩᱨᱩ ᱫᱚᱦᱚ ᱠᱟᱛᱮ ᱜᱮ ᱱᱟᱦᱟᱜ ᱮ ᱛᱟᱲᱟᱢᱮᱜᱼᱟ᱾ ᱦᱮᱸ, ᱟᱫᱚ ᱱᱤᱛᱚᱜ ᱦᱟᱹᱨᱤᱡ ᱯᱷᱤᱞᱰ ᱨᱮᱫᱚ ᱱᱟᱦᱟᱜ ᱟᱹᱣᱨᱤ ᱚᱰᱚᱠᱚᱜᱼᱟᱭ, ᱠᱮᱵᱚᱞ ᱡᱟᱦᱟᱸ ᱮᱰᱵᱷᱮᱴᱟᱭᱤᱡᱽ ᱜᱮ ᱱᱟᱦᱟᱜ ᱱᱚᱜᱼᱚ ᱱᱚᱝᱠᱟ ᱟᱵᱚ ᱵᱚᱱ ᱮᱰᱵᱷᱮᱴᱟᱭᱤᱡᱽ ᱤᱫᱤᱭᱮᱫᱼᱟ᱾ ᱟᱫᱚ ᱠᱚᱢ ᱫᱤᱱ ᱵᱷᱤᱛᱤᱨ ᱨᱮ ᱠᱤᱱ ᱚᱰᱚᱠᱚᱜ ᱞᱟᱹᱜᱤᱫ ᱠᱤᱱ ᱟᱥᱟ ᱟᱠᱟᱫᱟ᱾ ᱡᱚᱛᱚ ᱯᱟᱦᱴᱟ ᱠᱷᱚᱱ ᱠᱤᱪᱷᱤ ᱠᱤᱪᱷᱤ ᱡᱩᱫᱤ ᱟᱯᱮ ᱞᱮᱠᱟᱱ ᱟᱥᱟ ᱢᱚᱱᱮ ᱨᱮ ᱫᱚᱦᱚᱣᱟᱱ ᱦᱚᱲ ᱯᱮ ᱡᱩᱲᱟᱹᱣ ᱞᱮᱱᱠᱷᱟᱱ ᱜᱮ ᱠᱟᱹᱢᱤ ᱵᱚᱱ ᱢᱟᱲᱟᱝ ᱫᱟᱲᱮᱭᱟᱜᱼᱟ ᱥᱮ᱾ ᱱᱚᱰᱮ ᱢᱟ ᱚᱠᱚᱭ ᱚᱠᱟ ᱨᱤᱱᱤᱡ ᱢᱮᱱᱟᱭᱟ, ᱪᱮᱫ ᱮ ᱪᱮᱠᱟᱭᱮᱫᱼᱟ, ᱵᱟᱵᱮᱱ ᱴᱷᱤᱠᱟᱹ ᱫᱟᱲᱮᱭᱟᱠᱚᱣᱟ ᱥᱮ᱾ ᱦᱮᱸ, ᱦᱮᱸ᱾ ᱚᱠᱚᱭ ᱦᱚᱲ ᱟᱡ ᱛᱮᱫ ᱛᱮ ᱚᱱᱠᱟᱱᱟᱜ ᱵᱟᱭ ᱨᱚᱯᱚᱲᱟ, ᱵᱟᱭ ᱨᱚᱲᱟ, ᱮᱱᱠᱷᱟᱱ ᱩᱱᱤ ᱫᱚ ᱟᱸᱡᱚᱢ ᱦᱚᱸ ᱵᱟᱭ ᱥᱟᱱᱟᱭᱟ᱾ ᱟᱹᱵᱤᱱ ᱡᱟᱦᱟᱸ ᱛᱤᱱᱟᱹᱜ ᱜᱷᱟᱹᱲᱤᱡ ᱟᱹᱞᱤᱧᱟᱜ ᱠᱟᱛᱷᱟ ᱵᱤᱱ ᱟᱸᱡᱚᱢ ᱠᱮᱜᱼᱟ, ᱚᱠᱟ ᱨᱤᱱᱤᱡ ᱠᱟᱱ ᱪᱚᱧ, ᱚᱠᱚᱭ ᱠᱟᱱ ᱪᱚᱞᱤᱧ, ᱛᱚ ᱟᱹᱵᱤᱱᱟᱜ ᱢᱚᱱᱮ ᱨᱮᱱᱟᱜ ᱠᱤᱪᱷᱩ ᱜᱟᱱ ᱠᱩᱠᱞᱤ ᱠᱟᱛᱷᱟ ᱦᱚᱸ ᱛᱟᱦᱮᱸ ᱠᱟᱱᱟ, ᱚᱱᱟ ᱞᱮᱠᱟᱛᱮ ᱦᱚᱸ ᱠᱤᱪᱷᱩ ᱞᱤᱧ ᱞᱟᱹᱭᱟᱫ ᱵᱤᱱᱟ᱾ ᱛᱚ ᱟᱫᱚ ᱟᱹᱵᱤᱱ ᱚᱱᱠᱟᱱ ᱵᱤᱱ ᱦᱩᱭ ᱟᱠᱟᱱ ᱛᱮᱜᱮ ᱱᱟᱦᱟᱜ ᱛᱮᱦᱮᱧ ᱫᱚᱵᱤᱱ ᱟᱸᱡᱚᱢᱮᱜᱼᱟ᱾ ᱡᱟᱦᱟᱸ ᱪᱮᱵᱚᱱ ᱢᱮᱱᱟ, ᱫᱷᱚᱨᱚᱢ ᱨᱮᱱᱟᱜ ᱢᱟᱭᱟᱝ ᱟᱹᱵᱤᱱᱟᱜ ᱦᱚᱲᱢᱚ ᱨᱮ ᱞᱤᱸᱜᱤᱱ ᱠᱟᱱᱟ, ᱮᱴᱟᱜ ᱠᱚ ᱞᱮᱠᱟ ᱯᱟᱯ ᱢᱟᱭᱟᱝ ᱫᱚ ᱵᱟᱭ ᱞᱤᱸᱜᱤᱱ ᱠᱟᱱᱟ᱾ ᱟᱹᱰᱤ ᱜᱟᱱ ᱦᱚᱲ ᱟᱹᱰᱤ ᱜᱟᱱ ᱥᱚᱢᱚᱭ ᱵᱟᱠᱚ ᱮᱢᱚᱜᱼᱟ, ᱟᱨᱮ ᱢᱮᱛᱟ ᱵᱤᱱᱟ ᱫᱷᱤᱱᱟᱹᱝ ᱤᱧ ᱦᱤᱡᱩᱜᱼᱟ, ᱛᱮᱦᱮᱧ ᱦᱟᱹᱨᱤᱡ 15-20 ᱫᱤᱱ ᱦᱟᱹᱨᱤᱡ ᱵᱟᱠᱚ ᱦᱮᱡ ᱟᱠᱟᱱᱟ᱾ ᱛᱟᱭᱱᱚᱢ ᱛᱮ ᱱᱤᱛᱚᱜ ᱠᱚ ᱦᱤᱡᱩᱜ ᱠᱟᱱ ᱜᱮᱭᱟ, ᱦᱚᱞᱟ ᱢᱟᱫᱷᱮᱨ ᱠᱷᱚᱱ ᱦᱚᱸᱠᱚ ᱦᱮᱡ ᱵᱟᱲᱟᱜ ᱜᱮᱭᱟ ᱱᱚᱝᱠᱟ ᱡᱟᱦᱟᱱᱟᱜ᱾ ᱱᱚᱰᱮ ᱢᱟ ᱡᱚᱛᱚ ᱟᱵᱮᱱ ᱞᱟᱹᱭᱮᱫ ᱵᱮᱱ ᱵᱷᱚᱵᱤᱥᱥᱚᱛ ᱪᱮᱫ ᱛᱟᱦᱮᱸ ᱠᱟᱱᱟ, ᱚᱛᱤᱛ ᱨᱮ ᱪᱮᱫ ᱜᱷᱚᱴᱟᱜ ᱞᱟᱹᱜᱤᱫ ᱪᱮ ᱱᱤᱛᱚᱝ ᱪᱮᱫ ᱦᱩᱭᱩᱜ ᱠᱟᱱᱟ ᱵᱚᱨᱛᱚᱢᱟᱱ ᱨᱮ, ᱱᱚᱣᱟ ᱡᱚᱛᱚᱣᱟᱜ ᱞᱟᱹᱭ ᱟᱵᱤᱱᱟ, ᱪᱮᱫ ᱦᱚᱸ ᱚᱥᱩᱵᱤᱫᱷᱟ ᱵᱟᱹᱱᱩᱜ ᱟᱹᱱᱤᱡ᱾ ᱚᱱᱟ ᱫᱚ ᱢᱚᱦᱟ ᱯᱚᱱᱰᱤᱛ ᱜᱮᱭᱟᱱ ᱫᱟᱲᱮ ᱛᱮᱠᱤᱱ ᱛᱟᱲᱟᱢ ᱟᱠᱟᱫ, ᱩᱱᱠᱤᱱ ᱫᱚ ᱛᱮᱭᱟᱜᱽ ᱡᱤᱵᱚᱱ ᱫᱚᱦᱚ ᱠᱟᱛᱮ ᱱᱚᱜᱼᱚᱭ ᱱᱟᱜ ᱠᱤᱱ ᱥᱤᱠᱷᱟᱹᱣ ᱯᱟᱲᱦᱟᱣ ᱠᱤᱱ ᱮᱢᱚᱜ ᱠᱟᱱᱟ, 40 ᱵᱚᱨᱥᱚ ᱦᱩᱭᱱᱟ᱾ ᱟᱨ ᱥᱤᱠᱷᱟᱹᱣ ᱯᱟᱲᱦᱟᱣ ᱞᱮᱠᱟ ᱛᱚ 4 ᱵᱚᱨᱥᱚ ᱜᱮ ᱱᱟᱜ ᱦᱩᱭ ᱟᱠᱟᱱᱟ᱾ ᱛᱚᱵᱮ ᱴᱷᱤᱠᱟ, ᱡᱤᱨᱟᱹᱣ ᱧᱚᱜ, ᱦᱚᱸ ᱞᱟᱹᱭ ᱵᱤᱱ᱾ ᱜᱚᱝᱠᱮ, ᱜᱩᱨᱩ ᱞᱮᱠᱟ ᱫᱚ ᱟᱵᱮᱱ ᱯᱩᱛᱷᱤ ᱵᱮᱱ ᱚᱞ ᱫᱟ ᱥᱮ? ᱥᱮ ᱩᱱᱠᱤᱱ ᱠᱤᱱ ᱢᱮᱱᱟ ᱠᱟᱛᱷᱟ ᱠᱚᱫᱚ? ᱢᱤᱫ ᱵᱟᱨ, ᱢᱤᱫ ᱵᱟᱨ᱾ ᱴᱷᱤᱠ ᱜᱮᱭᱟ, ᱪᱮᱫ ᱦᱚᱸ ᱜᱟᱯᱟ ᱟᱹᱵᱤᱱ ᱜᱟᱱ ᱠᱟᱛᱮ ᱦᱤᱡᱩᱜ ᱵᱤᱱ᱾ ᱦᱟᱹᱱᱠᱩ ᱱᱟᱜ ᱠᱚ ᱦᱤᱡᱩᱜ ᱜᱮᱭᱟ, ᱦᱮᱸ, ᱦᱟᱹᱱᱠᱩ ᱱᱚᱰᱮ᱾ ᱚ ᱦᱚᱸ᱾ ᱴᱷᱤᱠ ᱜᱮᱭᱟ, ᱪᱮᱫ ᱦᱚᱸ ᱵᱟᱝ᱾ ᱜᱟᱯᱟ ᱵᱚᱱ ᱢᱮᱠᱟᱯ ᱫᱚ ᱦᱟᱸᱜ, ᱪᱮᱫ ᱦᱚᱸ ᱵᱟᱝᱟ᱾ ᱟᱨ ᱡᱟᱦᱟᱸ ᱛᱤᱱᱟᱹᱜ ᱜᱮ ᱦᱩᱭᱩᱜᱼᱟ, ᱤᱱᱟᱹᱜ ᱦᱩᱭᱩᱜᱼᱟ, ᱦᱮᱸ᱾ ᱦᱮᱸ, ᱦᱮᱸ, ᱦᱮᱸ᱾ ᱦᱳᱭ, ᱯᱟᱞᱮ ᱤᱧ ᱢᱟ ᱦᱟᱸᱰᱮᱧ ᱦᱮᱡ ᱮᱱᱟ, ᱦᱟᱹᱱᱤ ᱤᱭᱟᱹ ᱦᱚᱯᱚᱱᱮ ᱯᱷᱳᱱᱟᱫ ᱫᱤᱧᱟ᱾ ᱪᱮᱫ ᱞᱟᱹᱭ ᱢᱮᱥᱮ? ᱪᱤᱛᱟᱹᱨ ᱥᱮ ᱵᱟᱡᱟᱹᱜ ᱦᱚᱯᱚᱱ᱾ ᱦᱟᱱᱮ ᱠᱤᱥᱟᱹᱬ ᱫᱷᱟᱨᱟ ᱦᱚᱲ ᱥᱮ ᱮᱱᱠᱷᱟᱱ ᱠᱟᱹᱴᱤᱡ ᱠᱟᱛᱷᱟ ᱟᱠᱚᱣᱟᱜ ᱠᱟᱛᱷᱟ ᱵᱟᱝ ᱠᱟᱛᱮ ᱠᱷᱟᱨᱟᱯ ᱫᱷᱟᱨᱟ ᱠᱚ ᱢᱮᱱᱟ, ᱮᱱᱠᱷᱟᱱ ᱚᱱᱟ ᱤᱧ ᱵᱟᱭ ᱟᱸᱡᱚᱢ ᱥᱟᱱᱟᱧᱟ᱾ ᱚᱸᱰᱮ ᱜᱤᱧ ᱪᱟᱞᱟᱜ ᱠᱟᱱᱟ, ᱟᱫᱚᱧ ᱦᱮᱡ ᱮᱱᱟ᱾ ᱦᱮᱸ, ᱴᱷᱤᱠ ᱜᱮᱭᱟ, ᱛᱚᱵᱮ ᱜᱟᱯᱟ ᱟᱹᱵᱤᱱ ᱟᱬᱜᱟᱛ ᱨᱮ ᱦᱤᱡᱩᱜ ᱵᱤᱱ᱾ ᱟᱨ ᱜᱟᱯᱟ ᱫᱚ ᱱᱩᱠᱩ ᱠᱚ ᱦᱤᱡᱩᱜ ᱜᱮᱭᱟ ᱦᱟᱸᱜ᱾ ᱦᱮᱸ, ᱚᱸᱰᱮᱱᱟᱜ ᱯᱮ ᱦᱚᱲ ᱜᱟᱱ ᱠᱚ ᱦᱤᱡᱩᱜᱼᱟ᱾ ᱦᱚᱸ ᱜᱚᱢᱠᱮ, ᱢᱟᱥᱮ ᱞᱟᱹᱭ ᱵᱤᱱ᱾ ᱢᱮᱱᱫᱟᱞᱤᱧ, ᱟᱵᱮᱱ ᱦᱚᱸ ᱜᱩᱨᱩ ᱞᱮᱠᱟ ᱜᱮᱛᱚ, ᱩᱱᱠᱤᱱ ᱡᱟᱦᱟᱸᱭ ᱵᱟᱝᱟ, ᱵᱟᱝᱟ, ᱟᱵᱚ ᱞᱮᱠᱟ ᱱᱚᱨᱢᱟᱞ, ᱱᱚᱨᱢᱟᱞ, ᱱᱚᱨᱢᱟᱞ ᱜᱮ᱾ ᱟᱵᱚ ᱥᱟᱫᱟ ᱥᱤᱫᱟᱹ᱾ ᱦᱟᱴ ᱫᱟᱬᱟᱱ, ᱡᱟᱛᱨᱟ ᱫᱟᱬᱟᱱ, ᱯᱟᱛᱟ ᱫᱟᱬᱟᱱ, ᱚᱱᱠᱟ᱾ ᱦᱟᱺᱰᱤ ᱯᱟᱹᱣᱨᱟᱹ ᱵᱟᱵᱚᱱ ᱧᱩᱭᱟ᱾ ᱦᱮᱸᱥᱮ? ᱵᱟᱝ, ᱟᱫᱚ ᱟᱵᱮᱱᱟᱜ ᱠᱟᱛᱷᱟ ᱟᱸᱡᱚᱢ ᱠᱟᱛᱮ ᱢᱚᱱᱮ ᱦᱩᱭᱩᱜ ᱠᱟᱱᱟ ᱡᱮ ᱟᱵᱮᱱ ᱦᱚᱸ ᱜᱩᱨᱩ ᱞᱮᱠᱟ, ᱠᱟᱨᱚᱱ ᱫᱚᱵᱮᱱ ᱞᱟᱹᱭ ᱫᱟ ᱵᱟᱝᱟ, ᱵᱟᱝᱟ, ᱵᱟᱝᱟ᱾ ᱟᱨᱮ, ᱟᱹᱰᱤ ᱟᱹᱞᱤᱧ ᱫᱚ ᱥᱟᱫᱟ ᱥᱤᱫᱟᱹ, ᱚᱠᱚᱭ ᱦᱚᱸ ᱵᱟᱠᱚ ᱠᱷᱟᱹᱛᱤᱨ ᱞᱤᱧᱟ ᱟᱹᱛᱩ ᱠᱚᱨᱮᱱ᱾ ᱚᱱᱮ ᱢᱟᱱᱮ ᱪᱮᱫ ᱞᱮᱠᱟ ᱞᱤᱧ ᱞᱟᱹᱭ ᱟᱵᱤᱱᱟ, ᱱᱩᱱᱟᱹᱝ ᱛᱟᱹᱞᱤᱧ ᱟᱹᱞᱤᱧ ᱴᱷᱮᱱ ᱠᱚ ᱠᱟᱹᱢᱤᱭᱟ, ᱫᱤᱱ ᱨᱮ 12-15 ᱡᱚᱱ ᱠᱚ ᱠᱟᱹᱢᱤᱭᱟ, ᱟᱹᱛᱩ ᱠᱚᱨᱮᱱ ᱦᱚᱲ ᱫᱚ ᱵᱷᱟᱣ ᱟᱠᱚ᱾ ᱟᱹᱞᱤᱧ ᱪᱮᱫ ᱢᱤᱫᱴᱟᱝ ᱱᱩᱱᱟᱹᱝ ᱜᱮ ᱩᱱᱠᱩ ᱱᱩᱱᱟᱹᱝ ᱠᱚ ᱪᱮᱫ ᱞᱮᱠᱟ ᱠᱚ, ᱦᱮᱸ, ᱱᱩᱭ ᱫᱚ ᱪᱮᱫ ᱦᱚᱸ ᱠᱟᱹᱢᱤ ᱵᱟᱝ, ᱦᱟᱹᱱᱤᱭᱟᱜ ᱠᱟᱹᱢᱤ, ᱱᱩᱭ ᱠᱟᱹᱢᱤ᱾ ᱟᱫᱚ ᱢᱤᱫᱴᱟᱝ ᱜᱮ ᱢᱟᱹᱱᱢᱤ ᱠᱟᱱᱟ ᱵᱚᱱ, ᱛᱤ ᱡᱟᱸᱜᱟ ᱟᱡ ᱜᱮ ᱠᱟᱹᱢᱤ ᱠᱟᱱᱟ, ᱟᱡᱟᱜ ᱞᱮᱠᱟᱛᱮ᱾ ᱡᱩᱫᱤ ᱵᱟᱭ ᱞᱟᱲᱟᱜᱼᱟ, ᱢᱟᱹᱱᱢᱤ ᱵᱟᱵᱚᱱ ᱵᱟᱧᱪᱟᱜᱼᱟ᱾ ᱟᱫᱚ ᱟᱵᱚ ᱢᱟᱹᱱᱢᱤ ᱡᱮ ᱢᱮᱨᱚᱢ ᱡᱮ ᱰᱟᱹᱝᱨᱤ ᱠᱷᱚᱱ ᱰᱷᱮᱨ ᱫᱟᱲᱮ ᱠᱚ ᱮᱢᱟᱫ ᱵᱚᱱᱟ ᱵᱩᱡᱷᱟᱹᱣ ᱪᱤᱱᱛᱟ ᱞᱟᱹᱜᱤᱫ, ᱟᱫᱚ ᱱᱚᱣᱟ ᱫᱚ ᱛᱤᱥ ᱵᱚᱱ ᱞᱟᱜᱟᱣ ᱛᱮ ᱦᱚᱲ? ᱱᱚᱣᱟ ᱢᱟ ᱟᱹᱞᱤᱧ ᱴᱷᱮᱱ ᱢᱮᱱᱟᱜᱼᱟ ᱡᱮ ᱵᱟᱝᱟ ᱵᱩᱫᱷᱤ ᱜᱮᱭᱟᱱ ᱢᱮᱱᱟᱜᱼᱟ, ᱤᱧ ᱫᱚᱧ ᱢᱟᱹᱱᱢᱤ ᱠᱟᱱᱟ, ᱢᱟᱱᱟᱣ ᱵᱟᱛᱟᱣ ᱤᱧ ᱫᱚᱦᱚᱭᱟ, ᱟᱨ ᱥᱟᱶᱨᱮ ᱦᱚᱲ ᱠᱚᱧ ᱟᱹᱥᱩᱞ ᱛᱚᱨᱟ ᱠᱚᱣᱟ, ᱤᱧ ᱦᱚᱧ ᱟᱹᱥᱩᱞᱚᱜᱼᱟ᱾ ᱟᱹᱞᱤᱧ ᱫᱚ ᱱᱚᱜᱼᱚ ᱱᱚᱝᱠᱟ᱾ ᱟᱫᱚ ᱱᱮᱜᱼᱮ ᱱᱤᱝᱠᱟᱹ ᱟᱹᱰᱤ ᱜᱟᱱ ᱛᱮᱜᱮ ᱞᱤᱧ ᱞᱟᱹᱭᱟᱫ ᱵᱤᱱᱟ᱾ ᱢᱤᱫᱴᱟᱝ ᱠᱟᱛᱷᱟ ᱜᱮ ᱟᱹᱰᱤ ᱢᱟᱨᱟᱝ ᱛᱮᱞᱤᱧ ᱞᱟᱹᱭᱟᱫ ᱵᱤᱱᱟ, ᱡᱟᱦᱟᱸ ᱪᱮ ᱡᱚᱛᱚ ᱦᱚᱲ ᱦᱟᱹᱴᱤᱧ ᱦᱟᱹᱴᱤᱧ ᱥᱟᱱᱟ ᱞᱤᱧᱟ ᱟᱨ ᱱᱟᱯᱟᱭ ᱨᱮ ᱡᱚᱛᱚ ᱦᱚᱲ ᱜᱮ ᱟᱹᱜᱩ ᱥᱟᱱᱟ ᱞᱤᱧᱟ᱾ ᱟᱫᱚ ᱩᱱᱠᱩ ᱟᱹᱛᱩ ᱨᱮᱱ ᱚᱱᱠᱟ ᱵᱟᱭ ᱥᱟᱱᱟ ᱠᱚᱣᱟ ᱥᱮ, ᱟᱹᱲᱤᱥᱚᱜᱼᱟ ᱠᱚ, ᱪᱟᱲᱪᱟᱲᱟᱜ ᱟᱠᱚ, ᱡᱟᱦᱟᱸ ᱞᱮᱠᱟ ᱫᱤᱠᱩ ᱛᱮᱫᱚ ᱠᱚ ᱢᱮᱱ ᱟᱠᱟᱫᱼᱟ ᱡᱮ ᱵᱟᱝᱟ ᱫᱤᱯᱚ ᱛᱚᱞᱚ ᱚᱱᱫᱷᱟᱨ, ᱟᱞᱮ ᱫᱚ ᱚᱱᱟ ᱩᱲᱤᱭᱟᱹ ᱛᱮᱫᱚ᱾ ᱦᱮᱸ ᱥᱮ? ᱦᱮᱸ, ᱦᱮᱸ᱾ ᱡᱮ ᱦᱟᱨᱠᱤᱱ, ᱟᱵᱚ ᱥᱟᱱᱛᱟᱲ ᱛᱮ ᱡᱟᱦᱟᱸ ᱞᱮᱠᱟ ᱵᱚᱱ ᱢᱮᱱᱟ, ᱦᱟᱨᱠᱤᱱ ᱞᱟᱛᱟᱨ ᱫᱚ ᱧᱩᱛᱤᱭᱟ᱾ ᱦᱮᱸ᱾ ᱟᱫᱚ ᱚᱱᱮ ᱚᱱᱠᱟ ᱜᱮ ᱟᱞᱮ ᱱᱚᱣᱟ ᱠᱚᱨᱮ ᱫᱚ ᱢᱮᱱᱟᱜ ᱠᱚᱣᱟ᱾ ᱟᱯᱮ ᱚᱱᱛᱮ ᱫᱚ ᱵᱮᱝᱜᱚᱞ ᱠᱚᱦᱚᱸ, ᱞᱩᱜᱩ ᱵᱩᱨᱩ ᱦᱟᱹᱨᱤᱡ ᱦᱚᱸ, ᱞᱩᱜᱩ ᱵᱩᱨᱩ ᱫᱚ ᱱᱟᱦᱟᱜ ᱟᱹᱞᱤᱧ ᱜᱮ ᱡᱤᱵᱚᱱ ᱡᱩᱢᱤᱫ ᱨᱮᱱ ᱢᱤᱫ ᱦᱚᱲ ᱯᱩᱭᱞᱩ, ᱢᱟᱱᱮ ᱯᱩᱭᱞᱩ ᱠᱚᱲᱟ ᱱᱟᱦᱟᱜ ᱵᱚᱱ ᱢᱮᱱ ᱫᱟᱲᱮᱭᱟᱜᱼᱟ᱾ ᱯᱩᱭᱞᱩ ᱨᱮᱱ ᱠᱟᱱᱟ ᱱᱟᱦᱟᱜ ᱞᱤᱧ ᱞᱩᱜᱩ ᱵᱩᱨᱩ ᱯᱟᱦᱴᱟ ᱠᱷᱚᱱ ᱫᱚ, ᱡᱟᱦᱟᱸ ᱫᱤᱥᱚᱢ ᱡᱟᱠᱟᱛ ᱞᱟᱹᱜᱤᱫ ᱛᱮ᱾ ᱱᱚᱣᱟ ᱨᱮᱱᱟᱜ ᱟᱥᱣᱟᱥᱚᱱ ᱦᱚᱸ ᱠᱚ ᱮᱢ ᱟᱠᱟᱫ ᱞᱤᱧᱟ ᱡᱮ ᱵᱟᱝᱟ ᱡᱤᱵᱚᱱ ᱡᱩᱢᱤᱫ ᱨᱤᱱᱤᱡ ᱢᱟᱱᱮ ᱯᱩᱭᱞᱩ ᱟᱹᱜᱩᱣᱟᱹᱱ ᱞᱮᱠᱟ ᱛᱮᱫᱚ ᱟᱢᱮᱢ ᱛᱟᱦᱮᱱᱟ᱾ ᱛᱚ ᱨᱟᱡᱽᱱᱤᱛᱤ ᱠᱚᱢᱟ ᱱᱚᱣᱟ ᱵᱟᱝ ᱠᱟᱱᱟ ᱥᱮ᱾ ᱱᱚᱣᱟ ᱟᱡ, ᱤᱧ ᱠᱷᱚᱱ ᱡᱟᱹᱥᱛᱤ ᱜᱮᱭᱟᱱᱤᱡ ᱜᱮ ᱦᱤᱡᱩᱜ ᱟᱭ, ᱮᱱᱠᱷᱟᱱ ᱩᱱᱤ ᱟᱡ ᱮ ᱠᱟᱹᱢᱤ ᱫᱟᱲᱮᱭᱟᱜᱼᱟ ᱟᱵᱚ ᱞᱟᱹᱜᱤᱫ ᱛᱮ᱾ ᱱᱚᱰᱮ ᱢᱟ ᱚᱠᱚᱭ ᱦᱚᱸ ᱢᱟᱱᱟ ᱢᱟ ᱵᱟᱝ ᱫᱚ᱾ ᱟᱨ ᱠᱮᱵᱚᱞ ᱚᱱᱮ ᱨᱟᱡᱽᱱᱤᱛᱤ ᱛᱮᱫ ᱜᱮ ᱢᱟᱱᱟ ᱵᱟᱝ᱾ ᱟᱵᱚ ᱫᱚ ᱥᱮᱫᱟᱭ ᱨᱮᱠᱚ ᱨᱟᱡᱽ ᱴᱷᱤᱠ ᱠᱟᱫ ᱵᱚᱱᱟ ᱥᱮ᱾ ᱟᱹᱛᱩ ᱨᱮ ᱢᱟᱹᱡᱷᱤ ᱵᱟᱵᱟ, ᱢᱟᱹᱡᱷᱤ ᱨᱟᱡᱽ, ᱢᱟᱹᱡᱷᱤ ᱯᱟᱨᱜᱟᱱᱟ᱾ ᱚᱱᱠᱟᱜᱮ ᱫᱮᱥ ᱨᱮᱦᱚᱸ ᱫᱮᱥ ᱢᱟᱹᱡᱷᱤ ᱵᱟᱵᱟ, ᱢᱟᱹᱡᱷᱤ ᱨᱟᱡᱽ, ᱢᱟᱹᱡᱷᱤ ᱯᱟᱨᱜᱟᱱᱟ᱾ ᱫᱤᱥᱚᱢ ᱨᱮᱦᱚᱸ ᱢᱟᱹᱡᱷᱤ ᱵᱟᱵᱟ, ᱢᱟᱹᱡᱷᱤ ᱨᱟᱡᱽ, ᱢᱟᱹᱡᱷᱤ ᱯᱟᱨᱜᱟᱱᱟ᱾ ᱱᱚᱝᱠᱟ ᱠᱟᱛᱮ ᱠᱟᱹᱢᱤ ᱫᱚ ᱪᱟᱹᱞᱩ ᱞᱮᱱᱟ ᱟᱵᱚᱣᱟᱜ ᱫᱚ᱾ ᱛᱮᱦᱮᱧ ᱱᱚᱜᱼᱚᱭ ᱡᱮ ᱥᱟᱫᱷᱤᱱ ᱵᱷᱟᱨᱚᱛ ᱨᱮ ᱚᱞ ᱠᱚᱢ ᱫᱮᱠᱷᱟᱣᱟᱫ ᱵᱚᱱᱟ, ᱚᱱᱟ ᱚᱞ ᱠᱷᱚᱱ ᱜᱮ ᱟᱵᱚᱣᱟᱜ, ᱟᱹᱵᱤᱱ ᱜᱮ ᱪᱤᱱᱛᱟᱹᱭ ᱵᱤᱱ, ᱟᱵᱚᱣᱟᱜ ᱜᱮᱭᱟᱱ ᱵᱚᱱ ᱧᱟᱢ ᱞᱮᱜᱼᱟ ᱠᱤ ᱚᱞ ᱯᱚᱨᱮ? ᱵᱟᱵᱚᱱ ᱧᱟᱢ ᱟᱠᱟᱫᱼᱟ᱾ ᱵᱟᱝ᱾ ᱮᱱᱠᱷᱟᱱ ᱟᱵᱚ ᱱᱚᱜᱼᱚᱭ ᱡᱮ ᱯᱮᱭᱟ ᱯᱮᱭᱟ ᱦᱟᱲᱟᱢ ᱠᱚ ᱜᱚᱡ ᱪᱟᱵᱟᱭᱮᱱᱟ, ᱮᱱᱠᱷᱟᱱ ᱱᱚᱜᱼᱚ ᱱᱚᱰᱮ ᱠᱷᱚᱱ ᱜᱮᱵᱚᱱ ᱟᱫ ᱟᱠᱟᱱᱟ᱾ ᱡᱟᱦᱟᱸᱭ ᱪᱮ ᱜᱚᱲᱚᱢ ᱦᱟᱲᱟᱢ ᱴᱷᱮᱱ ᱠᱷᱚᱱ ᱚᱠᱚᱭ ᱛᱤᱱᱟᱹᱜ ᱮ ᱵᱟᱲᱟᱭ ᱞᱮᱜᱼᱟ, ᱩᱱᱤ ᱟᱡ ᱜᱚᱲᱚᱢ ᱠᱚᱲᱟ ᱴᱷᱮᱱᱮ ᱪᱮᱫ ᱧᱚᱜ ᱠᱮᱜᱼᱟ, ᱵᱟᱠᱷᱟᱱ ᱟᱡ ᱵᱟᱵᱟ ᱴᱷᱮᱱ ᱠᱷᱚᱱ ᱤᱱᱟᱹᱜ ᱮ ᱪᱮᱫ ᱠᱮᱜᱼᱟ, ᱟᱨ ᱤᱱᱤ ᱠᱷᱚᱱ ᱡᱟᱦᱟᱸᱭ ᱪᱮᱫ ᱧᱚᱜ ᱞᱮᱜᱼᱟ, ᱤᱱᱟᱹ ᱠᱷᱚᱱ ᱟᱫᱷᱟ ᱤᱱᱤ ᱞᱟᱹᱭ ᱦᱚᱴᱚ ᱟᱫᱮ, ᱩᱱᱤ ᱟᱫᱷᱟᱭ ᱪᱮᱫ ᱠᱮᱜᱼᱟ᱾ ᱤᱱᱟᱹ ᱟᱫᱷᱟ ᱟᱫᱷᱟ ᱛᱮᱜᱮ ᱱᱚᱜᱼᱚᱭ ᱟᱵᱚᱣᱟᱜ ᱚᱥᱛᱤᱛᱛᱚ ᱪᱟᱵᱟ ᱦᱩᱭ ᱟᱠᱟᱱᱟ᱾ ᱱᱤᱛᱚᱜ ᱚᱠᱚᱭ ᱵᱤᱱᱛᱤ ᱞᱟᱹᱭᱮᱫ ᱠᱷᱟᱱ ᱵᱤᱱᱛᱤ ᱨᱮᱱᱟᱜ ᱚᱨᱛᱷᱚ ᱪᱮᱫ ᱠᱟᱱᱟ ᱵᱟᱭ ᱞᱟᱹᱭ ᱫᱟᱲᱮᱭᱟᱜ ᱠᱟᱱᱟ᱾ ᱡᱮᱨᱚᱠᱚᱢ ᱱᱚᱜᱼᱚᱭ ᱵᱷᱟᱸᱰᱟᱱ ᱠᱚ ᱢᱮᱱᱟᱜᱼᱟ, ᱵᱷᱟᱸᱰᱟᱱ ᱨᱮ ᱵᱟᱝᱟ ᱞᱩᱜᱽᱲᱤ ᱠᱚ ᱮᱢᱟ ᱠᱚᱣᱟ, ᱜᱷᱟᱴ ᱠᱚ ᱨᱟᱠᱟᱵᱟ᱾ ᱟᱫᱚ ᱱᱚᱣᱟ ᱜᱮ ᱪᱮᱫᱟᱜ ᱦᱩᱭᱱᱟ ᱵᱷᱟᱸᱰᱟᱱ ᱨᱮ? ᱟᱹᱞᱤᱧᱟᱜ ᱠᱩᱠᱞᱤ ᱫᱚ ᱱᱚᱣᱟ᱾ ᱮᱱᱠᱷᱟᱱ ᱚᱱᱟ ᱵᱮᱱ ᱠᱩᱞᱤᱭᱮ ᱠᱷᱟᱱ ᱵᱟᱭ ᱞᱟᱹᱭ ᱫᱟᱲᱮᱭᱟᱵᱮᱱᱟ᱾ ᱟᱫᱚ ᱚᱱᱟ ᱢᱟ ᱦᱩᱭ ᱟᱹᱜᱩ ᱠᱟᱱᱟ, ᱛᱚ ᱪᱮᱫ ᱟᱫᱷᱟᱨ ᱛᱮ ᱟᱞᱮ ᱫᱚ ᱱᱚᱣᱟ ᱫᱚ ᱠᱟᱹᱢᱤ ᱦᱩᱭ ᱟᱞᱮ ᱠᱟᱱᱟ? ᱟᱫᱚ ᱱᱚᱜᱼᱚ ᱱᱚᱝᱠᱟᱱᱟᱜ ᱵᱟᱲᱟᱭ ᱡᱚᱝ ᱜᱮ ᱱᱚᱰᱮ ᱫᱚ ᱦᱟᱸᱜ ᱢᱮᱱᱟᱜᱼᱟ᱾ ᱟᱹᱰᱤ ᱵᱤᱪᱤᱛᱨᱚ ᱵᱤᱪᱤᱛᱨᱚ ᱡᱤᱱᱤᱥ ᱵᱮᱱ ᱵᱟᱲᱟᱭ ᱫᱟᱲᱮᱭᱟᱜᱼᱟ, ᱡᱟᱦᱟᱸ ᱪᱮ ᱢᱮᱫ ᱛᱮᱵᱤᱱ ᱧᱮᱞ ᱧᱟᱢ ᱨᱮᱦᱚᱸ ᱡᱟᱦᱟᱸ ᱵᱟᱹᱵᱤᱱ ᱴᱷᱤᱠᱟᱹ ᱟᱠᱟᱫ, ᱚᱱᱟ ᱦᱚᱸᱵᱤᱱ ᱴᱷᱤᱠᱟᱹ ᱫᱟᱲᱮᱭᱟᱜᱼᱟ᱾ ᱟᱨ ᱢᱤᱫ ᱞᱮᱠᱟ ᱢᱮᱱ ᱜᱟᱱᱚᱜᱼᱟ, ᱢᱮᱫ ᱞᱩᱛᱩᱨ ᱢᱚᱪᱟ ᱫᱩᱣᱟᱹᱨ ᱜᱮ ᱱᱟᱦᱟᱜ ᱱᱚᱣᱟ ᱠᱞᱟᱥ ᱨᱮᱫᱚᱭ ᱡᱷᱤᱡ ᱟᱠᱚ ᱠᱟᱱᱟ᱾ ᱟᱵᱚ ᱫᱚ ᱢᱮᱫ ᱫᱩᱣᱟᱹᱨ, ᱞᱩᱛᱩᱨ ᱫᱩᱣᱟᱹᱨ ᱟᱨ ᱢᱚᱪᱟ ᱫᱩᱣᱟᱹᱨ, ᱱᱚᱣᱟ ᱫᱚᱵᱚᱱ ᱮᱥᱮᱫ ᱪᱟᱵᱟ ᱟᱠᱟᱱᱟ ᱫᱤᱠᱩ ᱵᱟᱹᱭᱨᱤᱭᱟᱜ ᱤᱭᱟᱹᱛᱮ᱾ ᱵᱟᱝᱵᱚᱱ ᱴᱷᱤᱠᱟᱹ ᱫᱟᱲᱮᱭᱟᱜ ᱠᱟᱱᱟ ᱟᱵᱚᱣᱟᱜ ᱱᱟᱜᱟᱢ ᱚᱠᱟ ᱥᱮᱫ ᱪᱟᱞᱟᱜ ᱠᱟᱱᱟ᱾ ᱟᱪᱪᱷᱟ, ᱱᱚᱣᱟ ᱫᱚ ᱥᱤᱧ ᱵᱷᱤᱨ ᱜᱩᱨᱩ ᱠᱚ ᱱᱟᱦᱟᱜ ᱠᱚ ᱞᱟᱹᱭ ᱥᱟᱰᱮ ᱟᱠᱟᱫᱼᱟ᱾ ᱱᱚᱰᱮ 33 ᱠᱳᱴᱤ ᱵᱚᱸᱜᱟ ᱵᱩᱨᱩ ᱨᱮᱱᱟᱝ ᱠᱟᱛᱷᱟ ᱦᱚᱸ ᱢᱮᱱᱟᱜ ᱟᱠᱟᱫᱼᱟ, ᱟᱨ ᱟᱵᱚ ᱡᱟᱦᱟᱸ ᱛᱤᱱᱟᱹᱝ ᱠᱳᱴᱤ ᱠᱳᱴᱤ ᱡᱤᱵᱚ ᱢᱟᱹᱱᱢᱤ ᱢᱮᱱᱟᱜ ᱟᱠᱟᱫ ᱵᱚᱱᱟ, ᱩᱱᱠᱩ ᱠᱚᱣᱟᱜ ᱠᱟᱛᱷᱟ ᱦᱚᱸ ᱢᱮᱱᱟᱜ ᱟᱠᱟᱫ ᱱᱚᱰᱮ ᱫᱚ᱾ ᱠᱞᱟᱥ ᱵᱮᱱ ᱢᱮᱱᱮᱫ ᱫᱟ, ᱚᱱᱟ ᱫᱚ ᱪᱮᱫ ᱨᱮᱱᱟᱜ ᱠᱞᱟᱥ ᱪᱟᱹᱞᱩᱜ ᱠᱟᱱᱟ? ᱱᱚᱣᱟ ᱫᱚ ᱟᱵᱚ ᱫᱚᱵᱚᱱ ᱢᱮᱱ ᱫᱟᱲᱮᱭᱟᱜᱼᱟ ᱥᱤᱧ ᱵᱤᱨ ᱥᱮᱸᱫᱽᱨᱟ, ᱥᱤᱧ ᱵᱤᱨ ᱡᱚᱜᱽᱫᱚᱞᱟ, ᱥᱤᱧᱵᱤᱨ ᱠᱷᱟᱸᱰᱮᱨᱟᱭ ᱞᱮᱠᱟᱛᱮ ᱯᱮᱭᱟ ᱯᱩᱛᱷᱤ ᱢᱮᱱᱟᱜ ᱟᱠᱟᱫᱼᱟ᱾ ᱚᱱᱟ ᱯᱩᱛᱷᱤ ᱨᱮᱱᱟᱜ ᱜᱮ᱾ ᱚᱱᱟ? ᱦᱮᱸ? ᱢᱮᱱᱫᱟᱞᱤᱧ ᱡᱮ ᱟᱵᱚᱣᱟᱜ ᱡᱟᱦᱟᱸ ᱠᱞᱟᱥ ᱪᱟᱹᱞᱩ, ᱚᱱᱟ ᱛᱚ? ᱦᱳᱭ, ᱦᱳᱭ, ᱡᱟᱦᱟᱸ ᱡᱟᱦᱮᱨ ᱯᱷᱮᱰᱟᱛ ᱨᱮᱱᱟᱝ ᱜᱮᱭᱟᱱ ᱢᱮᱱᱟᱜᱼᱟ, ᱚᱱᱮ ᱚᱱᱟ ᱜᱮ ᱱᱟᱦᱟᱜ ᱱᱚᱰᱮ ᱫᱚ ᱪᱟᱹᱞᱩᱜᱼᱟ᱾ ᱱᱚᱰᱮ ᱫᱚ ᱚᱠᱚᱭ ᱪᱤᱠᱟ ᱠᱮᱜᱼᱟ, ᱦᱟᱱᱠᱟ ᱠᱮᱜᱼᱟ, ᱱᱷᱟᱝᱠᱟ ᱠᱮᱜᱼᱟ, ᱚᱱᱟ ᱠᱚᱫᱚ ᱵᱟᱭ ᱟᱸᱡᱚᱢᱚᱜᱼᱟ ᱱᱚᱰᱮ ᱫᱚ᱾ ᱱᱚᱰᱮ ᱫᱚ ᱚᱠᱟ ᱢᱟᱨᱮ ᱦᱟᱯᱲᱟᱢ ᱠᱚ ᱚᱠᱟ ᱴᱷᱮᱱ ᱠᱷᱚᱱ ᱠᱚ ᱪᱤᱠᱟ ᱟᱹᱜᱩ ᱟᱠᱟᱫ ᱵᱚᱱᱟ, ᱚᱠᱟ ᱴᱷᱮᱱ ᱠᱚ ᱪᱮᱫ ᱠᱚ ᱪᱤᱠᱟ ᱟᱠᱟᱫ, ᱱᱚᱜᱼᱚ ᱱᱚᱣᱟ ᱠᱚ ᱱᱚᱰᱮ ᱫᱚ ᱧᱟᱢᱚᱜᱼᱟ᱾ ᱱᱚᱰᱮ ᱵᱟᱹᱲᱤᱡᱟᱜ ᱫᱚ ᱵᱟᱭ ᱧᱟᱢᱚᱜᱼᱟ, ᱵᱮᱥᱟᱜ ᱧᱟᱢᱚᱜᱼᱟ᱾ ᱡᱟᱦᱟᱸ ᱪᱮ ᱟᱵᱚ ᱦᱟᱯᱲᱟᱢ ᱠᱚᱣᱟᱜ ᱥᱟᱹᱛ ᱞᱮᱠᱟᱛᱮ ᱱᱤᱛᱚᱝ ᱥᱮᱨᱮᱧᱮᱫ ᱜᱮᱭᱟ ᱵᱚᱱ, ᱞᱩᱦᱩᱠᱮᱫ ᱜᱮᱭᱟ ᱵᱚᱱ, ᱯᱟᱨᱟᱵᱚᱜ ᱠᱟᱱ ᱜᱮᱭᱟ ᱵᱚᱱ, ᱯᱩᱱᱟᱹᱭᱮᱫ ᱠᱟᱱᱟ, ᱱᱚᱜᱼᱚ ᱱᱚᱣᱟ ᱠᱚ ᱟᱫᱷᱟᱨ ᱪᱮᱫ ᱥᱟᱞᱟᱜ ᱞᱤᱝᱠ ᱠᱟᱛᱮ, ᱡᱩᱲᱟᱹᱣ ᱠᱟᱛᱮ ᱢᱮᱱᱟᱜᱼᱟ ᱟᱵᱚ ᱥᱟᱞᱟᱜ᱾ ᱱᱚᱣᱟ ᱢᱟ ᱡᱚᱛᱚ ᱠᱚ ᱞᱟᱹᱭ ᱵᱟᱲᱟᱭᱮᱫᱼᱟ, ᱠᱷᱟᱸᱰᱤᱭᱟᱹ ᱠᱷᱟᱸᱰᱤᱭᱟᱹ ᱠᱚ ᱞᱟᱹᱭ ᱵᱟᱲᱟᱭᱮᱫᱼᱟ᱾ ᱛᱚ ᱱᱚᱰᱮ ᱠᱷᱚᱱ ᱵᱤᱱ ᱦᱮᱡ ᱞᱮᱱᱠᱷᱟᱱ ᱱᱚᱰᱮ ᱵᱤᱥᱛᱟᱨ ᱵᱷᱟᱵᱽ ᱨᱮᱵᱤᱱ ᱵᱟᱲᱟᱭ ᱫᱟᱲᱮᱭᱟᱜᱼᱟ ᱚᱠᱟ ᱫᱚ ᱚᱠᱟ ᱨᱮᱱᱟᱜ ᱠᱟᱱᱟ, ᱚᱠᱟ ᱫᱚ ᱵᱟᱝ ᱠᱟᱱᱟ᱾ ᱱᱚᱰᱮ ᱫᱚ ᱟᱹᱵᱤᱱ ᱛᱮᱜᱮ ᱫᱤᱜᱽ ᱱᱤᱨᱱᱚᱭ ᱦᱩᱭ ᱟᱹᱵᱤᱱᱟ ᱡᱮ ᱵᱟᱝᱟ ᱟᱞᱮ ᱫᱚ ᱥᱟᱹᱨᱤᱜᱮ ᱱᱚᱣᱟ ᱠᱟᱱᱟ ᱪᱮ ᱛᱟᱞᱮ ᱱᱟᱣᱟ ᱠᱟᱱᱟ᱾ ᱱᱚᱰᱮ ᱫᱚ ᱟᱹᱵᱤᱱ ᱛᱮ ᱵᱟᱪᱷᱟᱣ ᱚᱰᱚᱠ ᱞᱟᱹᱜᱤᱫ ᱛᱮ ᱢᱤᱫᱴᱟᱝ ᱡᱳᱜᱽᱜᱚᱢᱟᱱ ᱦᱚᱲᱮ ᱛᱮᱭᱟᱨ ᱫᱟᱲᱮᱭᱟᱜᱼᱟ ᱵᱤᱱ, ᱡᱟᱦᱟᱸ ᱪᱮ ᱟᱹᱵᱤᱱᱟᱜ ᱢᱤᱫᱴᱟᱝ ᱵᱞᱚᱠ ᱵᱟᱠᱷᱟᱱ ᱯᱚᱧᱪᱟᱭᱮᱛ ᱮᱨᱤᱭᱟ ᱨᱮᱦᱚᱸ ᱵᱤᱱ ᱛᱤᱸᱜᱩ ᱫᱟᱲᱮᱭᱟᱜᱼᱟ, ᱛᱟᱦᱮᱸ ᱫᱟᱲᱮᱭᱟᱜᱼᱟ ᱵᱤᱱ ᱱᱚᱣᱟ ᱞᱩᱜᱩᱵᱩᱨᱩ ᱯᱟᱦᱴᱟ ᱠᱷᱚᱱ, ᱡᱟᱦᱟᱸ ᱪᱮ ᱱᱚᱜᱼᱚᱭ ᱫᱤᱥᱚᱢ ᱡᱟᱠᱟᱛ ᱨᱮᱱᱟᱜ ᱡᱟᱦᱟᱱᱟᱜ ᱥᱟᱠᱣᱟ ᱱᱤᱥᱩᱣᱟᱹ ᱯᱩᱨᱩᱫᱷᱩᱞ ᱜᱟᱞᱚᱪ ᱟᱠᱷᱲᱟ ᱯᱟᱦᱴᱟ ᱠᱷᱚᱱ ᱱᱚᱣᱟ ᱫᱚ ᱢᱤᱢᱤᱫᱴᱟᱝ ᱠᱟᱹᱢᱤ ᱦᱚᱨᱟ ᱞᱮᱠᱟᱛᱮ ᱠᱚ ᱫᱚᱦᱚ ᱟᱠᱟᱫᱼᱟ᱾ ᱚᱠᱚᱭ ᱜᱤᱫᱽᱨᱟᱹ ᱡᱟᱦᱟᱸᱭ ᱜᱮ ᱡᱟᱹᱥᱛᱤ ᱠᱷᱚᱱ ᱡᱟᱹᱥᱛᱤ ᱥᱤᱠᱠᱷᱤᱛ ᱜᱮᱭᱟᱱᱮ ᱧᱟᱢ ᱠᱮᱜᱼᱟ ᱢᱟᱨᱮ ᱦᱟᱯᱲᱟᱢ ᱠᱚᱣᱟᱜ, ᱛᱚ ᱩᱱᱤ ᱢᱤᱫᱴᱟᱝ ᱡᱳᱜᱽᱜᱚᱢᱟᱱ ᱫᱚᱦᱚ ᱠᱟᱛᱮ ᱩᱱᱤ ᱞᱟᱛᱟᱨ ᱨᱮ 15-25ᱴᱤ ᱡᱟᱦᱟᱸ ᱜᱮ ᱱᱟᱦᱟᱜ ᱢᱟᱹᱡᱷᱤ ᱠᱚ ᱛᱟᱦᱮᱱᱟ, ᱩᱱᱠᱩ ᱠᱚ ᱥᱤᱠᱷᱟᱹᱣ ᱯᱟᱲᱦᱟᱜᱼᱟ᱾ ᱟᱨ ᱪᱮᱫ ᱠᱚ ᱟᱨᱡᱟᱣ ᱰᱟᱦᱟᱨ, ᱚᱱᱟ ᱢᱟ ᱯᱮᱭᱟ ᱞᱮᱠᱟᱛᱮ ᱱᱚᱰᱮ ᱪᱟᱹᱞᱩ ᱟᱠᱟᱱᱟ ᱥᱮ, ᱮᱱᱟᱝ ᱞᱤᱧ ᱞᱟᱹᱭᱟᱫ ᱵᱤᱱ ᱞᱮᱠᱟ, ᱯᱚᱸᱰᱮᱛ ᱜᱚᱢᱠᱮ ᱛᱟᱹᱠᱤᱱᱟᱜ ᱫᱚ ᱯᱮᱭᱟ ᱥᱟᱨ ᱡᱚᱥ ᱞᱮᱠᱟᱛᱮ, ᱟᱨ ᱥᱤᱧ ᱵᱤᱨ ᱜᱩᱨᱩ ᱠᱚᱣᱟᱜ ᱫᱚ ᱢᱟᱨᱮ ᱦᱟᱯᱲᱟᱢ ᱠᱚᱣᱟᱜ ᱨᱮᱱᱟᱜ ᱡᱟᱦᱟᱸ ᱡᱟᱦᱮᱨ ᱯᱷᱮᱰᱟᱛ ᱯᱮᱭᱟ ᱠᱷᱚᱸᱰ ᱞᱮᱠᱟᱛᱮ ᱥᱤᱠᱷᱟᱹᱣ ᱯᱟᱲᱦᱟᱣ ᱪᱟᱹᱞᱩ ᱟᱠᱟᱱᱟ᱾ ᱟᱫᱚ ᱱᱚᱜᱼᱚ ᱱᱚᱣᱟ ᱠᱚ ᱡᱩᱫᱤ ᱟᱹᱵᱤᱱ ᱦᱚᱸ ᱠᱤᱪᱷᱩ ᱟᱹᱞᱤᱧ ᱞᱮᱠᱟ ᱨᱚᱲ ᱥᱮᱴᱮᱡ ᱵᱤᱱ ᱜᱟᱱ ᱫᱟᱲᱮᱭᱟᱜ ᱠᱟᱱᱟ, ᱨᱚᱲ ᱠᱚ ᱮᱢᱟᱱ ᱠᱚ, ᱛᱚ ᱱᱚᱣᱟ ᱞᱮᱠᱟᱛᱮ ᱟᱹᱵᱤᱱ ᱦᱚᱸ ᱚᱸᱰᱮ ᱠᱷᱚᱱ ᱦᱟᱯᱮᱱ ᱫᱤᱱ ᱨᱮᱠᱚ ᱞᱟᱹᱭ ᱥᱚᱫᱚᱨ ᱫᱟᱲᱮᱭᱟᱵᱤᱱᱟ ᱡᱮ ᱵᱟᱝ, ᱱᱩᱠᱤᱱ ᱫᱚ ᱱᱚᱣᱟ ᱯᱟᱦᱴᱟ ᱠᱷᱚᱱ ᱵᱚᱱ ᱫᱚᱦᱚ ᱠᱮᱫ ᱠᱤᱱᱟ ᱟᱵᱚᱨᱮᱱ ᱫᱤᱥᱚᱢ ᱡᱟᱠᱟᱛ ᱢᱟᱹᱡᱷᱤ ᱞᱮᱠᱟᱛᱮ, ᱵᱟᱠᱷᱟᱱ ᱫᱚ ᱪᱮᱫ ᱪᱮᱦᱨᱟ ᱟᱵᱚᱣᱟᱜ ᱢᱮᱱᱟᱜ ᱟᱠᱟᱫ ᱞᱟᱭᱤᱱ, ᱚᱱᱟ ᱞᱮᱠᱟᱛᱮ ᱞᱟᱭᱤᱱ ᱫᱚ ᱢᱮᱱᱟᱜ ᱟᱥᱮ ᱚᱱᱟ ᱞᱟᱭᱤᱱ ᱨᱮ? ᱞᱟᱹᱭᱮᱫ ᱵᱤᱱ ᱞᱮᱠᱟ, ᱟᱹᱛᱩ ᱫᱚᱭ ᱢᱟᱨᱥᱟᱞᱟ ᱟᱹᱛᱩ ᱦᱚᱲᱟᱜ ᱫᱟᱲᱮᱛᱮ, ᱫᱤᱥᱚᱢ ᱫᱚᱭ ᱢᱟᱨᱥᱟᱞᱟ ᱫᱤᱥᱚᱢ ᱦᱚᱲᱟᱜ ᱫᱟᱲᱮᱛᱮ, ᱟᱨ ᱫᱮᱥ ᱫᱚᱭ ᱢᱟᱨᱥᱟᱞᱟ ᱫᱮᱥ ᱦᱚᱲᱟᱜ ᱫᱟᱲᱮᱛᱮ᱾ ᱱᱚᱜᱼᱚ ᱱᱚᱣᱟ ᱦᱚᱸ ᱱᱩᱭᱟᱜ ᱢᱮᱱᱟᱜ ᱜᱮᱭᱟ᱾ ᱱᱚᱣᱟ ᱞᱮᱠᱟ ᱛᱮᱦᱚᱸ ᱟᱹᱭᱩᱨ ᱥᱩᱛᱩᱜ ᱯᱮ ᱞᱮᱠᱟ ᱛᱮᱜᱮ ᱱᱟᱦᱟᱜ ᱟᱹᱭᱩᱨ ᱵᱚᱱᱟ᱾ ᱮᱱᱠᱷᱟᱱ ᱛᱮᱦᱮᱧ ᱟᱠᱚ ᱴᱷᱮᱱ ᱡᱟᱦᱟᱸ ᱠᱟᱱ ᱢᱮᱱᱟᱜ ᱠᱟᱱ, ᱚᱠᱟ ᱠᱟᱱ ᱵᱟᱝ ᱠᱟᱱ, ᱱᱚᱣᱟ ᱫᱚ ᱥᱟᱞᱟ ᱜᱚᱴᱟ ᱠᱟᱛᱮ ᱟᱵᱚ ᱵᱚᱱ ᱵᱟᱪᱷᱟᱣᱟ᱾ ᱟᱨ ᱟᱠᱚ ᱠᱚ ᱛᱮᱦᱮᱧ ᱡᱟᱦᱟᱸ ᱛᱤᱱᱟᱹᱜ ᱜᱮᱠᱚ ᱵᱟᱪᱷᱟᱣ ᱟᱠᱟᱫ, ᱧᱮᱞ ᱟᱠᱟᱫ ᱜᱮᱭᱟ ᱠᱚ ᱵᱮᱥᱟᱜ ᱵᱟᱹᱲᱤᱡᱟᱜ ᱵᱟᱝ ᱠᱟᱱ ᱦᱳᱭ ᱠᱟᱱ, ᱱᱚᱣᱟ ᱵᱤᱪᱟᱹᱨ ᱨᱮᱦᱚᱸ ᱠᱚ ᱜᱚᱲᱚ ᱫᱟᱲᱮᱭᱟᱵᱚᱱᱟ᱾ ᱟᱨ ᱟᱹᱵᱤᱱ ᱦᱚᱸ ᱫᱮᱞᱟ ᱵᱚᱱ ᱛᱚᱵᱮ ᱜᱚᱲᱚᱜ ᱟᱵᱚᱱ, ᱟᱵᱚ ᱢᱟ ᱤᱱᱠᱟᱹᱱ ᱫᱷᱟᱨᱟ ᱠᱚ ᱠᱟᱱ ᱜᱮᱭᱟ ᱵᱚᱱ, ᱱᱩᱠᱩ ᱚᱠᱚᱭ ᱠᱚ? ᱠᱩᱠᱞᱤ ᱵᱚᱱ ᱥᱟᱵ, ᱱᱩᱠᱩ ᱡᱟᱦᱟᱸ ᱠᱚ ᱢᱮᱛᱟᱜ ᱫᱤᱱ ᱜᱮ ᱛᱮᱦᱮᱧ ᱦᱟᱹᱨᱤᱡ ᱱᱚᱜᱼᱚᱭ ᱵᱷᱟᱨᱚᱛ ᱥᱟᱫᱷᱤᱱ ᱮᱱ ᱠᱷᱚᱱ ᱢᱟᱹᱞᱤᱠ ᱟᱠᱟᱱᱟ ᱠᱚ, ᱵᱟᱵᱟ ᱟᱠᱟᱱᱟ ᱠᱚ, ᱛᱚ ᱛᱮᱦᱮᱧ ᱦᱟᱹᱨᱤᱡ ᱢᱤᱫᱴᱟᱝ ᱞᱟᱭᱤᱱ ᱨᱮ ᱢᱤᱫ ᱫᱤᱱ ᱜᱟᱱ ᱥᱤᱠᱠᱷᱟ ᱯᱟᱲᱦᱟᱣ ᱦᱚᱸ ᱵᱟᱠᱚ ᱮᱢᱟ ᱵᱚᱱ ᱠᱟᱱᱟ, ᱡᱮ ᱚᱠᱟᱨᱮ ᱵᱟᱧᱪᱟᱜ ᱞᱟᱹᱜᱤᱫ ᱟᱹᱭᱩᱨ ᱰᱟᱦᱟᱨ ᱪᱮᱫ ᱦᱚᱸ ᱵᱟᱠᱚ ᱮᱢᱟ ᱵᱚᱱ ᱠᱟᱱᱟ, ᱥᱮ ᱫᱤᱠᱩ ᱵᱟᱹᱭᱨᱤ ᱴᱷᱮᱱ ᱠᱷᱚᱱ ᱦᱚᱸ ᱵᱟᱠᱚ ᱜᱚᱡ ᱫᱟᱲᱮᱭᱟᱵᱚᱱ ᱠᱟᱱᱟ᱾ ᱟᱫᱚ ᱱᱩᱠᱩ ᱠᱚᱜᱮ ᱵᱚᱱ ᱠᱩᱞᱤ, ᱦᱮᱸ᱾ ᱱᱩᱠᱩ ᱠᱚᱜᱮ ᱵᱚᱱ ᱠᱩᱞᱤ ᱠᱚᱣᱟ, ᱥᱟᱹᱨᱤᱜᱮ ᱟᱵᱚ ᱫᱚ ᱛᱮᱦᱮᱧ ᱱᱚᱜᱼᱚᱭ ᱡᱮ ᱵᱷᱟᱨᱚᱛ ᱥᱣᱟᱫᱷᱤᱱ ᱮᱱᱟ, ᱟᱵᱚ ᱫᱚ ᱫᱟᱞ ᱜᱚᱡ, ᱱᱚᱝᱠᱟ ᱨᱮᱯ ᱜᱚᱡ ᱪᱮ ᱢᱟᱜ ᱜᱚᱡ ᱞᱟᱹᱜᱤᱫ ᱜᱮ ᱢᱟᱨᱮ ᱦᱟᱯᱲᱟᱢ ᱠᱚᱫᱚ ᱱᱚᱣᱟ ᱥᱤᱧᱚᱛ ᱫᱤᱥᱚᱢ ᱨᱮ ᱵᱟᱝ ᱵᱷᱟᱨᱚᱛ ᱫᱤᱥᱚᱢ ᱨᱮᱫᱚ ᱠᱚ ᱵᱟᱹᱜᱤ ᱦᱚᱴᱚᱣᱟᱫ ᱵᱚᱱ ᱛᱟᱦᱮᱸᱫ? ᱯᱚᱱᱰᱤᱛ ᱜᱚᱢᱠᱮ ᱛᱟᱹᱠᱤᱱ ᱠᱤᱱ ᱢᱮᱱ ᱞᱮᱫ, ᱟᱢᱟᱜ ᱚᱲᱟᱜ, ᱟᱢᱟᱜ ᱚᱞ ᱨᱚᱲ, ᱟᱢᱟᱜ ᱪᱮᱫ ᱠᱚ ᱢᱮᱱᱟ, ᱦᱳᱭ, ᱟᱢᱟᱜ ᱚᱞ ᱨᱚᱲ, ᱟᱢᱟᱜ ᱡᱟᱹᱛᱤ ᱫᱷᱚᱨᱚᱢ, ᱟᱢᱟᱜ ᱱᱚᱝᱠᱟ ᱪᱮᱫ ᱠᱟᱛᱷᱟ ᱢᱤᱫᱴᱟᱝ ᱠᱤᱱ ᱢᱮᱱ ᱞᱮᱫ ᱛᱟᱦᱮᱸᱫ᱾ ᱛᱚ ᱚᱱᱮ ᱚᱱᱟ ᱨᱮᱦᱚᱸ ᱛᱚ ᱱᱚᱜᱼᱚᱭ ᱛᱮᱦᱮᱧ ᱦᱟᱹᱨᱤᱡ ᱦᱚᱸ ᱵᱟᱵᱚᱱ ᱠᱟᱹᱢᱤ ᱟᱠᱟᱫᱼᱟ᱾ ᱟᱫᱚ ᱟᱵᱚᱣᱟᱜ ᱢᱟ ᱵᱟᱵᱚᱱ ᱧᱮᱞ ᱟᱠᱟᱫ ᱛᱚ, ᱵᱟᱵᱚᱱ ᱧᱮᱞᱮᱫᱼᱟ᱾ ᱦᱮᱸ, ᱢᱟᱱᱮ ᱱᱚᱣᱟ ᱫᱚ ᱚᱞ ᱨᱚᱲ, ᱟᱢᱟᱜ ᱡᱟᱹᱛᱤ ᱫᱷᱚᱨᱚᱢ᱾ ᱦᱮᱸ ᱜᱚᱢᱠᱮ, ᱱᱚᱣᱟ ᱫᱚ ᱚᱠᱚᱭ ᱴᱷᱮᱱ ᱠᱩᱠᱞᱤ ᱵᱮᱱ ᱫᱚᱦᱚᱭᱟ? ᱦᱮᱸ? ᱚᱠᱚᱭ ᱴᱷᱮᱱ ᱱᱚᱣᱟ ᱠᱩᱠᱞᱤ ᱫᱚᱵᱮᱱ ᱫᱚᱦᱚᱭᱟ? ᱟᱫᱚ ᱱᱚᱣᱟ ᱫᱚ ᱠᱩᱞᱤ ᱠᱚᱣᱟ ᱵᱚᱱ ᱱᱩᱠᱩ ᱠᱚᱜᱮ, ᱟᱵᱚ ᱡᱟᱦᱟᱸ ᱛᱤᱱᱟᱹᱜ ᱞᱤᱰᱟᱨ ᱞᱮᱠᱟᱛᱮ ᱢᱮᱱᱟᱜ ᱟᱠᱟᱫ ᱠᱚᱣᱟ ᱱᱤᱛᱚᱝ᱾ ᱢᱟᱨᱟᱝ ᱠᱚ ᱡᱟᱦᱟᱸ ᱪᱮ ᱢᱟᱹᱡᱷᱤ ᱯᱟᱨᱜᱟᱱᱟ ᱠᱚ, ᱯᱟᱨᱜᱟᱱᱟ ᱜᱮ ᱪᱮᱫᱟᱜ ᱟᱯᱮ ᱫᱚ ᱵᱟᱯᱮ ᱦᱩᱭᱮᱱᱟ? ᱯᱟᱨᱜᱟᱱᱟ ᱥᱚᱵᱫᱚ ᱨᱮᱱᱟᱜ ᱟᱵᱤᱥᱠᱟᱨ ᱫᱚ ᱚᱠᱟᱨᱮ ᱦᱩᱭ ᱞᱮᱱᱟ? ᱛᱚᱵᱮ ᱥᱮ ᱱᱟᱜ ᱞᱮ ᱢᱟᱱᱟᱣ ᱯᱮᱭᱟ ᱡᱮ ᱯᱟᱨᱜᱟᱱᱟ ᱫᱚ ᱵᱟᱵᱟ ᱟᱹᱰᱤ ᱢᱟᱨᱟᱝ ᱟᱜ ᱠᱟᱱᱟ, ᱡᱮᱨᱚᱠᱚᱢ ᱫᱤᱠᱩ ᱥᱚᱝᱵᱤᱫᱷᱟᱱ ᱨᱮ ᱞᱟᱜᱟᱣ ᱟᱠᱟᱫ ᱫᱮᱭᱟᱭ ᱛᱟᱹᱨᱩᱵ᱾ ᱛᱟᱹᱨᱩᱵᱟᱜ ᱠᱳᱱᱳ ᱥᱤ ᱟᱫᱷᱟᱨ ᱤᱫᱤ ᱠᱟᱛᱮ ᱜᱮ ᱛᱟᱹᱨᱩᱵ ᱫᱚᱭ ᱞᱟᱜᱟᱣ ᱟᱠᱟᱫᱮᱭᱟ ᱥᱮ, ᱚᱱᱠᱟ ᱢᱟ ᱤᱫᱤ ᱠᱟᱛᱮ ᱵᱟᱭ ᱞᱟᱜᱟᱣ ᱠᱮᱭᱟ, ᱦᱟᱹᱛᱤ ᱦᱚᱸ ᱪᱮᱦᱨᱟ ᱜᱮ ᱧᱮᱞᱚᱜᱼᱟ, ᱵᱟᱠᱷᱟᱱ ᱦᱟᱹᱛᱤ ᱢᱟᱨᱟᱝ ᱜᱮ ᱧᱮᱞᱚᱜᱼᱟ, ᱟᱹᱰᱤ ᱜᱟᱱ ᱢᱮᱱᱟᱜᱼᱟ᱾ ᱛᱚ ᱱᱚᱜᱼᱚ ᱱᱚᱣᱟ ᱠᱚ ᱤᱫᱤ ᱠᱟᱛᱮ ᱪᱮᱫ ᱠᱷᱟᱹᱛᱤᱨ ᱛᱮ ᱱᱚᱣᱟ ᱜᱮ ᱜᱟᱱ ᱞᱮᱱᱟ, ᱮᱴᱟᱜᱟᱜ ᱪᱮᱫᱟᱜ ᱵᱟᱭ ᱜᱟᱱ ᱞᱮᱱᱟ? ᱡᱮᱨᱚᱠᱚᱢ ᱵᱚᱱ ᱠᱩᱞᱤ ᱠᱚᱣᱟ, ᱟᱵᱚ ᱢᱟ ᱱᱚᱜᱼᱚᱭ ᱡᱟᱦᱮᱨ ᱯᱷᱮᱰᱟᱛ ᱥᱟᱱᱛᱟᱲ ᱠᱟᱱ ᱜᱮᱭᱟ ᱵᱚᱱ, ᱡᱟᱦᱮᱨ ᱯᱷᱮᱰᱟᱛ ᱥᱟᱱᱛᱟᱲ ᱫᱚ ᱥᱟᱨᱡᱚᱢ ᱵᱩᱴᱟᱹ ᱜᱮ ᱜᱟᱱ ᱞᱮᱱᱟ, ᱪᱮᱫᱟᱜ ᱮᱴᱟᱜᱟᱜ ᱵᱟᱭ ᱜᱟᱱ ᱞᱮᱱᱟ? ᱱᱚᱣᱟ ᱠᱚ ᱚᱠᱟ ᱥᱮᱫ ᱠᱷᱚᱱ ᱪᱚ ᱦᱮᱡ ᱟᱠᱟᱱ ᱜᱮᱭᱟ ᱥᱮ ᱠᱟᱛᱷᱟ ᱢᱟ᱾ ᱱᱚᱰᱮ ᱜᱮᱵᱚᱱ ᱵᱚᱸᱜᱟ ᱜᱚᱫ ᱮᱱᱟ, ᱱᱚᱰᱮ ᱜᱮᱵᱚᱱ ᱮᱵᱷᱮᱱ ᱧᱟᱢ ᱠᱮᱜᱼᱟ, ᱱᱚᱝᱠᱟ ᱢᱟ ᱵᱟᱝ ᱠᱟᱱᱟ ᱥᱮ᱾ ᱡᱩᱫᱤ ᱦᱚᱸ ᱡᱟᱦᱮᱨ ᱯᱷᱮᱰᱟᱛ ᱨᱮᱜᱮ ᱵᱚᱱ ᱵᱚᱸᱜᱟᱭᱮᱫᱼᱟ, ᱚᱱᱟ ᱡᱟᱦᱮᱨ ᱯᱷᱮᱰᱟᱛ ᱨᱮᱱᱟᱜ ᱯᱮᱭᱟ ᱠᱷᱚᱸᱰ ᱜᱮ ᱪᱮᱫᱟᱜ ᱦᱩᱭ ᱞᱮᱱᱟ ᱟᱨ ᱠᱚ ᱪᱮᱫᱟᱜ ᱵᱟᱝ ᱦᱩᱭ ᱞᱮᱱᱟ? ᱟᱨ ᱡᱩᱫᱤ ᱯᱮᱭᱟ ᱠᱷᱚᱸᱰ ᱜᱮ ᱦᱩᱭ ᱟᱠᱟᱱᱟ, ᱚᱱᱟ ᱠᱚᱨᱮᱱ ᱫᱚ ᱚᱠᱚᱭ ᱠᱚ ᱵᱚᱸᱜᱟ ᱵᱩᱨᱩ ᱵᱚᱱ ᱮᱢᱟ ᱠᱚ ᱠᱟᱱᱟ, ᱪᱮ ᱚᱱᱟ ᱠᱚᱨᱮᱱᱟᱜ ᱠᱟᱹᱢᱤ ᱠᱚᱫᱚ ᱪᱮᱫ ᱠᱟᱱᱟ? ᱱᱚᱝᱠᱟᱱᱟᱜ ᱠᱟᱛᱷᱟ ᱠᱚ ᱤᱧᱟᱹᱜ ᱪᱮᱱᱮᱞ ᱨᱮᱫᱚ ᱵᱟᱝ ᱟᱯᱞᱳᱰ ᱦᱩᱭ ᱠᱟᱱᱟ ᱱᱤᱛᱚᱜ ᱚᱵᱫᱤ᱾ ᱡᱟᱦᱟᱸ ᱠᱚᱵᱮᱱ ᱞᱟᱹᱭᱮᱫᱟ, ᱟᱹᱰᱤ ᱱᱟᱯᱟᱭ ᱱᱟᱯᱟᱭ ᱠᱟᱛᱷᱟ ᱠᱚᱵᱮᱱ ᱞᱟᱹᱭᱮᱫᱟ, ᱱᱚᱣᱟ ᱠᱚ ᱠᱟᱛᱷᱟ ᱫᱚ ᱟᱸᱡᱚᱢᱚᱜ ᱵᱟᱝ ᱧᱟᱢ ᱠᱟᱱᱟ ᱜᱚᱢᱠᱮ᱾ ᱚᱱᱮ ᱞᱤᱧ ᱞᱟᱹᱭ ᱟᱵᱮᱱ ᱠᱟᱱ, ᱯᱩᱛᱷᱤ ᱨᱮᱜᱮ ᱢᱮᱱᱟᱜ ᱟᱠᱟᱫ᱾ ᱯᱩᱛᱷᱤ ᱨᱮᱜᱮ ᱢᱮᱱᱟᱜ ᱟᱠᱟᱫ᱾ ᱦᱮᱸ, ᱦᱮᱸ᱾ ᱱᱚᱣᱟ ᱫᱚ ᱟᱵᱚᱣᱟᱜ ᱠᱟᱱ ᱜᱮᱭᱟ ᱪᱮ, ᱴᱷᱤᱠᱟᱹᱭ ᱵᱤᱱ ᱥᱮ, ᱮᱴᱟᱜ ᱦᱚᱲᱟᱜ ᱢᱟ ᱵᱟᱝ ᱠᱟᱱᱟ ᱥᱮ᱾ ᱮᱴᱟᱜ ᱦᱚᱲᱟᱜ ᱫᱚ ᱵᱟᱵᱚᱱ ᱨᱚᱲ ᱠᱟᱱᱟ, ᱟᱵᱚᱣᱟᱜ ᱵᱚᱱ ᱨᱚᱲ ᱠᱟᱱᱟ᱾ ᱦᱮᱸ᱾ ᱟᱨ ᱮᱴᱟᱜ ᱠᱚ ᱡᱟᱦᱟᱸ ᱠᱚ ᱨᱚᱲᱮᱫᱼᱟ, ᱦᱟᱱᱟ ᱵᱚᱱ ᱵᱟᱧᱪᱟᱣᱟ, ᱱᱚᱣᱟ ᱵᱚᱱ ᱵᱟᱧᱪᱟᱣᱟ, ᱟᱵᱚ ᱠᱤ ᱵᱷᱟᱨᱚᱛ ᱫᱤᱥᱚᱢ ᱨᱮ ᱪᱮᱫ ᱵᱚᱱ ᱛᱮᱭᱟᱨ ᱟᱠᱟᱫᱼᱟ? ᱪᱮᱫ ᱦᱚᱸ ᱵᱟᱵᱚᱱ ᱛᱮᱭᱟᱨ ᱟᱠᱟᱫ ᱫᱚ᱾ ᱚᱲᱟᱜ ᱦᱚᱸ ᱫᱤᱠᱩᱭ ᱛᱮᱭᱟᱨ ᱟᱵᱚᱱ ᱠᱟᱱᱟ, ᱡᱚᱛᱚ ᱟᱠᱚ ᱠᱚ ᱛᱮᱭᱟᱨ ᱟᱵᱚᱱ ᱠᱟᱱᱟ᱾ ᱟᱵᱚ ᱦᱚᱸᱛᱚ ᱵᱚᱱ ᱛᱮᱭᱟᱨ ᱫᱟᱲᱮᱭᱟᱜᱼᱟ᱾ ᱡᱮ ᱵᱷᱟᱨᱚᱛ ᱥᱣᱟᱫᱷᱤᱱ ᱮᱱᱟ, ᱤᱥᱥᱚᱨ, ᱟᱞᱞᱟ, ᱵᱷᱚᱜᱚᱵᱟᱱ ᱯᱮᱭᱟ ᱠᱚ ᱧᱟᱯᱟᱢ ᱮᱱᱟ᱾ ᱨᱚᱜᱷᱩᱯᱚᱛᱤ ᱨᱟᱜᱷᱚᱵ ᱨᱟᱡᱟᱨᱟᱢ, ᱱᱚᱰᱮ ᱯᱮᱭᱟ ᱠᱚ ᱧᱟᱯᱟᱢ ᱮᱱᱟ᱾ ᱱᱩᱠᱩ ᱫᱚᱠᱚ ᱜᱟᱱ ᱮᱱᱟ, ᱢᱮᱱᱠᱷᱟᱱ ᱟᱵᱚ ᱫᱚ ᱵᱟᱝ ᱜᱟᱱ ᱞᱮᱱᱟ᱾ ᱴᱷᱤᱠᱟᱹᱭᱮᱫᱼᱟ ᱵᱤᱱ ᱥᱮ? ᱱᱚᱣᱟ ᱥᱣᱟᱫᱷᱤᱱ ᱵᱷᱟᱨᱚᱛ ᱨᱮ ᱟᱵᱚᱨᱮᱱ ᱦᱚᱸᱠᱚ ᱛᱟᱦᱮᱸ ᱠᱟᱱᱟ, ᱟᱵᱚ ᱦᱚᱸᱵᱚᱱ ᱛᱟᱦᱮᱸ ᱠᱟᱱᱟ, ᱢᱮᱱᱟᱵᱚᱱ᱾ ᱟᱫᱚ ᱛᱚ ᱥᱣᱟᱫᱷᱤᱱ ᱵᱷᱟᱨᱚᱛ ᱨᱮ ᱤᱥᱥᱚᱨᱮ ᱧᱮᱞ ᱧᱟᱢ ᱮᱱᱟ, ᱟᱞᱞᱟ ᱦᱚᱸᱠᱚ ᱧᱮᱞ ᱧᱟᱢ ᱠᱮᱫᱮᱭᱟ, ᱵᱷᱚᱜᱚᱵᱟᱱ ᱦᱚᱸᱠᱚ ᱧᱮᱞ ᱧᱟᱢ ᱠᱮᱫᱮᱭᱟ᱾ ᱛᱚ ᱟᱵᱚᱨᱮᱱ ᱪᱮᱫᱟᱜ ᱵᱟᱵᱚᱱ ᱧᱮᱞ ᱧᱟᱢ ᱟᱠᱟᱱᱟ? ᱮᱱᱠᱷᱟᱱ ᱱᱚᱰᱮ ᱢᱟ ᱟᱭᱤᱱᱮ ᱠᱩᱠᱞᱤ ᱠᱷᱟᱱ ᱫᱚ ᱟᱯᱮ ᱫᱚ ᱢᱮᱱᱟᱜ ᱯᱮᱭᱟ ᱪᱮ ᱵᱟᱹᱱᱩᱜ ᱯᱮᱭᱟ? ᱪᱮᱫ ᱵᱚᱱ ᱞᱟᱹᱭᱟ? ᱱᱚᱰᱮ ᱢᱟ ᱵᱟᱹᱱᱩᱜ ᱠᱚᱣᱟ ᱥᱮ, ᱟᱵᱚᱨᱮᱱ, ᱟᱵᱚ ᱢᱟᱥᱮ ᱩᱱᱠᱩ ᱯᱮᱭᱟ ᱨᱮᱜᱮ ᱠᱚ ᱴᱷᱮᱞᱟᱣᱮᱫ ᱵᱚᱱᱟ, ᱡᱟᱦᱟᱸᱭ ᱦᱚᱸ ᱯᱮᱭᱟ ᱜᱮᱠᱚ ᱚᱞ ᱟᱠᱟᱫ ᱠᱚᱣᱟ ᱥᱣᱟᱫᱷᱤᱱ ᱵᱷᱟᱨᱚᱛ ᱨᱮ᱾ ᱟᱫᱚ ᱱᱚᱜᱼᱚ ᱱᱚᱣᱟ ᱠᱚ ᱡᱩᱫᱤ ᱩᱴᱤ ᱩᱴᱤ ᱠᱩᱠᱞᱤ ᱵᱚᱱ ᱫᱚᱦᱚ ᱠᱚᱣᱟ, ᱪᱮᱫ ᱠᱚ ᱞᱟᱹᱭ ᱟᱵᱚᱱᱟ? ᱟᱨ ᱱᱚᱣᱟ ᱨᱮᱱᱟᱝ ᱛᱮᱞᱟ ᱠᱚᱢᱟ ᱚᱠᱟ ᱨᱮᱦᱚᱸ ᱵᱟᱹᱱᱩᱜᱼᱟ᱾ ᱟᱹᱰᱤ ᱜᱟᱱ ᱞᱤᱧ ᱪᱟᱞᱟᱣ ᱟᱠᱟᱱᱟ ᱟᱹᱞᱤᱧ ᱫᱚ, ᱟᱹᱰᱤ ᱜᱟᱱ, ᱟᱹᱰᱤ ᱜᱟᱱ᱾ ᱚᱱᱮ ᱚᱠᱚᱭ ᱴᱷᱮᱱ ᱵᱟᱹᱞᱤᱧ ᱥᱮᱴᱮᱨ ᱟᱠᱟᱱᱟ ᱢᱮᱱᱛᱮ, ᱫᱷᱚᱨᱚᱢᱵᱤᱨ ᱢᱟᱨᱰᱤ ᱞᱟᱹᱭ ᱵᱤᱱ, ᱳᱰᱤᱥᱟ ᱛᱟᱞᱟ ᱢᱚᱭᱩᱨᱵᱷᱚᱸᱡᱽ, ᱡᱚᱛᱚ ᱠᱚ ᱪᱤᱱᱦᱟᱹᱣ, ᱡᱚᱛᱚ ᱠᱚ ᱵᱟᱲᱟᱭ ᱟᱠᱟᱫᱮᱭᱟ᱾ ᱦᱩᱰᱤᱧ ᱦᱩᱰᱤᱧ ᱜᱤᱫᱽᱨᱟᱹ ᱠᱟᱱᱟᱭ, ᱟᱹᱰᱤ ᱡᱤᱫᱤᱭᱟᱹ ᱜᱮᱭᱟ᱾ ᱡᱤᱫᱤᱭᱟᱹ ᱢᱮᱱ ᱨᱮᱫᱚ ᱱᱚᱜᱼᱚ ᱱᱚᱣᱟ ᱡᱮ ᱠᱩᱠᱞᱤ ᱵᱤᱱ ᱫᱚᱦᱚ ᱠᱮᱫᱼᱟ, ᱟᱪᱪᱷᱟ, ᱜᱚᱡ ᱮᱱᱟᱭ ᱢᱟᱹᱱᱢᱤ ᱢᱟ, ᱟᱪᱪᱷᱟ, ᱚᱱᱛᱮ ᱜᱮ ᱵᱚᱦᱚᱜ ᱠᱟᱛᱮ ᱫᱚ ᱪᱮᱫᱟᱜ ᱜᱟᱱ ᱞᱮᱱᱟ? ᱚᱱᱟ ᱨᱮᱱᱟᱝ ᱠᱟᱨᱚᱱ ᱪᱮᱫ? ᱟᱫᱚ ᱚᱱᱟ ᱦᱚᱸ ᱠᱩᱠᱞᱤ ᱥᱟᱱᱟ ᱜᱮᱭᱟ ᱥᱮ ᱵᱟᱲᱟᱭ ᱥᱟᱱᱟ ᱜᱮᱭᱟ᱾ ᱱᱤᱛᱚᱝ ᱢᱟ ᱱᱚᱜᱼᱚᱭ ᱴᱮᱠᱱᱳᱞᱚᱡᱤ ᱡᱩᱜᱽ ᱦᱮᱡ ᱮᱱᱟ᱾ ᱦᱮᱸ, ᱦᱮᱸ, ᱦᱮᱸ᱾ ᱩᱪᱩ ᱩᱪᱩ ᱜᱮᱭᱟᱱ ᱵᱟᱲᱟᱭ ᱥᱟᱱᱟ ᱜᱮᱭᱟ, ᱪᱮᱫ ᱠᱷᱟᱹᱛᱤᱨ ᱛᱮ ᱱᱚᱣᱟ ᱪᱤᱠᱟᱹᱭᱮᱱᱟ, ᱪᱤᱠᱟᱹᱭᱮᱱᱟ, ᱦᱟᱱᱠᱟᱭᱮᱱᱟ᱾ ᱟᱫᱚ ᱱᱚᱣᱟ ᱠᱚ ᱠᱩᱞᱤ ᱠᱚ ᱠᱷᱟᱱ ᱵᱤᱱ ᱦᱟᱲᱟᱢ ᱠᱚᱠᱚ ᱟᱹᱲᱤᱥᱚᱜᱼᱟ ᱟᱨ ᱵᱟᱠᱚ ᱞᱟᱹᱞᱟᱹᱭᱟ᱾ ᱵᱟᱝ ᱠᱚ ᱞᱟᱹᱭᱟ᱾ ᱟᱫᱚ ᱚᱱᱮ ᱚᱱᱟ ᱞᱮᱠᱟᱛᱮ ᱟᱹᱞᱤᱧ ᱦᱚᱸ ᱡᱟᱭᱦᱳᱠ, ᱱᱚᱣᱟ ᱡᱟᱦᱟᱸ ᱵᱟᱵᱚᱱ ᱢᱮᱱᱟ ᱥᱮ, ᱢᱟᱹᱱᱢᱤ ᱫᱚ ᱵᱟᱨᱭᱟ ᱢᱮᱫ ᱫᱚ ᱢᱮᱱᱟᱜᱼᱟ, ᱟᱨ ᱢᱤᱫᱴᱟᱝ ᱢᱮᱫ ᱛᱮᱫᱚ ᱢᱟ ᱱᱟᱦᱟᱜ ᱟᱞᱟᱝ ᱞᱟᱝ ᱠᱚᱯᱚᱭᱚᱜ ᱠᱟᱱ ᱜᱮᱭᱟ, ᱵᱟᱞᱟᱝ ᱧᱮᱞᱚᱜ ᱠᱟᱱᱟ᱾ ᱡᱩᱫᱤ ᱟᱹᱵᱤᱱ ᱦᱚᱸᱵᱤᱱ ᱢᱮᱱᱟ, "ᱱᱩᱭ ᱫᱚ ᱚᱠᱟ ᱞᱮᱠᱟᱱ ᱫᱷᱟᱨᱟ ᱦᱚᱲ ᱠᱟᱱᱟᱭ, ᱛᱤᱱᱟᱹᱝ ᱵᱚᱭᱚᱥ ᱠᱟᱱᱟ?" ᱱᱚᱝᱠᱟ ᱪᱮᱫ ᱪᱚ ᱱᱟᱦᱟᱜ ᱢᱤᱫᱴᱟᱝ ᱵᱤᱱ ᱩᱭᱦᱟᱹᱨᱮᱫ ᱜᱮᱭᱟ᱾ ᱚᱱᱟ ᱜᱮ ᱟᱨ ᱢᱤᱫᱴᱟᱝ ᱛᱨᱤᱛᱤᱭᱚ ᱢᱤᱫᱴᱟᱝ ᱢᱮᱫ ᱢᱤᱫᱴᱟᱝ ᱢᱮᱱᱟᱜᱼᱟ ᱛᱟᱵᱚᱱ, ᱵᱟᱠᱷᱟᱱ ᱦᱚᱞᱟ ᱪᱮᱫ ᱪᱚᱵᱤᱱ ᱧᱮᱞ ᱟᱠᱟᱫ, ᱚᱱᱟ ᱱᱤᱛᱚᱜ ᱦᱚᱸᱵᱤᱱ ᱩᱭᱦᱟᱹᱨ ᱫᱟᱲᱮᱭᱟᱜ ᱠᱟᱱ ᱜᱮᱭᱟ᱾ ᱱᱚᱜᱼᱚ ᱱᱚᱝᱠᱟᱱᱟᱜ ᱡᱮ ᱟᱵᱚ ᱫᱤᱠᱩ ᱠᱚ ᱮᱥᱮᱫ ᱪᱟᱵᱟ ᱟᱠᱟᱫ ᱵᱚᱱᱟ᱾ ᱛᱮᱦᱮᱧ ᱟᱵᱚᱣᱟᱜ ᱡᱟᱦᱟᱸ ᱥᱟᱨ ᱵᱚᱱ ᱢᱮᱱᱮᱫᱼᱟ, ᱵᱚᱦᱚᱜ ᱪᱮᱛᱟᱱ ᱥᱟᱨ, ᱵᱟᱠᱷᱟᱱ ᱫᱚ ᱚᱱᱟ ᱵᱩᱠᱟᱹ ᱜᱮᱫᱚᱜ ᱥᱟᱨ, ᱱᱚᱜᱼᱚ ᱱᱚᱣᱟ ᱢᱟ ᱜᱚᱴᱟ ᱥᱟᱭᱤᱱ ᱵᱳᱨᱰ ᱞᱟᱜᱟᱣ ᱠᱟᱛᱮ ᱫᱤᱠᱩᱭ ᱞᱟᱜᱟᱣ ᱯᱮᱨᱮᱡ ᱪᱟᱵᱟ ᱟᱠᱟᱫᱼᱟ᱾ ᱨᱚᱠᱮᱴ ᱠᱚᱨᱮ ᱜᱚᱴᱟᱭ ᱞᱟᱜᱟᱣ ᱟᱠᱟᱫᱼᱟ᱾ ᱦᱮᱞᱤᱠᱚᱯᱴᱟᱨ, ᱚᱱᱟ ᱮᱨᱳᱯᱞᱮᱱ, ᱡᱟᱦᱟᱸ ᱮᱨᱳ ᱵᱚᱱ ᱢᱮᱱᱮᱫ ᱜᱮᱭᱟ, ᱮᱨᱳ ᱢᱟ ᱥᱟᱨ ᱨᱮᱜᱮ ᱪᱮ, ᱚᱱᱟ ᱧᱩᱛᱩᱢ ᱛᱮᱦᱚᱸ ᱩᱰᱟᱹᱣᱮᱫᱼᱟᱭ᱾ ᱥᱟᱨ ᱢᱮᱱ ᱞᱮᱠᱷᱟᱱ ᱦᱚᱲ ᱛᱤᱸᱜᱩ ᱨᱮᱜᱮ ᱵᱚᱱ ᱛᱟᱦᱮᱱ ᱠᱟᱱᱟ᱾ ᱱᱚᱜᱼᱚ ᱱᱚᱣᱟ ᱥᱟᱨ ᱨᱮᱱᱟᱝ ᱥᱚᱵᱫᱚ ᱚᱨᱛᱷᱚ ᱡᱮ ᱥᱟᱨ ᱜᱮ ᱦᱩᱭᱱᱟ ᱪᱮᱫᱟᱜ? ᱱᱚᱜᱼᱚ ᱱᱚᱝᱠᱟᱱ ᱟᱹᱰᱤ ᱜᱟᱱ ᱡᱤᱱᱤᱥ ᱠᱩᱠᱞᱤ ᱢᱮᱱᱟᱜᱼᱟ᱾ ᱱᱚᱣᱟ ᱫᱚ ᱟᱵᱚ ᱱᱮᱛᱟ ᱠᱚᱵᱚᱱ ᱠᱩᱞᱤ ᱫᱟᱲᱮᱭᱟᱠᱚᱣᱟ, ᱟᱵᱚ ᱫᱚ ᱥᱤᱠᱠᱷᱤᱛᱚ ᱱᱮᱛᱟ ᱡᱟᱦᱟᱸ ᱠᱚ ᱞᱟᱹᱭᱮᱫ ᱠᱟᱱᱟ᱾ ᱱᱩᱠᱤᱱ ᱡᱩᱫᱤ ᱵᱤᱱ ᱠᱩᱞᱤᱭᱮᱭᱟ, ᱵᱷᱟᱨᱚᱛ ᱮᱠᱚ ᱫᱷᱚᱨᱢᱚ ᱱᱤᱨᱚᱯᱮᱠᱠᱷᱚ ᱨᱟᱥᱴᱨᱚ, ᱮᱴᱷᱟᱨᱮ ᱱᱤᱡ ᱱᱤᱡᱚᱨ ᱫᱷᱚᱨᱢᱚ ᱱᱤᱨᱚᱯᱮᱠᱠᱷᱚ ᱥᱚᱦᱤᱛᱚ ᱨᱚᱦᱤ ᱯᱟᱹᱨᱤ᱾ ᱟᱫᱚ ᱚᱸᱰᱮ ᱜᱮ ᱱᱚᱣᱟ ᱜᱮ ᱪᱮᱫᱟᱜ ᱦᱩᱭᱱᱟ ᱡᱮ ᱵᱟᱝ ᱵᱷᱟᱨᱚᱛ ᱫᱚ ᱢᱤᱫᱴᱟᱝ ᱫᱷᱚᱨᱚᱢ ᱫᱤᱥᱚᱢ ᱠᱟᱱᱟ? ᱪᱮᱫ ᱞᱮᱠᱟᱨᱮ ᱫᱷᱚᱨᱚᱢ ᱫᱚᱠᱚ ᱢᱟᱱᱟᱣ ᱵᱟᱛᱟᱣ ᱠᱮᱜᱼᱟ? ᱢᱤᱫᱴᱟᱝ ᱱᱮᱛᱟ ᱵᱚᱱ ᱠᱩᱞᱤᱭᱮᱭᱟ᱾ ᱟᱵᱚᱨᱮᱱ ᱜᱮ ᱵᱟᱵᱚᱱ ᱠᱩᱞᱤ ᱞᱮᱠᱚ ᱠᱷᱟᱱ ᱵᱟᱝ ᱜᱟᱱᱚᱜ ᱠᱟᱱᱟ ᱥᱮ ᱜᱚᱢᱠᱮ? ᱴᱷᱤᱠ᱾ ᱟᱫᱚ ᱢᱟ ᱟᱹᱵᱤᱱ ᱦᱚᱸᱵᱤᱱ ᱜᱚᱜᱚᱲᱚᱜ ᱠᱷᱟᱱ ᱟᱹᱵᱤᱱ ᱠᱩᱠᱞᱤ ᱜᱮ ᱥᱟᱯᱲᱟᱣ ᱡᱚᱝ ᱵᱤᱱ, ᱟᱨ ᱡᱟᱦᱟᱸᱭ ᱜᱮᱵᱤᱱ ᱠᱩᱞᱤ ᱫᱟᱲᱮᱭᱟᱠᱚ, ᱡᱟᱦᱟᱸ ᱛᱤᱱᱟᱹᱜ ᱜᱮ ᱤᱱᱴᱟᱨᱵᱷᱤᱭᱩ ᱵᱤᱱ ᱤᱫᱤ ᱫᱟᱲᱮᱭᱟᱜᱼᱟ, ᱪᱮᱫ ᱦᱚᱸ ᱚᱥᱩᱵᱤᱫᱷᱟ ᱵᱟᱝ᱾ ᱠᱷᱟᱹᱞᱤ ᱦᱩᱭᱱᱟ ᱱᱮ ᱟᱹᱰᱤ ᱢᱟᱨᱟᱝ ᱵᱷᱟᱹᱨᱭᱟᱹ ᱠᱟᱱᱟ, ᱚᱱᱟᱛᱮ ᱜᱚᱢᱠᱮ ᱠᱚ ᱡᱟᱦᱟᱱᱟᱜ ᱜᱩᱨᱩ ᱢᱮᱱᱟᱜ ᱠᱚᱣᱟ, ᱩᱱᱠᱩ ᱫᱚ ᱱᱟᱜ ᱟᱵᱚ ᱛᱮᱜᱮ ᱵᱚᱱ ᱫᱟᱵᱚᱱ ᱟᱠᱟᱫ ᱠᱚᱣᱟ, ᱵᱟᱵᱚᱱ ᱚᱰᱚᱠ ᱦᱚᱪᱚ ᱟᱠᱚ ᱠᱟᱱᱟ᱾ ᱴᱷᱤᱠ ᱜᱮᱭᱟ? ᱡᱮ ᱛᱟᱦᱮᱸ ᱦᱟᱛᱟᱲᱚᱜ ᱯᱮ, ᱟᱞᱮ ᱠᱚ ᱱᱚᱜᱼᱚᱭ ᱜᱮᱭᱟᱱ ᱥᱤᱠᱠᱷᱤᱛ ᱞᱮ ᱪᱮᱫᱚᱜ ᱠᱟᱱᱟ, ᱥᱤᱠᱷᱟᱹᱣ ᱯᱟᱲᱦᱟᱣ ᱯᱮ ᱮᱢᱟᱞᱮ ᱠᱟᱱ ᱜᱮᱭᱟ, ᱟᱞᱮ ᱫᱚ ᱱᱚᱜᱼᱚᱭ ᱡᱩᱜᱽ ᱡᱤᱭᱚᱱ ᱨᱮ ᱱᱟᱦᱟᱜ ᱫᱷᱚᱱ ᱦᱚᱸᱞᱮ ᱟᱨᱡᱟᱣ ᱡᱚᱝ ᱠᱟᱱᱟ ᱟᱨ ᱜᱮᱭᱟᱱ ᱦᱚᱸᱵᱚᱱ ᱟᱨᱡᱟᱣ ᱡᱚᱝ ᱠᱟᱱᱟ, ᱡᱮᱦᱮᱛᱩ ᱟᱵᱚᱣᱟᱜ ᱜᱮᱭᱟᱱ ᱥᱤᱠᱷᱟᱹᱣ ᱯᱟᱲᱦᱟᱣ ᱟᱠᱷᱲᱟ ᱵᱟᱹᱱᱩᱜ ᱟᱹᱱᱤᱡ ᱥᱮ ᱡᱟᱦᱮᱨ ᱯᱷᱮᱰᱟᱛ ᱤᱫᱤ ᱠᱟᱛᱮ᱾ ᱫᱷᱚᱨᱚᱢ ᱫᱤᱥᱚᱢ ᱨᱮ ᱫᱤᱠᱩ ᱫᱚ ᱫᱷᱚᱨᱚᱢ ᱫᱟᱲᱮᱛᱮ ᱡᱚᱛᱚᱣᱟᱜ ᱠᱚᱯᱤ ᱜᱚᱭᱟ, ᱱᱚᱣᱟ ᱠᱚᱨᱮ ᱜᱚᱴᱟ ᱠᱚ ᱦᱚᱨᱤᱫᱩᱣᱟᱨ, ᱵᱟᱱᱟᱨᱚᱥ, ᱱᱚᱣᱟ ᱠᱚ ᱜᱚᱴᱟ ᱠᱚ ᱛᱮᱭᱟᱨ ᱪᱟᱵᱟ ᱠᱮᱫ ᱜᱮᱭᱟ, ᱢᱟᱨᱟᱝ ᱢᱟᱨᱟᱝ ᱢᱚᱱᱫᱤᱨ᱾ ᱱᱤᱛᱚᱝ ᱚᱡᱳᱫᱽᱫᱷᱟ ᱦᱚᱸᱠᱚ ᱠᱚᱭᱚᱜ ᱟᱠᱟᱫ ᱜᱮᱭᱟ᱾ ᱚᱱᱮ ᱚᱱᱠᱟᱱᱟᱜ ᱡᱤᱱᱤᱥ᱾ ᱟᱫᱚ ᱟᱵᱚ ᱠᱚᱣᱟᱜ ᱡᱩᱫᱤ ᱛᱮᱦᱮᱧ ᱵᱮᱲᱟ ᱨᱮ ᱵᱟᱵᱚᱱ ᱧᱟᱯᱟᱢᱟ, ᱱᱚᱜᱼᱚᱭ ᱱᱩᱱᱟᱹᱝ ᱥᱤᱠᱠᱷᱤᱛᱚ, ᱱᱩᱱᱟᱹᱝ ᱵᱟᱲᱟᱭ ᱵᱚᱱ ᱧᱟᱢᱮᱜᱼᱟ ᱡᱮ ᱵᱟᱝ ᱫᱤᱥᱚᱢ ᱨᱮ ᱥᱟᱹᱨᱤᱜᱮ ᱵᱚᱸᱜᱟ ᱵᱩᱨᱩ ᱵᱟᱝᱠᱷᱟᱱ ᱫᱚ ᱵᱟᱝ ᱵᱟᱧᱪᱟᱣ ᱠᱟᱱᱟ ᱱᱚᱣᱟ ᱵᱷᱟᱨᱚᱛ ᱫᱤᱥᱚᱢ ᱨᱮ, ᱮᱴᱟᱜ ᱨᱮᱫᱚ ᱯᱟᱞᱮ ᱜᱟᱱᱚᱜ ᱠᱟᱱ ᱜᱮᱭᱟ᱾ ᱮᱴᱟᱜ ᱠᱚᱨᱮ ᱵᱟᱵᱚᱱ ᱧᱮᱞᱮᱫ ᱠᱚᱣᱟ ᱪᱮ ᱥᱟᱹᱲᱤ ᱥᱟᱭᱟᱜ ᱠᱚ, ᱠᱮᱵᱚᱞ ᱵᱷᱟᱨᱚᱛ ᱫᱤᱥᱚᱢ ᱨᱮᱜᱮ ᱵᱚᱱ ᱧᱮᱞᱮᱫ ᱠᱚᱣᱟ, ᱚᱱᱟ ᱦᱚᱸ ᱠᱮᱵᱚᱞ ᱯᱮ ᱦᱚᱲ ᱵᱚᱱ ᱧᱮᱞᱮᱫ ᱠᱚᱣᱟ, ᱥᱟᱱᱛᱟᱲ, ᱟᱵᱚ ᱥᱟᱱᱛᱟᱲ ᱟᱨ ᱫᱤᱠᱩ ᱟᱨ ᱯᱟᱴᱷᱟᱱ᱾ ᱱᱩᱠᱩ ᱯᱮ ᱦᱚᱲ ᱵᱚᱱ ᱧᱮᱞᱮᱫ ᱠᱚᱣᱟ᱾ ᱵᱟᱫ ᱵᱟᱹᱠᱤ ᱦᱚᱲ ᱠᱚᱫᱚ ᱴᱷᱤᱠ ᱜᱮᱭᱟ, ᱦᱟᱯ ᱯᱮᱱᱴ ᱠᱟᱛᱮ ᱦᱚᱸ ᱵᱟᱨᱦᱮ ᱫᱤᱥᱚᱢ ᱠᱚᱨᱮ ᱫᱚ ᱜᱟᱱᱚᱜ ᱠᱟᱱ ᱜᱮᱭᱟ, ᱛᱚᱵᱮ ᱟᱵᱚᱨᱮᱱ ᱫᱚ ᱵᱟᱭ ᱜᱟᱱᱚᱜ ᱠᱟᱱᱟ᱾ ᱢᱚᱞᱚᱝ ᱨᱮ ᱥᱤᱸᱫᱩᱨ ᱵᱟᱝᱠᱷᱟᱱ ᱢᱮᱲᱦᱮᱫ, ᱛᱤ ᱨᱮ ᱢᱮᱲᱦᱮᱫ ᱥᱟᱠᱚᱢ, ᱱᱚᱜᱼᱚ ᱱᱚᱝᱠᱟᱱᱟᱜ ᱠᱚ ᱵᱟᱠᱷᱟᱱ ᱵᱟᱭ ᱜᱟᱱᱚᱜ ᱠᱟᱱᱟ ᱟᱵᱚ ᱠᱚᱣᱟᱜ᱾ ᱱᱚᱣᱟ ᱫᱚ ᱪᱮᱫ ᱠᱟᱨᱚᱱ ᱤᱫᱤᱛᱮ ᱟᱵᱚ ᱴᱷᱮᱱ ᱜᱮ ᱦᱩᱭ ᱟᱠᱟᱱᱟ? ᱱᱚᱣᱟ ᱠᱚᱨᱮᱱᱟᱜ ᱩᱴᱤ ᱩᱴᱤ ᱜᱮᱭᱟᱱ ᱵᱚᱱ ᱧᱟᱢ ᱫᱟᱲᱮᱭᱟᱜᱼᱟ ᱱᱚᱰᱮ ᱠᱷᱚᱱ ᱫᱚ᱾ ᱟᱹᱵᱤᱱ ᱚᱠᱟ ᱵᱤᱱ ᱟᱸᱡᱚᱢ ᱟᱠᱟᱫᱼᱟ ᱵᱤᱱ, ᱢᱮᱱᱠᱷᱟᱱ ᱠᱩᱠᱞᱤ ᱫᱚ ᱚᱠᱟ ᱨᱮᱱᱟᱝ ᱠᱟᱱᱟ, ᱚᱠᱟ ᱴᱷᱮᱱ ᱯᱷᱮᱰᱟᱛ ᱫᱚ, ᱚᱱᱟ ᱱᱟᱜ ᱵᱟᱹᱵᱤᱱ ᱵᱤᱪᱟᱹᱨ ᱚᱰᱚᱠ ᱟᱠᱟᱫᱼᱟ ᱥᱮ? ᱚᱱᱮ ᱚᱱᱟ ᱞᱮᱠᱟ ᱛᱮᱜᱮ ᱱᱟᱜ ᱟᱹᱵᱤᱱ ᱩᱱᱠᱩ ᱴᱷᱮᱱ ᱠᱩᱠᱞᱤ ᱵᱟᱹᱵᱤᱱ ᱫᱚᱦᱚ ᱴᱷᱤᱠ ᱟᱠᱟᱫᱼᱟ, ᱵᱟᱹᱵᱤᱱ ᱧᱟᱢ ᱴᱷᱤᱠ ᱫᱟᱲᱮ ᱟᱠᱟᱫᱼᱟ᱾ ᱱᱚᱣᱟ ᱨᱮᱱᱟᱝ ᱛᱮᱞᱟ ᱧᱟᱢ ᱦᱚᱸ ᱠᱟᱹᱴᱤᱡ ᱢᱩᱥᱠᱤᱞ ᱜᱮᱭᱟ᱾ ᱱᱚᱣᱟ ᱫᱚ ᱟᱹᱞᱤᱧ ᱫᱚ ᱜᱟᱛᱮ ᱞᱮᱠᱟ ᱵᱟᱠᱷᱟᱱ ᱱᱚᱝᱠᱟ ᱞᱤᱧ ᱞᱟᱹᱭ ᱟᱹᱵᱤᱱ ᱠᱟᱱᱟ᱾ ᱟᱹᱰᱤ ᱟᱹᱰᱤ ᱟᱸᱴ ᱜᱮᱭᱟ ᱱᱚᱣᱟ ᱠᱚᱫᱚ, ᱡᱚᱛᱚ ᱦᱚᱲ ᱫᱚ ᱵᱟᱠᱚ ᱥᱮᱸᱫᱽᱨᱟ ᱟᱠᱟᱫᱼᱟ᱾ ᱡᱟᱦᱟᱸᱭ ᱜᱮ ᱡᱟᱦᱟᱸ ᱨᱮᱱᱟᱜ ᱮ ᱧᱟᱢ ᱠᱮᱜᱼᱟ, ᱚᱱᱟ ᱟᱫᱷᱟᱨ ᱛᱮᱜᱮ ᱱᱤᱛᱚᱝ ᱠᱚ ᱨᱟᱡᱮᱜᱼᱟ ᱱᱚᱰᱮ ᱫᱚ᱾ ᱡᱟᱦᱟᱸ ᱞᱮᱠᱟ ᱟᱵᱚ ᱠᱚ ᱥᱮᱨᱮᱧ ᱟᱠᱟᱫ ᱜᱮ, ᱥᱮᱨᱢᱟ ᱨᱮ ᱨᱟᱡᱟ ᱪᱟᱣᱟᱨ ᱞᱚᱜ ᱠᱟᱱ, ᱞᱚᱜ ᱠᱟᱱ᱾ ᱟᱫᱚ ᱥᱮᱨᱢᱟ ᱨᱮᱢᱟ ᱱᱚᱜᱼᱚᱭ ᱨᱟᱡᱟ ᱪᱟᱣᱟᱨ ᱢᱟ ᱱᱟᱦᱟᱜ ᱞᱚᱜ ᱠᱟᱱ ᱜᱮ ᱥᱮᱨᱢᱟ ᱨᱮ᱾ ᱟᱫᱚ ᱥᱮᱨᱢᱟ ᱫᱚ ᱯᱟᱪᱷᱮ ᱟᱵᱚ ᱫᱚ ᱵᱤᱱᱛᱤ ᱞᱮᱠᱟ ᱛᱮᱜᱮ ᱥᱮᱨᱢᱟ ᱫᱚᱠᱚ ᱫᱮᱠᱷᱟᱣ ᱟᱠᱟᱫ ᱵᱚᱱᱟ᱾ ᱪᱮ ᱵᱟᱝᱠᱷᱟᱱ ᱫᱚ ᱯᱟᱹᱦᱤᱞ ᱨᱮ ᱨᱟᱡᱟ ᱪᱟᱣᱟᱨ ᱞᱚ ᱞᱮᱱ ᱛᱮᱜᱮ ᱪᱮ ᱨᱟᱡᱟ ᱪᱟᱣᱟᱨ ᱛᱟᱦᱮᱸ ᱠᱟᱱᱟ, ᱪᱮ ᱪᱮᱫ ᱞᱮᱠᱟᱛᱮ ᱥᱮᱨᱢᱟ ᱫᱚ ᱞᱚᱭᱮᱱᱟ, ᱱᱚᱜᱼᱚ ᱠᱚ ᱵᱟᱵᱚᱱ ᱵᱟᱲᱟᱭ ᱡᱚᱝ ᱠᱟᱱ᱾ ᱱᱚᱣᱟ ᱢᱟ ᱟᱵᱚ ᱜᱮᱵᱚᱱ ᱥᱮᱨᱮᱧ ᱡᱚᱝ ᱠᱟᱱ ᱫᱚ᱾ ᱱᱚᱜᱼᱚ ᱱᱚᱝᱠᱟᱱ ᱟᱹᱰᱤ ᱩᱴᱤ ᱩᱴᱤ ᱵᱤᱱ ᱧᱟᱢ ᱫᱟᱲᱮᱭᱟᱜᱼᱟ ᱜᱚᱝᱠᱮ᱾ ᱪᱮᱫ ᱦᱚᱸ ᱵᱟᱝᱟ, ᱱᱚᱣᱟ ᱦᱟᱦᱟᱲᱟᱜ ᱨᱮᱱᱟᱜ ᱪᱮᱫ ᱦᱚᱸ ᱵᱟᱹᱱᱩᱜ ᱟᱹᱱᱤᱡ᱾ ᱟᱹᱞᱤᱧ ᱦᱚᱸ ᱚᱱᱮ ᱞᱤᱧ ᱞᱟᱹᱭᱮᱫ ᱵᱤᱱ ᱞᱮᱠᱟ, ᱟᱹᱵᱤᱱ ᱞᱮᱠᱟ ᱫᱟᱬᱟᱱ ᱢᱚᱱᱮ ᱠᱚᱲᱟ ᱠᱟᱱ ᱜᱮᱭᱟᱞᱤᱧ᱾ ᱟᱫᱚ ᱪᱮᱠᱟᱭᱟᱵᱤᱱ, ᱱᱚᱜᱼᱚᱭ ᱟᱵᱚ ᱱᱚᱜᱼᱚᱭ ᱫᱤᱠᱩ ᱵᱤᱨ ᱨᱮᱵᱚ ᱮᱥᱮᱨ ᱪᱟᱵᱟ ᱟᱠᱟᱱᱟ ᱫᱤᱠᱩ ᱥᱮᱫ ᱛᱮ᱾ ᱟᱨ ᱵᱟᱝᱠᱷᱟᱱ ᱫᱚ ᱟᱫ ᱪᱟᱵᱟᱜ ᱠᱟᱱᱟ ᱵᱚᱱ, ᱠᱷᱟᱹᱞᱤ ᱞᱟᱹᱭ ᱜᱮᱵᱚᱱ ᱜᱟᱱᱚᱜᱼᱟ, ᱟᱞᱮ ᱫᱚ ᱥᱟᱱᱛᱟᱲ ᱞᱮ ᱛᱟᱦᱮᱸ ᱠᱟᱱᱟ᱾ ᱫᱷᱤᱱᱟᱹᱝ ᱜᱤᱫᱽᱨᱟᱹ ᱠᱚᱠᱚ ᱠᱩᱞᱤ ᱵᱚᱱᱟ, ᱪᱤᱞᱤ ᱟᱢᱜᱮ ᱦᱟᱲᱟᱢ, ᱪᱮᱫ ᱠᱚᱯᱮ ᱪᱤᱠᱟ ᱞᱮᱫᱼᱟ ᱥᱮ ᱵᱟᱝᱟ? ᱟᱯᱮ ᱠᱚᱠᱞᱚ ᱠᱷᱟᱹᱛᱤᱨ ᱜᱮ ᱱᱚᱜᱼᱚ ᱱᱚᱣᱟ ᱠᱚᱫᱚ ᱱᱚᱝᱠᱟᱭᱮᱱᱟ᱾ ᱚᱠᱚᱭ ᱜᱤᱫᱽᱨᱟᱹ ᱪᱚ ᱦᱚᱴᱟᱜ ᱧᱟᱢ ᱜᱮᱭᱟᱭ ᱥᱮ᱾ ᱟᱫᱚ ᱱᱚᱣᱟ ᱠᱚᱨᱮᱱᱟᱜ ᱟᱥᱟ ᱢᱚᱱᱮ ᱵᱚᱱ ᱫᱚᱦᱚ ᱟᱠᱟᱫ ᱠᱷᱟᱱ ᱫᱚ ᱢᱟ ᱜᱚᱜᱚᱲᱚᱜ ᱟᱵᱚᱱ, ᱠᱤᱪᱷᱩ ᱠᱤᱪᱷᱩ ᱵᱚᱱ ᱪᱮᱯᱮᱫ ᱢᱟ, ᱟᱯᱮ ᱥᱮᱫᱟᱜ ᱵᱟᱲᱟᱭ ᱞᱮᱠᱟᱛᱮ ᱟᱹᱵᱤᱱ ᱮᱢᱚᱜ ᱵᱤᱱ᱾ ᱟᱨ ᱱᱚᱰᱮ ᱫᱚ ᱡᱟᱦᱟᱸ ᱪᱮ ᱟᱯᱮᱭᱟᱜ ᱡᱟᱦᱮᱨ ᱯᱷᱮᱰᱟᱛ ᱨᱮ ᱦᱩᱭᱩᱜ ᱠᱟᱱᱟ, ᱚᱱᱟ ᱫᱚ ᱦᱩᱭᱛᱚ ᱥᱮᱱ ᱠᱟᱛᱮ ᱵᱟᱵᱚᱱ ᱧᱮᱞ ᱟᱠᱟᱫ ᱪᱮ ᱵᱚᱱ ᱧᱮᱞ ᱟᱠᱟᱫ, ᱛᱚ ᱱᱚᱣᱟ ᱡᱟᱦᱟᱸ ᱞᱟᱝ ᱨᱚᱯᱚᱲ ᱠᱟᱱᱟ, ᱱᱚᱣᱟ ᱫᱚ ᱟᱵᱚᱣᱟᱜ ᱠᱚ ᱠᱟᱱ ᱜᱮᱭᱟ ᱪᱮ? ᱱᱚᱣᱟ ᱢᱟ ᱵᱟᱹᱵᱤᱱ ᱢᱟᱱᱟ ᱫᱟᱲᱮᱭᱟᱜᱼᱟ ᱥᱮ? ᱵᱟᱝ᱾ ᱦᱳᱭ, ᱟᱫᱚ ᱚᱱᱮ ᱚᱱᱟ ᱞᱮᱠᱟ ᱛᱮᱜᱮ ᱱᱟᱜ, ᱟᱨ ᱮᱴᱟᱜᱟᱜ ᱠᱚᱫᱚ ᱦᱩᱭᱛᱚ ᱞᱟᱝ ᱢᱟᱱᱟ ᱫᱟᱲᱮᱭᱟᱜᱼᱟ ᱦᱩᱱᱟᱹᱝ, ᱵᱟᱞᱟᱝ ᱴᱟᱨᱦᱟᱣ ᱠᱮᱭᱟ ᱪᱮ ᱵᱟᱞᱟᱝ ᱨᱚᱯᱚᱲ ᱠᱮᱭᱟ ᱦᱩᱱᱟᱹᱝ ᱱᱤᱛᱚᱜ ᱦᱟᱹᱨᱤᱡ᱾ ᱵᱚᱱ ᱢᱮᱱ ᱫᱟᱲᱮᱭᱟᱜᱼᱟ, ᱢᱟᱹᱱᱢᱤᱭᱟᱜ, ᱟᱵᱚ ᱥᱟᱱᱛᱟᱲ ᱠᱚᱣᱟᱜ ᱠᱤᱪᱷᱩ ᱤᱛᱤᱦᱟᱥ ᱞᱮ ᱯᱟᱲᱦᱟᱣ ᱫᱟᱲᱮ ᱟᱠᱟᱫᱼᱟ, ᱵᱟᱠᱷᱟᱱ ᱞᱮ ᱵᱟᱲᱟᱭ ᱫᱟᱲᱮ ᱟᱠᱟᱫᱼᱟ᱾ ᱟᱫᱚ ᱚᱱᱟ ᱞᱮᱠᱟᱛᱮ ᱚᱱᱟ ᱠᱚ ᱡᱤᱱᱤᱥ ᱵᱟᱝ ᱠᱚᱨᱟᱣ ᱥᱟᱱᱟ ᱠᱟᱱᱟ᱾ ᱡᱟᱦᱟᱸ ᱪᱮ ᱱᱤᱛᱚᱜ ᱟᱵᱚᱭᱤᱡ ᱦᱚᱲ ᱵᱟᱝ ᱥᱤᱠᱷᱟᱹᱣ ᱯᱟᱲᱦᱟᱣ ᱠᱟᱛᱮ ᱪᱮᱫ ᱞᱮᱠᱟ ᱨᱮᱵᱤᱱ ᱮᱜᱮᱨᱮᱭᱟ? ᱟᱵᱚ ᱡᱮ ᱛᱮᱦᱮᱧ ᱦᱤᱱᱫᱩ ᱡᱷᱟᱸᱰᱟᱭ ᱛᱮᱭᱟᱨ ᱠᱮᱜᱼᱟ, ᱵᱟᱠᱷᱟᱱ ᱫᱚ ᱦᱤᱱᱫᱩ ᱦᱚᱱᱩᱢᱟᱱ ᱢᱚᱱᱫᱤᱨ ᱠᱮᱜᱼᱟᱭ, ᱵᱟᱠᱷᱟᱱ ᱫᱚ ᱡᱟᱦᱮᱨ ᱨᱮ ᱦᱟᱱᱟ ᱱᱟᱣᱟᱭ ᱪᱮᱠᱟ ᱠᱮᱜᱼᱟ, ᱛᱚ ᱟᱵᱚᱨᱮᱱ ᱚᱠᱚᱭ ᱪᱮᱫ ᱦᱚᱸ ᱵᱟᱵᱚᱱ ᱢᱮᱱ ᱫᱟᱲᱮᱭᱟᱠᱚᱣᱟ ᱡᱮ ᱚᱱᱟ ᱦᱤᱥᱟᱹᱵ ᱛᱮ ᱟᱵᱚ ᱜᱮᱭᱟᱱ ᱵᱟᱵᱚᱱ ᱮᱢ ᱟᱠᱟᱫ ᱠᱚᱣᱟ᱾ ᱡᱩᱫᱤ ᱦᱚᱸ ᱵᱚᱸᱜᱟᱭ ᱥᱟᱵ ᱠᱮᱫᱟ, ᱪᱮᱫ ᱵᱟᱹᱲᱤᱡᱚᱜᱼᱟ? ᱠᱩᱞᱤ ᱵᱚᱱ ᱠᱷᱟᱱᱮ᱾ ᱵᱟᱝᱟ, ᱥᱟᱶᱛᱟ ᱵᱟᱹᱲᱤᱡᱚᱜᱼᱟ᱾ ᱥᱟᱶᱛᱟ ᱫᱚ ᱚᱠᱟᱨᱮ ᱵᱟᱹᱲᱤᱡ ᱮᱱᱟ? ᱪᱷᱟᱹᱰᱣᱤ ᱠᱩᱲᱤ ᱡᱟᱶᱟᱭᱚᱜ ᱠᱟᱱ ᱨᱮᱦᱚᱸ ᱥᱟᱱᱛᱟᱲ ᱥᱟᱶᱛᱟ ᱵᱟᱹᱲᱤᱡᱚᱜ ᱠᱟᱱ ᱜᱮᱭᱟ ᱥᱮ᱾ ᱵᱚᱸᱜᱟᱭ, ᱮᱱᱠᱷᱟᱱ ᱚᱠᱟ ᱠᱚᱫᱚ ᱛᱟᱵᱚᱱ ᱥᱟᱶᱛᱟ ᱠᱟᱱᱟ? ᱚᱸᱰᱮ ᱡᱩᱫᱤ ᱠᱩᱠᱞᱤ ᱟᱹᱜᱩᱭᱟ, ᱮᱱᱠᱷᱟᱱ ᱛᱮᱞᱟ ᱨᱩᱣᱟᱹᱲ ᱵᱟᱠᱚ ᱮᱢ ᱫᱟᱲᱮᱭᱟᱜᱼᱟ᱾ ᱟᱫᱚ ᱱᱤᱛᱚᱝ ᱡᱟᱦᱟᱸ ᱛᱤᱱᱟᱹᱜ ᱜᱮ ᱦᱟᱯᱲᱟᱢ ᱠᱚᱣᱟᱜ ᱠᱟᱛᱷᱟ ᱞᱮᱠᱟᱛᱮ ᱵᱚᱱ ᱵᱟᱲᱟᱭ ᱟᱹᱜᱩ ᱟᱠᱟᱫ, ᱟᱵᱚᱣᱟᱜ ᱫᱚ ᱵᱟᱹᱵᱩ ᱥᱚᱢᱟᱡᱽ ᱥᱟᱶᱛᱟ ᱨᱮᱜᱮ ᱡᱚᱛᱚᱣᱟᱜ ᱢᱮᱱᱟᱜᱼᱟ᱾ ᱱᱚᱣᱟ ᱫᱚ ᱚᱠᱚᱭ ᱠᱚᱪᱚ ᱠᱚ ᱞᱟᱹᱭ ᱦᱚᱴᱚ ᱟᱠᱟᱫ ᱵᱚᱱᱟ, ᱦᱟᱯᱲᱟᱢ ᱠᱚ, ᱡᱚᱛᱚ ᱦᱚᱲ ᱜᱮᱵᱚᱱ ᱵᱟᱲᱟᱭᱟ᱾ ᱟᱫᱚ ᱚᱱᱟ ᱞᱮᱠᱟᱛᱮ ᱥᱚᱢᱟᱡᱽ ᱨᱮᱦᱚᱸ ᱥᱩᱨᱩᱜ ᱥᱟᱱᱟᱭᱮᱫ ᱵᱚᱱ ᱜᱮᱭᱟ, ᱱᱚᱛᱮ ᱟᱨᱡᱟᱣ ᱵᱟᱧᱪᱟᱣ ᱞᱟᱹᱜᱤᱫ ᱫᱤᱠᱩ ᱥᱮᱱ ᱦᱚᱸ ᱪᱟᱞᱟᱜ ᱥᱟᱱᱟᱭᱮᱫ ᱵᱚᱱ ᱜᱮᱭᱟ᱾ ᱢᱮᱱᱠᱷᱟᱱ ᱟᱵᱚ ᱞᱮᱠᱟᱛᱮᱭᱟᱜ ᱟᱨᱡᱟᱣ ᱰᱟᱦᱟᱨ ᱜᱮ ᱫᱤᱠᱩ ᱫᱚ ᱠᱟᱹᱢᱤ ᱞᱮᱠᱟᱛᱮ ᱵᱚᱱ ᱫᱚᱦᱚ ᱞᱮᱫ ᱠᱚᱣᱟ᱾ ᱱᱚᱣᱟ ᱫᱚ ᱱᱤᱛᱚᱜ ᱦᱟᱹᱨᱤᱡ ᱚᱠᱚᱭᱟᱜ ᱤᱛᱤᱦᱟᱥ ᱨᱮᱦᱚᱸ ᱵᱟᱭ ᱚᱞ ᱞᱮᱱᱟ᱾ ᱚᱱᱮᱞᱤᱧ ᱞᱟᱹᱭ ᱠᱮᱫ, ᱟᱹᱞᱤᱧ ᱢᱟ ᱟᱵᱚ ᱫᱚ ᱥᱮᱨᱢᱟ ᱥᱟᱞᱟᱜ, ᱫᱟᱨᱮ ᱱᱟᱹᱲᱤ ᱥᱟᱞᱟᱜ ᱥᱟᱹᱛ ᱠᱟᱛᱮ ᱡᱚᱛᱚᱣᱟᱜ ᱛᱟᱵᱚᱱ ᱢᱮᱱᱟᱜᱼᱟ᱾ ᱮᱱᱠᱷᱟᱱ ᱟᱵᱚ ᱫᱚ ᱤᱛᱟᱹ ᱦᱩᱲᱩ ᱠᱟᱱᱟ ᱵᱚᱱ, ᱥᱟᱹᱨᱤ ᱜᱮᱭᱟ᱾ ᱛᱚᱵᱮ ᱟᱵᱚ ᱪᱮᱫ ᱞᱮᱠᱟᱱᱟᱜ ᱵᱟᱵᱚ ᱪᱮᱠᱟ ᱟᱠᱟᱫ ᱛᱮ ᱫᱤᱠᱩ ᱫᱚ ᱚᱱᱟ ᱠᱚᱫᱚ ᱤᱫᱤ ᱠᱮᱜᱼᱟ ᱛᱟᱵᱚᱱ? ᱱᱚᱣᱟ ᱫᱚ ᱢᱤᱫᱴᱟᱝ ᱠᱩᱠᱞᱤ ᱠᱟᱱᱟ᱾ ᱫᱤᱠᱩ ᱡᱮ ᱱᱚᱰᱮ ᱢᱟ ᱚᱠᱟ ᱠᱷᱚᱱᱮ ᱟᱹᱜᱩ ᱠᱮᱫ ᱠᱚᱛᱮ, ᱵᱚᱸᱜᱟ ᱵᱟᱭ ᱟᱹᱜᱩ ᱟᱠᱟᱫ ᱠᱚᱣᱟ ᱥᱮ? ᱦᱤᱱᱫᱩ ᱵᱚᱸᱜᱟᱭ ᱟᱹᱜᱩ ᱟᱠᱟᱫ ᱠᱚᱣᱟ ᱪᱮ ᱢᱩᱥᱞᱤᱢ ᱵᱚᱸᱜᱟᱭ ᱟᱹᱜᱩ ᱟᱠᱟᱫ ᱠᱚᱣᱟ? ᱠᱷᱨᱤᱥᱴᱤᱭᱟᱱ ᱟᱹᱜᱩ ᱠᱟᱛᱮ ᱦᱮᱡ ᱟᱠᱟᱱᱟᱭ ᱵᱟᱦᱨᱮ ᱫᱤᱥᱚᱢ ᱠᱷᱚᱱ, ᱱᱚᱣᱟ ᱵᱚᱱ ᱵᱟᱲᱟᱭᱟ᱾ ᱱᱚᱣᱟ ᱫᱚᱵᱤᱱ ᱵᱟᱲᱟᱭ ᱜᱮᱭᱟ ᱥᱮ, ᱠᱷᱨᱤᱥᱴᱤᱭᱟᱱ ᱫᱚ ᱵᱟᱦᱨᱮ ᱫᱤᱥᱚᱢ ᱠᱷᱚᱱ ᱵᱚᱸᱜᱟ ᱟᱹᱜᱩ ᱠᱟᱛᱮ ᱠᱚ ᱦᱮᱡ ᱟᱠᱟᱱᱟ᱾ ᱦᱳᱭ, ᱟᱨ ᱦᱤᱱᱫᱩ ᱦᱚᱸ ᱵᱟᱦᱨᱮ ᱫᱤᱥᱚᱢ ᱠᱷᱚᱱ ᱵᱚᱸᱜᱟ ᱵᱟᱭ ᱟᱹᱜᱩ ᱟᱠᱟᱱᱟ, ᱟᱨ ᱢᱩᱥᱞᱤᱢ ᱦᱚᱸ ᱵᱟᱦᱨᱮ ᱫᱤᱥᱚᱢ ᱠᱷᱚᱱ ᱫᱚ ᱵᱚᱸᱜᱟ ᱵᱟᱭ ᱟᱹᱜᱩ ᱟᱠᱟᱱᱟ, ᱱᱚᱣᱟ ᱦᱚᱸᱵᱤᱱ ᱵᱟᱲᱟᱭ ᱜᱮᱭᱟ᱾ ᱛᱚᱵᱮ ᱩᱱᱠᱩ ᱵᱚᱸᱜᱟ ᱠᱤᱱ ᱧᱟᱢ ᱠᱮᱫ ᱠᱚᱣᱟ ᱚᱠᱟᱨᱮ? ᱱᱚᱜᱼᱚ ᱱᱚᱝᱠᱟᱱᱟᱜ ᱠᱚ ᱠᱩᱠᱞᱤ᱾ ᱟᱫᱚ ᱱᱚᱰᱮ ᱫᱚ ᱛᱮᱞᱟ ᱞᱮᱠᱟᱛᱮ ᱯᱩᱛᱷᱤ ᱥᱮᱫ ᱵᱤᱱ ᱦᱮᱡ ᱞᱮᱱᱠᱷᱟᱱ ᱱᱚᱣᱟ ᱠᱚᱨᱮᱱᱟᱜ ᱛᱮᱞᱟ ᱵᱤᱱ ᱧᱟᱢ ᱫᱟᱲᱮᱭᱟᱜᱼᱟ᱾ ᱚᱠᱚᱭ ᱵᱚᱸᱜᱟ ᱫᱚ ᱛᱤᱥ ᱨᱤᱱᱤᱡ ᱠᱟᱱᱟ, ᱚᱠᱟ ᱨᱤᱱᱤᱡ ᱠᱟᱱᱟᱭ, ᱪᱮᱫ ᱞᱮᱠᱟᱨᱮ ᱱᱚᱝᱠᱟᱭᱮᱱᱟ, ᱪᱮᱫ ᱞᱮᱠᱟᱨᱮ ᱱᱷᱟᱝᱠᱟᱭᱮᱱᱟ, ᱡᱚᱛᱚᱣᱟᱜ ᱵᱤᱱ ᱧᱟᱢ ᱫᱟᱲᱮᱭᱟᱜᱼᱟ᱾ ᱚᱠᱚᱭ ᱜᱤᱫᱽᱨᱟᱹ ᱡᱟᱦᱟᱸᱭ ᱜᱮ ᱡᱟᱹᱥᱛᱤ ᱠᱷᱚᱱ ᱡᱟᱹᱥᱛᱤ ᱥᱤᱠᱠᱷᱤᱛ ᱜᱮᱭᱟᱱᱮ ᱧᱟᱢ ᱠᱮᱜᱼᱟ ᱢᱟᱨᱮ ᱦᱟᱯᱲᱟᱢ ᱠᱚᱣᱟᱜ, ᱛᱚ ᱩᱱᱤ ᱢᱤᱫᱴᱟᱝ ᱡᱳᱜᱽᱭᱚᱢᱟᱱ ᱫᱚᱦᱚ ᱠᱟᱛᱮ ᱩᱱᱤ ᱞᱟᱛᱟᱨ ᱨᱮ 15-25ᱴᱤ ᱡᱟᱦᱟᱸ ᱜᱮ ᱱᱟᱦᱟᱜ ᱢᱟᱹᱡᱷᱤ ᱠᱚ ᱛᱟᱦᱮᱱᱟ᱾ ᱚᱠᱚᱭ ᱜᱤᱫᱽᱨᱟᱹ ᱡᱟᱦᱟᱸᱭ ᱜᱮ ᱡᱟᱹᱥᱛᱤ ᱠᱷᱚᱱ ᱡᱟᱹᱥᱛᱤ ᱥᱤᱠᱠᱷᱤᱛ ᱜᱮᱭᱟᱱᱮ ᱧᱟᱢ ᱠᱮᱜᱼᱟ ᱢᱟᱨᱮ ᱦᱟᱯᱲᱟᱢ ᱠᱚᱣᱟᱜ, ᱛᱚ ᱩᱱᱤ ᱢᱤᱫᱴᱟᱝ ᱡᱳᱜᱽᱭᱚᱢᱟᱱ ᱫᱚᱦᱚ ᱠᱟᱛᱮ ᱩᱱᱤ ᱞᱟᱛᱟᱨ ᱨᱮ 15-25ᱴᱤ ᱡᱟᱦᱟᱸ ᱜᱮ ᱱᱟᱦᱟᱜ ᱢᱟᱹᱡᱷᱤ ᱠᱚ ᱛᱟᱦᱮᱱᱟ, ᱩᱱᱠᱩ ᱠᱚ ᱥᱤᱠᱷᱟᱹᱣ ᱯᱟᱲᱦᱟᱜᱼᱟ᱾ ᱟᱨ ᱪᱮᱫ ᱠᱚ ᱟᱨᱡᱟᱣ ᱰᱟᱦᱟᱨ, ᱚᱱᱟ ᱢᱟ ᱯᱮᱭᱟ ᱞᱮᱠᱟᱛᱮ ᱱᱚᱰᱮ ᱪᱟᱹᱞᱩ ᱟᱠᱟᱱᱟ ᱥᱮ, ᱮᱱᱟᱝ ᱞᱤᱧ ᱞᱟᱹᱭᱟᱫ ᱵᱤᱱ ᱞᱮᱠᱟ᱾ ᱯᱚᱸᱰᱮᱛ ᱜᱚᱢᱠᱮ ᱛᱟᱹᱠᱤᱱᱟᱜ ᱫᱚ ᱯᱮᱭᱟ ᱥᱟᱨᱡᱚᱥ ᱞᱮᱠᱟᱛᱮ, ᱟᱨ ᱥᱤᱧ ᱵᱤᱨ ᱜᱩᱨᱩ ᱠᱚᱣᱟᱜ ᱫᱚ ᱢᱟᱨᱮ ᱦᱟᱯᱲᱟᱢ ᱠᱚᱣᱟᱜ ᱚᱱᱟ ᱡᱟᱦᱟᱸ ᱡᱟᱦᱮᱨ ᱯᱷᱮᱰᱟᱛ ᱯᱮᱭᱟ ᱠᱷᱚᱸᱰ ᱞᱮᱠᱟᱛᱮ ᱥᱤᱠᱷᱟᱹᱣ ᱯᱟᱲᱦᱟᱣ ᱪᱟᱹᱞᱩ ᱟᱠᱟᱱᱟ᱾ ᱟᱫᱚ ᱱᱚᱜᱼᱚ ᱱᱚᱣᱟ ᱠᱚ ᱡᱩᱫᱤ ᱟᱹᱵᱤᱱ ᱦᱚᱸ ᱠᱤᱪᱷᱩ ᱟᱹᱞᱤᱧ ᱞᱮᱠᱟ ᱨᱚᱲ ᱥᱮᱴᱮᱡ ᱵᱤᱱ ᱜᱟᱱ ᱫᱟᱲᱮᱭᱟᱜ ᱠᱟᱱᱟ, ᱨᱚᱲ ᱠᱚ ᱮᱢᱟᱱ ᱠᱚ, ᱛᱚ ᱱᱚᱣᱟ ᱞᱮᱠᱟᱛᱮ ᱟᱹᱵᱤᱱ ᱦᱚᱸ ᱚᱸᱰᱮ ᱠᱷᱚᱱ ᱦᱟᱯᱮᱱ ᱫᱤᱱ ᱨᱮᱠᱚ ᱞᱟᱹᱭ ᱥᱚᱫᱚᱨ ᱫᱟᱲᱮᱭᱟᱵᱤᱱᱟ ᱡᱮ ᱵᱟᱝ, ᱱᱩᱠᱤᱱ ᱫᱚ ᱱᱚᱣᱟ ᱯᱟᱦᱴᱟ ᱠᱷᱚᱱ ᱵᱚᱱ ᱫᱚᱦᱚ ᱠᱮᱫ ᱠᱤᱱᱟ ᱟᱵᱚᱨᱮᱱ ᱫᱤᱥᱚᱢ ᱡᱟᱠᱟᱛ ᱢᱟᱹᱡᱷᱤ ᱞᱮᱠᱟᱛᱮ, ᱵᱟᱠᱷᱟᱱ ᱫᱚ ᱪᱮᱫ ᱛᱮ ᱦᱟᱸᱜ ᱟᱵᱚᱣᱟᱜ ᱢᱮᱱᱟᱜ ᱟᱠᱟᱫ ᱞᱟᱭᱤᱱ ᱚᱱᱟ ᱞᱮᱠᱟᱛᱮ, ᱞᱟᱭᱤᱱ ᱫᱚ ᱢᱮᱱᱟᱜ ᱟᱥᱮ ᱚᱱᱟ ᱞᱟᱭᱤᱱ ᱨᱮ? ᱟᱹᱞᱤᱧ ᱱᱟᱥᱮᱱᱟᱜ ᱱᱚᱰᱮ ᱵᱷᱤᱲ ᱨᱮ ᱢᱮᱱᱟᱜ ᱞᱤᱧᱟ ᱛᱚ, ᱯᱟᱨᱚᱢᱚᱜ ᱠᱟᱱᱟᱞᱤᱧ, ᱮᱱᱠᱷᱟᱱ ᱚᱸᱰᱮ ᱨᱚᱲ ᱵᱟᱝ ᱜᱟᱱᱚᱜᱼᱟ ᱛᱟᱹᱞᱤᱧ᱾ ᱢᱟᱱᱮ ᱦᱚᱲ ᱦᱟᱸᱜ ᱟᱹᱞᱤᱧ ᱫᱚ ᱟᱹᱰᱤ ᱡᱳᱨ ᱠᱚ ᱠᱚᱭᱚᱜ᱾ ᱟᱹᱞᱤᱧᱟᱜ ᱫᱚ ᱱᱟᱦᱟᱜ ᱠᱮ ᱫᱷᱚᱨᱚᱢᱵᱤᱨ ᱢᱟᱨᱰᱤ ᱯᱷᱮᱥᱵᱩᱠ ᱟᱭᱰᱤ ᱫᱚ᱾ ᱦᱳᱭ, ᱟᱹᱞᱤᱧ ᱢᱟ ᱱᱚᱜᱼᱚᱭ ᱞᱤᱧ ᱢᱮᱱ ᱟᱠᱟᱫ ᱜᱮ, ᱡᱚᱛᱚ ᱜᱮᱞᱤᱧ ᱢᱮᱱ ᱟᱠᱟᱫ ᱠᱚᱣᱟ, ᱫᱮᱞᱟ ᱵᱚᱱ, ᱟᱯᱮ ᱥᱮᱫ ᱛᱮ ᱨᱮᱦᱚᱸ ᱜᱟᱱ ᱦᱚᱪᱚ ᱵᱚᱱ ᱯᱮ, ᱵᱟᱠᱷᱟᱱ ᱟᱞᱮ ᱥᱮᱫ ᱛᱮ ᱨᱮᱦᱚᱸ ᱜᱟᱱᱚᱜ ᱯᱮ᱾ ᱦᱮᱸ, ᱦᱮᱸ, ᱚᱱᱟ ᱜᱮᱛᱚ᱾ ᱠᱷᱟᱹᱯᱟᱹᱨᱤ ᱫᱚ ᱱᱚᱰᱮ ᱫᱚ ᱡᱚᱛᱚ ᱜᱮ ᱱᱟᱦᱟᱜ, ᱡᱚᱛᱚ ᱦᱚᱲ ᱜᱮ ᱟᱵᱚ ᱠᱚᱣᱟᱜ ᱞᱟᱹᱜᱤᱫ ᱠᱟᱹᱢᱤ ᱥᱟᱱᱟᱭᱮᱫ ᱵᱚᱱᱟ, ᱛᱚᱵᱮ ᱚᱠᱚᱭ ᱥᱮᱫ ᱛᱮᱦᱚᱸ ᱜᱟᱱᱚᱜ ᱥᱮᱫ ᱜᱮ ᱵᱟᱝ ᱜᱟᱱᱚᱜ ᱠᱟᱱ, ᱡᱟᱦᱟᱸᱭᱟᱜ ᱜᱮ ᱛᱩᱯᱩᱫ ᱛᱟᱯᱟᱢ ᱜᱮ ᱚᱰᱚᱠᱚᱜ ᱠᱟᱱ᱾ ᱟᱫᱚ ᱚᱱᱟᱛᱮ ᱥᱤᱫᱷᱟᱹ ᱥᱤᱫᱷᱟᱹ ᱱᱚᱰᱮ ᱫᱚ ᱵᱟᱨᱭᱟ ᱫᱚ ᱢᱟᱱᱟ ᱜᱮᱭᱟ᱾ ᱱᱚᱰᱮ ᱫᱷᱚᱨᱚᱢ ᱫᱚ ᱵᱟᱢ ᱨᱚᱲ ᱫᱟᱲᱮ ᱟᱠᱟᱫᱼᱟ, ᱪᱮᱫᱟᱜ ᱥᱮ ᱟᱵᱚ ᱫᱚ ᱫᱷᱚᱨᱚᱢ ᱫᱚ ᱱᱟᱦᱟᱜ ᱚᱠᱟᱨᱮ ᱢᱮᱱᱟᱜᱼᱟ, ᱟᱫᱚ ᱚᱱᱟ ᱡᱩᱫᱤ ᱵᱟᱵᱚᱱ ᱵᱟᱲᱟᱭ ᱞᱮᱠᱷᱟᱱ ᱵᱟᱵᱚᱱ ᱦᱳᱭ ᱫᱟᱲᱮᱭᱟᱜᱼᱟ ᱥᱮ᱾ ᱟᱫᱚ ᱚᱱᱮ ᱚᱱᱟ ᱞᱮᱠᱟᱛᱮ ᱵᱟᱰᱟᱭ ᱠᱚ ᱮᱢᱟᱫ ᱵᱚᱱ ᱠᱷᱟᱱ ᱫᱚ ᱦᱳᱭ ᱠᱮᱜᱼᱟ, ᱪᱮᱫ ᱦᱚᱸ ᱵᱟᱝ᱾ ᱵᱟᱲᱟᱭ ᱵᱷᱳᱨ ᱫᱚ ᱱᱤᱛᱚᱜ ᱦᱟᱹᱨᱤᱡ ᱚᱱᱟ ᱨᱮᱵᱚᱱ ᱧᱮᱞᱮᱫ ᱜᱮᱭᱟ, ᱛᱩᱯᱩᱫ ᱛᱟᱯᱟᱢ ᱜᱮ ᱚᱰᱚᱠᱚᱜ ᱠᱟᱱᱟ᱾ ᱡᱮᱦᱮᱛᱩ ᱟᱵᱚ ᱵᱚᱱ ᱞᱟᱹᱭᱚᱜ ᱠᱟᱱ ᱜᱮᱭᱟ, ᱟᱞᱮ ᱫᱚ 12ᱴᱤ ᱡᱟᱹᱛ ᱛᱮ ᱛᱚᱞ ᱟᱠᱟᱱ ᱥᱟᱱᱛᱟᱲ, ᱦᱟᱸᱥᱫᱟ, ᱦᱮᱢᱵᱨᱚᱢ, ᱴᱩᱰᱩ, ᱢᱩᱨᱢᱩ᱾ ᱟᱫᱚ ᱮᱱᱛᱮ ᱨᱮᱦᱚᱸ ᱱᱚᱰᱮ ᱵᱟᱨᱭᱟ ᱨᱮᱵᱚᱱ ᱦᱟᱹᱴᱤᱧᱚᱜ ᱠᱟᱱᱟ᱾ ᱟᱫᱚ ᱠᱟᱛᱷᱟ ᱪᱮᱫ, ᱚᱱᱟ ᱵᱮᱥᱟᱜ ᱠᱟᱱᱟ ᱪᱮ ᱵᱟᱹᱲᱤᱡᱟᱜ ᱠᱟᱱᱟ? ᱦᱟᱹᱴᱤᱧᱮᱫ ᱵᱚᱱ ᱠᱷᱟᱱ ᱢᱟᱱᱮ ᱵᱮᱥᱟᱜ ᱠᱟᱱᱟ ᱪᱮ ᱵᱟᱹᱲᱤᱡᱟᱜ ᱠᱟᱱᱟ, ᱱᱚᱣᱟ ᱡᱩᱫᱤ ᱵᱷᱤᱛᱨᱤ ᱵᱟᱵᱚᱱ ᱵᱟᱲᱟᱭ ᱟᱠᱟᱫ ᱠᱷᱟᱱ ᱵᱟᱵᱚᱱ ᱧᱮᱞ ᱫᱟᱲᱮᱭᱟᱜᱼᱟ ᱥᱮ᱾ ᱟᱫᱚ ᱱᱩᱠᱤᱱ ᱜᱚᱢᱠᱮ ᱜᱩᱨᱩ ᱛᱟᱹᱠᱤᱱ ᱦᱚᱸ ᱢᱮᱱ ᱦᱩᱭ ᱟᱠᱟᱱ ᱜᱮᱭᱟ, ᱢᱟ ᱟᱹᱵᱤᱱᱟᱜ ᱦᱚᱸ ᱯᱩᱛᱷᱤ ᱟᱹᱜᱩᱭ ᱵᱤᱱ ᱟᱨ ᱱᱚᱰᱮ ᱵᱟᱰᱚᱦᱤ ᱵᱤᱱ, ᱵᱟᱲᱟᱭ ᱮᱢᱚᱜ ᱵᱤᱱ, ᱟᱨ ᱱᱚᱣᱟ ᱥᱤᱧ ᱵᱤᱨ ᱨᱮᱱᱟᱜ ᱦᱚᱸ ᱵᱟᱲᱟᱭ ᱤᱫᱤ ᱵᱤᱱ᱾ ᱟᱫᱚ ᱜᱚᱢᱠᱮ, ᱪᱮᱫ ᱞᱤᱧ ᱢᱮᱱᱫᱟ? ᱦᱚᱸ᱾ ᱱᱚᱰᱮ ᱦᱚᱸ ᱯᱟᱪᱮᱫ ᱯᱨᱚᱵᱞᱮᱢ ᱠᱨᱤᱭᱮᱴᱚᱜ ᱠᱟᱨᱚᱱ ᱫᱚ ᱦᱩᱭᱩᱜ ᱠᱟᱱᱟ, ᱡᱟᱦᱟᱸ ᱡᱤᱱᱤᱥᱴᱟ ᱧᱮᱞ ᱧᱟᱢᱚᱜ ᱠᱟᱱᱟ, ᱱᱤᱛᱚᱜ ᱡᱟᱦᱟᱸ ᱛᱤᱱᱟᱹᱜ ᱜᱩᱨᱩ ᱢᱮᱱᱟᱜ ᱠᱚᱣᱟ, ᱦᱮᱸ ᱥᱮ, ᱡᱚᱛᱚ ᱦᱚᱲ ᱜᱮ ᱱᱤᱡᱮᱨᱟᱜ ᱠᱮᱨᱤᱭᱟᱨ ᱠᱚ ᱵᱮᱱᱟᱣ ᱠᱟᱫᱟ, ᱦᱮᱸ ᱥᱮ᱾ ᱟᱠᱚ ᱡᱟᱦᱟᱸ ᱛᱤᱱᱟᱹᱜ ᱠᱚ ᱵᱮᱱᱟᱣ ᱫᱟᱲᱮ ᱟᱠᱟᱫ, ᱡᱟᱦᱟᱸ ᱛᱤᱱᱟᱹᱜ ᱠᱚ ᱯᱟᱸᱡᱟ ᱫᱟᱲᱮ ᱟᱠᱟᱫ, ᱦᱮᱸ ᱥᱮ᱾ ᱛᱟᱦᱞᱮ ᱩᱱᱠᱩᱣᱟᱜ ᱡᱚᱠᱷᱚᱱ ᱟᱫᱚ ᱫᱟᱯᱟᱞᱚᱜ ᱠᱟᱱᱟ, ᱩᱱ ᱥᱚᱢᱚᱭ ᱟᱫᱚ ᱯᱨᱚᱵᱞᱮᱢ ᱠᱨᱤᱭᱮᱴᱚᱜ ᱠᱟᱱᱟ, ᱩᱱᱠᱩ ᱟᱫᱚ ᱠᱚ ᱟᱹᱲᱤᱥᱚᱜ ᱠᱟᱱᱟ, ᱦᱮᱸ ᱥᱮ᱾ ᱛᱚ ᱚᱱᱠᱟ ᱞᱮᱠᱟ ᱵᱟᱝ ᱦᱩᱭᱩᱜᱼᱟ ᱛᱚ? ᱵᱟᱝᱟ, ᱵᱟᱝᱟ, ᱵᱟᱝᱟ᱾ ᱟᱵᱚ ᱢᱟ ᱱᱚᱜᱼᱚᱭ ᱵᱚ, ᱚᱠᱚᱭ ᱦᱚᱸ ᱵᱟᱵᱚᱱ ᱱᱤᱥᱮᱫᱮᱫ ᱠᱚᱣᱟ, ᱚᱠᱚᱭ ᱦᱚᱸ ᱵᱟᱵᱚᱱ ᱢᱟᱱᱟᱭᱮᱫ ᱠᱚᱣᱟ, ᱵᱩᱡᱷᱟᱹᱣ᱾ ᱦᱮᱸ᱾ ᱟᱵᱚ ᱫᱚ ᱚᱠᱚᱭ ᱦᱚᱸ ᱢᱟᱱᱟ ᱵᱟᱝ, ᱟᱡ ᱦᱚᱸ ᱡᱩᱫᱤ ᱥᱤᱠᱷᱟᱹᱣ ᱯᱟᱲᱦᱟᱣ ᱠᱤᱱ ᱮᱢᱚᱜ ᱠᱟᱱᱟ, ᱚᱱᱟ ᱡᱟᱭᱜᱟ ᱵᱚᱱ ᱥᱮᱱ ᱫᱟᱲᱮᱭᱟᱜᱼᱟ, ᱟᱵᱚ ᱥᱤᱠᱷᱟᱹᱣ ᱯᱟᱲᱦᱟᱣ ᱱᱚᱜᱼᱚᱭ ᱯᱷᱳᱱ ᱢᱟᱫᱽᱫᱷᱚᱢ ᱛᱮᱵᱚᱱ ᱡᱩᱲᱟᱹᱣ ᱫᱟᱲᱮᱭᱟᱜᱼᱟ ᱟᱹᱠᱤᱱ ᱥᱟᱞᱟᱜ᱾ ᱟᱨ ᱡᱩᱫᱤ ᱟᱹᱠᱤᱱ ᱦᱚᱸ ᱵᱟᱹᱠᱤᱱ ᱮᱢᱚᱜ ᱠᱟᱱᱟ, ᱮᱱᱠᱷᱟᱱ ᱟᱵᱚ ᱟᱨᱠᱤᱱ ᱦᱮᱡ ᱫᱟᱲᱮᱭᱟᱜᱼᱟ, ᱟᱨᱠᱤᱱ ᱪᱮᱫ ᱫᱟᱲᱮᱭᱟᱜᱼᱟ, ᱵᱟᱲᱟᱭ ᱫᱟᱲᱮᱭᱟᱜᱼᱟ ᱠᱤᱱ᱾ ᱱᱚᱜᱼᱚ ᱱᱚᱣᱟ ᱠᱟᱱᱟ᱾ ᱦᱳᱭ ᱠᱟᱱ ᱵᱟᱝ ᱠᱟᱱ, ᱱᱚᱣᱟ ᱢᱟ ᱱᱟᱦᱟᱜ ᱟᱞᱮ, ᱟᱹᱵᱤᱱ ᱥᱩᱢᱩᱝ ᱛᱮ ᱟᱵᱚ ᱜᱮᱵᱚᱱ ᱢᱮᱱ ᱜᱚᱫᱟ, ᱱᱚᱣᱟ ᱠᱚ ᱵᱟᱛᱟᱣ ᱜᱚᱫ ᱢᱟ, ᱱᱚᱝᱠᱟ ᱢᱟ ᱵᱟᱭ ᱦᱩᱭᱩᱜᱼᱟ ᱥᱮ᱾ ᱢᱟᱱᱮ ᱟᱹᱵᱤᱱᱟᱜ ᱚᱱᱛᱚᱨ ᱢᱚᱱᱮ ᱡᱚᱴᱮᱫ ᱫᱟᱲᱮᱭᱟᱜ ᱞᱮᱠᱟᱱ ᱠᱟᱛᱷᱟ ᱠᱚᱞᱤᱧ ᱟᱸᱡᱚᱢ ᱦᱚᱪᱚ ᱫᱟᱲᱮᱭᱟᱜ ᱵᱤᱱᱟ ᱩᱱᱠᱤᱱ ᱴᱷᱮᱱ ᱠᱷᱚᱱ᱾ ᱡᱟᱦᱟᱸ ᱞᱮᱠᱟ ᱟᱹᱞᱤᱧ ᱠᱤᱪᱷᱩ ᱞᱤᱧ ᱞᱟᱹᱭᱟᱫ ᱵᱤᱱᱟ, ᱫᱷᱟᱨᱮ ᱫᱷᱟᱨᱮ ᱛᱮᱞᱤᱧ ᱟᱹᱪᱩᱨ ᱠᱮᱫ ᱵᱤᱱᱟ, ᱛᱚ ᱟᱹᱠᱤᱱ ᱫᱚ ᱟᱨᱦᱚᱸ ᱵᱷᱤᱛᱨᱤ ᱫᱷᱟᱨᱟ ᱛᱮᱠᱤᱱ ᱤᱫᱤ ᱫᱟᱲᱮᱭᱟᱜ ᱵᱤᱱᱟ, ᱡᱟᱦᱟᱸ ᱪᱮ ᱟᱹᱵᱤᱱ ᱥᱩᱨ ᱥᱩᱨ ᱛᱮᱵᱤᱱ ᱵᱟᱲᱟᱭ ᱫᱟᱲᱮᱭᱟᱜᱼᱟ ᱚᱱᱟ ᱠᱚ ᱪᱮᱫ ᱠᱚ ᱪᱤᱠᱟᱹᱜ ᱠᱟᱱᱟ, ᱪᱮᱫ ᱫᱚ ᱵᱟᱝ, ᱚᱠᱟ ᱡᱤᱱᱤᱥ ᱠᱚ ᱱᱚᱜᱼᱚ ᱱᱚᱝᱠᱟ᱾ ᱱᱩᱠᱤᱱ ᱫᱚ ᱱᱟᱦᱟᱜ ᱟᱵᱚ ᱪᱮᱫ ᱵᱚᱱ ᱢᱮᱱᱟ, ᱥᱮᱸᱫᱽᱨᱟ ᱫᱚ ᱱᱟᱦᱟᱜ ᱟᱹᱰᱤ ᱜᱟᱱ ᱥᱮᱸᱫᱽᱨᱟ ᱜᱮᱵᱚᱱ ᱢᱮᱱᱟ ᱥᱮ, ᱟᱨᱡᱟᱣ ᱥᱮᱸᱫᱽᱨᱟ ᱦᱚᱸᱵᱚᱱ ᱢᱮᱱ ᱜᱮᱭᱟ, ᱫᱟᱬᱟᱱ ᱥᱮᱸᱫᱽᱨᱟ ᱦᱚᱸᱵᱚᱱ ᱢᱮᱱ ᱜᱮᱭᱟ, ᱵᱟᱹᱦᱩ ᱥᱮᱸᱫᱽᱨᱟ ᱦᱚᱸ, ᱡᱚᱛᱚᱣᱟᱜ ᱞᱮᱠᱟᱱᱟᱜ ᱥᱮᱸᱫᱽᱨᱟ᱾ ᱛᱚ ᱡᱚᱛᱚ ᱞᱮᱠᱟᱱᱟᱜ ᱥᱮᱸᱫᱽᱨᱟ ᱜᱮ ᱱᱟᱦᱟᱜ ᱛᱮᱭᱟᱜᱽ ᱡᱤᱵᱚᱱ ᱫᱚᱦᱚ ᱠᱟᱛᱮ ᱠᱤᱱ ᱠᱚᱨᱟᱣ ᱟᱠᱟᱫ, ᱱᱚᱣᱟ ᱠᱚᱫᱚ ᱟᱵᱚ ᱞᱟᱹᱜᱤᱫ ᱫᱚᱠᱤᱱ ᱥᱟᱢᱴᱟᱣ ᱟᱠᱟᱫᱼᱟ᱾ ᱤᱱᱠᱟᱹ ᱱᱤᱠᱟᱹ ᱫᱚ ᱱᱟᱦᱟᱜ ᱵᱟᱝᱟ, ᱛᱮᱦᱮᱧ ᱦᱟᱸᱰᱮ ᱪᱮ ᱵᱟᱝᱟ ᱱᱟᱰᱮ ᱚᱱᱠᱟ ᱠᱚᱫᱚ ᱵᱟᱝᱟ᱾ ᱱᱩᱠᱤᱱ ᱫᱚ ᱦᱤᱱᱫᱩ ᱚᱱᱟ ᱢᱚᱱᱫᱤᱨ ᱨᱮᱦᱚᱸ ᱫᱩᱲᱩᱵ ᱠᱟᱛᱮ ᱠᱤᱱ ᱦᱮᱡ ᱟᱠᱟᱱᱟ, ᱢᱚᱥᱡᱤᱫ ᱨᱮᱦᱚᱸ ᱫᱩᱲᱩᱵ ᱠᱟᱛᱮ ᱠᱤᱱ ᱦᱮᱡ ᱟᱠᱟᱱᱟ, ᱟᱨ ᱪᱚᱨᱪ ᱨᱮᱦᱚᱸ ᱫᱩᱲᱩᱵ ᱠᱟᱛᱮ ᱠᱤᱱ ᱦᱮᱡ ᱟᱠᱟᱱᱟ᱾ ᱟᱹᱠᱤᱱ ᱫᱚ ᱟᱹᱠᱤᱱᱟᱜ ᱡᱤᱵᱚᱱ ᱜᱮ ᱢᱤᱫᱴᱟᱝ ᱟᱵᱚ ᱠᱚ ᱞᱟᱹᱜᱤᱫ ᱛᱮᱠᱤᱱ ᱫᱟᱱ ᱟᱠᱟᱫᱼᱟ᱾ ᱡᱮ ᱟᱞᱮᱨᱮᱱ ᱦᱚᱲ ᱱᱩᱱᱟᱹᱝ ᱥᱮᱫᱟᱭ ᱦᱩᱭᱮᱱᱟ, ᱱᱚᱜᱼᱚᱭ ᱱᱩᱱᱟᱹᱝ ᱫᱤᱱ ᱠᱷᱚᱱ ᱦᱚᱸ ᱦᱟᱭ ᱦᱟᱭ ᱨᱮᱜᱮ ᱡᱚᱛᱚ ᱫᱤᱱ ᱜᱮ ᱟᱞᱮ ᱴᱷᱮᱱ ᱜᱮ ᱧᱩᱨᱩᱜ ᱠᱟᱱᱟ, ᱟᱞᱮ ᱴᱷᱮᱱ ᱜᱮ ᱵᱟᱹᱲᱤᱡᱚᱜ ᱠᱟᱱᱟ, ᱮᱴᱟᱜ ᱠᱚᱫᱚ ᱡᱚᱛᱚ ᱠᱚ ᱵᱮᱥ ᱜᱮ ᱢᱮᱱᱟᱜ ᱠᱚᱣᱟ, ᱵᱮᱥ ᱜᱮᱠᱚ ᱠᱟᱹᱢᱤ ᱠᱟᱱᱟ᱾ ᱮᱱᱠᱷᱟᱱ ᱟᱞᱮᱭᱟᱜ ᱪᱮᱫ ᱛᱮᱫ ᱵᱟᱭ ᱜᱟᱱ ᱟᱠᱟᱱ ᱛᱮ ᱛᱮᱦᱮᱧ ᱫᱷᱟᱹᱨᱤᱡ ᱫᱚᱞᱮ ᱱᱚᱝᱠᱟᱜ ᱠᱟᱱᱟ? ᱟᱫᱚ ᱱᱚᱜᱼᱚ ᱱᱚᱝᱠᱟᱱᱟᱜ ᱵᱩᱫᱽᱫᱷᱤ ᱵᱤᱪᱟᱹᱨ ᱯᱟᱱᱛᱮ ᱨᱮᱜᱮ ᱱᱟᱦᱟᱜ ᱱᱚᱜᱼᱚᱭ ᱱᱤᱛᱚᱝ ᱫᱚ ᱱᱟᱦᱟᱜ ᱠᱤᱱ ᱯᱩᱨᱩᱫᱷᱩᱞ ᱟᱠᱟᱱᱟ, ᱢᱮᱱᱫᱚ ᱪᱮᱫ ᱞᱮᱠᱟ ᱵᱚᱱ ᱢᱮᱱᱟ, ᱵᱮᱲᱟ ᱫᱚᱭ ᱦᱟᱹᱥᱩᱨ ᱟᱠᱟᱱᱟ, ᱵᱮᱜᱽ ᱠᱚᱫᱚ ᱠᱤᱱ ᱥᱟᱵ ᱟᱠᱟᱫ, ᱟᱫᱚ ᱦᱟᱴ ᱫᱚᱠᱤᱱ ᱥᱮᱴᱮᱨ ᱫᱟᱲᱮᱭᱟᱜᱼᱟ ᱪᱮ ᱵᱟᱹᱠᱤᱱ ᱥᱮᱴᱮᱨ ᱫᱟᱲᱮᱭᱟᱜᱼᱟ, ᱡᱟᱦᱳ ᱵᱮᱲᱟᱭ ᱦᱟᱹᱥᱩᱨ ᱵᱟᱹᱜᱤᱭᱟ ᱵᱚᱱᱟ, ᱚᱱᱮ ᱚᱱᱠᱟ᱾ ᱵᱟᱠᱷᱟᱱ ᱫᱚ ᱥᱮᱱ ᱠᱟᱛᱮ ᱠᱤᱱ ᱦᱟᱴ ᱜᱚᱫᱟ ᱠᱤᱱ ᱤᱱᱟᱹ ᱞᱮᱠᱟ᱾ ᱫᱟᱨᱮ ᱠᱚᱠᱤᱱ ᱢᱮᱱᱫᱚ ᱱᱚᱜᱼᱚ ᱱᱚᱣᱟ ᱡᱟᱦᱟᱸ ᱛᱤᱱᱟᱹᱝ ᱵᱚᱱ ᱜᱟᱞᱚᱪ ᱠᱟᱱᱟ, ᱱᱚᱜᱼᱚ ᱱᱚᱣᱟ ᱜᱟᱞᱚᱪ ᱠᱚᱨᱮᱱᱟᱜ ᱡᱩᱫᱤ ᱟᱵᱚ ᱠᱚ ᱠᱤᱪᱷᱤ ᱠᱮᱴᱮᱡ ᱢᱮᱴᱮᱡ ᱵᱚᱱ ᱵᱟᱲᱟᱭ ᱫᱟᱲᱮᱭᱟᱜᱼᱟ, ᱪᱮᱫ ᱠᱚ ᱠᱟᱱᱟ ᱵᱟᱝ ᱠᱟᱱᱟ᱾ ᱮᱱᱠᱷᱟᱱ ᱱᱚᱣᱟ ᱠᱚᱨᱮ ᱤᱫᱤ ᱠᱟᱛᱮ ᱜᱚᱲᱚ ᱡᱩᱫᱤ ᱵᱚᱱ ᱮᱢᱚᱜᱼᱟ, ᱮᱱᱠᱷᱟᱱ ᱱᱩᱠᱤᱱ ᱱᱚᱣᱟ ᱵᱷᱟᱨᱚᱛ ᱨᱮ ᱱᱚᱣᱟ ᱤᱛᱤᱦᱟᱥ ᱡᱟᱦᱟᱸ ᱵᱚᱱ ᱢᱮᱱᱮᱫ ᱟᱹᱞᱤᱧᱟᱜ ᱚᱞ ᱞᱮᱠᱟᱛᱮ ᱱᱚᱜᱼᱚ ᱱᱚᱣᱟ ᱡᱟᱦᱟᱸ ᱞᱟᱝ ᱨᱚᱯᱚᱲᱮᱱ, ᱱᱚᱣᱟ ᱠᱷᱚᱱ ᱟᱨᱦᱚᱸ ᱜᱟᱹᱦᱤᱨ ᱜᱟᱹᱦᱤᱨ ᱠᱟᱛᱷᱟ ᱟᱵᱚ ᱥᱟᱢᱟᱝ ᱨᱮᱠᱤᱱ ᱥᱚᱫᱚᱨ ᱛᱮ ᱱᱚᱣᱟ ᱤᱫᱤ ᱠᱟᱛᱮ ᱠᱟᱹᱢᱤ ᱫᱟᱲᱮ ᱠᱤᱱ ᱮᱢᱟ ᱵᱚᱱᱟ, ᱡᱟᱦᱟᱸ ᱯᱮ ᱫᱟᱲᱮ ᱛᱮᱵᱚᱱ ᱠᱟᱹᱢᱤ ᱫᱟᱲᱮᱭᱟᱜᱼᱟ, ᱯᱮ ᱞᱮᱠᱟᱛᱮ᱾ ᱢᱤᱫᱴᱟᱝ ᱫᱚ ᱮᱱᱟᱝ ᱨᱮᱞᱤᱧ ᱞᱟᱹᱭᱮᱫ ᱵᱤᱱ ᱞᱮᱠᱟ ᱫᱷᱚᱨᱚᱢ ᱨᱮᱱᱟᱝ ᱥᱤᱠᱷᱟᱹᱣ ᱯᱟᱲᱦᱟᱣ, ᱡᱟᱦᱟᱸ ᱫᱚ ᱫᱷᱚᱨᱚᱢ ᱰᱟᱦᱟᱨ ᱵᱚᱱ ᱢᱟᱱᱟᱣ ᱵᱟᱛᱟᱣ, ᱚᱱᱮ ᱚᱱᱠᱟᱱ ᱞᱮᱠᱟᱛᱮ᱾ ᱟᱨ ᱢᱤᱫᱴᱟᱝ ᱫᱚ ᱦᱩᱭᱱᱟ ᱟᱨᱡᱟᱣ ᱰᱟᱦᱟᱨ, ᱡᱟᱦᱟᱸ ᱫᱚ ᱱᱚᱜᱼᱚᱭ ᱫᱤᱠᱩ ᱠᱚ ᱠᱳᱢᱯᱟᱱᱤᱭᱮᱫᱼᱟ ᱠᱚ, ᱪᱟᱹᱠᱨᱤᱭᱮᱫᱼᱟ ᱠᱚ, ᱱᱚᱠᱨᱤᱭᱮᱫᱼᱟ ᱠᱚ, ᱟᱨ ᱢᱤᱫᱴᱟᱝ ᱫᱚ ᱡᱟᱦᱟᱸᱭ ᱵᱚᱱ ᱢᱮᱱᱮᱫ ᱵᱟᱹᱭᱨᱤ ᱫᱩᱜ ᱫᱟᱨᱟᱢ, ᱱᱚᱜᱼᱚᱭ ᱯᱩᱞᱤᱥ ᱠᱚ, ᱵᱚᱰᱟᱨ ᱥᱤᱠᱩᱨᱤᱴᱤ ᱠᱚ ᱮᱢᱟᱱ ᱠᱚ, ᱱᱩᱠᱩ ᱡᱟᱦᱟᱸ ᱠᱚ ᱫᱚᱦᱚ ᱟᱠᱟᱫ ᱠᱚᱣᱟ, ᱟᱨᱢᱤ ᱠᱚ, ᱱᱚᱜᱼᱚ ᱱᱚᱝᱠᱟᱱᱟᱜ᱾ ᱟᱡ ᱴᱷᱮᱱ ᱦᱚᱸ ᱱᱤᱛᱚᱜ ᱟᱹᱨᱤᱡ ᱢᱟ ᱱᱟᱜ ᱥᱤᱧᱵᱤᱨ ᱯᱟᱥᱴᱟ ᱠᱷᱚᱱ ᱱᱟᱜ ᱵᱟᱹᱭᱨᱤ ᱵᱟᱵᱚᱱ ᱧᱟᱢ ᱟᱠᱟᱫ ᱠᱚᱣᱟ, ᱡᱮᱦᱮᱛᱩ ᱟᱵᱚᱣᱟᱜ ᱱᱚᱣᱟ ᱥᱚᱢᱟᱡᱽ ᱫᱷᱚᱨᱚᱢ ᱡᱷᱟᱹᱱᱴᱤ ᱜᱮ ᱮᱴᱮᱫ ᱵᱟᱹᱱᱩᱜ ᱟᱠᱟᱫ, ᱰᱷᱤᱞᱟᱹᱣ ᱜᱮᱭᱟ, ᱞᱤᱪᱟᱹᱲ ᱜᱮᱭᱟ, ᱡᱮ ᱡᱟᱦᱟᱨ ᱫᱤᱱ ᱨᱮ ᱡᱮ ᱡᱟᱦᱟᱨ ᱜᱮᱵᱚᱱ ᱯᱟᱨᱟᱵᱚᱜ ᱠᱟᱱᱟ᱾ ᱱᱚᱣᱟ ᱨᱮᱱᱟᱝ ᱢᱮᱦᱮ ᱠᱷᱩᱱᱴᱤ ᱢᱮᱱᱠᱷᱟᱱ ᱫᱚ ᱢᱩᱠᱠᱷᱚ ᱥᱨᱳᱛ ᱛᱟᱵᱚᱱ ᱵᱟᱵᱚᱱ ᱫᱚᱦᱚ ᱧᱟᱢ ᱟᱠᱟᱫ, ᱵᱟᱵᱚᱱ ᱫᱚᱦᱚ ᱟᱠᱟᱫ, ᱡᱮ ᱚᱠᱟ ᱵᱚᱱ ᱠᱚᱭᱚᱜ ᱞᱮᱠᱷᱟᱱ ᱫᱤᱥᱚᱢ ᱡᱟᱠᱟᱛ ᱦᱚᱲ ᱫᱚ ᱢᱤᱫᱴᱟᱝ ᱟᱲᱟᱝ ᱛᱮᱵᱚᱱ ᱜᱚᱝ ᱫᱟᱲᱮᱭᱟᱜᱼᱟ, ᱱᱚᱝᱠᱟᱱᱟᱜ ᱵᱟᱵᱚᱱ ᱧᱟᱢ ᱫᱟᱲᱮ ᱟᱠᱟᱫᱼᱟ᱾ ᱟᱫᱚ ᱱᱚᱜᱼᱚ ᱱᱚᱣᱟ ᱠᱤᱱ ᱧᱟᱢ ᱟᱹᱜᱩ ᱟᱠᱟᱫᱼᱟ ᱟᱵᱚ ᱴᱷᱮᱱ᱾ ᱠᱟᱱᱟ ᱵᱤᱱ᱾ ᱟᱫᱚ ᱩᱱᱠᱤᱱ ᱜᱚᱢᱠᱮ ᱛᱟᱹᱠᱤᱱ ᱜᱮ ᱢᱤᱫ ᱫᱤᱱ ᱢᱮᱛᱟ ᱠᱤᱱ ᱢᱟ, ᱫᱤᱥᱚᱢ ᱡᱟᱠᱟᱛ ᱨᱮ ᱥᱟᱠᱣᱟ ᱱᱤᱥᱩᱣᱟᱹ ᱯᱩᱨᱩᱫᱷᱩᱞ ᱠᱚ ᱠᱟᱛᱷᱟᱜ ᱠᱟᱱᱟ, ᱟᱫᱚ ᱚᱸᱰᱮ ᱠᱟᱹᱴᱤᱡ ᱞᱟᱝ ᱜᱟᱯᱟᱞᱢᱟᱨᱟᱣ ᱪᱮᱯᱮᱫ ᱟᱞᱟᱝ, ᱵᱟᱠᱷᱟᱱ ᱫᱚᱞᱟᱝ ᱞᱟᱹᱭ ᱧᱚᱜ ᱟᱠᱚᱣᱟ ᱡᱟᱦᱟᱸ ᱜᱮ ᱜᱟᱛᱮ ᱡᱚᱴᱟᱣ ᱞᱮᱠᱟᱛᱮ᱾ ᱟᱪᱪᱷᱟ᱾ ᱟᱹᱠᱤᱱ ᱯᱩᱛᱷᱤ ᱠᱤᱱ ᱫᱚᱦᱚ ᱠᱟᱜ ᱠᱷᱟᱱ ᱯᱩᱛᱷᱤ ᱞᱮᱠᱟ ᱛᱮᱠᱤᱱ ᱞᱟᱹᱭ ᱟᱵᱚᱱᱟ᱾ ᱮᱱᱟᱝ ᱨᱮᱞᱟᱝ ᱨᱚᱯᱚᱲᱮᱱᱟ ᱡᱮ ᱵᱟᱝᱟ ᱫᱤᱠᱩ ᱫᱚ ᱢᱤᱫᱴᱟᱝ ᱫᱚ ᱱᱟᱦᱟᱜ ᱵᱟᱭ ᱢᱮᱱᱮᱜᱼᱟ, ᱟᱞᱮ ᱩᱲᱤᱭᱟ ᱛᱮᱫᱚ ᱱᱟᱦᱟᱜ ᱠᱚ ᱢᱮᱱᱮᱜᱼᱟ ᱫᱷᱟᱹᱨᱛᱤ ᱢᱟᱛᱟ ᱦᱚᱸ, ᱦᱮᱸ, ᱵᱷᱩᱢᱤ ᱦᱚᱸ, ᱟᱨ ᱢᱟᱴᱤ ᱢᱟ ᱦᱚᱸ᱾ ᱦᱮᱸ᱾ ᱱᱚᱝᱠᱟ ᱠᱚ ᱢᱮᱱᱮᱜᱼᱟ᱾ ᱟᱫᱚ ᱟᱵᱚᱨᱮᱱ ᱦᱚᱸ ᱯᱟᱪᱮ ᱚᱱᱠᱟ ᱜᱮᱠᱚ ᱢᱮᱱᱮᱜᱼᱟ, ᱚᱛ, ᱚᱛᱮᱛ, ᱚᱛ ᱥᱤᱨᱡᱚᱱ, ᱱᱚᱝᱠᱟ ᱦᱚᱸᱛᱚ ᱢᱮᱱᱟᱜ ᱜᱮᱭᱟ᱾ ᱟᱫᱚ ᱚᱠᱚᱭ ᱚᱠᱟ ᱞᱮᱠᱟ ᱛᱮᱠᱚ ᱧᱟᱢ ᱟᱠᱟᱫ, ᱛᱚ ᱟᱵᱚᱨᱮᱱ ᱠᱟᱱᱟ ᱠᱚ᱾ ᱱᱚᱰᱮ ᱫᱚ ᱛᱮᱦᱮᱧ ᱟᱵᱚ ᱡᱟᱦᱟᱸ 12ᱴᱤ ᱡᱟᱹᱛ ᱛᱮᱫᱚ ᱵᱚᱱ ᱛᱚᱞ ᱟᱠᱟᱱᱟ, ᱧᱮᱞᱚᱜ ᱠᱟᱱᱟ ᱵᱚᱱ ᱥᱟᱢᱴᱟᱣ ᱟᱠᱟᱱᱟ ᱵᱚᱱ, ᱛᱚᱵᱮ ᱟᱵᱚ ᱫᱚ ᱞᱟᱜᱮ ᱜᱮᱵᱚᱱ ᱥᱟᱢᱴᱟᱜᱼᱟ, ᱜᱟᱯᱟᱱᱟ ᱵᱚᱱ᱾ ᱟᱵᱚ ᱫᱚ ᱢᱟᱹᱡᱷᱤ ᱰᱟᱦᱟᱨ ᱛᱮᱵᱚᱱ ᱛᱟᱲᱟᱢ ᱞᱮᱠᱷᱟᱱ ᱜᱮ ᱱᱟᱜ ᱵᱚᱱ ᱜᱟᱯᱟᱱᱟ᱾ ᱛᱚᱵᱮ ᱟᱵᱚ ᱥᱟᱶ ᱨᱮ ᱱᱚᱜᱼᱚᱭ 700 ᱯᱨᱚᱠᱟᱨ ᱟᱹᱫᱤᱵᱟᱹᱥᱤ ᱠᱚ ᱦᱟᱹᱴᱤᱧ ᱟᱠᱟᱱ ᱫᱚ, ᱱᱩᱠᱩ ᱦᱚᱸ ᱟᱹᱭᱩᱨ ᱥᱩᱛᱩᱜ ᱥᱟᱶᱛᱮ ᱛᱮᱦᱮᱧ ᱱᱩᱠᱩ ᱦᱤᱱᱫᱩ, ᱢᱩᱥᱞᱤᱢ, ᱠᱷᱨᱤᱥᱴᱤᱭᱟᱱ ᱱᱩᱠᱩ ᱦᱚᱸᱭ ᱟᱹᱭᱩᱨ ᱛᱟᱨᱟ ᱠᱚᱣᱟ᱾ ᱱᱚᱣᱟ ᱫᱟᱲᱮ ᱫᱚ ᱱᱚᱝᱠᱟ ᱱᱩᱱᱟᱹᱝ ᱢᱟᱨᱟᱝ ᱛᱮᱱᱟᱜ ᱮ ᱛᱮᱭᱟᱨ ᱟᱠᱟᱫᱼᱟ᱾ ᱟᱨ ᱱᱩᱭ ᱫᱚ ᱛᱮᱦᱮᱧ ᱵᱷᱟᱨᱚᱛ ᱫᱚᱨᱵᱟᱨ ᱨᱮᱫᱚᱭ ᱫᱩᱲᱩᱵ ᱠᱟᱛᱮ ᱡᱩᱫᱤ ᱚᱫᱷᱤᱠᱟᱨ ᱵᱟᱠᱚ ᱮᱢᱟᱫᱮᱭᱟ, ᱵᱤᱥᱥᱚ ᱫᱚᱨᱵᱟᱨ ᱟᱢᱮᱨᱤᱠᱟ ᱥᱮᱱ ᱠᱟᱛᱮ ᱦᱚᱸ ᱱᱚᱣᱟ ᱨᱮᱱᱟᱝ ᱜᱟᱞᱢᱟᱨᱟᱣ ᱜᱟᱞᱚᱪ ᱮ ᱠᱚᱭ ᱫᱟᱲᱮᱭᱟᱵᱚᱱᱟ, ᱟᱵᱚᱣᱟᱜ ᱚᱫᱷᱤᱠᱟᱨ ᱞᱮᱠᱟᱛᱮ ᱢᱮᱱ ᱫᱟᱲᱮᱭᱟᱜᱼᱟ᱾ ᱵᱟᱝ, ᱵᱟᱝ, ᱚᱱᱟ ᱡᱤᱱᱤᱥᱴᱟ ᱟᱹᱞᱤᱧ ᱵᱟᱹᱞᱤᱧ ᱵᱩᱡᱽ ᱫᱟᱲᱮᱭᱟᱫᱟ᱾ ᱢᱟᱱᱮ ᱦᱤᱱᱫᱩ ᱢᱩᱥᱞᱤᱢ ᱡᱮ ᱩᱱᱠᱩ ᱦᱚᱸᱭ ᱤᱭᱟᱹ ᱛᱚᱨᱟ ᱟᱹᱭᱩᱨ ᱫᱟᱲᱮᱭᱟᱠᱚᱣᱟ, ᱟᱹᱭᱩᱨ ᱫᱟᱲᱮᱭᱟᱠᱚᱣᱟ᱾ ᱢᱮᱱᱠᱷᱟᱱ ᱫᱚ ᱟᱵᱚ ᱡᱮ ᱛᱮᱦᱮᱧ ᱟᱵᱚᱣᱟᱜ ᱫᱤᱥᱚᱢ ᱠᱟᱱᱟ, ᱟᱵᱚᱣᱟᱜ ᱛᱮᱦᱮᱧ ᱵᱚᱱ ᱢᱮᱱᱮᱫᱼᱟ, ᱱᱚᱣᱟ ᱟᱵᱚ ᱫᱤᱥᱚᱢ ᱠᱟᱱᱟ, ᱟᱵᱚᱣᱟᱜ ᱚᱛ ᱵᱟᱲᱜᱮ ᱠᱟᱱᱟ, ᱡᱮ ᱡᱟᱦᱟᱨ ᱵᱟᱨᱦᱮ ᱫᱤᱥᱚᱢ ᱨᱮᱵᱚᱱ ᱧᱮᱞᱮᱫ ᱠᱚᱣᱟ, ᱪᱮᱫ ᱠᱚ ᱪᱤᱠᱟᱹᱭᱮᱫᱼᱟ? ᱵᱟᱝᱟ, ᱢᱤᱢᱤᱫᱴᱟᱝ ᱠᱳᱢᱯᱟᱱᱤ ᱠᱚ ᱛᱮᱭᱟᱨᱮᱫᱼᱟ, ᱠᱳᱢᱯᱟᱱᱤ ᱠᱚ ᱛᱮᱭᱟᱨᱮᱫᱼᱟ ᱥᱮ᱾ ᱟᱵᱚ ᱦᱚᱸ ᱢᱤᱢᱤᱫᱴᱟᱝ ᱡᱟᱭᱜᱟ ᱢᱮᱱᱟᱜᱼᱟ, ᱢᱤᱢᱤᱫᱴᱟᱝ ᱥᱤᱠᱠᱷᱤᱛᱚ ᱜᱮᱭᱟᱱ ᱠᱚᱲᱟ ᱢᱮᱱᱟᱜ ᱵᱚᱱᱟ, ᱟᱵᱚ ᱦᱚᱸ ᱢᱤᱢᱤᱫᱴᱟᱝ ᱡᱩᱫᱤ ᱵᱤᱜᱽᱜᱟᱱ ᱞᱮᱠᱟᱛᱮ ᱜᱤᱫᱽᱨᱟᱹ ᱟᱵᱚᱨᱮᱱ ᱡᱩᱢᱤᱫ ᱫᱟᱲᱮᱛᱮ ᱵᱟᱨᱦᱮ ᱚᱞᱚᱜ ᱵᱚᱱ ᱵᱷᱮᱡᱟ ᱠᱟᱛᱮ ᱵᱚᱱ ᱟᱹᱜᱩ ᱠᱚᱣᱟ, ᱱᱚᱰᱮ ᱦᱚᱸᱵᱚᱱ ᱛᱮᱭᱟᱨ ᱫᱟᱲᱮᱭᱟᱜᱼᱟ᱾ ᱢᱤᱫ ᱥᱮᱨᱢᱟ ᱨᱮ ᱵᱟᱝᱟ, ᱛᱚ ᱮᱦᱚᱵ ᱛᱚᱵᱚᱱ ᱫᱟᱲᱮᱭᱟᱜᱼᱟ, ᱟᱵᱚᱨᱮᱱ ᱜᱤᱫᱽᱨᱟᱹ ᱚᱱᱟ ᱞᱮᱠᱟᱛᱮ ᱠᱚ ᱠᱟᱹᱢᱤ ᱫᱟᱲᱮᱭᱟᱜᱼᱟ᱾ ᱱᱚᱰᱮ ᱡᱮᱛᱮ ᱵᱮᱲᱮ ᱡᱚᱛᱚᱣᱟᱜ ᱜᱮ ᱦᱩᱭᱩᱜᱼᱟ, ᱟᱵᱚ ᱫᱚ ᱚᱠᱚᱭ ᱦᱚᱸ ᱠᱤᱨᱤᱧ ᱵᱟᱝ ᱦᱩᱭ ᱟᱵᱚᱱᱟ ᱥᱮ᱾ ᱠᱤᱨᱤᱧ ᱟᱵᱚᱱ ᱟᱵᱚᱨᱮᱱ ᱞᱮᱠᱟᱛᱮ, ᱟᱵᱚ ᱟᱹᱛᱩ ᱨᱮ ᱢᱤᱫᱴᱟᱝ, ᱟᱵᱚ ᱪᱮᱫ ᱵᱚᱱ ᱠᱟᱹᱢᱤᱭᱟ, ᱟᱵᱚ ᱱᱤᱱᱟᱹᱝ ᱦᱚᱲ ᱢᱤᱫᱴᱟᱝ ᱵᱤᱡᱽᱱᱮᱥ ᱵᱚᱱ ᱛᱮᱭᱟᱨᱟ ᱡᱮ ᱱᱚᱣᱟ ᱤᱫᱤ ᱠᱟᱛᱮ ᱟᱵᱚ ᱵᱚᱱ ᱟᱹᱥᱩᱞ ᱫᱟᱲᱮᱭᱟᱜᱼᱟ, ᱵᱟᱥ᱾ ᱚᱸᱰᱮ ᱠᱷᱚᱱ ᱜᱮ ᱟᱨᱦᱚᱸ ᱮᱴᱟᱜ ᱨᱮ ᱚᱱᱠᱟ ᱛᱮᱭᱟᱨᱚᱜᱼᱟ᱾ ᱡᱟᱦᱟᱸ ᱪᱮ ᱫᱤᱠᱩ ᱫᱚ ᱟᱨ ᱚᱠᱟᱨᱮ ᱟᱹᱥᱩᱞᱚᱜᱼᱟᱭ? ᱟᱵᱚ ᱴᱷᱮᱱ ᱜᱮ ᱦᱤᱡᱩᱜᱼᱟ, ᱟᱡ ᱛᱮ ᱵᱟᱭ ᱟᱹᱥᱩᱞ ᱫᱟᱲᱮᱭᱟᱜᱼᱟ᱾ ᱟᱵᱚ ᱴᱷᱮᱱᱮ ᱦᱮᱡ ᱮᱱᱠᱷᱟᱱ ᱟᱵᱚᱣᱟᱜ ᱠᱟᱛᱷᱟ ᱨᱮ ᱢᱟᱱᱟᱣ ᱵᱟᱛᱟᱣᱟᱭ᱾ ᱟᱨ ᱟᱵᱚᱣᱟᱜ ᱠᱟᱛᱷᱟ ᱨᱮ ᱢᱟᱱᱟᱣ ᱵᱟᱛᱟᱣ ᱠᱮᱫ ᱠᱷᱟᱱ ᱢᱚᱱᱫᱤᱨ ᱨᱮᱢᱟ ᱛᱮᱭᱟᱨ ᱟᱠᱟᱫ ᱠᱚ, ᱟᱨ ᱡᱟᱦᱮᱨ ᱢᱟ ᱯᱷᱮᱰᱟᱛ ᱠᱟᱱ ᱜᱮᱭᱟ ᱥᱮ᱾ ᱫᱤᱠᱩ ᱜᱮᱠᱚ ᱵᱟᱜᱟᱦᱤ ᱞᱮᱫ ᱛᱮ ᱱᱟᱜ ᱛᱮᱦᱮᱧ ᱦᱟᱹᱨᱤᱡ ᱫᱤᱠᱩ ᱥᱚᱵᱫᱚ ᱫᱚ ᱡᱚᱛᱚ ᱜᱮᱵᱚᱱ ᱵᱟᱲᱟᱭᱟ᱾ ᱛᱚ ᱱᱚᱣᱟ ᱨᱮᱱᱟᱜ ᱚᱨᱛᱷᱚ ᱚᱠᱟᱨᱮ ᱟᱵᱤᱥᱠᱟᱨ ᱞᱮᱱᱟ, ᱪᱮᱫ ᱠᱷᱟᱹᱛᱤᱨ ᱛᱮ, ᱱᱚᱣᱟ ᱫᱚ ᱚᱠᱚᱭ ᱦᱚᱸ ᱵᱟᱵᱚᱱ ᱵᱟᱲᱟᱭᱟ᱾ ᱫᱤᱠᱩ ᱪᱷᱟᱹᱛᱤᱠ ᱟᱵᱚ ᱢᱮᱱ ᱫᱚᱵᱚᱱ ᱢᱮᱱ ᱜᱮᱭᱟ᱾ ᱱᱚᱣᱟ ᱫᱚ ᱛᱮᱦᱮᱧ ᱦᱟᱹᱨᱤᱡ ᱚᱠᱟ ᱯᱚᱛᱚᱵ ᱯᱩᱛᱷᱤ ᱨᱮᱦᱚᱸ ᱵᱟᱝ ᱚᱰᱚᱠ ᱟᱠᱟᱱᱟ᱾ ᱡᱮᱨᱚᱠᱚᱢ ᱫᱤᱠᱩ ᱫᱚᱭ ᱢᱮᱱ ᱜᱮᱭᱟ, ᱫᱤᱠᱩ ᱵᱟᱭ ᱞᱟᱹᱭᱟ, ᱟᱞᱮ ᱫᱚ ᱫᱤᱠᱩ ᱞᱳᱠᱚ ᱪᱮ ᱪᱷᱟᱹᱛᱤᱠ ᱞᱳᱠᱚ᱾ ᱫᱤᱠᱩ ᱵᱟᱭ ᱨᱚᱲᱟ᱾ ᱟᱨ ᱟᱵᱚ ᱦᱚᱸ ᱵᱟᱵᱚᱱ ᱢᱮᱱᱟ, ᱟᱞᱮ ᱫᱚ ᱠᱷᱮᱨᱣᱟᱲ ᱠᱟᱱᱟᱞᱮ᱾ ᱱᱚᱣᱟ ᱨᱮᱱᱟᱜ ᱠᱟᱹᱦᱱᱤ ᱢᱮᱱᱟᱜ ᱜᱮᱭᱟ ᱥᱮ, ᱤᱛᱤᱦᱟᱥ ᱢᱮᱱᱟᱜᱼᱟ ᱱᱚᱣᱟ ᱨᱮᱱᱟᱜ᱾ ᱟᱫᱚ ᱱᱚᱣᱟ ᱨᱮᱱᱟᱜ ᱠᱷᱟᱱ ᱫᱚ ᱥᱤᱧ ᱵᱤᱨ ᱞᱮᱠᱟᱛᱮ ᱠᱷᱟᱱ ᱫᱚ ᱯᱩᱥᱴᱟᱹ ᱯᱩᱥᱴᱤ ᱵᱤᱱ ᱵᱟᱲᱟᱭ ᱫᱟᱲᱮᱭᱟᱜᱼᱟ᱾ ᱫᱤᱠᱩ ᱥᱚᱵᱫᱚ ᱪᱮᱫ ᱠᱷᱟᱹᱛᱤᱨ ᱦᱩᱭ ᱞᱮᱱᱟ, ᱪᱷᱟᱹᱛᱤᱠ ᱥᱚᱵᱫᱚ ᱪᱮᱫ ᱠᱷᱟᱹᱛᱤᱨ ᱦᱩᱭᱱᱟ, ᱛᱮᱦᱮᱧ ᱟᱞᱮ ᱜᱮ ᱥᱟᱱᱛᱟᱲ ᱫᱚ ᱪᱮᱫᱟᱜ ᱞᱮ ᱦᱩᱭᱱᱟ? ᱟᱞᱮ ᱢᱟ ᱵᱷᱟᱨᱚᱛ ᱵᱚᱞᱚ ᱠᱟᱛᱮ ᱢᱟᱜᱽ ᱵᱚᱸᱜᱟ ᱠᱷᱮᱨᱣᱟᱲ ᱞᱮ ᱛᱟᱦᱮᱸ ᱠᱟᱱᱟ, ᱪᱮᱫ ᱠᱟᱨᱚᱱ ᱛᱮ ᱛᱮᱦᱮᱧ ᱫᱚ ᱡᱟᱦᱮᱨ ᱵᱚᱸᱜᱟ ᱥᱟᱱᱛᱟᱲ ᱫᱚᱞᱮ ᱦᱩᱭᱱᱟ, ᱱᱚᱣᱟ ᱠᱚᱨᱮᱱᱟᱜ᱾ ᱟᱨ ᱛᱮᱦᱮᱧ ᱪᱮᱫᱟᱜ ᱡᱟᱦᱮᱨ ᱵᱚᱸᱜᱟ ᱠᱷᱚᱱ ᱥᱟᱦᱟ ᱠᱟᱛᱮ ᱟᱹᱫᱤᱢ ᱟᱹᱫᱤᱵᱟᱹᱥᱤ ᱨᱮᱫᱚ ᱠᱚ ᱢᱮᱛᱟ ᱞᱮ ᱠᱟᱱᱟ? ᱱᱚᱝᱠᱟ ᱱᱚᱣᱟ ᱫᱚ ᱱᱟᱦᱟᱜ ᱢᱮᱱᱟᱜ ᱟᱠᱟᱫᱟ᱾ ᱚᱱᱟ ᱠᱚ ᱨᱮᱱᱟᱜ ᱡᱷᱚᱛᱚ ᱮᱱᱥᱟᱨ ᱧᱟᱢᱚᱜᱼᱟ ᱵᱟᱝ? ᱦᱳᱭ, ᱡᱚᱛᱚ ᱨᱮᱱᱟᱜ᱾ ᱟᱹᱵᱤᱱ ᱠᱩᱠᱞᱤ ᱫᱚᱦᱚ ᱠᱟᱜ ᱵᱤᱱ, ᱟᱹᱵᱤᱱ ᱛᱮᱜᱮ ᱛᱮᱞᱟ ᱵᱤᱱ ᱧᱟᱢ ᱤᱫᱤᱭᱟ᱾ ᱟᱫᱚ ᱢᱤᱢᱤᱫᱴᱟᱝ ᱛᱮᱞᱟ ᱡᱚᱛᱚ ᱚᱸᱰᱮ ᱠᱷᱚᱱ ᱜᱮ ᱦᱩᱭ ᱜᱚᱫᱚᱜᱼᱟ, ᱚᱱᱠᱟᱱᱟᱜ ᱠᱟᱛᱷᱟ ᱦᱚᱸ ᱵᱟᱝ ᱠᱟᱱᱟ ᱡᱮ ᱚᱱᱟ ᱛᱮᱞᱟ ᱜᱮᱵᱚᱱ ᱯᱟᱱᱛᱮᱭᱟ, ᱚᱱᱠᱟᱱᱟᱜ ᱠᱟᱛᱷᱟ ᱦᱚᱸ ᱵᱟᱝ ᱠᱟᱱᱟ᱾ ᱟᱵᱚ ᱡᱮᱨᱚᱠᱚᱢ ᱴᱟᱴᱠᱟ ᱵᱤᱱ ᱠᱩᱠᱞᱤ ᱵᱤᱱ ᱫᱚᱦᱚᱭᱟ, ᱵᱟᱝᱟ ᱢᱟᱥᱮ ᱜᱚᱢᱠᱮ ᱵᱟᱦᱟ ᱨᱮᱱᱟᱜ ᱠᱟᱛᱷᱟ ᱞᱟᱹᱭ ᱵᱤᱱ᱾ ᱟᱫᱚ ᱵᱟᱦᱟ ᱫᱚ ᱢᱤᱫᱴᱟᱝ ᱵᱟᱦᱟ ᱢᱟ ᱵᱟᱹᱱᱩᱜ ᱟᱹᱱᱤᱡ ᱥᱮ, ᱟᱹᱰᱤ ᱦᱟᱡᱟᱨ ᱜᱚᱴᱟᱝ ᱵᱟᱦᱟ ᱢᱮᱱᱟᱜᱼᱟ᱾ ᱟᱫᱚ ᱚᱱᱟ ᱵᱷᱤᱛᱨᱤ ᱠᱷᱚᱱ ᱚᱠᱟ ᱵᱟᱦᱟ ᱨᱮᱵᱚᱱ ᱪᱟᱞᱟᱜᱼᱟ? ᱡᱟᱦᱟᱸ ᱫᱚ ᱵᱟᱦᱟ ᱵᱚᱱ ᱢᱮᱱ ᱞᱮᱠᱷᱟᱱ ᱢᱤᱫᱴᱟᱝ ᱫᱚ ᱟᱵᱚ ᱡᱟᱦᱮᱨ ᱯᱷᱮᱰᱟᱛ ᱨᱮ ᱵᱟᱦᱟ ᱵᱚᱸᱜᱟ᱾ ᱵᱟᱹᱦᱩ ᱪᱤᱭᱟᱹ ᱵᱚᱱ ᱪᱟᱞᱟᱜ ᱠᱟᱱ ᱡᱚᱦᱚᱜ ᱵᱚᱱ ᱨᱚᱲ ᱠᱟᱱᱟ ᱵᱟᱝᱟ ᱵᱟᱦᱟ, ᱫᱟᱜ ᱛᱟᱞᱟ ᱨᱮᱱᱟᱝ ᱵᱟᱦᱟ, ᱟᱭᱳ ᱦᱚᱲᱢᱚ ᱵᱷᱤᱛᱤᱨ ᱨᱮ ᱛᱟᱦᱮᱱᱟ ᱵᱟᱦᱟ, ᱡᱷᱟᱹᱱᱴᱤ ᱫᱟᱨᱮ ᱨᱮᱱᱟᱝ ᱵᱟᱦᱟ᱾ ᱫᱤᱠᱩ ᱢᱟ ᱟᱨᱦᱚᱸᱭ ᱞᱟᱹᱭᱮᱜᱼᱟ ᱵᱟᱝᱟ ᱡᱟᱛᱤᱭᱚ ᱯᱷᱩᱞ, ᱚᱱᱟ ᱦᱚᱸᱭ ᱢᱮᱱᱮᱫ ᱜᱮᱭᱟ, ᱛᱚ ᱚᱱᱟ ᱦᱚᱸ ᱵᱟᱦᱟ᱾ ᱚᱱᱮ ᱚᱱᱠᱟ ᱜᱮ ᱟᱹᱰᱤ ᱟᱢᱫᱟ ᱵᱟᱦᱟ᱾ ᱟᱫᱚ ᱚᱠᱟ ᱵᱟᱦᱟ ᱥᱮᱫ ᱛᱮᱵᱚᱱ ᱪᱟᱞᱟᱣ ᱞᱮᱱᱠᱷᱟᱱ ᱱᱩᱠᱩ ᱵᱟᱦᱟ ᱠᱚᱜᱮ ᱪᱮᱫ ᱥᱟᱹᱛ ᱞᱮᱠᱟᱛᱮ ᱵᱟᱦᱟ ᱫᱚᱠᱚ ᱧᱟᱢ ᱠᱮᱜᱼᱟ, ᱱᱚᱣᱟ ᱵᱚᱱ ᱧᱟᱢ ᱫᱟᱲᱮᱭᱟᱜᱼᱟ᱾ ᱟᱫᱚ ᱚᱱᱟ ᱥᱤᱧᱡᱤᱨ ᱯᱩᱛᱷᱤ ᱞᱮᱠᱟᱛᱮ ᱵᱤᱱ ᱦᱮᱡ ᱞᱮᱱᱠᱷᱟᱱ ᱫᱚ ᱱᱚᱣᱟ ᱵᱟᱦᱟ ᱫᱚ ᱚᱠᱟ ᱠᱚᱨᱮᱱᱟᱜ ᱠᱟᱱᱟ, ᱪᱮᱫ ᱨᱮᱱᱟᱜ ᱠᱟᱱᱟ, ᱛᱤᱥ ᱨᱮᱱᱟᱜ ᱠᱟᱱᱟ, ᱱᱚᱣᱟ ᱦᱚᱸᱵᱤᱱ ᱧᱟᱢ ᱫᱟᱲᱮᱭᱟᱜᱼᱟ᱾ ᱡᱮᱨᱚᱠᱚᱢ ᱟᱜ ᱜᱮ ᱦᱩᱭᱱᱟ, ᱪᱮᱫᱟᱜ ᱟᱜ ᱨᱮᱱᱟᱜ ᱟᱵᱤᱥᱠᱟᱨ ᱚᱠᱟᱨᱮ ᱛᱟᱦᱮᱸ ᱠᱟᱱᱟ, ᱥᱟᱨ ᱨᱮᱱᱟᱜ ᱟᱵᱤᱥᱠᱟᱨ ᱚᱠᱟᱨᱮ ᱛᱟᱦᱮᱸ ᱠᱟᱱᱟ, ᱛᱤᱨᱭᱳ ᱨᱮᱱᱟᱜ ᱟᱵᱤᱥᱠᱟᱨ ᱚᱠᱟᱨᱮ ᱛᱟᱦᱮᱸ ᱠᱟᱱᱟ, ᱵᱟᱱᱟᱢ ᱨᱮᱱᱟᱜ ᱟᱵᱤᱥᱠᱟᱨ ᱚᱠᱟᱨᱮ ᱛᱟᱦᱮᱸ ᱠᱟᱱᱟ, ᱛᱩᱢᱫᱟᱜ ᱴᱟᱢᱟᱠ ᱪᱮᱫ ᱠᱟᱱᱟ, ᱱᱚᱜᱼᱚ ᱱᱚᱣᱟ ᱠᱚᱨᱮᱱᱟᱜ ᱩᱴᱤ ᱩᱴᱤ ᱵᱚᱱ ᱧᱟᱢ ᱫᱟᱲᱮᱭᱟᱜᱼᱟ᱾ ᱱᱚᱰᱮ ᱫᱚ ᱚᱠᱟ ᱨᱮᱦᱚᱸ ᱵᱟᱭ ᱚᱞ ᱟᱠᱟᱱᱟ ᱱᱚᱣᱟ ᱠᱚᱫᱚ᱾ ᱟᱨ ᱢᱟᱹᱱᱢᱤ ᱥᱤᱨᱡᱚᱱ ᱨᱮᱱᱟᱜ ᱥᱟᱱᱟᱢ, ᱡᱚᱛᱚᱣᱟᱜ ᱢᱮᱱᱟᱜᱼᱟ, ᱢᱟᱹᱱᱢᱤ ᱥᱤᱨᱡᱚᱱ ᱦᱚᱸ ᱢᱮᱱᱟᱜᱼᱟ, ᱡᱚᱛᱚ ᱞᱮᱠᱟᱱᱟᱜ ᱢᱮᱱᱟᱜᱼᱟ᱾ ᱫᱷᱟᱹᱨᱛᱤ ᱥᱤᱨᱡᱚᱱ᱾ ᱪᱟᱹᱣᱨᱤᱭᱟᱹ ᱢᱮᱞᱟ, ᱥᱟᱱᱛᱟᱲ ᱛᱮᱫᱚ ᱟᱵᱚ ᱫᱚ ᱦᱟᱯᱲᱟᱢ ᱠᱚᱫᱚ ᱫᱟᱫᱟ ᱦᱟᱲᱟᱢ ᱟᱹᱵᱤᱱ ᱴᱷᱮᱱ ᱡᱩᱫᱤ ᱜᱚᱲᱚᱢ ᱦᱟᱲᱟᱢ ᱠᱚ ᱢᱮᱱᱟᱜ ᱠᱚᱣᱟ, ᱠᱚ ᱞᱟᱹᱭ ᱫᱟᱲᱮᱭᱟᱵᱤᱱᱟ ᱪᱟᱹᱣᱨᱤᱭᱟᱹ ᱢᱮᱞᱟ ᱠᱟᱛᱷᱟ, ᱫᱷᱟᱹᱨᱛᱤ ᱯᱩᱨᱤ ᱪᱟᱹᱣᱨᱤᱭᱟᱹ ᱢᱮᱞᱟ ᱠᱟᱛᱷᱟ, ᱯᱟᱛᱟᱞ ᱯᱩᱨᱤ ᱪᱟᱹᱣᱨᱤᱭᱟᱹ ᱢᱮᱞᱟ ᱠᱟᱛᱷᱟ, ᱟᱨ ᱫᱷᱟᱹᱨᱛᱤ ᱯᱩᱨᱤ, ᱥᱚᱨᱚᱜᱽ ᱯᱩᱨᱤ, ᱯᱟᱛᱟᱞ ᱯᱩᱨᱤ, ᱯᱮᱭᱟ ᱯᱩᱨᱤ ᱨᱮᱱᱟᱜ ᱪᱟᱹᱣᱨᱤᱭᱟᱹ ᱢᱮᱞᱟ ᱠᱟᱛᱷᱟ᱾ ᱦᱳᱭ, ᱱᱚᱣᱟ ᱫᱚ ᱟᱞᱟᱝ ᱫᱚ ᱱᱚᱝᱠᱟ ᱵᱟᱨᱦᱮ ᱨᱮᱜᱮ ᱞᱟᱝ ᱨᱚᱯᱚᱲ ᱠᱟᱱᱟ ᱥᱮ, ᱠᱞᱤᱭᱟᱨ ᱵᱟᱹᱞᱤᱧ ᱮᱢ ᱴᱷᱤᱠ ᱜᱚᱫ ᱠᱟᱫ ᱵᱤᱱᱟ, ᱪᱤᱠᱟᱹᱛᱮ ᱚᱠᱟ ᱫᱚ ᱢᱟᱲᱟᱝ ᱠᱟᱱᱟ, ᱚᱠᱟ ᱫᱚ ᱛᱟᱭᱱᱚᱢ ᱠᱟᱱᱟ᱾ ᱛᱚ, ᱱᱚᱜᱼᱚ ᱱᱚᱣᱟ ᱯᱮᱭᱟ ᱯᱩᱨᱤ ᱨᱮᱱᱟᱝ ᱪᱟᱹᱣᱨᱤᱭᱟᱹ ᱢᱮᱞᱟ ᱠᱟᱛᱷᱟ ᱟᱵᱚ ᱥᱟᱱᱛᱟᱲ ᱛᱮᱫᱚ ᱵᱚᱱ ᱢᱮᱱᱟ ᱚᱱᱟ, ᱟᱨ ᱫᱤᱠᱩ ᱛᱮᱫᱚ ᱠᱚ ᱞᱟᱹᱭᱟ ᱵᱤᱥᱥᱚ ᱵᱨᱚᱦᱢᱟᱱᱰᱚ ᱨᱮᱱᱟᱝ ᱠᱟᱛᱷᱟ᱾ ᱵᱟ ᱦᱚᱭ ᱥᱮᱸᱜᱮᱞ ᱫᱟᱜ, ᱵᱟ ᱪᱚᱴ ᱨᱮ ᱥᱮᱨᱢᱟ ᱜᱮ ᱪᱮᱫᱟᱜ, ᱪᱟᱸᱫᱚᱭ ᱪᱤᱞᱤ ᱠᱟᱱᱟ, ᱤᱯᱤᱞ ᱠᱚ ᱪᱤᱞᱤ ᱠᱟᱱᱟ᱾ ᱤᱯᱤᱞ ᱡᱟᱦᱟᱸ ᱠᱚ ᱢᱮᱱᱟ, ᱟᱵᱚ ᱫᱚᱵᱚᱱ ᱢᱮᱱ ᱜᱮᱭᱟ ᱡᱮ ᱵᱟᱝᱟ, ᱪᱮᱫ ᱞᱮᱠᱟ ᱵᱚᱱ ᱢᱮᱱᱟ, ᱵᱤᱥᱥᱚ ᱵᱨᱚᱦᱢᱟᱱᱰᱚ ᱥᱟᱞᱟᱜ ᱦᱚᱲ ᱥᱨᱤᱥᱴᱤ ᱫᱚ ᱢᱮᱱᱟᱜᱼᱟ, ᱢᱟᱱᱮ ᱟᱫᱷᱟᱨ ᱢᱮᱱᱟᱜᱼᱟ᱾ ᱥᱮᱨᱢᱟ ᱨᱮ ᱡᱟᱦᱟᱸ ᱠᱚ ᱢᱮᱱᱟᱜᱼᱟ, ᱫᱷᱟᱹᱨᱛᱤ ᱨᱮ, ᱚᱱᱟ ᱦᱚᱲᱢᱚ ᱨᱮ ᱢᱮᱱᱟᱜᱼᱟ᱾ ᱟᱫᱚ ᱚᱱᱟ ᱠᱚᱫᱚ ᱪᱮᱫ ᱪᱮᱫ ᱠᱚ ᱠᱟᱱᱟ, ᱱᱚᱰᱮ ᱵᱚᱱ ᱵᱟᱲᱟᱭ ᱫᱟᱲᱮᱭᱟᱜᱼᱟ᱾ ᱚᱱᱟ ᱠᱚᱫᱚ ᱚᱠᱟ ᱚᱠᱟ ᱨᱮ ᱢᱮᱱᱟᱜᱼᱟ, ᱪᱮᱫ ᱪᱮᱫ ᱠᱟᱹᱢᱤ ᱨᱮᱱᱟᱝ ᱠᱟᱱᱟ, ᱟᱨ ᱪᱮᱫ ᱪᱮᱫ ᱠᱚ ᱚᱱᱟ ᱥᱟᱶᱛᱮ ᱵᱚᱱ ᱪᱮᱠᱟ ᱫᱟᱲᱮᱭᱟᱜᱼᱟ᱾ ᱟᱵᱚ ᱵᱚᱱ ᱠᱩᱠᱞᱤ ᱠᱟᱱ ᱜᱮᱭᱟ ᱡᱮ ᱵᱟᱝᱟ, ᱢᱤᱢᱤᱫᱴᱟᱝ ᱟᱹᱱᱟᱹᱱᱤᱭᱟᱹ ᱜᱟᱱᱚᱜᱼᱟ ᱪᱮ ᱵᱟᱝ, ᱵᱟᱯᱞᱟᱜ ᱜᱟᱱᱚᱜᱼᱟ ᱪᱮ ᱵᱟᱝ, ᱟᱫᱚ ᱪᱮᱫᱟᱜ ᱵᱟᱝ ᱜᱟᱱᱚᱜ ᱠᱟᱱᱟ? ᱪᱮᱫ ᱠᱷᱚᱱ ᱱᱚᱣᱟ ᱨᱮᱱᱟᱝ ᱫᱚ ᱪᱮᱫ ᱠᱟᱱᱟ ᱵᱷᱤᱛᱤᱨ ᱨᱮ ᱨᱚᱦᱚᱥᱭᱚ ᱫᱚ? ᱱᱚᱣᱟ ᱫᱚ ᱚᱠᱚᱭ ᱦᱚᱸ ᱵᱟᱠᱚ ᱞᱟᱹᱭ ᱟᱠᱟᱫ ᱵᱚᱱᱟ ᱥᱮ ᱵᱟᱝ ᱜᱟᱱᱚᱜᱼᱟ, ᱵᱟᱝ ᱜᱟᱱᱚᱜᱼᱟ᱾ ᱜᱩᱡᱩᱜ ᱟᱠᱚ, ᱡᱚᱛᱚ ᱜᱮᱠᱚ ᱜᱩᱡᱩᱜ ᱠᱟᱱᱟ᱾ ᱛᱚ ᱪᱮᱫ ᱠᱷᱟᱨᱟᱯᱚᱜᱼᱟ, ᱪᱮᱫ ᱵᱟᱹᱲᱤᱡᱚᱜᱼᱟ? ᱟᱫᱚ ᱚᱱᱮ ᱚᱱᱟ ᱠᱚᱜᱮ ᱡᱚᱛᱚᱣᱟᱜ ᱵᱚᱱ ᱧᱟᱢ ᱮᱫᱟ᱾ ᱱᱚᱰᱮ ᱫᱚ ᱠᱩᱠᱞᱤ ᱜᱮᱞᱤᱧ ᱟᱴᱮᱫ ᱯᱮᱨᱮᱡᱟᱫ ᱵᱤᱱᱟ, ᱟᱹᱰᱤ ᱜᱟᱱ ᱢᱚᱱᱮ ᱨᱮᱦᱚᱸ ᱟᱹᱰᱤ ᱜᱟᱱ ᱞᱤᱧ ᱟᱴᱮᱫ ᱯᱮᱨᱮᱡᱟᱫ ᱵᱤᱱᱟ, ᱡᱮ ᱟᱹᱵᱤᱱ ᱴᱷᱮᱱ ᱛᱚ ᱢᱮᱱ ᱜᱮᱭᱟ ᱠᱚ᱾ ᱚᱱᱞᱟᱭᱤᱱ ᱛᱮᱫᱚ ᱥᱤᱫᱷᱟᱹ ᱟᱵᱚ ᱠᱞᱟᱥ ᱨᱮᱱᱟᱜ ᱠᱟᱛᱷᱟ, ᱡᱮ ᱪᱟᱹᱣᱨᱤᱭᱟᱹ ᱢᱮᱞᱟ ᱨᱮ ᱪᱮᱫ ᱪᱮᱫ ᱢᱮᱱᱟᱜᱼᱟ, ᱫᱷᱟᱹᱨᱛᱤ ᱨᱮ ᱪᱮᱫ ᱪᱮᱫ ᱢᱮᱱᱟᱜᱼᱟ, ᱪᱮᱫ ᱪᱮᱫ ᱠᱷᱚᱱ ᱱᱚᱣᱟ ᱠᱚᱫᱚ ᱥᱤᱨᱡᱚᱱ ᱚᱠᱟ ᱠᱷᱚᱱ ᱮᱦᱚᱵ ᱟᱠᱟᱱᱟ, ᱱᱚᱜᱼᱚ ᱱᱚᱣᱟ ᱠᱚ᱾ ᱨᱟᱢᱞᱟᱞ ᱵᱟᱝᱟ ᱥᱮ, ᱨᱟᱢᱞᱟᱞ ᱢᱟᱨᱰᱤ, ᱥᱟᱶᱛᱟ ᱮᱵᱷᱮᱱ ᱤᱭᱩᱴᱩᱵᱟᱨ᱾ ᱦᱮᱸ, ᱦᱮᱸ᱾ ᱦᱳᱭ, ᱩᱱᱤ ᱥᱟᱞᱟᱜ ᱱᱚᱝᱠᱟ ᱯᱷᱳᱱ ᱠᱚᱞ ᱛᱮᱜᱮ ᱱᱚᱝᱠᱟ ᱠᱤᱪᱷᱩ ᱜᱟᱱ ᱨᱚᱯᱚᱲ ᱠᱚᱜᱮᱞᱤᱧ ᱫᱚᱦᱚ ᱵᱟᱲᱟᱭᱟ, ᱵᱟᱹᱞᱤᱧ ᱦᱮᱡ ᱟᱠᱟᱱᱟ ᱟᱹᱠᱤᱱ ᱴᱷᱮᱱ ᱦᱚᱸ᱾ ᱟᱫᱚ ᱟᱹᱠᱤᱱ ᱦᱚᱸᱠᱤᱱ ᱢᱮᱱ ᱜᱮᱭᱟ, "ᱢᱟ ᱜᱚᱢᱠᱮ ᱦᱤᱡᱩᱜ ᱵᱤᱱ᱾" ᱟᱫᱚ ᱟᱹᱞᱤᱧ ᱪᱮᱫ ᱞᱤᱧ ᱢᱮᱱᱟ, ᱴᱤᱢ ᱠᱚ ᱠᱤᱪᱷᱩ ᱵᱚᱱ ᱦᱩᱭᱮᱱ ᱠᱷᱟᱱ ᱱᱚᱣᱟ ᱨᱮᱱᱟᱜ ᱠᱟᱹᱢᱤ ᱟᱨ ᱵᱟᱝ ᱞᱟᱵᱷ ᱦᱚᱸᱵᱚᱱ ᱤᱫᱤ ᱫᱟᱲᱮᱭᱟᱜᱼᱟ᱾ ᱟᱫᱚ ᱩᱱ ᱡᱚᱦᱚᱜ ᱫᱚ ᱞᱟᱵᱷ ᱦᱚᱸ ᱠᱚ ᱥᱟᱶ ᱟᱵᱚ ᱠᱚᱵᱚᱱ ᱧᱮᱞ ᱛᱚᱨᱟ ᱤᱫᱤᱭᱟ, ᱯᱷᱤᱞᱰ ᱠᱚᱵᱚᱱ ᱫᱮᱠᱷᱟᱣ ᱛᱚᱨᱟ ᱤᱫᱤᱭᱟ, ᱚᱱᱮ ᱚᱱᱠᱟ ᱟᱵᱚᱣᱟᱜ ᱩᱭᱦᱟᱹᱨ ᱫᱚ᱾ ᱟᱫᱚ ᱪᱮᱫ ᱦᱚᱸ ᱵᱟᱝᱟ, ᱢᱟ ᱟᱯᱮ ᱠᱚᱯᱮ ᱟᱥᱟᱭᱮᱫ ᱠᱷᱟᱱ ᱚᱱᱛᱮ ᱨᱮᱫᱚ ᱴᱷᱤᱠ ᱜᱮᱭᱟ, ᱫᱮᱠᱷᱟᱣ ᱦᱟᱛᱟᱲ ᱵᱚᱱ ᱢᱟ, ᱱᱚᱜᱼᱚᱭ ᱢᱮᱱᱟᱜ ᱵᱚᱱ ᱜᱮᱭᱟ, ᱟᱵᱚ ᱥᱮᱫ ᱠᱷᱚᱱ ᱦᱮᱡ ᱠᱟᱛᱮ ᱵᱟᱲᱟᱭ ᱤᱫᱤ ᱢᱟ, ᱵᱟᱠᱷᱟᱱ ᱞᱩᱜᱩᱵᱩᱨᱩ ᱯᱟᱥᱴᱟ ᱠᱷᱚᱱ ᱦᱚᱸ ᱟᱵᱚᱣᱟᱜ ᱫᱚ ᱵᱟᱲᱟᱭ ᱢᱮᱱᱟᱜ ᱜᱮᱭᱟ᱾ ᱟᱨ ᱵᱟᱠᱷᱟᱱ ᱫᱚ ᱠᱷᱟᱴᱚ ᱵᱷᱤᱰᱤᱭᱳ ᱨᱮᱱᱟᱜ ᱢᱤᱫᱴᱟᱝ ᱞᱤᱧ ᱵᱷᱮᱡᱟ ᱟᱵᱤᱱᱟ᱾ ᱚᱠᱚᱭ ᱵᱟᱹᱲᱤᱡ ᱵᱤᱱ ᱢᱮᱛᱟᱭᱟ ᱡᱮ ᱵᱟᱝ ᱚᱱᱟ ᱵᱟᱝ ᱠᱟᱱᱟ, ᱱᱚᱣᱟ ᱵᱟᱝ ᱜᱟᱱᱚᱜ ᱠᱟᱱᱟ? ᱟᱫᱚ ᱜᱮᱭᱟᱱ ᱥᱤᱠᱷᱟᱹᱣ ᱯᱟᱲᱦᱟᱣ ᱵᱟᱝᱠᱷᱟᱱ ᱢᱟ ᱵᱟᱝ ᱜᱟᱱᱚᱜ ᱠᱟᱱᱟ ᱢᱮᱱ᱾ ᱟᱫᱚ ᱚᱱᱟ ᱛᱮᱞᱤᱧ ᱢᱮᱱᱟ, ᱢᱟ ᱥᱤᱠᱷᱟᱹᱣ ᱟᱵᱚᱱ, ᱪᱮᱫᱚᱜ ᱟᱵᱚᱱ, ᱵᱟᱯᱟᱲᱟᱭᱟᱵᱚᱱ᱾ ᱟᱫᱚ ᱱᱚᱣᱟ ᱤᱫᱤ ᱠᱟᱛᱮ ᱵᱷᱤᱰᱤᱭᱳ ᱵᱚᱱ ᱵᱮᱱᱟᱣᱟ, ᱡᱮᱨᱚᱠᱚᱢ ᱟᱹᱵᱤᱱ ᱵᱤᱱ ᱞᱟᱹᱭ ᱠᱮᱜᱼᱟ, ᱢᱟ ᱱᱚᱣᱟ ᱫᱚᱞᱟᱝ ᱵᱮᱱᱟᱣᱟ᱾ ᱴᱷᱤᱠ ᱜᱮᱭᱟ᱾ ᱴᱷᱤᱠ ᱜᱮᱭᱟ, ᱢᱟ ᱡᱚᱦᱟᱨ ᱜᱮ᱾ ᱡᱚᱦᱟᱨ, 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 ᱡᱚᱦᱟᱨ᱾ ᱦᱮᱸ᱾ ᱱᱚᱝᱠᱟ ᱵᱚᱱ ᱧᱟᱯᱟᱢ ᱢᱟ ᱥᱮ ᱱᱟ, ᱜᱟᱯᱟᱱ ᱤᱫᱤᱭᱟᱵᱚᱱ, ᱜᱟᱱ ᱤᱫᱤᱭᱟᱵᱚᱱ, ᱡᱚᱛᱚ ᱦᱚᱲ ᱵᱚᱱ ᱧᱟᱯᱟᱢ ᱤᱫᱤᱜᱼᱟ᱾ ᱴᱷᱤᱠ ᱜᱮᱭᱟ ᱛᱚᱵᱮ ᱢᱟ ᱛᱚᱵᱮ᱾ ᱦᱮᱸ ᱢᱟ᱾